ᱪᱟᱞ ᱠᱟᱛᱮ ᱛᱮᱦᱮᱧᱟᱜ ᱟᱠᱷᱲᱟ ᱢᱟᱲᱟᱝ ᱥᱮᱫ ᱞᱟᱦᱟ ᱨᱮᱱᱟᱜ ᱤᱧ ᱨᱤᱠᱟᱹᱭᱮᱫᱟ᱾ ᱟᱥᱚᱜ ᱟᱞᱮ ᱥᱟᱱᱟᱢ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ ᱟᱨ ᱡᱚᱛᱚ ᱜᱮᱯᱮ ᱢᱚᱡᱽ ᱜᱮᱭᱟ ᱟᱨ ᱱᱟᱯᱟᱭ ᱨᱮ ᱛᱟᱦᱮᱸ ᱠᱟᱛᱮ ᱟᱨ ᱛᱮᱦᱮᱧ ᱟᱹᱰᱤ ᱨᱟᱹᱥᱠᱟᱹ ᱥᱟᱞᱟᱜ ᱟᱵᱚ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚᱱᱟ᱾ ᱟᱨ ᱟᱹᱰᱤ ᱠᱩᱥᱤ ᱨᱟᱹᱥᱠᱟᱹ ᱛᱮ ᱛᱮᱦᱮᱧ 25 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ, ᱱᱚᱣᱟ ᱵᱟᱨ ᱢᱟᱦᱟᱨᱤ ᱟᱠᱷᱲᱟ ᱨᱮᱱᱟᱜ ᱛᱮᱦᱮᱧ ᱫᱚ ᱮᱛᱚᱦᱚᱵ ᱢᱟᱦᱟ ᱥᱮ ᱯᱳᱭᱞᱳ ᱢᱟᱦᱟ ᱠᱟᱱᱟ᱾ ᱚᱱᱟ ᱠᱷᱟᱹᱛᱤᱨ ᱥᱟᱱᱟᱢ ᱠᱚᱴᱷᱮᱱ ᱜᱮ ᱡᱚᱦᱟᱨᱤᱧ ᱪᱟᱞ ᱮᱫᱟ᱾ ᱟᱫᱚ ᱱᱚᱣᱟ ᱟᱠᱷᱲᱟ ᱮᱛᱚᱦᱚᱵ ᱨᱮ ᱯᱳᱭᱞᱳ ᱛᱮᱫᱚ ᱡᱚᱦᱟᱨᱤᱧ ᱵᱟᱰᱟᱭ ᱦᱚᱪᱚᱭᱮᱭᱟ ᱱᱚᱣᱟ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱡᱟᱦᱟᱸᱭ ᱱᱚᱣᱟ ᱟᱠᱷᱲᱟ ᱪᱟᱪᱞᱟᱣ ᱨᱮᱱᱟᱜ ᱟᱺᱜᱤᱵᱷᱟᱨ ᱮᱢ ᱠᱟᱣᱫᱤᱧᱟᱭ ᱥᱮ ᱞᱟᱫᱮ ᱠᱟᱣᱫᱤᱧᱟᱭ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱜᱚᱰ ᱡᱚᱦᱟᱨᱤᱧ ᱪᱟᱞᱟᱭᱟ᱾ ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱩᱱᱤ ᱦᱚᱸ ᱤᱧ ᱯᱟᱦᱴᱟ ᱠᱷᱚᱱ ᱡᱚᱦᱟᱨᱤᱧ ᱵᱟᱰᱟᱭ ᱦᱚᱪᱚᱭᱮᱭᱟ᱾ ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱟᱹᱠᱷᱩᱲ ᱥᱚᱦᱮᱫ ᱠᱚ ᱢᱟᱱᱚᱛᱟᱱ ᱥᱳᱭᱞᱚᱡᱟᱱᱚᱱᱫᱚ ᱦᱟᱸᱥᱫᱟ ᱜᱚᱢᱠᱮ, ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱢᱟᱱᱚᱛᱟᱱ ᱴᱤᱥᱤ ᱵᱟᱥᱠᱮ ᱜᱚᱢᱠᱮ, ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱢᱟᱱᱚᱛᱟᱱᱤᱭᱟᱹ ᱪᱤᱱᱢᱚᱭᱤ ᱢᱟᱨᱟᱱᱰᱤ, ᱚᱱᱟ ᱥᱟᱶᱛᱮ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ, ᱟᱯᱮ ᱥᱟᱱᱟᱢ ᱠᱚᱴᱷᱮᱱ ᱜᱮ ᱤᱧᱟᱹᱜ ᱢᱟᱹᱱ ᱢᱟᱱᱚᱛ ᱜᱚᱰ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱟᱨ ᱚᱱᱟ ᱥᱟᱶᱛᱮ ᱟᱭᱢᱟ ᱴᱚᱴᱷᱟ ᱠᱷᱚᱱ ᱡᱟᱦᱟᱸᱭ ᱚᱱᱚᱬᱦᱤᱭᱟᱹ ᱠᱚᱯᱮ ᱥᱮᱞᱮᱫ ᱟᱠᱟᱱ ᱛᱟᱵᱚᱱᱟ, ᱟᱯᱮ ᱟᱯᱮ ᱠᱚᱣᱟᱜ ᱢᱚᱡᱽ ᱟᱹᱰᱤ ᱱᱟᱯᱟᱭ ᱱᱟᱯᱟᱭ ᱥᱚᱨᱮᱥ ᱥᱤᱨᱡᱚᱱ ᱟᱛᱮ ᱚᱱᱚᱬᱦᱮ ᱵᱟᱦᱟ ᱰᱟᱹᱞᱤ ᱥᱮᱯᱮᱧ ᱠᱟᱛᱮ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚᱱᱟ᱾ ᱟᱨ ᱚᱱᱚᱬᱦᱮ ᱥᱟᱶᱦᱮᱫ ᱨᱮᱱᱟᱜ ᱜᱟᱵᱮ ᱨᱟᱥᱟ ᱟᱵᱚ ᱵᱚ ᱪᱮᱯᱮᱡ ᱪᱟᱠᱷᱟᱭᱟ, ᱟᱵᱚᱣᱟᱜ ᱥᱟᱶᱦᱮᱫ ᱵᱟᱜᱟᱱ ᱵᱚᱱ ᱡᱚ ᱵᱟᱦᱟ ᱛᱮᱵᱚᱱ ᱫᱷᱟᱨᱠᱟ ᱫᱷᱟᱞᱮᱭᱟ, ᱟᱵᱚᱣᱟᱜ ᱥᱟᱶᱦᱮᱫ ᱢᱩᱨᱟᱹᱭ ᱵᱚᱱ ᱠᱤᱥᱟᱹᱬ ᱦᱚᱪᱚᱭᱟ᱾ ᱚᱱᱟ ᱠᱷᱟᱹᱛᱤᱨ ᱥᱟᱱᱟᱢ ᱥᱮᱞᱮᱫ ᱟᱠᱟᱱ ᱚᱱᱚᱬᱦᱤᱭᱟᱹ ᱠᱚ ᱤᱧ ᱯᱟᱦᱴᱟ ᱠᱷᱚᱱ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱜᱚᱰ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱟᱨ ᱚᱱᱟ ᱥᱟᱶᱛᱮ ᱡᱟᱦᱟᱸᱭ ᱨᱩᱥᱤᱠᱟ, ᱨᱩᱥᱤᱠᱤᱭᱟᱹ, ᱥᱮᱨᱮᱧ ᱥᱤᱠᱟᱹᱨᱤᱭᱟᱹ, ᱜᱟᱭᱱᱟᱦᱟᱨᱤ ᱠᱚ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚᱱᱟ, ᱟᱯᱮ ᱠᱚᱣᱟᱜ ᱨᱟᱦᱟ ᱨᱟᱥᱟ ᱢᱚᱡᱽ ᱱᱟᱯᱟᱭ ᱥᱮᱨᱮᱧ ᱟᱹᱲᱛᱤ ᱟᱵᱚᱱᱟ᱾ ᱟᱨ ᱚᱱᱟ ᱠᱷᱟᱹᱛᱤᱨ ᱟᱯᱮ ᱥᱟᱱᱟᱢ ᱥᱮᱨᱮᱧ ᱨᱩᱥᱤᱠᱤᱭᱟᱹ ᱠᱚ ᱡᱚᱛᱚ ᱠᱚᱜᱮ ᱢᱟᱹᱱ ᱢᱟᱱᱚᱛ ᱜᱚᱰ ᱡᱚᱦᱟᱨᱤᱧ ᱵᱟᱰᱟᱭ ᱦᱚᱪᱚᱭᱮᱫ ᱠᱚ ᱛᱟᱵᱚᱱᱟ᱾ ᱟᱨ ᱚᱱᱟ ᱥᱟᱶᱛᱮ ᱛᱮᱦᱮᱧ ᱱᱚᱣᱟ ᱟᱠᱷᱲᱟ ᱡᱟᱦᱟᱸᱭ ᱠᱤᱱ ᱯᱟᱨᱥᱟᱞ ᱮᱫᱟ ᱥᱮ ᱪᱟᱹᱨᱤᱭᱟᱹ ᱠᱚᱬ ᱨᱮ ᱫᱤᱥᱚᱢ ᱦᱚᱲ ᱥᱟᱢᱟᱝ ᱨᱮᱠᱤᱱ ᱩᱫᱩᱜ ᱥᱚᱫᱚᱨ ᱮᱫᱟ, ᱡᱟᱦᱟᱸᱭ ᱵᱟᱨ ᱦᱚᱲ ᱴᱮᱠᱱᱤᱥᱤᱭᱟᱱ ᱢᱮᱱᱟᱜ ᱠᱤᱱ ᱛᱟᱵᱚᱱᱟ, ᱢᱟᱱᱚᱛᱟᱱ ᱵᱤᱥᱥᱚᱱᱟᱛᱷ ᱵᱟᱹᱵᱩ ᱟᱨ ᱚᱱᱟ ᱥᱟᱶᱛᱮ ᱢᱟᱱᱚᱛᱟᱱ ᱜᱚᱱᱮᱥ ᱪᱚᱱᱫᱨᱚ ᱥᱚᱨᱮᱱ ᱜᱚᱢᱠᱮ, ᱟᱹᱵᱤᱱ ᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱹᱵᱤᱱᱟ, ᱚᱱᱟ ᱥᱟᱶᱛᱮ ᱢᱟᱱᱚᱛ ᱜᱚᱰ ᱡᱚᱦᱟᱨᱤᱧ ᱵᱟᱰᱟᱭ ᱦᱚᱪᱚ ᱵᱤᱱᱟ᱾ ᱟᱨ ᱚᱱᱟ ᱥᱟᱶᱛᱮ ᱡᱟᱣ ᱫᱤᱱ ᱞᱮᱠᱟᱜᱮ ᱡᱟᱦᱟᱸᱭ ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱟᱯᱮ ᱠᱚᱣᱟᱜ ᱜᱚᱲᱚ ᱥᱚᱯᱚᱦᱚᱫ ᱛᱮ ᱡᱟᱦᱟᱸᱭ ᱠᱚᱯᱮ ᱡᱩᱲᱟᱹᱣ ᱟᱠᱟᱱᱟ, ᱚᱱᱚᱬᱦᱮ ᱯᱟᱲᱦᱟᱣ ᱟᱠᱷᱲᱟ ᱯᱮ ᱟᱸᱡᱚᱢ ᱥᱟᱸᱜᱮᱭᱮᱫ ᱛᱟᱵᱚᱱᱟ ᱟᱨ ᱚᱱᱟ ᱥᱟᱶᱛᱮ ᱚᱱᱚᱬᱦᱤᱭᱟᱹ ᱠᱚ ᱩᱫᱽᱜᱟᱹᱣ ᱯᱮ ᱪᱟᱞ ᱟᱠᱚ ᱠᱟᱱ ᱛᱟᱵᱚᱱᱟ᱾ ᱚᱱᱟ ᱥᱟᱶᱛᱮ ᱟᱞᱮ ᱦᱚᱸ ᱟᱹᱰᱤ ᱨᱟᱹᱥᱠᱟᱹ ᱥᱟᱞᱟᱜ ᱥᱟᱢᱟᱝ ᱥᱮᱫ ᱯᱟᱹᱣᱲᱤ ᱞᱟᱦᱟᱜ ᱨᱮ ᱫᱟᱲᱮ ᱞᱮ ᱧᱟᱢᱮᱜᱼᱟ᱾ ᱟᱯᱮ ᱥᱟᱱᱟᱢ ᱟᱸᱡᱚᱢ ᱛᱮᱱ ᱠᱚ ᱡᱟᱦᱟᱸᱭ ᱠᱚ ᱡᱩᱲᱟᱹᱣ ᱢᱮᱱᱟᱜ ᱯᱮ ᱛᱟᱵᱚᱱᱟ, ᱟᱯᱮ ᱥᱟᱱᱟᱢ ᱠᱚ ᱤᱧ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱯᱮ ᱢᱟᱹᱱ ᱢᱟᱱᱚᱛ ᱜᱚᱰ ᱡᱚᱦᱟᱨ ᱵᱟᱰᱟᱭ ᱦᱚᱪᱚᱭᱮᱫ ᱯᱮᱭᱟ᱾ ᱱᱤᱛᱚᱜ ᱫᱚ ᱟᱵᱚ ᱟᱵᱚᱣᱟᱜ ᱚᱱᱚᱬᱦᱮ ᱯᱟᱲᱦᱟᱣ ᱟᱠᱷᱲᱟ ᱥᱮᱫ ᱵᱚᱱ ᱴᱩᱸᱰᱟᱹᱝ ᱵᱚᱞᱚ ᱤᱫᱤᱭᱟ᱾ ᱟᱫᱚ ᱚᱱᱚᱬᱦᱮ ᱯᱟᱲᱦᱟᱣ ᱟᱠᱷᱲᱟ ᱮᱛᱚᱦᱚᱵ ᱢᱟᱲᱟᱝ ᱟᱠᱷᱲᱟ ᱩᱰᱷᱟᱹᱣ ᱥᱮᱨᱮᱧ ᱵᱚᱱ ᱟᱸᱡᱚᱢᱟ᱾ ᱩᱰᱷᱟᱹᱣ ᱥᱮᱨᱮᱧ ᱞᱟᱹᱜᱤᱫ ᱤᱧ ᱱᱮᱦᱚᱨᱟᱭᱟ ᱢᱟᱹᱭ ᱥᱩᱨᱩᱡᱽᱢᱩᱱᱤ ᱢᱩᱨᱢᱩ᱾ ᱢᱟ ᱢᱟᱹᱭ, ᱟᱢ ᱟᱢᱟᱜ ᱨᱟᱦᱟ ᱨᱟᱥᱟ ᱟᱹᱲᱛᱤ ᱟᱵᱚᱱ ᱢᱮ᱾ ᱡᱚᱦᱟᱨ ᱜᱮ᱾ ᱱᱚᱣᱟ ᱚᱱᱚᱬᱦᱮ ᱯᱟᱲ, ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱤᱧᱟᱹᱜ ᱜᱚᱰ᱾ ᱡᱚᱱᱮ ᱢᱤᱞᱚᱱᱮ ᱫᱮᱞᱟ ᱦᱚᱵᱚᱱ ᱡᱩᱴᱤᱭᱟ, ᱥᱚᱱᱮ ᱢᱤᱞᱚᱱᱮ ᱫᱮᱞᱟ ᱦᱚᱵᱚᱱ ᱡᱩᱴᱤᱭᱟ᱾ ᱢᱚᱱᱮ ᱛᱮᱵᱚᱱ ᱠᱚᱭᱚᱜ, ᱡᱤᱣᱤ ᱛᱮᱵᱚᱱ ᱛᱤᱯᱤᱭᱟ, ᱵᱚᱭᱦᱟ ᱜᱮᱵᱚᱱ ᱞᱟᱹᱭᱚᱜ᱾ ᱢᱚᱱᱮ ᱛᱮᱵᱚᱱ ᱠᱚᱭᱚᱜ, ᱡᱤᱣᱤ ᱛᱮᱵᱚᱱ ᱛᱤᱯᱤᱭᱟ, ᱵᱚᱭᱦᱟ ᱜᱮᱵᱚᱱ ᱞᱟᱹᱭᱚᱜ᱾ ᱥᱚᱦᱚᱫᱮ ᱢᱤᱞᱚᱱᱮ ᱫᱮᱞᱟ ᱦᱚᱵᱚᱱ ᱡᱩᱴᱤᱭᱟ, ᱥᱚᱦᱚᱫᱮ ᱢᱤᱞᱚᱱᱮ ᱫᱮᱞᱟ ᱦᱚᱵᱚᱱ ᱡᱩᱴᱤᱭᱟ᱾ ᱢᱚᱱᱮ ᱛᱮᱵᱚᱱ ᱠᱚᱭᱚᱜ, ᱡᱤᱣᱤ ᱛᱮᱵᱚᱱ ᱛᱤᱯᱤᱭᱟ, ᱵᱚᱭᱦᱟ ᱜᱮᱵᱚᱱ ᱞᱟᱹᱭᱚᱜ᱾ ᱢᱚᱱᱮ ᱛᱮᱵᱚᱱ ᱠᱚᱭᱚᱜ, ᱡᱤᱣᱤ ᱛᱮᱵᱚᱱ ᱛᱤᱯᱤᱭᱟ, ᱵᱚᱭᱦᱟ ᱜᱮᱵᱚᱱ ᱞᱟᱹᱭᱚᱜ᱾ ᱟᱹᱫᱤᱵᱟᱹᱥᱤ ᱟᱭ, ᱫᱮᱥ ᱨᱮᱱ ᱫᱤᱥᱚᱢ ᱨᱮᱱ ᱟᱹᱫᱤᱵᱟᱹᱥᱤ ᱟᱭ᱾ ᱫᱷᱚᱨᱚᱢ ᱛᱮᱵᱚᱱ ᱫᱟᱯᱟᱞᱚᱜ, ᱠᱤᱨᱤᱭᱟᱹ ᱛᱮᱵᱚᱱ ᱛᱚᱯᱚᱞᱚᱜ, ᱥᱚᱦᱟᱜ ᱛᱮᱵᱚᱱ ᱧᱮᱞᱚᱜ᱾ ᱫᱷᱚᱨᱚᱢ ᱛᱮᱵᱚᱱ ᱫᱟᱯᱟᱞᱚᱜ, ᱠᱤᱨᱤᱭᱟᱹ ᱛᱮᱵᱚᱱ ᱛᱚᱯᱚᱞᱚᱜ, ᱥᱚᱦᱟᱜ ᱛᱮᱵᱚᱱ ᱧᱮᱞᱚᱜ᱾ ᱫᱮᱥ ᱨᱮᱱ ᱫᱤᱥᱚᱢ ᱨᱮᱱ ᱟᱹᱫᱤᱵᱟᱹᱥᱤ ᱵᱷᱟᱭ, ᱫᱮᱥ ᱨᱮᱱ ᱫᱤᱥᱚᱢ ᱨᱮᱱ ᱟᱹᱫᱤᱵᱟᱹᱥᱤ ᱵᱷᱟᱭ᱾ ᱫᱷᱚᱨᱚᱢ ᱛᱮᱵᱚᱱ ᱫᱟᱯᱟᱞᱚᱜ, ᱠᱤᱨᱤᱭᱟᱹ ᱛᱮᱵᱚᱱ ᱛᱚᱯᱚᱞᱚᱜ, ᱥᱚᱦᱟᱜ ᱛᱮᱵᱚᱱ ᱧᱮᱞᱚᱜ᱾ ᱫᱷᱚᱨᱚᱢ ᱛᱮᱵᱚᱱ ᱫᱟᱯᱟᱞᱚᱜ, ᱠᱤᱨᱤᱭᱟᱹ ᱛᱮᱵᱚᱱ ᱛᱚᱯᱚᱞᱚᱜ, ᱥᱚᱦᱟᱜ ᱛᱮᱵᱚᱱ ᱧᱮᱞᱚᱜ᱾ ᱫᱷᱚᱨᱚᱢ ᱛᱮᱵᱚᱱ ᱫᱟᱯᱟᱞᱚᱜ, ᱠᱤᱨᱤᱭᱟᱹ ᱛᱮᱵᱚᱱ ᱛᱚᱯᱚᱞᱚᱜ, ᱥᱚᱦᱟᱜ ᱛᱮᱵᱚᱱ ᱧᱮᱞᱚᱜ᱾ ᱡᱚᱦᱟᱨ᱾ ᱟᱸᱡᱚᱢ ᱠᱮᱫᱟ ᱵᱚᱱ ᱢᱟᱹᱭ ᱥᱩᱨᱩᱡᱽᱢᱩᱱᱤ ᱢᱩᱨᱢᱩ ᱟᱹᱰᱤ ᱱᱟᱯᱟᱭ, ᱟᱹᱰᱤ ᱢᱚᱡᱽ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱥᱚᱦᱚᱫᱮ ᱢᱤᱞᱚᱱᱮ ᱫᱮᱞᱟ ᱦᱚᱵᱚᱱ ᱡᱩᱢᱤᱫᱚᱜ, ᱢᱚᱱᱮ ᱛᱮᱵᱚᱱ ᱠᱚᱯᱚᱭᱚᱜ, ᱡᱤᱣᱤ ᱛᱮᱵᱚᱱ ᱛᱤᱯᱤᱭᱚᱜ, ᱵᱚᱭᱦᱟ ᱜᱮᱵᱚᱱ ᱞᱟᱹᱭᱚᱜ᱾ ᱥᱟᱹᱨᱤᱜᱮ ᱱᱤᱛᱟᱜ ᱚᱠᱛᱚ ᱨᱮ ᱟᱵᱚᱣᱟᱜ ᱡᱩᱢᱤᱫ ᱟᱹᱰᱤ ᱞᱟᱹᱠᱛᱤ ᱠᱟᱱᱟ᱾ ᱚᱱᱟᱛᱮ ᱥᱟᱱᱟᱢ ᱫᱤᱥᱚᱢ ᱨᱮᱱ ᱥᱟᱱᱛᱟᱲ ᱵᱚᱭᱦᱟ ᱠᱚᱴᱷᱮᱱ ᱱᱮᱦᱚᱨ, ᱫᱮᱞᱟ ᱟᱵᱚ ᱥᱟᱱᱟᱢ ᱠᱚᱛᱮ ᱢᱚᱱᱮ ᱡᱤᱣᱤ ᱢᱤᱞᱚᱱ ᱠᱟᱛᱮ, ᱛᱤ ᱛᱤ ᱯᱤᱯᱤᱭᱚᱜ ᱠᱟᱛᱮ ᱫᱮᱞᱟ ᱵᱚ ᱡᱩᱢᱤᱫᱚᱜᱼᱟ ᱟᱨ ᱥᱟᱢᱟᱝ ᱥᱮᱫ ᱯᱟᱹᱣᱲᱤ ᱵᱚ ᱞᱟᱦᱟᱭᱟ᱾ ᱟᱹᱰᱤ ᱢᱚᱡᱽ ᱵᱤᱴᱤ ᱥᱩᱨᱩᱡᱽᱢᱩᱱᱤ ᱢᱩᱨᱢᱩ ᱟᱭᱟᱜ ᱱᱤᱴᱷᱩᱨ ᱟᱲᱟᱝ ᱛᱮ ᱨᱟᱦᱟ ᱨᱟᱥᱟᱭ ᱟᱹᱲᱛᱤᱭᱟᱫ ᱵᱚᱱᱟ᱾ ᱚᱱᱟ ᱠᱷᱟᱹᱛᱤᱨ ᱥᱩᱨᱩᱡᱽᱢᱩᱱᱤ ᱢᱩᱨᱢᱩ ᱢᱟᱹᱭ ᱟᱹᱰᱤ ᱟᱹᱰᱤ ᱥᱟᱨᱦᱟᱣ ᱤᱧ ᱵᱟᱰᱟᱭ ᱦᱚᱪᱚᱭᱮᱭᱟ᱾ ᱱᱤᱛᱚᱜ ᱫᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱮᱛᱚᱦᱚᱵ ᱨᱮ ᱵᱟᱨ ᱠᱟᱛᱷᱟ ᱵᱚ ᱟᱸᱡᱚᱢᱟ᱾ ᱮᱛᱚᱦᱚᱵ ᱠᱟᱛᱷᱟ ᱞᱟᱹᱭ ᱞᱟᱹᱜᱤᱫ ᱤᱧ ᱱᱮᱦᱚᱨᱟᱭᱟ ᱢᱟᱱᱚᱛᱟᱱ ᱜᱟᱹᱠᱷᱩᱲ ᱜᱚᱢᱠᱮ ᱥᱚᱭᱞᱚᱡᱟᱱᱚᱱᱫᱚ ᱦᱟᱸᱥᱫᱟ ᱜᱚᱢᱠᱮ, ᱩᱱᱤ ᱟᱭᱟᱜ ᱠᱟᱛᱷᱟ ᱟᱵᱚ ᱠᱚᱭ ᱟᱹᱲᱛᱤ ᱟᱵᱚᱱᱟ᱾ ᱦᱮᱞᱳ᱾ ᱢᱟᱱᱚᱛᱟᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱟᱱᱚᱛᱟᱱ ᱯᱟᱨᱥᱮᱛ ᱜᱚᱢᱠᱮ ᱟᱨ ᱚᱱᱟ ᱟᱠᱷᱲᱟ ᱨᱮᱱ ᱢᱟᱱᱚᱛᱟᱱ ᱥᱩᱛᱨᱮᱛ ᱜᱚᱢᱠᱮ ᱟᱨ ᱚᱱᱟ ᱟᱠᱷᱲᱟ ᱨᱮᱱ ᱥᱟᱱᱟᱢ ᱢᱟᱱᱚᱛᱟᱱ ᱥᱚᱦᱮᱫ ᱠᱚ ᱟᱨ ᱛᱮᱦᱮᱧ ᱡᱟᱦᱟᱸᱭ ᱠᱚ ᱱᱚᱣᱟ ᱟᱠᱷᱲᱟ ᱨᱮ ᱥᱮᱴᱮᱨ ᱟᱠᱟᱱᱟ ᱵᱚᱱ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨᱤᱧ ᱪᱟᱞ ᱟᱯᱮ ᱠᱟᱱᱟ, ᱫᱩᱞᱟᱹᱲᱤᱧ ᱵᱟᱰᱟᱭ ᱦᱚᱪᱚᱭᱮᱫ ᱯᱮᱭᱟ᱾ ᱟᱫᱚ ᱛᱮᱦᱮᱧ ᱦᱟᱱᱮ ᱯᱟᱹᱦᱤᱞ ᱞᱮᱠᱟᱜᱮ ᱚᱱᱮ ᱯᱨᱚᱛᱛᱮᱠᱴᱟ ᱪᱟᱸᱫᱳ ᱨᱮ ᱪᱮᱫ ᱞᱮᱠᱟ ᱵᱚᱱ ᱡᱟᱣᱨᱟᱜ ᱫᱚ, ᱚᱱᱠᱟ ᱜᱮᱵᱚᱱ ᱡᱟᱣᱨᱟ ᱟᱠᱟᱱᱟ᱾ ᱚᱱᱟ ᱦᱚᱛᱮᱡ ᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱝᱠᱟ ᱜᱮ ᱪᱮᱫ ᱞᱮᱠᱟ ᱯᱮ ᱡᱟᱣᱨᱟᱜ ᱠᱟᱱ ᱛᱟᱵᱚᱱᱟ, ᱚᱱᱠᱟ ᱜᱮ ᱫᱟᱨᱟᱠᱟᱱ ᱫᱤᱱ ᱨᱮᱦᱚᱸ ᱵᱚᱱ ᱡᱟᱣᱨᱟᱜ ᱢᱟ᱾ ᱱᱚᱜᱼᱚ ᱱᱚᱣᱟ ᱟᱸᱥ ᱠᱚᱧ ᱫᱚᱦᱚᱭᱮᱫᱟ᱾ ᱟᱨ ᱛᱮᱦᱮᱧ ᱚᱠᱟ ᱤᱧ ᱵᱟᱨ ᱠᱟᱛᱷᱟ ᱞᱟᱹᱭ ᱞᱟᱹᱜᱤᱫ, ᱮᱛᱚᱦᱚᱵ ᱠᱟᱛᱷᱟ ᱞᱟᱹᱭ ᱞᱟᱹᱜᱤᱫ ᱛᱮ ᱫᱟᱭᱤᱛᱛᱚ ᱯᱮ ᱮᱢ ᱠᱟᱣᱫᱤᱧ ᱫᱚ, ᱚᱱᱟ ᱞᱮᱠᱟᱛᱮ ᱢᱤᱫ ᱵᱟᱨ ᱠᱟᱛᱷᱟ ᱟᱯᱮ ᱥᱟᱢᱟᱝ ᱨᱤᱧ ᱞᱟᱹᱭ ᱥᱚᱫᱚᱨ ᱮᱫᱟ᱾ ᱟᱫᱚ ᱡᱮᱦᱮᱛᱩ ᱱᱚᱣᱟ ᱫᱚ ᱚᱱᱚᱬᱦᱮ ᱯᱟᱲᱦᱟᱣ ᱟᱠᱷᱲᱟ ᱠᱟᱱᱟ, ᱚᱱᱚᱬᱦᱮ ᱨᱮᱱᱟᱜ ᱵᱤᱥᱚᱭ ᱠᱟᱱᱟ, ᱚᱱᱟᱛᱮ ᱚᱱᱚᱬᱦᱮ ᱤᱫᱤ ᱠᱟᱛᱮ ᱜᱮ ᱢᱤᱫ ᱵᱟᱨ ᱠᱟᱛᱷᱟ ᱟᱯᱮ ᱴᱷᱮᱱ ᱞᱟᱹᱭ ᱵᱩᱡᱷᱟᱹᱣᱤᱧ ᱠᱟᱱᱟ᱾ ᱟᱫᱚ ᱯᱳᱭᱞᱳ ᱛᱮ ᱚᱠᱟ ᱩᱭᱦᱟᱹᱨ ᱦᱤᱡᱩᱜᱼᱟ, ᱚᱱᱟ ᱫᱚ ᱦᱩᱭᱩᱜ ᱠᱟᱱᱟ ᱡᱮ ᱚᱱᱚᱬᱦᱮ ᱫᱚ ᱪᱮᱫ ᱠᱟᱱᱟ? ᱠᱚᱵᱤᱛᱟ, ᱵᱟᱝᱞᱟ ᱛᱮᱠᱚ ᱞᱟᱹᱭᱫᱟ ᱠᱚᱵᱤᱛᱟ᱾ ᱟᱫᱚ ᱠᱚᱵᱤᱛᱟ ᱫᱚ ᱪᱮᱫ ᱠᱟᱱᱟ? ᱟᱫᱚ ᱵᱟᱝᱞᱟ ᱯᱩᱛᱷᱤ ᱯᱚᱛᱚᱵ ᱠᱷᱚᱱ ᱱᱚᱣᱟ ᱜᱮ ᱵᱟᱰᱟᱭᱚᱜ ᱠᱟᱱᱟ, ᱠᱚᱵᱤᱛᱟ ᱫᱚ ᱦᱩᱭᱩᱜ ᱠᱟᱱᱟ ᱠᱚᱞᱯᱚᱱᱟᱨ ᱪᱷᱚᱱᱫᱤᱛ ᱚᱵᱷᱤᱵᱮᱠᱛᱤ᱾ ᱠᱚᱞᱯᱚᱱᱟᱨ ᱪᱷᱚᱱᱫᱤᱛ ᱚᱵᱷᱤᱵᱮᱠᱛᱤ᱾ ᱟᱫᱚ ᱠᱚᱞᱯᱚᱱᱟ ᱫᱚ ᱪᱮᱫ ᱠᱟᱱᱟ? ᱚᱱᱟ ᱫᱚ ᱞᱟᱹᱭ ᱜᱟᱱᱚᱜᱼᱟ, ᱤᱝᱨᱮᱡᱤ ᱛᱮᱠᱚ ᱞᱟᱹᱭᱮᱫ ᱛᱟᱵᱚᱱᱟ ᱠᱨᱤᱭᱮᱴᱤᱵᱷ ᱤᱢᱟᱡᱤᱱᱮᱥᱚᱱ᱾ ᱠᱨᱤᱭᱮᱴᱤᱵᱷ ᱤᱢᱟᱡᱤᱱᱮᱥᱚᱱ᱾ ᱟᱫᱚ ᱠᱨᱤᱭᱮᱴᱤᱵᱷ ᱠᱟᱛᱷᱟ ᱫᱚ ᱠᱨᱤᱭᱮᱥᱚᱱ, ᱠᱨᱤᱭᱮᱴ, ᱱᱚᱣᱟ ᱠᱚᱨᱮ ᱠᱷᱚᱱ ᱜᱮ ᱦᱮᱡ ᱟᱠᱟᱱᱟ᱾ ᱠᱨᱤᱭᱮᱴ ᱢᱟᱱᱮ ᱥᱨᱤᱥᱴᱤ ᱠᱚᱨᱟ, ᱟᱨ ᱤᱢᱟᱡᱤᱱᱮᱥᱚᱱ ᱢᱟᱱᱮ ᱩᱭᱦᱟᱹᱨ᱾ ᱚᱱᱟ ᱨᱮᱱᱟᱜ ᱢᱟᱱᱮ ᱫᱚ ᱱᱚᱝᱠᱟ ᱛᱤᱸᱜᱩᱱ ᱠᱟᱱᱟ, ᱢᱚᱱᱮᱛᱮ ᱩᱭᱦᱟᱹᱨ ᱠᱟᱛᱮ ᱡᱟᱦᱟᱱᱟᱜ ᱥᱤᱨᱡᱟᱹᱣ ᱨᱮᱱᱟᱜ ᱫᱟᱲᱮ᱾ ᱢᱚᱱᱮᱛᱮ ᱩᱭᱦᱟᱹᱨ ᱠᱟᱛᱮ ᱡᱟᱦᱟᱱᱟᱜ ᱥᱤᱨᱡᱟᱹᱣ ᱨᱮᱱᱟᱜ ᱫᱟᱲᱮ, ᱚᱱᱟᱜᱮ ᱠᱚ ᱞᱟᱹᱭᱫᱟ ᱠᱚᱞᱯᱚᱱᱟ᱾ ᱟᱨ ᱟᱹᱲᱟᱹ ᱟᱛᱮ ᱛᱮᱭᱟᱨ ᱠᱟᱛᱮ ᱚᱠᱟ ᱪᱷᱟᱸᱫ ᱟᱱᱟᱜ ᱜᱟᱜ ᱜᱟᱵᱟᱱ ᱛᱮᱭᱟᱨᱚᱜᱼᱟ ᱟᱨ ᱯᱟᱲᱦᱟᱣᱤᱡᱟᱜ ᱩᱭᱦᱟᱹᱨ ᱴᱷᱟᱶ ᱨᱮ, ᱡᱟᱦᱟᱸᱭ ᱯᱟᱲᱦᱟᱣᱮᱫ ᱫᱚᱭ, ᱯᱟᱲᱦᱟᱣᱤᱡᱟᱜ ᱩᱭᱦᱟᱹᱨ ᱴᱷᱟᱶ ᱨᱮ ᱢᱤᱫᱴᱟᱝ ᱧᱮᱞ ᱨᱚᱢᱚᱡᱽ ᱪᱤᱛᱟᱹᱨ, ᱢᱤᱫᱴᱟᱝ ᱧᱮᱞ ᱨᱚᱢᱚᱡᱽ ᱪᱤᱛᱟᱹᱨ ᱚᱱᱟ ᱯᱷᱚᱴᱮᱞ ᱨᱟᱠᱟᱵᱚᱜᱼᱟ, ᱚᱱᱟ ᱜᱮ ᱦᱩᱭᱩᱜ ᱠᱟᱱᱟ ᱠᱚᱵᱤᱛᱟ᱾ ᱚᱱᱟ ᱠᱚ ᱞᱟᱹᱭᱮᱫ ᱛᱟᱵᱚᱱᱟ, ᱠᱚᱵᱤ ᱠᱚ ᱚᱱᱟ ᱠᱚ ᱞᱟᱹᱭᱮᱫ ᱛᱟᱵᱚᱱᱟ᱾ ᱟᱫᱚ ᱱᱚᱜᱼᱚ ᱱᱚᱣᱟ ᱠᱚᱵᱤᱛᱟ ᱫᱚᱠᱚ ᱞᱟᱹᱭᱮᱫ ᱛᱟᱵᱚᱱᱟ ᱵᱟᱨ ᱞᱮᱠᱟᱱᱟᱜ᱾ ᱢᱤᱫᱴᱤᱡ ᱫᱚᱠᱚ ᱞᱟᱹᱭᱫᱟ ᱢᱚᱱᱢᱚᱭ, ᱵᱟᱝᱞᱟ ᱠᱚᱵᱤᱛᱟ ᱠᱚᱨᱮ ᱠᱷᱚᱱ ᱟᱞᱳᱪᱚᱱᱟ ᱠᱚᱨᱮ ᱠᱷᱚᱱ ᱱᱚᱣᱟ ᱧᱟᱢ ᱟᱠᱟᱱᱟ᱾ ᱢᱤᱫᱴᱤᱡ ᱫᱚᱠᱚ ᱞᱟᱹᱭᱫᱟ ᱢᱚᱱᱢᱚᱭ, ᱟᱨ ᱢᱤᱫᱴᱤᱡ ᱫᱚᱠᱚ ᱞᱟᱹᱭᱫᱟ ᱛᱚᱱᱢᱚᱭ᱾ ᱟᱫᱚ ᱢᱚᱱᱢᱚᱭ ᱫᱚ ᱪᱮᱫ ᱠᱟᱱᱟ ᱟᱨ ᱛᱚᱱᱢᱚᱭ ᱫᱚ ᱪᱮᱫ ᱠᱟᱱᱟ? ᱟᱫᱚ ᱡᱟᱦᱟᱸ ᱠᱚᱵᱤᱛᱟ ᱨᱮ ᱱᱤᱡᱚᱥᱥᱚ ᱟᱵᱮᱜᱽ ᱛᱟᱦᱮᱱᱟ, ᱚᱱᱩᱵᱷᱩᱛᱤ ᱛᱟᱦᱮᱱᱟ, ᱵᱷᱟᱵᱽᱱᱟ ᱛᱟᱦᱮᱱᱟ ᱟᱨ ᱚᱵᱷᱤᱜᱽᱜᱚᱛᱟ ᱛᱟᱦᱮᱱᱟ, ᱟᱨ ᱚᱱᱟ ᱯᱟᱨᱥᱟᱞᱚᱜᱼᱟ ᱠᱚᱵᱤᱛᱟ ᱛᱟᱞᱟᱛᱮ, ᱚᱱᱠᱟᱱᱟᱜ ᱠᱚᱵᱤᱛᱟ ᱜᱮ ᱦᱩᱭᱩᱜ ᱠᱟᱱᱟ ᱢᱚᱱᱢᱚᱭ ᱫᱚ᱾ ᱟᱨ ᱢᱤᱫ ᱫᱷᱟᱣ ᱤᱧ ᱞᱟᱹᱭᱫᱟ, ᱡᱟᱦᱟᱸ ᱠᱚᱵᱤᱛᱟ ᱨᱮ ᱱᱤᱡᱚᱥᱥᱚ ᱟᱵᱮᱜᱽ ᱛᱟᱦᱮᱱᱟ, ᱚᱱᱩᱵᱷᱩᱛᱤ ᱛᱟᱦᱮᱱᱟ, ᱵᱷᱟᱵᱽᱱᱟ ᱛᱟᱦᱮᱱᱟ, ᱚᱵᱷᱤᱜᱽᱜᱚᱛᱟ ᱛᱟᱦᱮᱱᱟ, ᱚᱱᱟ ᱜᱮ ᱦᱩᱭᱩᱜ ᱠᱟᱱᱟ ᱢᱚᱱᱢᱚᱭ᱾ ᱟᱨ ᱚᱠᱟ ᱠᱚᱵᱤᱛᱟ ᱨᱮ ᱢᱚᱱᱮ ᱵᱟᱦᱨᱮ ᱨᱮᱱᱟᱜ, ᱫᱷᱩᱲᱤ ᱫᱷᱟᱹᱨᱛᱤ ᱨᱮᱱᱟᱜ ᱜᱷᱚᱴᱚᱱᱟ ᱠᱚ ᱛᱟᱦᱮᱱᱟ, ᱵᱤᱥᱚᱭ ᱠᱚ ᱛᱟᱦᱮᱱᱟ, ᱵᱳᱫᱷ ᱥᱮ ᱩᱭᱦᱟᱹᱨ ᱵᱷᱟᱵᱽᱱᱟ ᱛᱟᱦᱮᱱᱟ, ᱚᱱᱠᱟᱱᱟᱜ ᱠᱚᱵᱤᱛᱟ ᱥᱟᱵ ᱨᱟᱠᱟᱵ ᱠᱟᱛᱮ ᱯᱟᱨᱥᱟᱞᱚᱜᱼᱟ, ᱚᱱᱠᱟᱱᱟᱜ ᱠᱚᱵᱤᱛᱟ ᱠᱚᱫᱚ ᱦᱩᱭᱩᱜ ᱠᱟᱱᱟ ᱛᱚᱱᱢᱚᱭ᱾ ᱛᱟᱦᱞᱮ ᱱᱚᱣᱟ ᱫᱚ ᱛᱚᱱᱢᱚᱭ ᱫᱚ ᱠᱚ ᱞᱟᱹᱭᱫᱟ ᱡᱮ ᱢᱚᱱᱮ ᱵᱟᱦᱨᱮ ᱨᱮᱱᱟᱜ ᱫᱷᱩᱲᱤ ᱫᱷᱟᱹᱨᱛᱤ ᱨᱮᱱᱟᱜ ᱜᱷᱚᱴᱚᱱᱟ ᱠᱚ, ᱵᱤᱥᱚᱭ ᱠᱚ ᱛᱟᱦᱮᱱᱟ ᱟᱨ ᱚᱱᱟ ᱥᱟᱵ ᱨᱟᱠᱟᱵᱚᱜᱼᱟ᱾ ᱱᱚᱜᱼᱚ ᱱᱚᱝᱠᱟᱱ ᱠᱟᱛᱷᱟ ᱠᱚ ᱞᱟᱹᱭᱫᱟ᱾ ᱟᱫᱚ ᱟᱵᱚ ᱫᱚ ᱡᱚᱛᱚ ᱜᱮ ᱡᱟᱦᱟᱸᱭ ᱠᱚᱵᱚᱱ ᱠᱚᱵᱤᱛᱟ ᱵᱚᱱ ᱪᱚᱨᱪᱟᱭᱮᱫᱟ, ᱱᱚᱜᱼᱚ ᱱᱚᱣᱟ ᱩᱭᱦᱟᱹᱨ ᱵᱷᱟᱵᱽᱱᱟ ᱠᱟᱛᱮ ᱜᱮ ᱠᱚᱵᱤᱛᱟ ᱠᱚᱫᱚ ᱵᱚᱱ ᱚᱞ ᱮᱫᱟ᱾ ᱟᱫᱚ ᱱᱚᱣᱟ ᱥᱟᱶᱛᱮ ᱞᱟᱹᱭ ᱵᱩᱡᱷᱟᱹᱣ ᱠᱟᱱᱟ ᱡᱮ ᱠᱚᱵᱤ ᱥᱮ ᱚᱱᱚᱲᱤᱭᱟᱹ ᱡᱚᱠᱷᱚᱱ ᱠᱚᱵᱤᱛᱟᱭ ᱥᱤᱨᱡᱟᱹᱣᱟ, ᱩᱱ ᱡᱚᱠᱷᱚᱱ ᱫᱚ ᱩᱱᱤᱭᱟᱜ ᱚᱱᱩᱵᱷᱩᱛᱤ ᱡᱩᱫᱤ ᱵᱟᱝ ᱦᱤᱡᱩᱜᱼᱟ, ᱛᱟᱦᱞᱮ ᱵᱟᱝ ᱥᱤᱨᱡᱟᱹᱜᱼᱟ᱾ ᱵᱷᱟᱵᱽ ᱵᱮᱜᱚᱨ ᱡᱟᱦᱟᱱᱟᱜ ᱠᱚᱵᱤᱛᱟ ᱫᱚ ᱵᱟᱝ ᱥᱤᱨᱡᱟᱹᱜᱼᱟ᱾ ᱟᱫᱚ ᱡᱚᱠᱷᱚᱱ ᱚᱱᱟ ᱵᱷᱟᱵᱽ ᱥᱮ ᱚᱱᱩᱵᱷᱩᱛᱤ ᱩᱱᱤ ᱠᱚᱵᱤ ᱢᱟᱱᱚᱥᱤᱠ ᱦᱚᱲᱟᱜ ᱢᱚᱱᱮᱨᱮ ᱦᱤᱡᱩᱜᱼᱟ, ᱩᱱ ᱡᱚᱠᱷᱚᱱ ᱫᱚ ᱩᱱᱤᱭᱟᱜ ᱢᱚᱱᱮ ᱵᱷᱤᱛᱨᱤ ᱨᱮ ᱚᱱᱟ ᱵᱷᱟᱵᱽ ᱛᱮ ᱟᱭᱟᱜ ᱚᱱᱛᱚᱨ ᱵᱷᱤᱛᱨᱤ ᱞᱟᱲᱟᱣ ᱦᱚᱪᱚᱭ ᱛᱟᱭᱟᱭ, ᱟᱨ ᱥᱟᱶ ᱥᱟᱶᱛᱮ ᱨᱟᱹᱥᱠᱟᱹ ᱦᱚᱸ ᱥᱤᱨᱡᱟᱹᱜ ᱛᱟᱭᱟ, ᱟᱨ ᱩᱱᱠᱷᱟᱱ ᱜᱮ ᱪᱷᱟᱸᱫ ᱟᱛᱮ, ᱟᱹᱲᱟᱹᱛᱮ ᱜᱟᱜ ᱜᱟᱯᱟᱱ ᱠᱟᱛᱮ ᱚᱱᱟ ᱫᱚᱭ ᱚᱞ ᱯᱟᱨᱥᱟᱞᱟ᱾ ᱟᱫᱚ ᱠᱚᱵᱤ ᱠᱚᱣᱟᱜ ᱡᱮ ᱱᱚᱜᱼᱚᱭ ᱡᱮ ᱵᱷᱟᱵᱽᱱᱟ, ᱱᱚᱜᱼᱚᱭ ᱡᱮ ᱚᱞ, ᱱᱚᱣᱟᱛᱮ ᱟᱹᱰᱤ ᱟᱹᱰᱤ ᱨᱚᱠᱚᱢ ᱡᱤᱱᱤᱥ ᱥᱚᱢᱟᱡᱽ ᱨᱮᱱᱟᱜ ᱵᱟ ᱟᱵᱚ ᱢᱟᱹᱱᱢᱤ ᱠᱚ ᱞᱟᱹᱜᱤᱫ ᱱᱚᱣᱟ ᱨᱮᱱᱟᱜ ᱯᱨᱚᱵᱷᱟᱵᱽ ᱧᱮᱞᱚᱜᱼᱟ᱾ ᱠᱚᱵᱤᱭᱟᱜ ᱫᱚ ᱦᱩᱭᱩᱜ ᱠᱟᱱᱟ ᱵᱷᱟᱵᱽ ᱨᱮᱱᱟᱜ ᱠᱟᱛᱷᱟ, ᱟᱨ ᱵᱷᱟᱵᱽ ᱨᱮᱱᱟᱜ ᱜᱟᱭᱟᱱ ᱠᱟᱛᱷᱟ ᱛᱮ ᱢᱚᱱᱮ ᱨᱮᱱᱟᱜ ᱵᱷᱟᱵᱽ ᱮ ᱟᱹᱨᱩ ᱯᱷᱮᱨᱟᱣ ᱫᱟᱲᱮᱭᱟᱜᱼᱟ᱾ ᱚᱱᱮ ᱡᱮ ᱠᱚᱵᱤᱭᱟᱜ ᱵᱷᱟᱵᱽ ᱨᱮᱱᱟᱜ ᱠᱟᱛᱷᱟ ᱥᱮ ᱜᱟᱭᱟᱱ ᱠᱟᱛᱷᱟ, ᱚᱱᱟᱛᱮ ᱟᱵᱚᱱᱟᱜ ᱢᱚᱱᱮ ᱨᱮᱱᱟᱜ ᱯᱚᱨᱤᱵᱚᱨᱛᱚᱱᱮ ᱟᱹᱜᱩ ᱫᱟᱲᱮᱭᱟᱜᱼᱟ᱾ ᱚᱠᱟ ᱠᱟᱛᱷᱟ ᱛᱮ ᱢᱟᱹᱱᱢᱤᱭᱟᱜ ᱡᱤᱣᱤ ᱚᱲᱟᱜ ᱨᱮ ᱡᱟᱦᱟᱸᱭ ᱢᱮᱱᱟᱭ ᱫᱚ, ᱩᱱᱤ ᱜᱟᱭᱜᱚᱢ ᱮᱵᱷᱮᱱ ᱦᱚᱪᱚ ᱫᱟᱲᱮᱭᱟᱭᱟ᱾ ᱟᱵᱚᱣᱟᱜ ᱡᱤᱣᱤ ᱚᱲᱟᱜ ᱨᱮ ᱢᱤᱫ ᱦᱚᱲ ᱢᱮᱱᱟᱭᱟ, ᱩᱱᱤ ᱜᱟᱭᱜᱚᱢ ᱮᱵᱷᱮᱱ ᱦᱚᱪᱚ ᱫᱟᱲᱮᱭᱟᱭᱟ᱾ ᱠᱚᱵᱤ ᱠᱚ ᱵᱷᱟᱵᱽ ᱨᱮᱱᱟᱜ ᱚᱠᱟ ᱠᱟᱛᱷᱟ ᱠᱚ ᱢᱮᱱᱟ, ᱚᱱᱟᱛᱮ ᱢᱟᱹᱱᱢᱤᱭᱟᱜ ᱢᱚᱱᱮᱨᱮ ᱟᱹᱨᱩ ᱯᱷᱮᱨᱟᱣ ᱨᱮᱱᱟᱜ ᱟᱸᱫᱳᱲᱮ ᱟᱹᱜᱩ ᱫᱟᱲᱮᱭᱟᱜᱼᱟ᱾ ᱠᱚᱵᱤ ᱦᱚᱲ ᱠᱚᱣᱟᱜ ᱠᱟᱛᱷᱟ ᱞᱮᱠᱟᱛᱮ ᱟᱵᱚᱱᱟᱜ ᱡᱤᱭᱚᱱ ᱫᱚ ᱡᱤᱭᱚᱱ ᱚᱠᱛᱚ ᱨᱮᱱᱟᱜ ᱢᱟᱯ ᱡᱚᱯ ᱞᱮᱠᱟᱛᱮ ᱡᱟᱦᱟᱸ ᱛᱤᱱᱟᱹᱜ ᱦᱩᱰᱤᱧ ᱢᱟᱪᱷᱟ ᱨᱮᱦᱚᱸ, ᱡᱮᱢᱚᱱ ᱚᱱᱟ ᱫᱚ ᱩᱫᱽᱜᱟᱹᱣᱱᱟ ᱥᱤᱨᱡᱟᱹᱣ ᱨᱮᱱᱟᱜ ᱫᱩᱨᱤᱵᱽ ᱞᱮᱠᱟᱜᱮ ᱦᱩᱭ ᱦᱚᱪᱚ, ᱚᱱᱠᱟ ᱠᱚ ᱞᱟᱹᱭᱮᱫ ᱛᱟᱵᱚᱱᱟ ᱠᱚᱵᱤ ᱠᱚ᱾ ᱟᱵᱚᱱᱟᱜ ᱡᱤᱣᱤ ᱡᱤᱭᱚᱱ ᱫᱚ ᱡᱟᱦᱟᱸ ᱛᱤᱱᱟᱹᱜ ᱜᱮ ᱦᱩᱰᱤᱧ ᱢᱟᱪᱷᱟ ᱦᱩᱭ ᱦᱚᱪᱚ, ᱡᱮᱢᱚᱱ ᱩᱫᱽᱜᱟᱹᱣᱱᱟ ᱥᱤᱨᱡᱟᱹᱣ ᱨᱮᱱᱟᱜ ᱫᱩᱨᱤᱵᱽ ᱞᱮᱠᱟ ᱦᱩᱭᱩᱜ ᱢᱟ᱾ ᱟᱨ ᱚᱱᱟ ᱫᱚ ᱱᱤᱛ ᱦᱚᱸ ᱡᱮᱢᱚᱱ ᱦᱩᱭᱩᱜ ᱢᱟ ᱟᱨ ᱫᱷᱤᱱᱟᱹᱝ ᱦᱚᱸ ᱡᱮᱢᱚᱱ ᱦᱩᱭᱩᱜ ᱢᱟ᱾ ᱟᱫᱚ ᱠᱟᱛᱷᱟ ᱯᱨᱚᱥᱚᱝᱜᱮ ᱟᱵᱟᱨ ᱠᱚ ᱞᱟᱹᱭ ᱫᱟᱠᱚ, ᱱᱚᱣᱟ ᱫᱷᱟᱹᱨᱛᱤ ᱨᱮ ᱟᱹᱰᱤ ᱡᱤᱱᱤᱥ ᱢᱮᱱᱟᱜᱼᱟ, ᱡᱮᱢᱚᱱ ᱞᱟᱹᱭ ᱫᱟᱠᱚ, ᱟᱵᱚ ᱫᱤᱥᱚᱢ ᱨᱮ ᱡᱩᱫᱤᱭᱳ ᱵᱟᱹᱱᱩᱜᱼᱟ ᱳᱠ ᱫᱟᱨᱮ, ᱠᱚᱵᱤ ᱞᱟᱹᱭ ᱫᱟᱭ, ᱳᱠ ᱫᱟᱨᱮ ᱢᱮᱱᱟᱜᱼᱟ, ᱵᱳᱫᱷᱚᱭ ᱯᱚᱥᱪᱤᱢ ᱫᱤᱥᱚᱢ ᱨᱮ ᱢᱮᱱᱟᱜᱼᱟ, ᱚᱱᱟ ᱫᱚ ᱟᱹᱰᱤ ᱫᱤᱱ ᱵᱟᱧᱪᱟᱜᱼᱟ᱾ ᱦᱚᱭᱛᱳᱵᱟ ᱚᱱᱟ ᱫᱚ ᱵᱟᱲᱮ ᱫᱟᱨᱮ ᱞᱮᱠᱟᱜᱮ, ᱚᱱᱟ ᱫᱚ ᱟᱹᱰᱤ ᱫᱤᱱ ᱵᱟᱧᱪᱟᱜᱼᱟ, ᱢᱮᱱᱠᱷᱟᱱ ᱚᱱᱟ ᱫᱚ ᱯᱚᱨᱤᱵᱮᱥ ᱨᱮᱱᱟᱜ ᱥᱚᱱᱫᱚᱨᱡᱚ ᱫᱚ ᱵᱟᱭ ᱵᱟᱲᱦᱟᱣ ᱫᱟᱲᱮᱭᱟᱜᱼᱟ᱾ ᱢᱮᱱᱠᱷᱟᱱ ᱡᱟᱦᱟᱱ ᱩᱯᱟᱹᱞ ᱵᱟᱦᱟ ᱥᱮ ᱯᱚᱨᱟᱭᱱᱤ ᱵᱟᱦᱟ ᱡᱟᱦᱟᱸ ᱢᱤᱫ ᱫᱤᱱ ᱥᱮ ᱵᱟᱨᱥᱤᱧ ᱥᱟᱲ ᱠᱟᱛᱮ ᱛᱟᱦᱮᱱ ᱠᱟᱱᱟ, ᱚᱱᱟ ᱫᱚ ᱡᱤᱭᱚᱱ ᱨᱮᱱᱟᱜ ᱢᱟᱱᱮ ᱵᱟᱹᱲᱛᱤ ᱠᱟᱛᱮᱭ ᱞᱟᱹᱭ ᱯᱷᱚᱴᱮᱞᱟ᱾ ᱱᱚᱣᱟ ᱠᱚ ᱞᱟᱹᱭ ᱠᱚ, ᱱᱚᱝᱠᱟ ᱠᱚ ᱞᱟᱹᱭ ᱫᱟ ᱠᱚᱵᱤ ᱠᱚ᱾ ᱢᱮᱱ ᱮᱫᱟ ᱠᱚ, ᱠᱚᱞᱚᱢ ᱨᱮᱱᱟᱜ ᱫᱟᱲᱮ ᱫᱚ ᱛᱟᱨᱣᱟᱲᱤ ᱠᱷᱚᱱ ᱦᱚᱸ ᱵᱟᱹᱲᱛᱤ ᱜᱮᱭᱟ᱾ ᱟᱹᱠᱤᱞ ᱜᱮᱭᱟᱱ ᱦᱟᱢᱮᱴᱟᱱ ᱠᱚᱵᱤ ᱠᱚ, ᱥᱟᱦᱤᱛᱭᱤᱠ ᱠᱚ ᱟᱠᱚᱣᱟᱜ ᱢᱚᱱᱮ ᱨᱮᱱᱟᱜ ᱵᱷᱟᱵᱽ ᱚᱠᱟ ᱯᱩᱸᱰ ᱠᱟᱜᱚᱡᱽ ᱨᱮ, ᱯᱩᱸᱰ ᱠᱟᱜᱚᱡᱽ ᱪᱮᱛᱟᱱ ᱨᱮ ᱚᱠᱟ ᱠᱚ ᱯᱟᱥᱱᱟᱣ ᱦᱚᱴᱚ ᱠᱟᱜᱼᱟ, ᱚᱱᱟ ᱠᱚᱫᱚ ᱟᱵᱚᱱᱟᱜ ᱥᱟᱶᱦᱮᱫ ᱨᱮᱱᱟᱜ ᱢᱩᱨᱟᱹᱭ ᱚᱲᱟᱜ ᱜᱮᱠᱚ ᱠᱮᱴᱮᱡ ᱦᱚᱴᱚ ᱠᱟᱜ ᱠᱟᱱᱟ᱾ ᱚᱱᱚᱬᱦᱮ ᱟᱨ ᱥᱟᱦᱤᱛᱭᱚ ᱨᱮᱱᱟᱜ ᱟᱨᱴ ᱥᱮ ᱠᱟᱹᱨᱤ, ᱚᱱᱟ ᱛᱟᱞᱟᱛᱮ ᱟᱵᱚᱱᱟᱜ ᱡᱤᱭᱚᱱ ᱚᱠᱛᱚ ᱵᱤᱛᱟᱹᱣ ᱡᱚᱠᱷᱚᱡ ᱟᱵᱚᱱᱟᱜ ᱡᱤᱭᱚᱱ ᱨᱮᱱᱟᱜ ᱡᱚᱥ ᱴᱷᱤᱠ ᱫᱚᱦᱚ ᱠᱟᱛᱮ ᱡᱩᱫᱤ ᱵᱚᱱ ᱞᱟᱦᱟ ᱤᱫᱤᱜᱼᱟ, ᱟᱵᱚᱱᱟᱜ ᱨᱟᱦᱟᱣ ᱟᱹᱲᱤᱥ ᱡᱤᱭᱚᱱ, ᱚᱱᱟ ᱦᱚᱸᱵᱚᱱ ᱮᱸᱰᱮᱞ ᱫᱟᱲᱮᱭᱟᱜᱼᱟ᱾ ᱟᱨ ᱟᱵᱚᱱᱟᱜ ᱢᱚᱱᱮ ᱡᱤᱣᱤ ᱦᱚᱸ ᱱᱟᱣᱟ ᱵᱚᱱ ᱟᱨᱥᱟᱞ ᱧᱟᱢᱟ᱾ ᱟᱵᱚ ᱡᱩᱫᱤ ᱵᱷᱟᱜᱮ ᱴᱷᱤᱠ ᱟᱵᱚᱱᱟᱜ ᱵᱷᱤᱛᱨᱤ ᱥᱮᱫ ᱵᱚᱱ ᱟᱨᱥᱟᱞ ᱠᱟᱛᱮ ᱵᱚᱱ ᱧᱮᱞᱟ, ᱛᱟᱦᱞᱮ ᱵᱚᱱ ᱵᱩᱡᱷᱟᱹᱣᱟ ᱟᱵᱚ ᱫᱚ ᱥᱟᱱᱟᱢ ᱢᱟᱹᱱᱢᱤ ᱜᱮ ᱢᱮᱥᱤᱱ ᱞᱮᱠᱟ ᱢᱮᱱᱟᱜ ᱵᱚᱱᱟ᱾ ᱟᱵᱚ ᱫᱚ ᱱᱩᱱᱟᱹᱜ ᱵᱮᱥᱛᱚ ᱨᱮ ᱢᱮᱱᱟᱜ ᱵᱚᱱᱟ ᱡᱮ ᱜᱷᱟᱥ ᱪᱮᱛᱟᱱ ᱨᱮ, ᱜᱷᱟᱥ ᱰᱚᱜᱽ ᱨᱮ ᱚᱠᱟ ᱥᱤᱥᱤᱨ ᱥᱮᱛᱟᱜ ᱡᱚᱠᱷᱚᱱ ᱧᱮᱞᱚᱜᱼᱟ, ᱥᱮᱛᱟᱜ ᱨᱮ ᱛᱟᱨᱟᱥ ᱛᱮ ᱡᱷᱟᱞᱠᱟᱜ ᱠᱟᱱᱟ, ᱚᱱᱟ ᱦᱚᱸ ᱧᱮᱧᱮᱞ ᱨᱮᱱᱟᱜ ᱚᱠᱛᱚ ᱵᱟᱹᱱᱩᱜ ᱛᱟᱵᱚᱱᱟ᱾ ᱡᱟᱦᱟᱸ ᱫᱚ ᱢᱤᱫᱴᱟᱝ ᱠᱚᱵᱤ ᱟᱹᱰᱤ ᱨᱟᱹᱥᱠᱟᱹ ᱟᱛᱮ ᱧᱮᱞᱟᱭ ᱟᱨ ᱡᱤᱣᱤ ᱡᱤᱭᱚᱱ ᱨᱮᱱᱟᱜ ᱢᱟᱱᱮ ᱵᱩᱡᱷᱟᱹᱣ ᱞᱟᱹᱜᱤᱫ ᱮ ᱪᱮᱥᱴᱟᱭᱟ᱾ ᱟᱭᱢᱟ ᱦᱚᱲ ᱜᱮ ᱯᱟᱨᱚᱢ ᱟᱠᱟᱱ ᱫᱤᱱ ᱟᱨ ᱫᱟᱨᱟᱠᱟᱱ ᱫᱤᱱ ᱫᱤᱥᱟᱹ ᱠᱟᱛᱮ ᱟᱵᱚ ᱫᱚ ᱢᱚᱱᱮ ᱟᱹᱲᱤᱥ ᱵᱮᱡᱟᱨ ᱨᱮᱠᱚ ᱛᱟᱦᱮᱱ ᱛᱟᱵᱚᱱᱟ, ᱩᱫᱵᱮᱜᱽ ᱨᱮᱠᱚ ᱛᱟᱦᱮᱱᱟ᱾ ᱢᱮᱱᱠᱷᱟᱱ ᱚᱠᱚᱭ ᱥᱟᱹᱨᱤ ᱥᱟᱹᱨᱤ ᱠᱚᱵᱤ ᱠᱟᱱᱟᱭ, ᱜᱮᱭᱟᱱᱤ ᱦᱚᱲ ᱠᱟᱱᱟᱭ, ᱚᱱᱠᱟᱱᱤᱡ ᱫᱚ ᱚᱱᱟ ᱠᱚᱫᱚ ᱵᱟᱝ ᱥᱮᱴᱮᱨᱟᱭᱟ᱾ ᱪᱮᱫᱟᱜ ᱥᱮ ᱩᱱᱤ ᱫᱚ ᱠᱟᱵᱽᱵᱚ, ᱠᱚᱵᱤᱛᱟ ᱟᱨ ᱢᱚᱡᱽ ᱟᱱᱟᱜ ᱨᱮ ᱱᱩᱱᱟᱹᱜ ᱜᱮ ᱰᱩᱵᱩᱡ ᱠᱟᱛᱮ ᱢᱮᱱᱟᱭᱟ, ᱚᱱᱟ ᱠᱚᱫᱚ ᱥᱟᱦᱟ ᱨᱮᱜᱮᱭ ᱫᱚᱦᱚ ᱫᱟᱲᱮᱭᱟᱜᱼᱟ᱾ ᱟᱫᱚ ᱞᱟᱹᱭ ᱫᱟᱲᱮᱭᱟᱜᱼᱟ ᱵᱚᱱ, ᱢᱟᱨᱟᱝ ᱢᱟᱨᱟᱝ ᱠᱚᱵᱤ ᱠᱚ ᱡᱟᱦᱟᱸ ᱠᱚ ᱫᱷᱟᱹᱨᱛᱤ ᱨᱮᱠᱚ ᱡᱟᱱᱟᱢ ᱟᱠᱟᱱ ᱫᱚ, ᱡᱮᱢᱚᱱ ᱨᱚᱵᱤᱱᱫᱨᱚᱱᱟᱛᱷ ᱴᱷᱟᱠᱩᱨ, ᱡᱮᱢᱚᱱ ᱠᱟᱡᱤ ᱱᱚᱡᱨᱩᱞ ᱤᱥᱞᱟᱢ, ᱚᱱᱠᱟᱜᱮ ᱡᱩᱫᱤ ᱯᱟᱥᱪᱟᱛᱛᱚ ᱫᱤᱥᱚᱢ ᱨᱮᱱ ᱤᱝᱞᱤᱥ ᱯᱳᱭᱮᱴ ᱠᱚᱵᱚᱱ ᱧᱮᱞ ᱠᱚᱣᱟ, ᱡᱚᱱ ᱠᱤᱴᱥ, ᱣᱟᱨᱰᱥᱣᱟᱨᱛᱷ, ᱡᱚᱱ ᱰᱚᱱ, ᱮᱢᱟᱱ ᱮᱢᱟᱱ ᱠᱚ, ᱚᱱᱠᱟᱜᱮ ᱟᱵᱚᱣᱟᱜ ᱥᱟᱱᱛᱟᱲᱤ ᱨᱮᱦᱚᱸ ᱥᱟᱱᱛᱟᱲᱤ ᱯᱟᱹᱨᱥᱤ ᱨᱮᱱ ᱠᱚᱵᱤ, ᱠᱚᱵᱤ ᱥᱟᱫᱷᱩ ᱨᱟᱢᱪᱟᱸᱫᱽ ᱢᱩᱨᱢᱩ ᱠᱤ ᱥᱟᱨᱚᱫᱟ ᱯᱨᱚᱥᱟᱫᱽ ᱢᱩᱨᱢᱩ, ᱱᱩᱠᱩ ᱦᱚᱸ ᱫᱟᱨᱥᱚᱱᱤᱠ ᱠᱚ ᱛᱟᱦᱮᱸ ᱠᱟᱱᱟ᱾ ᱫᱟᱨᱥᱚᱱᱤᱠ ᱫᱚ ᱱᱚᱣᱟ ᱫᱷᱟᱹᱨᱛᱤ ᱨᱮ ᱪᱮᱫ ᱜᱷᱚᱴᱟᱜ ᱠᱟᱱᱟ ᱟᱨ ᱪᱮᱫ ᱠᱟᱨᱚᱱ ᱛᱮ ᱜᱷᱚᱴᱟᱜ ᱠᱟᱱᱟ, ᱥᱟᱱᱟᱢᱟᱜ ᱠᱚ ᱟᱸᱜᱚᱪ ᱧᱟᱢᱟ᱾ ᱟᱫᱚ ᱩᱱᱠᱩᱣᱟᱜ ᱚᱱᱟ ᱟᱸᱜᱚᱪ ᱧᱟᱢ ᱠᱟᱛᱮ ᱚᱱᱠᱟ ᱜᱮᱠᱚ ᱚᱞ ᱵᱮᱞ ᱠᱟᱛᱮ ᱠᱚ ᱨᱟᱠᱟᱵᱟ ᱟᱨ ᱚᱱᱟᱛᱮ ᱥᱚᱢᱟᱡᱽ ᱨᱮᱱᱟᱜ ᱟᱹᱨᱩ ᱯᱷᱮᱨᱟᱣ ᱦᱩᱭᱩᱜᱼᱟ᱾ ᱟᱫᱚ ᱱᱚᱜᱼᱚ ᱱᱚᱣᱟ ᱠᱟᱹᱢᱤ ᱨᱮᱜᱮ ᱟᱵᱚ ᱞᱟᱜᱟᱣ ᱟᱠᱟᱱᱟ ᱵᱚᱱ᱾ ᱟᱫᱚ ᱵᱮᱥᱤ ᱠᱟᱛᱷᱟ ᱫᱚ ᱵᱟᱹᱧ ᱞᱟᱹᱭᱟ᱾ ᱢᱟ ᱥᱟᱱᱟᱢ ᱠᱚ ᱤᱧᱟᱹᱜ ᱟᱨ ᱢᱤᱫ ᱫᱷᱟᱣ ᱥᱟᱨᱦᱟᱣ ᱤᱧ ᱪᱟᱞ ᱟᱯᱮ ᱠᱟᱱᱟ᱾ ᱟᱫᱚ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱟᱹᱰᱤ ᱟᱹᱰᱤ ᱟᱭᱢᱟ ᱥᱟᱨᱦᱟᱣ ᱟᱵᱚᱭᱤᱡ ᱜᱟᱹᱠᱷᱩᱲᱟᱱ ᱜᱚᱢᱠᱮ ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱜᱚᱢᱠᱮ᱾ ᱟᱹᱰᱤ ᱫᱟᱢᱟᱱ ᱠᱟᱛᱷᱟ ᱠᱚ ᱟᱹᱰᱤ ᱢᱚᱡᱽ ᱛᱮ, ᱟᱹᱰᱤ ᱱᱟᱯᱟᱭ ᱛᱮ ᱟᱸᱡᱚᱢᱟᱫ ᱵᱚᱱᱟᱭ, ᱟᱵᱚ ᱫᱤᱥ ᱦᱩᱫᱤᱥ ᱮ ᱪᱟᱞᱟᱫ ᱵᱚᱱᱟᱭ᱾ ᱚᱱᱚᱬᱦᱮ ᱵᱟᱠᱷᱨᱟ ᱛᱮ ᱟᱹᱰᱤ ᱟᱭᱢᱟ ᱠᱟᱛᱷᱟᱭ ᱞᱟᱹᱭᱟᱫ ᱵᱚᱱᱟ᱾ ᱚᱱᱚᱬᱦᱮ ᱚᱠᱟ ᱠᱚ ᱢᱮᱛᱟᱜᱼᱟ, ᱚᱱᱚᱬᱦᱮ ᱨᱮᱱᱟᱜ ᱦᱟᱹᱴᱤᱧ ᱠᱚ, ᱚᱱᱟ ᱥᱟᱶᱛᱮ ᱚᱱᱚᱬᱦᱮ ᱨᱮᱱᱟᱜ ᱟᱭᱢᱟ ᱫᱟᱢᱟᱱ ᱫᱟᱢᱟᱱ ᱠᱟᱛᱷᱟ ᱠᱚ ᱟᱵᱚᱭ ᱞᱟᱹᱭ ᱥᱚᱫᱚᱨᱟᱫ ᱵᱚᱱᱟᱭ᱾ ᱚᱱᱟ ᱠᱷᱟᱹᱛᱤᱨ ᱥᱟᱱᱟᱢ ᱠᱚᱜᱮ ᱟᱹᱰᱤ ᱵᱚᱱ ᱯᱮᱨᱮᱡ ᱯᱩᱨᱟᱹᱣ ᱮᱱᱟ᱾ ᱚᱱᱟ ᱠᱷᱟᱹᱛᱤᱨ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱜᱚᱢᱠᱮ ᱫᱚ ᱟᱹᱰᱤ ᱟᱹᱰᱤ ᱢᱟᱱᱚᱛ ᱡᱚᱦᱟᱨᱤᱧ ᱪᱟᱞᱟᱭ ᱠᱟᱱᱟ᱾ ᱱᱤᱛᱚᱜ ᱫᱚ ᱱᱚᱣᱟ ᱟᱠᱷᱲᱟ ᱵᱟᱵᱚᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱥᱟᱱᱟᱢ ᱠᱚᱜᱮ ᱡᱚᱦᱟᱨ᱾ ᱤᱧ ᱫᱚ ᱦᱟᱸᱜ ᱧᱩᱛ ᱨᱮ ᱢᱮᱱᱟᱜ ᱟᱠᱟᱫᱤᱧᱟ, ᱞᱳᱰ ᱥᱮᱰᱤᱝ ᱠᱟᱱᱟ᱾ ᱟᱫᱚ ᱮᱱ ᱨᱮᱦᱚᱸ ᱵᱟᱨ ᱠᱟᱛᱷᱟᱧ ᱨᱚᱲ ᱠᱟᱱᱟ ᱧᱩᱛ ᱠᱷᱚᱱ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱜᱼᱚᱭ ᱧᱮᱞ ᱧᱮᱞ ᱛᱮ 25 ᱟᱱᱟᱜ ᱟᱠᱷᱲᱟ ᱨᱮᱵᱚᱱ ᱥᱮᱴᱮᱨ ᱜᱚᱫ ᱟᱠᱟᱱᱟ᱾ ᱟᱹᱰᱤ ᱨᱟᱹᱥᱠᱟᱹ ᱟᱨ ᱜᱚᱨᱚᱵᱽ ᱵᱩᱡᱷᱟᱹᱜ ᱠᱟᱱᱟ᱾ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱠᱚ ᱥᱮᱞᱮᱫ ᱦᱤᱡᱩᱜ ᱠᱟᱱ ᱥᱟᱱᱟᱢ ᱚᱱᱚᱬᱦᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱᱤᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱱᱚᱝᱠᱟ ᱜᱮ ᱱᱚᱣᱟ ᱟᱠᱷᱲᱟ ᱨᱮᱵᱚᱱ ᱥᱮᱞᱮᱫ ᱦᱤᱡᱩᱜᱼᱟ ᱟᱨ ᱟᱯᱮ ᱠᱚᱣᱟᱜ ᱥᱮᱯᱞᱮᱫ ᱛᱮᱜᱮ ᱱᱚᱣᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱠᱟᱹᱢᱤ ᱨᱮ ᱡᱚᱲᱟᱣ ᱵᱚᱱ ᱛᱟᱦᱮᱱᱟ᱾ ᱟᱨ ᱥᱟᱱᱟᱢ ᱠᱚᱛᱮ ᱟᱵᱚᱣᱟᱜ ᱱᱚᱣᱟ ᱚᱱᱚᱬᱦᱮ ᱥᱟᱶᱦᱮᱫ ᱪᱟᱨᱪᱟ ᱛᱟᱞᱟᱛᱮ ᱱᱚᱣᱟ ᱟᱵᱚᱣᱟᱜ ᱥᱟᱶᱦᱮᱫ ᱵᱚᱱ ᱠᱤᱥᱟᱹᱲᱟ᱾ ᱟᱨ ᱫᱤᱱᱟᱹᱢ ᱜᱮ ᱱᱚᱝᱠᱟᱱ ᱟᱯᱱᱟᱨᱟᱜ ᱥᱤᱨᱡᱚᱱ ᱱᱟᱣᱟᱱ ᱱᱟᱣᱟᱱ ᱚᱱᱚᱬᱦᱮ ᱟᱛᱮᱫ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱵᱚᱱ ᱥᱮᱞᱮᱫᱚᱜ᱾ ᱤᱧ ᱱᱚᱣᱟ ᱥᱟᱱᱟᱢ ᱠᱚᱴᱷᱮᱱ ᱟᱥᱤᱧ ᱫᱚᱦᱚᱭᱮᱫᱟ᱾ ᱟᱨ ᱥᱟᱱᱟᱢ ᱠᱚ ᱱᱟᱭᱛᱮ ᱱᱟᱯᱟᱭ ᱛᱮ ᱛᱟᱦᱮᱸ ᱠᱟᱛᱮᱫ ᱫᱟᱨᱟᱭ ᱠᱟᱱ ᱪᱟᱸᱫᱚ ᱨᱮᱱᱟᱜ ᱚᱱᱚᱬᱦᱮ ᱯᱟᱲᱦᱟᱣ ᱟᱠᱷᱲᱟ ᱨᱮᱵᱚᱱ ᱧᱟᱯᱟᱢᱚᱜᱼᱟ᱾ ᱱᱚᱣᱟ ᱟᱸᱥ ᱫᱚᱦᱚ ᱠᱟᱛᱮᱫ ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱵᱟᱰᱟᱭ ᱦᱚᱪᱚ ᱠᱟᱛᱮᱫ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱸᱡᱚᱢ ᱠᱮᱫᱟ ᱵᱚᱱ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ ᱟᱵᱚ ᱥᱟᱱᱟᱢ ᱠᱚᱜᱮ ᱱᱮᱣᱛᱟ ᱠᱮᱫ ᱵᱚᱱᱟᱭ᱾ ᱛᱟᱭᱚᱢ ᱫᱟᱨᱟᱢ ᱪᱟᱸᱫᱚ ᱨᱮᱦᱚᱸ ᱥᱮ ᱛᱟᱭᱚᱢ ᱫᱟᱨᱟᱢ ᱫᱤᱱ ᱦᱚᱸ ᱟᱯᱮ ᱥᱟᱱᱟᱢ ᱠᱚᱜᱮ ᱟᱯᱮᱭᱟᱜ ᱱᱟᱣᱟ ᱱᱟᱣᱟ ᱥᱤᱨᱡᱚᱱ, ᱥᱚᱨᱮᱥ ᱥᱤᱨᱡᱚᱱ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱛᱟᱵᱚᱱ ᱯᱮ ᱟᱨ ᱟᱵᱚᱣᱟᱜ ᱥᱟᱶᱦᱮᱫ ᱢᱩᱨᱟᱹᱭ ᱦᱚᱸᱵᱚᱱ ᱦᱟᱨᱟ ᱵᱩᱨᱩᱭᱟ᱾ ᱢᱟ, ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛᱟᱱ ᱥᱩᱛᱨᱮᱛ ᱜᱚᱢᱠᱮ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ ᱤᱧ ᱵᱟᱰᱟᱭ ᱦᱚᱪᱚᱭᱮᱭᱟ᱾ ᱱᱤᱛ ᱫᱚ ᱫᱮᱞᱟ ᱟᱠᱷᱲᱟ ᱥᱮᱫ ᱜᱮᱵᱚᱱ ᱵᱚᱞᱚᱱᱟ᱾ ᱟᱭᱢᱟ ᱴᱚᱴᱷᱟ ᱠᱷᱚᱱ ᱟᱭᱢᱟ ᱥᱟᱸᱜᱮ ᱚᱱᱚᱬᱦᱤᱭᱟᱹ ᱠᱚ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱠᱚ ᱥᱚᱦᱚᱨ ᱥᱮᱴᱮᱨ ᱟᱠᱟᱱᱟ᱾ ᱟᱠᱚᱣᱟᱜ ᱟᱹᱰᱤ ᱫᱟᱢᱟᱱ, ᱟᱹᱰᱤ ᱥᱚᱨᱮᱥ ᱜᱟᱞᱟᱝ ᱜᱟᱵᱟᱱ ᱟᱛᱮ, ᱟᱨ ᱟᱵᱚ ᱚᱱᱟ ᱠᱚᱵᱚ ᱟᱸᱡᱚᱢ ᱥᱟᱸᱜᱮᱭᱟ ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱟᱹᱭ ᱵᱟᱹᱭ ᱛᱮ ᱞᱟᱦᱟ ᱥᱮᱫ ᱵᱚᱱ ᱪᱟᱪᱚ ᱤᱫᱤᱭᱟ᱾ ᱫᱮᱞᱟ ᱛᱚᱵᱮ ᱯᱳᱭᱞᱳ ᱛᱮᱜᱮ ᱱᱮᱣᱛᱟᱭᱮᱭᱟᱹᱧ ᱚᱱᱚᱬᱦᱮ ᱯᱟᱲᱦᱟᱣ ᱞᱟᱹᱜᱤᱫ ᱢᱟᱱᱚᱛᱟᱱ ᱥᱩᱵᱳᱫᱷ ᱢᱟᱨᱰᱤ ᱜᱚᱢᱠᱮ᱾ ᱱᱩᱭ ᱫᱚᱭ ᱥᱮᱞᱮᱫᱚᱜ ᱠᱟᱱᱟ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱢᱟᱱᱚᱛᱟᱱ ᱥᱩᱵᱳᱫᱷ ᱢᱟᱨᱰᱤ ᱜᱚᱢᱠᱮ ᱟᱭᱟᱜ ᱚᱱᱚᱬᱦᱮ ᱫᱚ ᱢᱟᱱᱟ ᱠᱟᱛᱷᱟ ᱟᱸᱡᱚᱢ ᱢᱮ᱾ ᱢᱟᱱᱚᱛᱟᱱ ᱥᱩᱵᱳᱫᱷ ᱢᱟᱨᱰᱤ ᱜᱚᱢᱠᱮ, ᱫᱮ ᱟᱢ ᱟᱢᱟᱜ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱟᱠᱟᱱᱟ᱾ ᱡᱚᱦᱟᱨ ᱜᱮ, ᱥᱟᱹᱜᱩᱱ ᱥᱤᱸᱜᱟᱹᱲ᱾ ᱛᱮᱦᱮᱧ ᱜᱩᱜᱩᱞ ᱢᱤᱴ ᱨᱮᱵᱚᱱ ᱧᱟᱯᱟᱢ ᱟᱠᱟᱱ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱᱟᱜ 25ᱟᱱ ᱞᱮᱠᱷᱟ᱾ ᱛᱮᱦᱮᱧᱟᱜ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱜᱚᱢᱠᱮ ᱟᱨ ᱟᱠᱷᱲᱟ ᱪᱟᱪᱟᱞᱟᱣᱤᱡ ᱢᱟᱱᱚᱛᱟᱱᱤ ᱥᱩᱪᱤᱛᱨᱟ ᱦᱟᱸᱥᱫᱟ ᱜᱚᱢᱠᱮ, ᱤᱧ ᱯᱟᱦᱴᱟ ᱠᱷᱚᱱ ᱚᱱᱛᱚᱨ ᱠᱚᱪᱟ ᱠᱷᱚᱱ ᱚᱛ ᱡᱟᱹᱯᱩᱫ ᱜᱚᱰ ᱡᱚᱦᱟᱨ ᱤᱧ ᱮᱢ ᱪᱟᱞ ᱟᱹᱠᱤᱱ ᱠᱟᱱᱟ᱾ ᱥᱟᱶᱛᱮ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱠᱟᱹᱢᱤᱭᱟᱹ ᱠᱩᱢᱩᱴ ᱠᱚ ᱟᱨ ᱛᱮᱦᱮᱧᱟᱜ ᱱᱤᱭᱟᱹ ᱚᱱᱚᱬᱦᱮ ᱯᱟᱲᱦᱟᱣ ᱟᱠᱷᱲᱟ ᱨᱮᱠᱚ ᱥᱮᱞᱮᱫ ᱟᱠᱟᱱ ᱛᱟᱵᱚᱱ ᱚᱱᱚᱲᱦᱤᱭᱟᱹ, ᱚᱱᱚᱞᱤᱭᱟᱹ, ᱥᱮᱨᱮᱧ ᱥᱤᱠᱟᱹᱨᱤᱭᱟᱹ ᱥᱟᱱᱟᱢ ᱠᱚᱜᱮ ᱤᱧ ᱯᱟᱦᱴᱟ ᱠᱷᱚᱱ ᱢᱟᱹᱱ ᱢᱟᱱᱚᱛ ᱚᱛ ᱡᱟᱹᱯᱩᱫ ᱜᱚᱰ ᱡᱚᱦᱟᱨ ᱤᱧ ᱮᱢ ᱪᱟᱞ ᱟᱠᱚ ᱠᱟᱱᱟ᱾ ᱤᱧᱟᱹᱜ ᱚᱱᱚᱬᱦᱮ ᱢᱟᱱᱟ ᱠᱟᱛᱷᱟ ᱟᱸᱡᱚᱢ ᱢᱮ᱾ ᱚᱞ ᱨᱮᱫᱚ ᱤᱧ ᱜᱮ ᱥᱩᱵᱳᱫᱷ ᱢᱟᱨᱰᱤ᱾ ᱥᱟᱹᱨᱫᱤ ᱥᱤᱛᱩᱝ ᱛᱤᱠᱤᱱ ᱵᱮᱲᱟ ᱴᱟᱺᱰᱤ ᱴᱩᱠᱩᱨᱤᱧ ᱜᱩᱯᱤ, ᱦᱚᱨᱮ ᱦᱮᱥᱟᱜ ᱩᱢᱩᱞ ᱨᱮ ᱫᱩᱲᱩᱵ ᱠᱟᱛᱮ ᱞᱟᱥᱮᱨ ᱠᱟᱹᱱᱟᱹᱧ ᱥᱟᱨ ᱠᱟᱹᱯᱤ᱾ ᱵᱤᱞᱟᱹᱱ ᱦᱚᱨᱛᱮᱭ ᱫᱟᱨᱟᱭ ᱠᱟᱱ ᱦᱟᱹᱱᱤ, ᱚᱴᱟᱝ ᱮᱫᱟᱭ ᱦᱚᱲ ᱫᱷᱩᱲᱤ ᱢᱟᱹᱭᱞᱟᱹ᱾ ᱧᱮᱞᱚᱜ ᱨᱮ ᱟᱹᱰᱤ ᱪᱚᱨᱚᱠ ᱪᱤᱠᱟᱹᱲ, ᱯᱟᱞᱮᱱ ᱱᱩᱭ ᱫᱚ ᱚᱞᱚᱜ ᱛᱤᱨᱞᱟᱹ᱾ ᱤᱧ ᱠᱩᱞᱤ ᱠᱮᱫᱮᱭᱟ, "ᱚᱞᱚᱜ ᱠᱩᱲᱤ, ᱚᱞᱚᱜ ᱠᱩᱲᱤ, ᱚᱠᱟᱢ ᱪᱟᱞᱟᱜ ᱠᱟᱱ? ᱵᱟᱡᱟᱨ ᱥᱚᱦᱚᱨ ᱵᱟᱹᱜᱤ ᱠᱟᱛᱮ ᱫᱷᱩᱲᱤ ᱦᱚᱨ ᱛᱮᱢ ᱛᱟᱲᱟᱢ ᱠᱟᱱ?" ᱵᱤᱨ ᱵᱷᱤᱛᱨᱤ ᱛᱮ ᱦᱚᱨ ᱢᱟ ᱪᱟᱞᱟᱜ ᱟᱛᱳ ᱴᱚᱞᱟ ᱥᱟᱺᱜᱤᱧ ᱨᱮ, ᱠᱷᱟᱲᱟ ᱛᱤᱠᱤᱱ ᱥᱤᱛᱩᱝ ᱵᱮᱲᱟ ᱮᱠᱞᱟ ᱟᱞᱚᱢ ᱪᱟᱞᱟᱜ ᱥᱮ᱾ ᱟᱢ ᱫᱚ ᱢᱤᱫ ᱛᱤᱨᱞᱟᱹ, ᱟᱢ ᱫᱚ ᱢᱤᱫ ᱛᱤᱨᱞᱟᱹ ᱦᱚᱯᱚᱱ ᱠᱟᱱᱟᱢ, ᱪᱮᱠᱟᱧ ᱥᱮᱱ ᱦᱚᱪᱚᱣᱟᱢ ᱮᱠᱞᱟ? ᱡᱤᱭᱟᱹᱞᱤ ᱢᱚᱱᱮᱭᱟᱱ ᱠᱟᱹᱴᱤᱡ ᱢᱟᱱᱣᱟ ᱵᱤᱨ ᱵᱷᱤᱛᱨᱤ ᱨᱮ ᱛᱟᱬᱟᱜ ᱢᱮᱱᱟᱜ ᱠᱚᱣᱟ᱾ ᱵᱟᱰᱟᱭ ᱛᱩᱞᱩᱡ ᱟᱢᱟᱜ ᱡᱤᱭᱚᱱ, ᱜᱳᱞᱟᱯ ᱵᱟᱦᱟ ᱞᱮᱠᱟᱱ ᱦᱚᱲᱢᱚ, ᱜᱤᱫᱤ ᱠᱩᱬᱤᱫ ᱞᱮᱠᱟ ᱠᱚ ᱪᱤᱭᱟᱹ ᱡᱚᱢ ᱛᱟᱢ, ᱪᱮᱠᱟᱧ ᱥᱟᱦᱟᱣ ᱠᱮᱭᱟ ᱤᱧ ᱫᱚ? ᱢᱟᱱᱟ ᱠᱟᱛᱷᱟ ᱟᱸᱡᱚᱢ ᱢᱮ ᱚᱞᱚᱜ ᱠᱩᱲᱤ, ᱤᱧ ᱢᱟᱱᱟᱧ ᱨᱮᱱ ᱟᱢ ᱫᱚ ᱚᱠᱚᱭ? ᱤᱧ ᱫᱚᱧ ᱪᱟᱞᱟᱜ ᱜᱮᱭᱟ, ᱛᱟᱭᱚᱢ ᱠᱷᱚᱱ ᱫᱚ ᱟᱞᱚᱢ ᱦᱚᱦᱚᱭ᱾ ᱵᱟᱭ ᱟᱸᱡᱚᱢ ᱞᱮᱫᱼᱟ᱾ ᱦᱟᱭ ᱨᱮ ᱥᱟᱱᱛᱟᱲ ᱛᱤᱨᱞᱟᱹ, ᱪᱟᱞᱟᱣᱮᱱ ᱜᱮᱭᱟᱭ᱾ ᱦᱚᱲᱢᱚ ᱫᱟᱲᱮ ᱤᱧᱟᱜ ᱥᱟᱱᱟᱢ ᱦᱚᱥᱚᱨ ᱧᱩᱨᱮᱱ᱾ ᱦᱚᱲᱮ ᱦᱤᱥᱟᱜ ᱫᱟᱨᱮ ᱨᱮ ᱤᱥᱤ ᱟᱨᱟᱲ ᱞᱮᱠᱟᱧ ᱴᱮᱸᱰᱟᱨ ᱛᱷᱤᱨᱮᱱ᱾ ᱢᱤᱫ ᱜᱷᱟᱹᱲᱤ ᱛᱟᱭᱚᱢ ᱩᱱᱤ ᱛᱤᱨᱞᱟᱹ ᱡᱟᱦᱟᱸ ᱞᱮᱠᱟᱛᱮᱭ ᱤᱨᱤᱪᱤ ᱪᱷᱮᱰᱟᱣᱮᱱ, "ᱛᱤᱨᱞᱟᱹ ᱫᱟᱫᱟ!" ᱫᱟᱹᱲ ᱟᱹᱜᱩ ᱠᱟᱛᱮ ᱦᱟᱹᱲᱩᱵ ᱮᱱᱟᱭ ᱤᱧ ᱴᱷᱮᱱ, ᱦᱟᱹᱲᱩᱵ ᱛᱷᱤᱨ᱾ ᱤᱧ ᱢᱟ ᱩᱱᱤ ᱪᱤᱱᱛᱟᱹ ᱨᱮᱜᱮ ᱢᱤᱱᱟᱹᱧ, ᱮᱠᱟᱞ ᱠᱚᱭᱚᱜ ᱛᱷᱤᱨ᱾ ᱟᱪᱠᱟ ᱜᱤᱧ ᱫᱤᱥᱟᱹ ᱠᱮᱫ, ᱧᱮᱞᱮ ᱠᱟᱹᱱᱟᱹᱧ ᱩᱱᱤ ᱤᱧ ᱴᱷᱮᱱ ᱢᱮᱱᱟᱭ ᱦᱟᱹᱲᱩᱵ ᱛᱷᱤᱨ᱾ ᱤᱧ ᱠᱩᱞᱤ ᱠᱮᱫᱮᱭᱟ, "ᱚᱞᱚᱜ ᱠᱩᱲᱤ?" ᱵᱟᱹᱭ ᱵᱟᱹᱭ ᱛᱮᱭ ᱤᱧ ᱥᱮᱫ ᱮ ᱠᱚᱭᱚᱜ ᱠᱮᱫ, ᱢᱮᱫ ᱫᱟᱜ ᱛᱟᱭ ᱦᱤᱲᱤᱨ ᱜᱩᱲᱤᱨ, ᱵᱟᱭ ᱵᱩᱡᱽ ᱫᱟᱲᱮᱭᱟᱜ ᱠᱟᱱ ᱨᱚᱲᱟᱭ ᱪᱮᱫ᱾ ᱡᱤᱣᱤ ᱫᱷᱟᱠ ᱫᱷᱟᱠ ᱛᱟᱭ, ᱦᱚᱲᱢᱚ ᱛᱷᱟᱨ ᱛᱷᱟᱨᱟᱜ ᱛᱟᱭ, ᱫᱟᱦᱲᱤ ᱟᱠᱟᱱᱤᱧ ᱯᱟᱹᱧᱪᱤ ᱛᱮ, ᱦᱚᱲᱢᱚᱧ ᱩᱭᱩ ᱮᱥᱮᱫ ᱠᱮᱫ ᱛᱟᱭ᱾ ᱱᱟᱦᱟᱜ ᱥᱟᱱᱛᱟᱲ ᱛᱤᱨᱞᱟᱹ ᱠᱚ, ᱟᱯᱮ ᱥᱟᱱᱟᱢ ᱵᱷᱟᱹᱵᱤᱛᱚᱜ ᱯᱮ᱾ ᱦᱟᱨᱟ ᱛᱚᱨᱟ ᱡᱩᱣᱟᱹᱱ ᱢᱚᱱᱮ ᱨᱮ ᱱᱚᱝᱠᱟᱱ ᱫᱚᱥᱟ ᱟᱞᱚ ᱦᱩᱭᱩᱜ ᱛᱟᱯᱮ᱾ ᱜᱚ ᱵᱟᱵᱟ ᱟᱨ ᱢᱟᱨᱟᱝ ᱦᱚᱲᱟᱜ ᱠᱟᱛᱷᱟ ᱢᱟᱱᱟᱣ ᱵᱟᱛᱟᱣ ᱯᱮ᱾ ᱡᱩᱣᱟᱹᱱ ᱢᱚᱱᱮ ᱡᱤᱣᱤ ᱨᱮ ᱱᱟᱭ ᱱᱟᱯᱟᱭ ᱥᱩᱞᱩᱠ ᱦᱩᱭᱩᱜ ᱛᱟᱯᱮ᱾ ᱡᱚᱦᱟᱨ ᱜᱮ᱾ ᱟᱸᱡᱚᱢ ᱠᱮᱫᱟ ᱵᱚᱱ ᱥᱩᱵᱳᱫᱷ ᱢᱟᱨᱰᱤ ᱜᱚᱢᱠᱮᱭᱟᱜ ᱚᱱᱚᱬᱦᱮ ᱢᱟᱱᱟ ᱠᱟᱛᱷᱟ ᱟᱸᱡᱚᱢ ᱢᱮ᱾ ᱛᱤᱨᱞᱟᱹ ᱪᱮᱸᱜᱷᱟᱣᱱᱟ ᱵᱟᱵᱚᱛ ᱢᱤᱫ ᱱᱟᱯᱟᱭ ᱚᱱᱚᱬᱦᱮ᱾ ᱥᱟᱹᱨᱤᱜᱮ ᱱᱤᱛᱟᱜ ᱫᱤᱱ ᱨᱮ ᱟᱵᱚ ᱛᱤᱨᱞᱟᱹ ᱦᱚᱯᱚᱱ ᱠᱚᱫᱚ ᱱᱤᱛ ᱦᱚᱸ ᱟᱯᱱᱟᱨᱟᱜ ᱯᱷᱩᱨᱜᱟᱹᱞ ᱫᱚ ᱵᱟᱵᱚᱱ ᱧᱟᱢ ᱟᱠᱟᱫᱼᱟ᱾ ᱛᱟᱦᱚᱸ ᱦᱟᱲᱟᱜ ᱛᱟᱲᱟᱢ ᱰᱟᱦᱟᱨ ᱨᱮ ᱟᱭᱢᱟ ᱞᱮᱠᱟᱱ ᱡᱟᱹᱱᱩᱢ ᱡᱷᱟᱹᱱᱴᱤ ᱛᱮ ᱡᱟᱸᱜᱮ ᱜᱚᱫᱚᱜ ᱠᱟᱱ ᱜᱮᱭᱟ᱾ ᱟᱭᱢᱟ ᱞᱮᱠᱟᱱ ᱵᱟᱹᱲᱤᱡ ᱢᱚᱱᱟᱱ ᱦᱚᱲ, ᱡᱟᱦᱟᱸᱭ ᱫᱚ ᱛᱤᱨᱞᱟᱹ ᱠᱚᱣᱟᱜ ᱢᱟᱹᱱ ᱢᱚᱦᱚᱛ ᱟᱛᱮ ᱠᱚ ᱠᱷᱤᱞᱰᱩ ᱮᱱᱮᱡ ᱠᱟᱱᱟ᱾ ᱟᱹᱰᱤ ᱢᱩᱦᱤᱢ ᱢᱤᱫᱴᱟᱝ ᱚᱠᱛᱚ᱾ ᱥᱟᱹᱨᱤᱜᱮ ᱛᱤᱨᱞᱟᱹᱣᱟᱜ ᱫᱚ ᱟᱯᱱᱟᱨᱟᱜ ᱫᱟᱲᱮ ᱵᱟᱹᱱᱩᱜ, ᱟᱯᱱᱟᱨᱟᱜ ᱢᱟᱹᱱ ᱢᱚᱦᱤᱢᱟ ᱵᱟᱧᱪᱟᱣ ᱨᱮᱱᱟᱜ᱾ ᱟᱫᱚ ᱢᱤᱫᱴᱟᱝ ᱱᱟᱯᱟᱭ ᱚᱱᱚᱬᱦᱮ ᱵᱚ ᱟᱸᱡᱚᱢ ᱠᱮᱜᱼᱟ ᱛᱤᱨᱞᱟᱹ ᱪᱮᱸᱜᱷᱟᱣ ᱨᱮᱱᱟᱜ ᱵᱟᱵᱚᱛ᱾ ᱮᱱᱛᱮ ᱨᱮᱦᱚᱸ ᱠᱩᱠᱞᱤ ᱫᱚ ᱛᱟᱦᱮᱸ ᱤᱫᱤᱜ ᱜᱮᱭᱟ, ᱦᱮᱸ ᱪᱚ, ᱛᱤᱥ ᱪᱚᱠᱚ ᱧᱟᱢᱟ ᱛᱤᱨᱞᱟᱹ ᱫᱚ ᱟᱯᱱᱟᱨᱟᱜ ᱯᱷᱩᱨᱜᱟᱹᱞ, ᱛᱤᱥ ᱪᱚ ᱟᱠᱚ ᱟᱠᱚᱣᱟᱜ ᱡᱟᱸᱜᱟ ᱛᱮᱠᱚ ᱛᱟᱲᱟᱢ ᱤᱫᱤ ᱫᱟᱲᱮᱭᱟᱜᱼᱟ ᱡᱤᱭᱚᱱ ᱨᱮᱱᱟᱜ ᱛᱟᱲᱟᱢ ᱰᱟᱦᱟᱨ ᱨᱮ᱾ ᱮᱱᱦᱚᱸ ᱛᱤᱨᱞᱟᱹ ᱟᱯᱱᱟᱨᱟᱜ ᱢᱟᱹᱱ ᱢᱚᱦᱚᱛ ᱵᱟᱧᱪᱟᱣ ᱨᱮᱱᱟᱜ ᱟᱺᱜᱤᱵᱷᱟᱨ ᱫᱚ ᱟᱯᱱᱟᱨᱟᱜ ᱜᱮ᱾ ᱚᱱᱟᱛᱮ ᱪᱮᱸᱜᱷᱟᱣᱱᱟ ᱞᱟᱹᱠᱛᱤ ᱠᱟᱱᱟ, ᱪᱮᱴᱠᱟᱨᱚᱜ ᱞᱟᱹᱠᱛᱤ ᱠᱟᱱᱟ᱾ ᱚᱱᱟ ᱛᱮᱜᱮ ᱛᱤᱨᱞᱟᱹ ᱥᱟᱱᱟᱢ ᱠᱚᱴᱷᱮᱱ ᱜᱮ ᱱᱮᱦᱚᱨ, ᱟᱯᱮ ᱟᱵᱚᱣᱟᱜ ᱢᱟᱹᱱ ᱢᱚᱦᱚᱛ ᱵᱟᱧᱪᱟᱣ ᱞᱟᱹᱜᱤᱫ ᱛᱮᱫᱚ ᱟᱵᱚ ᱛᱮᱜᱮ ᱪᱮᱴᱠᱟᱨ ᱦᱩᱭ ᱟᱵᱚᱱᱟ, ᱪᱮᱸᱜᱷᱟᱣᱱᱟ ᱦᱩᱭ ᱟᱵᱚᱱᱟ᱾ ᱛᱚᱵᱮᱱᱟ ᱟᱵᱚ ᱵᱟᱹᱲᱤᱡ ᱦᱚᱨ ᱠᱷᱚᱱ ᱵᱚᱱ ᱥᱟᱦᱟ ᱫᱟᱲᱮᱭᱟᱜᱼᱟ, ᱟᱵᱚᱣᱟᱜ ᱢᱟᱹᱱ ᱵᱚ ᱵᱟᱧᱪᱟᱣ ᱫᱟᱲᱮᱭᱟᱜᱼᱟ᱾ ᱢᱟᱱᱚᱛᱟᱱ ᱥᱩᱵᱳᱫᱷ ᱢᱟᱨᱰᱤ ᱜᱚᱢᱠᱮ, ᱤᱧ ᱯᱟᱦᱴᱟ ᱠᱷᱚᱱ, ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞᱟᱭᱟ᱾ ᱚᱱᱟ ᱥᱟᱶᱛᱮ ᱱᱮᱣᱛᱟᱭᱮᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱟᱛᱮ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱟᱭ ᱟᱨ ᱢᱚᱡᱽ ᱢᱚᱡᱽ ᱚᱱᱚᱬᱦᱮ ᱵᱚᱱ ᱟᱸᱡᱚᱢᱟ᱾ ᱱᱤᱛ ᱫᱚ ᱚᱱᱚᱬᱦᱮ ᱵᱚ ᱟᱸᱡᱚᱢᱟ ᱟᱵᱚᱭᱤᱡ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱟᱹᱠᱷᱩᱲᱟᱱ ᱜᱚᱢᱠᱮ, ᱩᱱᱤᱭᱟᱜ ᱚᱱᱚᱬᱦᱮ᱾ ᱟᱭᱟᱜ ᱠᱟᱛᱷᱟ ᱵᱚ ᱟᱸᱡᱚᱢ ᱟᱠᱟᱫᱟ ᱟᱹᱰᱤ ᱟᱢᱫᱟ, ᱚᱱᱚᱬᱦᱮ ᱠᱚᱦᱚᱸ ᱧᱮᱞ ᱦᱩᱭ ᱟᱠᱟᱱᱟ, ᱢᱮᱱᱠᱷᱟᱱ ᱟᱭᱟᱜ ᱢᱚᱪᱟ ᱠᱷᱚᱱ ᱚᱱᱚᱬᱦᱮ ᱫᱚ ᱩᱱᱟᱹᱜ ᱫᱚ ᱵᱟᱝ ᱟᱸᱡᱚᱢ ᱦᱩᱭ ᱟᱠᱟᱱᱟ᱾ ᱵᱟᱝ ᱟᱸᱡᱚᱢ ᱦᱩᱭ ᱟᱠᱟᱱᱟ ᱢᱮᱱᱫᱚ ᱚᱱᱟ ᱵᱷᱟᱜᱽᱜᱚ ᱨᱮ ᱵᱟᱝ ᱡᱚᱴᱟᱣ ᱟᱠᱟᱱᱟ ᱡᱮ ᱩᱱᱤᱭᱟᱜ ᱢᱚᱪᱟ ᱠᱷᱚᱱ ᱚᱱᱚᱬᱦᱮ ᱟᱸᱡᱚᱢ ᱨᱮᱱᱟᱜ᱾ ᱟᱫᱚ ᱡᱟᱦᱟᱸ ᱠᱟᱱ ᱜᱮ, ᱛᱮᱦᱮᱧ ᱚᱱᱟ ᱫᱤᱱ ᱵᱚᱱ ᱧᱟᱢ ᱟᱠᱟᱫᱼᱟ, ᱚᱠᱛᱚ ᱵᱚ ᱥᱮᱴᱮᱨ ᱟᱠᱟᱱᱟ᱾ ᱩᱱᱤ ᱢᱟᱹᱱᱟᱱ ᱜᱚᱢᱠᱮ ᱟᱵᱚ ᱠᱚ ᱥᱟᱢᱟᱝ ᱨᱮ ᱟᱭᱟᱜ ᱥᱚᱨᱮᱥ ᱥᱤᱨᱡᱚᱱ ᱟᱵᱚ ᱠᱚᱭ ᱟᱹᱲᱛᱤᱭᱟᱵᱚᱱᱟ᱾ ᱚᱱᱟ ᱠᱷᱟᱹᱛᱤᱨ ᱤᱧ ᱱᱮᱦᱚᱨᱟᱭᱟ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱩᱱᱤ ᱟᱡ ᱟᱭᱟᱜ ᱥᱚᱨᱮᱥ ᱚᱱᱚᱬᱦᱮ ᱠᱟᱹᱭᱫᱷᱤ ᱟᱵᱚ ᱠᱚ ᱟᱹᱲᱛᱤᱭᱟᱵᱚᱱᱟᱭ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱠᱷᱚᱱ᱾ ᱛᱚ ᱤᱧ ᱫᱚ ᱛᱮᱦᱮᱧ ᱢᱤᱫᱴᱟᱝ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱠᱟᱛᱮ ᱚᱱᱚᱬᱦᱮ ᱟᱠᱷᱲᱟ, ᱡᱟᱦᱟᱸ ᱚᱱᱚᱬᱦᱮ ᱫᱚ ᱤᱧ ᱜᱮ ᱚᱞ ᱟᱠᱟᱫᱟ᱾ ᱟᱫᱚ ᱚᱱᱟ ᱚᱱᱚᱬᱦᱮ ᱨᱮᱱᱟᱜ ᱵᱷᱟᱵᱽ ᱵᱷᱟᱵᱽᱱᱟ ᱫᱚ ᱮᱴᱟᱜ ᱧᱚᱜ ᱜᱮᱭᱟ ᱱᱟᱝ ᱠᱟᱹᱴᱤᱡ, ᱥᱟᱱᱟᱢ ᱠᱚ ᱟᱸᱡᱚᱢ ᱛᱟᱵᱚᱱ ᱯᱮ᱾ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱠᱟᱹᱭᱫᱷᱤ᱾ ᱠᱟᱹᱭᱫᱷᱤ᱾ ᱨᱟᱡᱽ ᱟᱲᱮ ᱨᱤᱧ ᱛᱤᱸᱜᱩ ᱟᱠᱟᱱᱟ, ᱢᱮᱱᱠᱷᱟᱱ ᱨᱟᱡᱽ ᱫᱚᱧ ᱵᱟᱝ ᱠᱟᱱᱟ᱾ ᱤᱧ ᱫᱚ ᱫᱤᱱᱟᱹᱢ ᱨᱮᱱ ᱢᱩᱞᱤᱭᱟᱹ ᱢᱩᱱᱤᱥ ᱠᱷᱟᱴᱟᱣ ᱦᱚᱲ᱾ ᱤᱧᱟᱹᱜ ᱪᱟᱨᱚ ᱵᱮᱲᱦᱟᱭ ᱛᱮ ᱛᱤᱸᱜᱩ ᱟᱠᱟᱱ ᱛᱟᱞᱮ ᱠᱷᱤᱡᱩᱨ ᱵᱟᱵᱞᱟ ᱫᱟᱨᱮ, ᱡᱟᱸᱜᱟ ᱞᱟᱛᱟᱨ ᱨᱮ ᱟᱴᱮᱫ ᱟᱠᱟᱱ ᱨᱚᱝᱜᱚ ᱢᱚᱥᱚᱛ ᱵᱟᱹᱭᱥᱟᱹ ᱥᱟᱠᱟᱢ ᱫᱷᱩᱵᱤ ᱜᱷᱟᱥ, ᱚᱠᱟ ᱫᱚ ᱞᱟᱢᱡᱟᱜᱚᱜ ᱠᱟᱱ ᱤᱧᱟᱹᱜ ᱚᱱᱛᱚᱨ ᱡᱤᱣᱤ ᱞᱮᱠᱟ᱾ ᱨᱟᱡᱽ ᱨᱮᱱ ᱯᱮᱭᱟᱫᱟ ᱢᱩᱱᱥᱤᱯ ᱛᱚᱨᱚᱯᱫᱟᱨ ᱪᱟᱹᱴᱭᱟᱹᱞ ᱯᱷᱟᱹᱫ ᱫᱚ ᱵᱟᱝ ᱠᱟᱱ ᱨᱮᱦᱚᱸᱧ, ᱛᱤᱢᱤ ᱨᱮᱪᱚ ᱨᱟᱡᱟᱜ ᱦᱩᱠᱩᱢ ᱦᱚᱦᱚᱛᱮ ᱨᱟᱡᱽ ᱵᱟᱠᱷᱳᱞ ᱫᱚᱧ ᱫᱟᱬᱟ ᱩᱰᱩᱠ ᱟᱠᱟᱫ ᱜᱮᱭᱟ᱾ ᱩᱱᱟᱹᱜ ᱥᱩᱨ ᱠᱟᱛᱮ ᱨᱮᱦᱚᱸ ᱚᱱᱦᱮᱲᱟ ᱥᱟᱹᱜᱟᱹᱭ ᱤᱧ ᱟᱹᱭᱠᱟᱹᱣ ᱞᱮᱫᱟ᱾ ᱠᱟᱛᱷᱟᱡ ᱨᱟᱡᱟᱜ ᱢᱚᱱᱮ ᱡᱤᱣᱤ ᱨᱮ ᱠᱩᱫᱩᱨ ᱠᱷᱚᱱ ᱫᱷᱚᱢᱚᱠ ᱜᱮ ᱡᱟᱹᱥᱛᱤ ᱫᱚᱧ ᱧᱟᱢ ᱞᱮᱫᱟ᱾ ᱮᱱᱛᱮ ᱨᱮᱦᱚᱸ ᱦᱚᱲ ᱠᱚᱴᱷᱮᱱ ᱫᱚᱧ ᱡᱟᱹᱦᱤᱨ ᱵᱟᱲᱟᱭᱟ, ᱨᱟᱡᱽ ᱫᱚ ᱟᱹᱰᱤ ᱢᱟᱹᱱ ᱟᱠᱟᱫᱤᱧᱟ᱾ ᱦᱩᱠᱩᱢ ᱦᱤᱡᱩᱜᱼᱟ, ᱚᱠᱟᱨᱮ ᱦᱟᱱᱮ ᱵᱩᱢᱵᱩᱠ ᱥᱟᱨᱮᱲ ᱩᱛᱟᱹᱨᱚᱜ ᱠᱟᱱ ᱨᱟᱡᱽ ᱵᱟᱸᱫᱷ, ᱛᱚᱞ ᱫᱚᱦᱚᱭ ᱢᱮ ᱨᱟᱡᱽᱯᱟᱴ᱾ ᱱᱮᱰᱟ ᱴᱷᱤᱠᱟᱹ ᱟᱠᱟᱱ ᱢᱟᱦᱟ ᱵᱷᱤᱛᱨᱤ ᱛᱮ ᱵᱮᱱᱟᱣ ᱦᱩᱭᱩᱜᱼᱟ ᱨᱟᱡᱟᱜ ᱛᱩᱯᱩᱱ ᱜᱷᱟᱴ᱾ ᱟᱨᱦᱚᱸ ᱟᱸᱡᱚᱢᱚᱜᱼᱟ ᱛᱤᱱᱟᱹᱜ ᱥᱤᱨᱜᱟᱹᱞ ᱟᱹᱪᱩ ᱨᱚᱲ, ᱟᱹᱪᱩ ᱨᱚᱲ᱾ ᱚᱸᱰᱮ ᱫᱚ ᱠᱷᱟᱹᱞᱤ ᱨᱟᱡᱟᱭ ᱛᱩᱯᱩᱱᱟ, ᱨᱟᱱᱤᱭ ᱛᱩᱯᱩᱱᱟ, ᱛᱩᱯᱩᱱᱟ ᱠᱚ ᱨᱟᱡᱟᱜ ᱜᱷᱟᱨᱚᱸᱡᱽ ᱨᱮᱱ ᱪᱮᱛᱟᱱ ᱜᱟᱛᱟᱠ ᱥᱩᱵᱩᱫᱤᱭᱟᱹ ᱦᱚᱲ᱾ ᱟᱨᱦᱚᱸ ᱦᱩᱠᱩᱢ ᱦᱤᱡᱩᱜᱼᱟ, ᱵᱮᱱᱟᱣ ᱢᱮ ᱛᱮᱦᱮᱧ ᱜᱟᱯᱟ ᱛᱮᱜᱮ ᱠᱟᱹᱪᱷᱟᱹᱨᱤ ᱢᱚᱦᱚᱞ ᱛᱷᱟᱢᱟᱨ ᱨᱤᱞᱟᱹᱢᱟᱞᱟ᱾ ᱚᱠᱟᱨᱮ ᱫᱩᱲᱩᱵᱼᱟ ᱵᱤᱪᱟᱹᱨ ᱟᱪᱟᱨ, ᱨᱟᱡᱽ ᱫᱚᱨᱵᱟᱨ, ᱪᱟᱹᱣᱨᱤᱭᱟᱹ ᱢᱮᱞᱟ᱾ ᱚᱱᱟ ᱠᱷᱟᱹᱛᱤᱨ ᱟᱛᱟᱝ ᱟᱠᱟᱫᱟᱹᱧ ᱩᱫᱽᱜᱟᱹᱨ ᱦᱟᱣᱮᱫ ᱦᱚᱲᱢᱚ ᱫᱟᱲᱮ ᱵᱟᱵᱚᱫ ᱞᱮᱵᱫᱟ ᱠᱩᱲᱟᱹᱭ, ᱧᱟᱢ ᱟᱠᱟᱫᱟᱹᱧ ᱵᱤᱱ ᱛᱤᱨᱤᱡ ᱵᱟᱵᱚᱫ ᱱᱟᱥᱮ ᱵᱚᱦᱚᱜ ᱥᱩᱸᱫᱩᱡ ᱠᱮᱪᱨᱟ ᱴᱷᱟᱹᱭ᱾ ᱮᱸᱰᱮ ᱦᱟᱹᱵᱤᱡ ᱫᱚ ᱡᱷᱚᱛᱚ ᱜᱮ ᱱᱟᱯᱟᱭ ᱛᱟᱦᱮᱸ ᱠᱟᱱᱟ᱾ ᱚᱠᱟ ᱦᱤᱞᱳᱜ ᱤᱧ ᱫᱚ ᱤᱧᱟᱹᱜ ᱨᱮᱱᱟᱜ ᱠᱷᱟᱸᱫᱽᱨᱤ ᱛᱮᱫ ᱨᱟᱹᱥᱠᱟᱹ ᱛᱤᱧ ᱡᱚᱠᱷᱟ ᱞᱟᱹᱜᱤᱫᱚᱜ ᱠᱟᱱ ᱛᱟᱦᱮᱸᱫ᱾ ᱟᱬᱜᱚ ᱞᱮᱱᱟᱹᱧ ᱨᱤᱞᱟᱹᱢᱟᱞᱟ ᱵᱟᱸᱫᱷ ᱫᱟᱜ ᱨᱮ ᱢᱤᱫ ᱜᱷᱟᱹᱲᱤᱡ᱾ ᱮᱱ ᱦᱤᱞᱳᱜ ᱠᱷᱚᱱ ᱜᱮ ᱤᱧᱟᱹᱜ ᱢᱚᱞᱚᱝ ᱫᱚ ᱦᱩᱭᱮᱱᱟ ᱵᱟᱹᱲᱤᱡ᱾ ᱡᱷᱚᱞᱮ ᱡᱷᱚᱞᱮ ᱠᱚ ᱫᱟᱹᱲ ᱦᱮᱡ ᱮᱱᱟ ᱨᱟᱡᱽ ᱨᱮᱱ ᱪᱟᱴᱭᱟᱞ, ᱵᱟᱝᱢᱟ ᱤᱧ ᱫᱚ ᱞᱟᱛᱟᱨ ᱜᱟᱛᱟᱠ ᱦᱚᱲ ᱪᱷᱩᱸᱛ ᱟᱠᱟᱫᱟᱹᱧ ᱨᱟᱡᱟᱜ ᱛᱩᱯᱩᱱ ᱜᱷᱟᱴ, ᱨᱟᱹᱯᱩᱫ ᱟᱠᱟᱫᱟᱹᱧ ᱨᱟᱡᱟᱜ ᱥᱟᱶᱛᱟ ᱜᱟᱛᱟᱠ ᱟᱹᱨᱤ ᱦᱟᱢᱟᱨ ᱡᱟᱹᱨᱤ ᱥᱟᱱᱟᱢ ᱥᱟᱢᱟᱱᱚᱢ ᱠᱟᱯᱟᱴ, ᱚᱱᱟᱛᱮ ᱛᱚᱞᱮᱧᱟ ᱠᱚ ᱨᱟᱴ ᱯᱟᱴ᱾ ᱩᱫᱩᱜᱟ ᱠᱚ ᱤᱧ ᱥᱮᱫ ᱞᱟᱥᱮᱨ ᱦᱟᱹᱛᱭᱟᱹᱨ ᱫᱟᱜᱟᱨ ᱫᱟᱜᱟᱨ᱾ ᱤᱧᱟ ᱠᱚ ᱜᱚᱦᱚᱲ ᱠᱟᱛᱮ ᱵᱤᱪᱟᱹᱨ ᱴᱷᱟᱶᱛᱮ ᱚᱱᱮ ᱚᱸᱰᱮ ᱚᱠᱟ ᱫᱚ ᱦᱟᱱᱮ ᱤᱧ ᱜᱤᱧ ᱛᱮᱭᱟᱨ ᱞᱮᱫ ᱨᱟᱡᱽ ᱫᱚᱨᱵᱟᱨ᱾ ᱥᱩᱞᱤᱧᱟ ᱠᱚ, ᱯᱷᱟᱸᱥᱤᱧᱟ ᱠᱚ, ᱟᱠᱚ ᱠᱟᱨ ᱞᱮᱠᱟ ᱵᱤᱪᱟᱹᱨ ᱨᱮ ᱥᱟᱞᱟ ᱜᱚᱴᱟᱭᱮᱱᱟ᱾ ᱢᱮᱱᱠᱷᱟᱱ ᱞᱟᱦᱟ ᱛᱮᱱᱟᱜ ᱤᱧᱟᱹᱜ ᱠᱟᱹᱢᱤ ᱨᱮᱱᱟᱜ ᱠᱟᱹᱨᱤᱜᱚᱨ ᱠᱟᱹᱨᱫᱷᱟᱹᱱᱤ ᱩᱯᱠᱟᱹᱨ ᱚᱨᱡᱚ ᱫᱚ ᱮᱠᱟᱞ ᱜᱮ ᱩᱭᱦᱟᱹᱨ ᱨᱮ ᱵᱟᱝ ᱛᱟᱦᱮᱸ ᱞᱮᱱᱟ, ᱵᱟᱝ ᱛᱟᱦᱮᱸ ᱞᱮᱱᱟ, ᱵᱟᱝ ᱛᱟᱦᱮᱸ ᱞᱮᱱᱟ᱾ ᱢᱟ ᱮᱱᱠᱷᱟᱱ ᱡᱚᱦᱟᱨ᱾ ᱟᱸᱡᱚᱢ ᱠᱮᱫᱟ ᱵᱚᱱ ᱚᱱᱚᱬᱦᱮ ᱠᱟᱹᱭᱫᱷᱤ᱾ ᱚᱱᱚᱬᱦᱮ ᱵᱟᱠᱷᱮᱲ ᱠᱟᱛᱮ ᱟᱸᱡᱚᱢᱟᱫ ᱵᱚᱱᱟᱭ ᱟᱵᱚᱭᱤᱡ ᱜᱟᱹᱠᱷᱩᱲ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱱᱤᱛᱟᱜ ᱚᱠᱛᱚ ᱨᱮ ᱢᱤᱫᱴᱟᱝ ᱡᱤᱣᱮᱫ ᱪᱤᱛᱟᱹᱨ᱾ ᱱᱤᱛ ᱦᱚᱸ ᱱᱚᱣᱟ ᱫᱤᱥᱚᱢ ᱨᱮ ᱡᱟᱹᱛᱤ ᱵᱷᱮᱯᱮᱜᱮᱫ ᱫᱚ ᱥᱮᱫᱟᱭ ᱞᱮᱠᱟᱜᱮ ᱡᱮᱣᱮᱫ ᱜᱮ ᱢᱮᱱᱟᱜᱼᱟ᱾ ᱢᱟᱹᱱᱢᱤ ᱪᱮᱛᱟᱱ ᱢᱟᱹᱱᱢᱤᱭᱟᱜ ᱱᱟᱦᱟᱪᱟᱨ ᱱᱤᱛ ᱵᱚᱱ ᱨᱚᱰᱚᱡ ᱦᱚᱪᱚᱜ ᱠᱟᱱᱟ, ᱠᱚᱪᱞᱚᱱ ᱦᱚᱪᱚᱜ ᱠᱟᱱᱟ ᱵᱚᱱ, ᱱᱟᱦᱟᱪᱟᱨ ᱦᱚᱪᱚᱜ ᱠᱟᱱᱟ ᱵᱚᱱ᱾ ᱱᱚᱣᱟ ᱞᱮᱠᱟᱛᱮ ᱱᱤᱛᱚᱜ ᱫᱚ ᱵᱟᱢᱲᱮ ᱠᱚᱜᱮ ᱠᱚ ᱯᱟᱱᱜᱟᱸᱰᱳ ᱟᱠᱟᱱᱟ᱾ ᱟᱨ ᱩᱱᱠᱩᱣᱟᱜ ᱫᱤᱥᱟᱹᱛᱮ ᱥᱮ ᱩᱭᱦᱟᱹᱨ ᱛᱮ ᱟᱵᱚ ᱫᱚᱠᱚ ᱪᱷᱟᱹᱴᱭᱟᱹᱨ ᱟᱠᱟᱫ ᱵᱚᱱᱟ ᱞᱟᱛᱟᱨ ᱜᱟᱛᱟᱠ ᱨᱮᱱ ᱢᱟᱹᱱᱢᱤ᱾ ᱱᱚᱜᱼᱚᱭ ᱡᱮ ᱢᱤᱫᱴᱟᱝ ᱡᱟᱹᱛᱤ ᱵᱷᱮᱯᱮᱜᱮᱫ, ᱚᱱᱟ ᱨᱮᱱᱟᱜ ᱢᱤᱫ ᱡᱮᱣᱮᱫ ᱪᱤᱛᱟᱹᱨ, ᱚᱱᱟ ᱥᱟᱶᱛᱮ ᱟᱵᱚ ᱞᱟᱛᱟᱨ ᱜᱟᱛᱟᱠ ᱨᱮᱱ ᱢᱟᱹᱱᱢᱤ ᱪᱮᱫ ᱞᱮᱠᱟ ᱵᱚᱱ ᱱᱟᱦᱟᱪᱟᱨ ᱦᱚᱪᱚᱜ ᱠᱟᱱᱟ, ᱚᱱᱟ ᱨᱮᱱᱟᱜ ᱠᱟᱛᱷᱟ ᱠᱚᱜᱮ ᱟᱹᱰᱤ ᱢᱚᱡᱽ, ᱟᱹᱰᱤ ᱱᱟᱯᱟᱭ ᱚᱱᱚᱬᱦᱮ ᱛᱟᱞᱟᱛᱮ ᱟᱸᱡᱚᱢᱟᱫ ᱵᱚᱱᱟᱭ᱾ ᱥᱟᱱᱟᱢ ᱠᱚᱜᱮ ᱵᱚ ᱟᱸᱡᱚᱢ ᱥᱟᱸᱜᱮ ᱠᱮᱫᱟ ᱟᱨ ᱢᱚᱱᱮ ᱡᱤᱣᱤ ᱠᱚ ᱚᱠᱟ ᱞᱮᱠᱟ ᱪᱚ ᱵᱩᱡᱷᱟᱹᱣ ᱮᱱᱟ᱾ ᱛᱤᱥ ᱫᱚ ᱟᱵᱚ ᱱᱚᱣᱟ ᱫᱤᱥᱚᱢ ᱨᱮ ᱟᱵᱚᱣᱟᱜ ᱢᱟᱹᱱ ᱢᱚᱦᱚᱛ ᱵᱚ ᱧᱟᱢ ᱨᱩᱣᱟᱹᱲᱟ᱾ ᱟᱵᱚᱣᱟᱜ ᱫᱤᱥᱚᱢ ᱵᱟᱝᱢᱟ ᱟᱵᱚᱜᱮ ᱱᱚᱰᱮᱱ ᱟᱹᱜᱤᱞ ᱦᱟᱯᱲᱟᱢ ᱠᱚ᱾ ᱟᱵᱚᱣᱟᱜ ᱫᱤᱥᱚᱢ ᱨᱮ ᱟᱵᱚᱣᱟᱜ ᱢᱟᱹᱱ ᱱᱤᱛ ᱦᱚᱸ ᱵᱟᱹᱱᱩᱜᱼᱟ᱾ ᱟᱹᱰᱤ ᱦᱟᱦᱟᱲᱟ ᱨᱮᱱᱟᱜ ᱠᱟᱛᱷᱟ᱾ ᱱᱤᱛᱚᱜ ᱚᱠᱛᱚ ᱥᱮᱴᱮᱨ ᱟᱠᱟᱱᱟ, ᱟᱵᱚ ᱥᱟᱱᱟᱢ ᱠᱚᱜᱮ ᱡᱩᱢᱤᱫ ᱦᱩᱭ ᱟᱵᱚᱱᱟ ᱟᱨ ᱞᱟᱹᱲᱦᱟᱹᱭ ᱞᱟᱹᱜᱤᱫ ᱛᱮᱭᱟᱨ ᱦᱩᱭ ᱟᱵᱚᱱᱟ᱾ ᱱᱚᱣᱟ ᱵᱷᱮᱯᱮᱜᱮᱫ, ᱱᱚᱣᱟ ᱨᱚᱰᱚᱡ ᱠᱚᱪᱞᱚᱱ, ᱱᱟᱦᱟᱪᱟᱨ ᱠᱷᱚᱱ ᱫᱚᱜᱚᱜ ᱞᱟᱹᱜᱤᱫ ᱫᱮᱞᱟ ᱥᱟᱱᱟᱢ ᱠᱚ ᱢᱤᱫ ᱛᱮ ᱡᱩᱢᱤᱫ ᱠᱟᱛᱮ ᱯᱟᱹᱣᱲᱤ ᱵᱚ ᱞᱟᱦᱟᱭᱟ ᱟᱨ ᱦᱩᱞᱥᱟᱹᱭ ᱟᱲᱟᱝ ᱵᱚ ᱛᱟᱠᱮᱨᱟ᱾ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨ ᱚᱱᱟ ᱥᱟᱶᱛᱮ ᱢᱟᱹᱱ ᱢᱟᱱᱚᱛ ᱡᱚᱦᱟᱨ ᱤᱧ ᱵᱟᱰᱟᱭ ᱦᱚᱪᱚᱭᱮᱭᱟ᱾ ᱱᱤᱛᱚᱜ ᱫᱚ ᱟᱵᱚ ᱠᱚ ᱛᱟᱞᱟᱨᱮ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱱᱚᱛᱟᱱᱤ ᱥᱱᱮᱦᱚᱞᱚᱛᱟ ᱴᱩᱰᱩ᱾ ᱱᱩᱭ ᱫᱚ ᱥᱮᱴᱮᱨᱚᱜ ᱠᱟᱱᱟᱭ ᱱᱚᱭᱟᱜᱨᱟᱢ, ᱡᱷᱟᱲᱜᱨᱟᱢ ᱠᱷᱚᱱ᱾ ᱢᱟᱱᱚᱛᱟᱱᱤ ᱥᱱᱮᱦᱚᱞᱚᱛᱟ ᱴᱩᱰᱩᱣᱟᱜ ᱚᱱᱚᱬᱦᱮ ᱛᱤᱨᱞᱟᱹ᱾ ᱫᱮ, ᱥᱱᱮᱦᱚᱞᱚᱛᱟ ᱴᱩᱰᱩ, ᱟᱢ ᱟᱢᱟᱜ ᱚᱱᱚᱬᱦᱮ ᱟᱵᱚ ᱠᱚ ᱥᱟᱢᱟᱝ ᱨᱮ ᱵᱟᱠᱷᱮᱲ ᱟᱵᱚᱱ ᱢᱮ᱾ ᱥᱟᱱᱟᱢ ᱠᱚᱜᱮ ᱡᱚᱦᱟᱨ᱾ ᱤᱧ ᱜᱮ ᱥᱱᱮᱦᱚᱞᱚᱛᱟ ᱴᱩᱰᱩ, ᱟᱹᱛᱩ ᱠᱚᱞᱢᱟ ᱯᱩᱠᱷᱩᱨᱤᱭᱟ, ᱱᱚᱭᱟᱜᱨᱟᱢ, ᱡᱷᱟᱲᱜᱨᱟᱢ᱾ ᱟᱨ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱚᱣᱟ ᱟᱠᱷᱲᱟ ᱨᱮᱱ ᱥᱟᱱᱟᱢ ᱠᱚᱜᱮ ᱤᱧᱟᱹᱜ ᱚᱛ ᱡᱟᱯᱟᱜ ᱜᱚᱰ ᱡᱚᱦᱟᱨ ᱮᱢ ᱠᱟᱛᱮ ᱤᱧᱟᱹᱜ ᱚᱱᱚᱬᱦᱮ ᱛᱤᱨᱞᱟᱹ ᱥᱟᱱᱟᱢ ᱠᱚ ᱛᱟᱞᱟ ᱨᱮᱜᱮᱧ ᱯᱟᱲᱦᱟᱣ ᱟᱸᱡᱚᱢ ᱦᱚᱪᱚᱭᱮᱫ ᱵᱚᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱛᱤᱨᱞᱟᱹ᱾ ᱟᱨ ᱚᱱᱚᱞᱤᱭᱟᱹ ᱫᱚ ᱤᱧ ᱜᱮ, ᱥᱱᱮᱦᱚᱞᱚᱛᱟ ᱴᱩᱰᱩ᱾ ᱤᱧ ᱜᱮ ᱩᱱᱤ ᱛᱤᱨᱞᱟᱹ᱾ ᱦᱩᱰᱤᱧ ᱦᱩᱰᱤᱧ ᱵᱩᱥᱩᱵ ᱠᱩᱸᱵᱟᱹ ᱦᱤᱸᱥᱤ ᱛᱩᱠᱟᱹ ᱚᱲᱟᱜ ᱨᱮ ᱜᱷᱟᱱᱮ ᱜᱷᱟᱱᱮ ᱜᱮ ᱧᱮᱞ ᱧᱟᱢᱚᱜᱼᱟᱭ ᱥᱮᱛᱟᱜ ᱛᱤᱠᱤᱱ ᱵᱮᱲᱟ ᱨᱮ᱾ ᱛᱤ ᱨᱮ ᱪᱩᱲᱤ, ᱡᱟᱸᱜᱟ ᱯᱟᱸᱡᱚᱱ, ᱞᱩᱛᱩᱨ ᱨᱮᱢᱟ ᱯᱟᱜᱽᱨᱟ, ᱠᱟᱥᱚ ᱠᱚᱞᱥᱟ ᱞᱤᱥᱚᱭ ᱞᱚᱥᱚᱭ ᱰᱟᱱᱰᱟ ᱨᱮ ᱛᱟᱭ ᱜᱷᱟᱜᱽᱨᱟ᱾ ᱧᱮᱞ ᱧᱮᱞᱛᱮ, ᱧᱮᱞ ᱧᱮᱞᱛᱮ ᱫᱤᱱᱟᱹᱢ ᱦᱤᱞᱳᱜ ᱱᱟᱱᱟ ᱦᱩᱱᱟᱹᱨ ᱠᱩᱠᱢᱩ ᱧᱮᱞᱮᱱ ᱢᱮᱫ ᱨᱮ᱾ ᱱᱩᱭ ᱜᱮ ᱡᱟᱹᱱᱤᱡ ᱠᱩᱠᱢᱩ ᱨᱟᱱᱤ ᱫᱚᱦᱚ ᱠᱟᱭᱤᱧ ᱜᱷᱟᱨᱚᱸᱡᱽ ᱨᱮ᱾ ᱛᱤᱨᱞᱟᱹ ᱢᱟ ᱩᱱᱤ ᱤᱧ ᱜᱮ᱾ ᱛᱚᱣᱟ ᱫᱟᱨᱮ ᱠᱷᱚᱱ ᱪᱩᱰᱟᱹᱨ ᱠᱟᱛᱮ ᱟᱹᱜᱩ ᱠᱮᱫᱮᱢ ᱟᱢ ᱵᱷᱚᱨᱥᱟ ᱛᱮ᱾ ᱨᱟᱦᱤ ᱪᱟᱹᱣᱰᱟᱹᱞ ᱥᱟᱸᱜᱮ ᱵᱟᱹᱨᱭᱟᱹᱛ ᱟᱹᱰᱤ ᱫᱚᱞ ᱵᱟᱫᱚᱞ ᱟᱛᱮ᱾ ᱟᱥᱨᱟ ᱠᱮᱫᱮᱢ ᱵᱟᱠᱷᱳᱞ ᱛᱟᱞᱟᱛᱮ᱾ ᱤᱧ ᱜᱮ ᱩᱱᱤ ᱛᱤᱨᱞᱟᱹ᱾ ᱦᱳᱭ, ᱤᱧ ᱜᱮ ᱩᱱᱤ ᱛᱤᱨᱞᱟᱹ᱾ ᱥᱤᱛᱩᱝ ᱡᱟᱹᱯᱩᱫ ᱱᱟᱞᱦᱟ ᱛᱩᱢᱟᱹᱞ ᱠᱩᱲᱟᱹᱣ ᱟᱛᱮ ᱮᱱᱦᱚᱸ ᱡᱤᱣᱤ ᱨᱮ ᱱᱟᱥᱮ ᱡᱤᱨᱟᱹᱣ ᱞᱟᱹᱜᱤᱫ ᱪᱮᱫᱟᱜ ᱴᱷᱟᱶ ᱵᱟᱭ ᱧᱟᱢ ᱛᱤᱥ ᱦᱚᱸ᱾ ᱧᱮᱞ ᱧᱮᱞᱛᱮ, ᱧᱮᱞ ᱧᱮᱞᱛᱮ ᱦᱮᱸᱫᱮ ᱨᱤᱢᱤᱞ ᱛᱮ ᱫᱟᱯᱟᱞ ᱤᱫᱤᱭᱮᱱ ᱫᱩᱞᱟᱹᱲ ᱵᱤᱡᱽᱞᱤ ᱜᱟᱨ᱾ ᱦᱚᱭ ᱵᱟᱹᱨᱰᱩ ᱜᱩᱨᱞᱟᱹ ᱪᱮᱛᱟᱱ ᱜᱩᱨᱞᱟᱹᱜᱼᱟ ᱱᱟᱦᱟᱪᱟᱨ᱾ ᱚᱴᱟᱝ ᱮᱱ ᱛᱟᱭ ᱠᱩᱠᱢᱩ ᱠᱩᱸᱵᱟᱹ, ᱨᱟᱹᱯᱩᱫ ᱮᱱᱟ ᱥᱚᱝᱥᱟᱨ᱾ ᱠᱟᱲᱟᱝ ᱧᱩᱛᱟᱹᱛᱮ ᱫᱟᱨᱟᱭᱟᱫᱮ ᱩᱱᱤ ᱛᱮᱨᱫᱮᱡ ᱠᱩᱱᱟᱹᱢᱤ᱾ ᱩᱯᱨᱩᱢ ᱮᱱᱟᱭ ᱥᱟᱶᱛᱟ ᱨᱮ ᱢᱤᱫ ᱠᱚᱞᱚᱝᱠᱤᱱᱤ ᱨᱟᱱᱤ᱾ ᱛᱤᱱᱟᱹᱝ ᱱᱟᱯᱟᱭ ᱵᱟᱦᱟ ᱢᱟᱹᱞᱤ, ᱥᱮᱛᱟᱜ ᱥᱤᱥᱤᱨ ᱡᱟᱹᱞᱤ᱾ ᱱᱤᱛ ᱢᱟ ᱩᱱᱤ ᱦᱚᱨ ᱫᱷᱟᱨᱮ ᱨᱮᱱ ᱠᱷᱟᱹᱞᱤ ᱜᱤᱰᱤ ᱴᱷᱤᱞᱤ᱾ ᱢᱚᱱᱮ ᱢᱚᱱᱮ ᱛᱮ ᱢᱮᱱᱟᱭ, ᱦᱟᱭ ᱨᱮ ᱛᱤᱨᱞᱟᱹ, ᱟᱢ ᱫᱚ ᱟᱢᱤᱡ ᱟᱢ ᱴᱷᱮᱱ ᱜᱮ ᱛᱟᱦᱮᱸ ᱠᱚᱜ ᱢᱮᱥᱮ ᱦᱤᱨᱞᱟᱹ᱾ ᱤᱧ ᱜᱮ ᱩᱱᱤ ᱛᱤᱨᱞᱟᱹ᱾ ᱡᱟᱱᱟᱢ ᱟᱭᱳ, ᱫᱷᱟᱹᱨᱛᱤ ᱟᱭᱳ, ᱫᱷᱚᱨᱚᱢ ᱟᱭᱳ ᱢᱮᱱᱛᱮ ᱥᱤᱧ ᱧᱤᱫᱟᱹ ᱢᱟᱢ ᱱᱮᱦᱚᱨᱚᱜ ᱠᱟᱱ ᱫᱷᱩᱯ ᱫᱷᱩᱲᱟᱹ ᱥᱤᱸᱫᱩᱨ ᱟᱛᱮ᱾ ᱦᱳᱭ, ᱤᱧ ᱜᱮ ᱩᱱᱤ ᱛᱤᱨᱞᱟᱹ᱾ ᱦᱚᱭᱛᱚ ᱦᱟᱯᱮᱱ ᱡᱟᱦᱟᱸ ᱛᱤᱥ ᱚᱠᱛᱚ ᱦᱤᱡᱩᱜᱚᱜᱼᱟ, ᱡᱟᱦᱮᱨ ᱜᱟᱲ ᱨᱮ ᱩᱱᱤ ᱴᱷᱮᱱ ᱜᱮᱢ ᱚᱢᱵᱟᱜ ᱛᱟᱵᱮᱨᱚᱜᱼᱟ᱾ ᱩᱱ ᱫᱚ ᱯᱟᱞᱮᱱ ᱵᱟᱭ ᱤᱠᱟᱹ ᱢᱮ, ᱨᱟᱜ ᱦᱚᱢᱚᱨᱟᱭ ᱨᱮᱦᱚᱸᱢ᱾ ᱠᱟᱹᱭ ᱨᱮᱱᱟᱜ ᱫᱚ ᱠᱩᱲᱟᱹᱭᱮ ᱥᱚᱝᱟᱢ, ᱱᱮᱦᱚᱨ ᱞᱟᱸᱜᱟᱜ ᱨᱮᱦᱚᱸᱢ᱾ ᱦᱟᱭ ᱨᱮ ᱛᱤᱨᱞᱟᱹ, ᱟᱢ ᱜᱮ ᱦᱟᱯᱮᱱ ᱞᱟᱹᱣᱲᱤᱭᱟᱹ ᱫᱚ, ᱥᱮᱪᱮᱫ ᱥᱟᱜᱟᱲ ᱛᱟᱢ, ᱥᱟᱶᱛᱟ ᱨᱮᱭᱟᱜ ᱢᱩᱨᱩᱠ ᱫᱚᱥᱟ ᱛᱷᱤᱭᱟᱹ ᱪᱟᱜᱟᱲ ᱛᱟᱢ᱾ ᱡᱚᱦᱟᱨ ᱜᱮ᱾ ᱟᱸᱡᱚᱢ ᱠᱮᱫᱟ ᱵᱚᱱ ᱥᱱᱮᱦᱚᱞᱚᱛᱟ ᱴᱩᱰᱩᱣᱟᱜ ᱚᱱᱚᱬᱦᱮ ᱛᱤᱨᱞᱟᱹ᱾ ᱥᱟᱹᱨᱤᱜᱮ ᱟᱹᱰᱤ ᱢᱚᱡᱽ ᱢᱤᱫᱴᱟᱝ ᱚᱱᱚᱬᱦᱮ, ᱟᱹᱰᱤ ᱱᱟᱯᱟᱭ ᱜᱟᱵᱟᱱ᱾ ᱛᱤᱨᱞᱟᱹ ᱡᱤᱭᱚᱱ ᱨᱮᱱᱟᱜ ᱠᱩᱠᱢᱩ, ᱟᱥᱟ, ᱠᱩᱠᱢᱩ ᱵᱷᱟᱸᱜᱚᱲ ᱞᱮᱱᱠᱷᱟᱱ ᱟᱭᱟᱜ ᱡᱤᱭᱚᱱ ᱨᱮᱱᱟᱜ ᱨᱟᱜ ᱨᱚᱫᱷᱚᱱ, ᱫᱤᱥᱚᱢ ᱛᱟᱞᱟᱨᱮ ᱛᱤᱨᱞᱟᱹ ᱦᱚᱯᱚᱱᱟᱜ ᱡᱟᱦᱟᱸ ᱱᱟᱦᱟᱜ ᱱᱤᱛ ᱨᱮᱦᱚᱸ ᱟᱵᱚ ᱛᱤᱨᱞᱟᱹ ᱫᱚ ᱟᱵᱚ ᱱᱚᱣᱟ ᱥᱚᱢᱟᱡᱽ ᱨᱮ ᱥᱮ ᱱᱚᱣᱟ ᱥᱟᱶᱛᱟ ᱨᱮ ᱥᱮ ᱱᱚᱣᱟ ᱫᱤᱥᱚᱢ ᱨᱮ ᱢᱤᱫ ᱯᱚᱨᱮᱢ ᱫᱟᱱᱟᱝ ᱞᱮᱱᱠᱷᱟᱱ ᱥᱮ ᱢᱤᱫ ᱯᱟᱹᱲᱤᱢ ᱛᱟᱲᱟᱢ ᱵᱟᱹᱲᱛᱤ ᱞᱮᱠᱷᱟᱱ ᱟᱭᱢᱟ ᱞᱮᱠᱟᱱ ᱠᱟᱛᱷᱟ, ᱟᱭᱢᱟ ᱞᱮᱠᱟᱱ ᱵᱮᱵᱷᱟᱨ ᱛᱮᱵᱚ ᱨᱚᱲ ᱥᱤᱲᱤᱡᱮᱫ ᱠᱚᱣᱟ, ᱟᱭᱢᱟ ᱞᱮᱠᱟᱱ ᱦᱟᱨᱠᱮᱛ ᱥᱟᱥᱮᱛ ᱨᱮᱵᱚᱱ ᱯᱟᱲᱟᱣ ᱦᱚᱪᱚᱜ ᱠᱟᱱᱟ᱾ ᱢᱮᱱᱠᱷᱟᱱ ᱩᱱᱤ ᱛᱤᱨᱞᱟᱹ ᱡᱟᱦᱟᱸᱭ ᱦᱤᱨᱞᱟᱹ ᱜᱮ ᱱᱚᱣᱟ ᱫᱷᱟᱹᱨᱛᱤ ᱡᱤᱣᱤ ᱡᱟᱱᱟᱢᱚᱜᱼᱟ, ᱡᱟᱦᱟᱸᱭᱟᱜ ᱠᱚᱲᱟᱢ ᱛᱚᱣᱟ ᱪᱮᱯᱮᱡ ᱠᱟᱛᱮ ᱟᱵᱚ ᱢᱟᱹᱱᱢᱤ ᱵᱚ ᱦᱟᱨᱟ ᱵᱩᱨᱩ ᱟᱠᱟᱱᱟ, ᱩᱱᱤ ᱛᱤᱨᱞᱟᱹ ᱟᱵᱚ ᱢᱟᱹᱱ ᱢᱚᱦᱚᱛ ᱵᱟᱵᱚᱱ ᱮᱢ ᱫᱟᱲᱮᱭᱟᱭ ᱠᱟᱱᱟ᱾ ᱟᱵᱚ ᱡᱟᱦᱟᱸᱭ ᱵᱚ ᱨᱚᱲ ᱥᱤᱲᱤᱡᱮ ᱠᱟᱱᱟ ᱥᱮᱵᱚᱱ ᱚᱱᱦᱮᱲᱟᱭᱮ ᱠᱟᱱᱟ, ᱡᱟᱦᱟᱸᱭ ᱵᱚᱱ ᱥᱟᱦᱟᱭᱮ ᱠᱟᱱᱟ ᱥᱚᱢᱟᱡᱽ ᱠᱷᱚᱱᱟᱜ ᱥᱮᱵᱚ ᱞᱮᱵᱫᱟ ᱜᱤᱰᱤ ᱠᱟᱭ ᱠᱟᱱᱟ, ᱢᱮᱱᱠᱷᱟᱱ ᱡᱟᱦᱟᱸᱭ ᱡᱟᱦᱮᱨ ᱜᱟᱲ ᱨᱮ ᱡᱟᱦᱟᱸᱭ ᱡᱟᱦᱮᱨ ᱟᱭᱳ ᱥᱮ ᱡᱟᱦᱮᱨ ᱟᱭᱳ ᱧᱩᱛᱩᱢ ᱛᱮᱵᱚ ᱵᱚᱸᱜᱟ ᱵᱩᱨᱩ, ᱩᱱᱤ ᱦᱚᱸ ᱢᱤᱫ ᱛᱤᱨᱞᱟᱹ ᱜᱮ᱾ ᱮᱱᱠᱷᱟᱱ ᱱᱚᱣᱟ ᱥᱚᱢᱟᱡᱽ ᱨᱮᱫᱚ ᱛᱤᱨᱞᱟᱹ ᱠᱚᱣᱟᱜ ᱢᱟᱹᱱ ᱫᱚ ᱟᱹᱰᱤ ᱢᱟᱲᱟᱝ ᱨᱮᱜᱮ ᱢᱮᱱᱟᱜᱼᱟ᱾ ᱤᱱᱟᱹᱛᱮ ᱥᱟᱱᱟᱢ ᱠᱚᱴᱷᱮᱱ ᱜᱮ ᱱᱮᱦᱚᱨ, ᱛᱤᱨᱞᱟᱹ ᱠᱚᱫᱚ ᱢᱟᱹᱱ ᱢᱚᱦᱚᱛ ᱫᱚᱵᱚᱱ ᱮᱢᱟ ᱠᱚᱢᱟ᱾ ᱟᱠᱚᱣᱟᱜ ᱛᱟᱲᱟᱢ ᱯᱟᱹᱣᱲᱤ ᱨᱮ ᱢᱤᱫ ᱵᱟᱨ ᱦᱤᱲᱤᱡ ᱛᱮ ᱟᱭᱟᱱ ᱦᱤᱲᱤᱡ ᱫᱚ ᱥᱤᱨᱡᱟᱹᱣ᱾ ᱮᱱᱛᱮ ᱨᱮᱦᱚᱸ ᱥᱟᱱᱟᱢᱟᱜ ᱜᱮ ᱟᱯᱱᱟᱨ ᱢᱚᱱᱮ ᱠᱟᱛᱮ, ᱟᱵᱚᱣᱟᱜ ᱥᱚᱢᱟᱡᱽ ᱨᱮᱱ, ᱟᱵᱚᱣᱟᱜ ᱥᱟᱶᱛᱟ ᱨᱮᱱ ᱢᱚᱱᱮ ᱠᱟᱛᱮ ᱥᱚᱦᱟᱜᱽ ᱫᱩᱞᱟᱹᱲ ᱥᱮ ᱜᱚᱲᱚ ᱜᱚᱯᱚᱲᱚ ᱟᱛᱮ ᱫᱮᱞᱟ ᱵᱚᱱ ᱟᱹᱭᱩᱨ ᱠᱟᱠᱚᱣᱟ ᱟᱨ ᱢᱟᱲᱟᱝ ᱥᱮᱫ ᱯᱟᱹᱣᱲᱤ ᱞᱟᱦᱟ ᱞᱟᱹᱜᱤᱫ ᱫᱟᱲᱮ ᱵᱚ ᱪᱟᱞ ᱟᱠᱚᱣᱟ᱾ ᱢᱟᱹᱭ ᱥᱱᱮᱦᱚᱞᱚᱛᱟ ᱴᱩᱰᱩ, ᱟᱹᱰᱤ ᱱᱟᱯᱟᱭ ᱚᱱᱚᱬᱦᱮᱢ ᱟᱸᱡᱚᱢᱟᱫ ᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱥᱟᱶᱛᱮ ᱢᱟᱹᱱ ᱢᱟᱱᱚᱛ ᱡᱚᱦᱟᱨᱤᱧ ᱵᱟᱰᱟᱭ ᱦᱚᱪᱚ ᱢᱮᱭᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱣᱛᱟᱭᱟ ᱢᱟᱱᱚᱛᱟᱱ ᱰᱚᱠᱴᱚᱨ ᱥᱚᱨᱮᱱ᱾ ᱱᱩᱭ ᱫᱚ ᱥᱮᱞᱮᱫᱚᱜ ᱠᱟᱱᱟ ᱱᱚᱭᱟᱜᱨᱟᱢ ᱡᱷᱟᱲᱜᱨᱟᱢ ᱠᱷᱚᱱ᱾ ᱢᱟᱱᱚᱛᱟᱱ ᱰᱚᱠᱴᱚᱨ ᱥᱚᱨᱮᱱᱟᱜ ᱚᱱᱚᱬᱦᱮ ᱡᱟᱞᱟ᱾ ᱫᱮ ᱜᱚᱢᱠᱮ, ᱟᱢ ᱟᱢᱟᱜ ᱚᱱᱚᱬᱦᱮ ᱟᱵᱚ ᱠᱚ ᱛᱟᱞᱟᱨᱮ ᱵᱟᱠᱷᱮᱲ ᱠᱟᱛᱮ ᱟᱸᱡᱚᱢ ᱟᱵᱚᱱ ᱢᱮ᱾ ᱡᱚᱦᱟᱨ ᱜᱮ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱮᱦᱮᱧ 25 ᱟᱱᱟᱜ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱥᱟᱶᱛᱮ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱤᱭᱟᱹ ᱟᱨ ᱵᱟᱝ ᱟᱸᱡᱚᱢᱤᱭᱟᱹ ᱥᱟᱱᱟᱢ ᱠᱚᱜᱮ ᱤᱧ ᱥᱮᱫ ᱠᱷᱚᱱᱟᱜ ᱚᱛ ᱡᱟᱯᱟᱜ ᱜᱚᱰ ᱡᱚᱦᱟᱨ ᱮᱢ ᱪᱟᱞ ᱠᱟᱛᱮᱫ ᱤᱧᱟᱹᱜ ᱚᱞ ᱟᱠᱟᱱ ᱚᱱᱚᱬᱦᱮ ᱡᱟᱞᱟ ᱤᱧ ᱥᱚᱫᱚᱨᱮᱫ ᱠᱟᱱᱟ᱾ ᱤᱧᱟᱹᱜ ᱚᱱᱚᱬᱦᱮ ᱧᱩᱛᱩᱢ ᱫᱚ ᱡᱟᱞᱟ, ᱚᱞ ᱟᱠᱟᱫᱟᱹᱧ ᱤᱧ ᱜᱮ᱾ ᱡᱟᱞᱟ, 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 ᱞᱟᱹᱭᱮᱫᱟᱹᱧ ᱪᱮᱫ ᱫᱚ ᱪᱤᱠᱟᱹᱛᱮ ᱵᱷᱟᱞᱟ? ᱞᱟᱡᱟᱣ ᱵᱚᱛᱚᱨ ᱫᱮᱭᱟ ᱠᱟᱛᱮ ᱥᱚᱫᱚᱨᱮᱫᱟᱹᱧ ᱢᱟᱹᱱᱢᱤ ᱡᱟᱞᱟ᱾ ᱱᱤᱢ ᱫᱚ ᱢᱟᱥᱮ ᱦᱮᱣᱮᱨ ᱜᱮᱭᱟ, ᱢᱟᱹᱨᱤᱪ ᱫᱚ ᱟᱹᱰᱤ ᱦᱟᱲᱦᱟᱫ, ᱢᱟᱹᱱᱢᱤ ᱡᱤᱭᱚᱱ ᱨᱮ ᱡᱟᱞᱟ ᱟᱹᱰᱤ, ᱡᱷᱟᱞᱠᱟᱜ ᱠᱟᱱ ᱵᱤᱞᱤᱫ ᱵᱟᱞᱟᱫ᱾ ᱵᱷᱟᱹᱵᱤ ᱞᱮᱫᱟᱹᱧ ᱢᱟᱹᱱᱢᱤ ᱡᱤᱭᱚᱱ ᱫᱚ ᱟᱹᱰᱤ ᱥᱤᱛᱟᱹᱨ, ᱦᱟᱹᱯᱤ ᱦᱟᱹᱯᱤ ᱛᱮ ᱵᱟᱹᱭ ᱵᱟᱹᱭ ᱛᱮ ᱟᱸᱜᱚᱪ ᱠᱤᱫᱟᱹᱧ ᱵᱷᱤᱛᱟᱹᱨ᱾ ᱨᱚᱲ ᱠᱤᱫᱟᱹᱧ, ᱞᱟᱸᱫᱟ ᱠᱤᱫᱟᱹᱧ, ᱱᱟᱱᱟ ᱦᱩᱱᱟᱹᱨ ᱚᱱᱛᱚᱨ ᱛᱟᱞᱟᱛᱮ ᱵᱩᱡᱷᱟᱹᱣᱮᱱᱟᱹᱧ, ᱥᱩᱡᱷᱟᱹᱣᱮᱱᱟᱹᱧ, ᱥᱤᱵᱤᱞ ᱥᱟᱵᱟᱜ ᱨᱚᱲ ᱞᱟᱸᱫᱟ ᱛᱮ᱾ ᱦᱚᱲ ᱵᱷᱤᱛᱤᱨ ᱨᱮ ᱛᱟᱦᱮᱸ ᱠᱟᱛᱮ ᱥᱤᱠᱷᱱᱟᱹᱛ ᱮᱱᱟᱹᱧ ᱵᱷᱟᱹᱜᱤ, ᱟᱛᱳ ᱴᱚᱞᱟ ᱨᱮ ᱯᱷᱩᱥᱩᱨ ᱯᱷᱩᱥᱩᱨ ᱨᱚᱲ ᱥᱤᱬᱤᱡ ᱤᱧ ᱠᱟᱱᱟ ᱠᱚ ᱟᱹᱰᱤ᱾ ᱚᱠᱚᱭ ᱫᱚ ᱵᱷᱟᱹᱜᱤ, ᱚᱠᱚᱭ ᱫᱚ ᱠᱷᱟᱨᱟᱯ, ᱡᱚᱠᱷᱟ ᱟᱹᱰᱤ ᱦᱟᱨᱠᱮᱛ᱾ ᱟᱛᱳ ᱴᱚᱞᱟ ᱨᱮ ᱛᱟᱦᱮᱸ ᱠᱟᱛᱮ ᱥᱟᱦᱟᱣ ᱞᱮᱜ ᱟᱹᱧ ᱥᱟᱥᱮᱛ᱾ ᱢᱟᱹᱱᱢᱤ ᱫᱚ ᱥᱩᱫᱷᱩ ᱥᱤᱵᱤᱞ ᱥᱟᱵᱟᱜ ᱨᱚᱲ ᱟᱠᱚ ᱠᱷᱮᱱᱮ ᱠᱷᱮᱡ, ᱱᱟᱥᱮ ᱠᱟᱹᱴᱤᱡ ᱠᱚ ᱵᱟᱹᱲᱤᱡ ᱞᱮᱱᱠᱷᱟᱱ ᱨᱚᱲ ᱵᱟᱲᱟᱭᱟᱠᱚ ᱮᱴᱮᱡ ᱥᱮᱴᱮᱡ᱾ ᱢᱟᱹᱱᱢᱤ ᱡᱤᱭᱚᱱ ᱨᱮᱢ ᱵᱟᱧᱪᱟᱜ ᱠᱷᱟᱱ ᱫᱚ ᱢᱚᱱᱮ ᱥᱟᱯᱷᱟᱭ ᱛᱟᱢ, ᱞᱳᱠᱮ ᱡᱮ ᱡᱟᱭ ᱵᱚᱞᱩᱠ ᱵᱷᱟᱭ, ᱯᱩᱨᱟᱹᱣ ᱢᱮ ᱟᱢᱟᱜ ᱠᱟᱢ, ᱯᱩᱨᱟᱹᱣ ᱢᱮ ᱟᱢᱟᱜ ᱠᱟᱢ᱾ ᱡᱚᱦᱟᱨ ᱜᱮ᱾ ᱢᱟᱱᱚᱛᱟᱱ ᱰᱚᱠᱴᱚᱨ ᱥᱚᱨᱮᱱᱟᱜ ᱚᱱᱚᱬᱦᱮ ᱡᱟᱞᱟ ᱟᱵᱚ ᱠᱚ ᱵᱟᱠᱷᱮᱲ ᱠᱟᱛᱮ ᱟᱸᱡᱚᱢᱟᱫ ᱵᱚᱱᱟᱭ᱾ ᱟᱭᱟᱜ ᱱᱟᱯᱟᱭ ᱢᱤᱫᱴᱟᱝ ᱥᱤᱨᱡᱚᱱ ᱚᱱᱚᱬᱦᱮ, ᱟᱹᱰᱤ ᱢᱚᱡᱽ ᱟᱭᱟᱜ ᱠᱟᱛᱷᱟ ᱜᱟᱵᱟᱱ᱾ ᱚᱱᱟ ᱠᱷᱟᱹᱛᱤᱨ ᱤᱧ ᱯᱟᱦᱴᱟ ᱠᱷᱚᱱ ᱢᱟᱱᱚᱛᱟᱱ ᱰᱚᱠᱴᱚᱨ ᱥᱚᱨᱮᱱ ᱫᱚ ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚᱭᱮᱭᱟ᱾ ᱚᱱᱟ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ ᱤᱧ ᱪᱟᱞᱟᱭᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱱᱚᱛᱟᱱ ᱨᱟᱡᱮᱱ ᱦᱟᱸᱥᱫᱟ ᱜᱚᱢᱠᱮ᱾ ᱱᱩᱭ ᱫᱚ ᱥᱮᱞᱮᱫᱚᱜ ᱠᱟᱱᱟᱭ ᱨᱟᱢᱯᱩᱨ, ᱫᱚᱠᱠᱷᱤᱱ ᱫᱤᱱᱟᱡᱽᱯᱩᱨ ᱠᱷᱚᱱ᱾ ᱢᱟᱱᱚᱛᱟᱱ ᱨᱟᱡᱮᱱ ᱦᱟᱸᱥᱫᱟ ᱜᱚᱢᱠᱮᱭᱟᱜ ᱚᱱᱚᱬᱦᱮ ᱫᱟᱲᱮ᱾ ᱱᱤᱛ ᱫᱚ ᱨᱟᱡᱮᱱ ᱦᱟᱸᱥᱫᱟ ᱜᱚᱢᱠᱮᱭᱟᱜ ᱫᱟᱲᱮ ᱵᱚᱱ ᱟᱸᱡᱚᱢᱟ᱾ ᱡᱚᱦᱟᱨ᱾ ᱡᱚᱦᱟᱨ ᱢᱟᱱᱚᱛᱟᱱ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱫᱷᱩᱨᱟᱢ ᱦᱟᱸᱥᱫᱟ, ᱥᱚᱛᱮᱛ ᱜᱚᱢᱠᱮ ᱢᱟᱱᱚᱛᱟᱱ ᱨᱤᱡᱩᱯᱚᱫᱚ ᱦᱟᱸᱥᱫᱟ, ᱛᱮᱦᱮᱧᱟᱜ ᱟᱠᱷᱲᱟ ᱥᱟᱪᱟᱞᱟᱣᱤᱡ ᱢᱟᱱᱚᱛᱟᱱ ᱥᱩᱪᱤᱛᱨᱟ, ᱢᱟᱱᱚᱛᱟᱱᱤ ᱥᱩᱪᱤᱛᱨᱟ ᱦᱟᱸᱥᱫᱟ, ᱥᱟᱶᱛᱮ ᱥᱮᱨᱮᱧ ᱨᱩᱥᱤᱠᱟ, ᱥᱟᱱᱟᱢ ᱚᱱᱚᱬᱦᱤᱭᱟᱹ ᱠᱚ, ᱟᱸᱡᱚᱢᱤᱭᱟᱹ ᱠᱚ, ᱥᱟᱶᱦᱮᱫ ᱫᱩᱞᱟᱹᱲᱤᱭᱟᱹ ᱠᱚ᱾ ᱤᱧᱟᱹᱜ ᱚᱱᱚᱬᱦᱮ ᱫᱟᱲᱮ᱾ ᱱᱤᱭᱟᱹ ᱫᱟᱲᱮ ᱫᱚ ᱦᱚᱲᱢᱚ ᱨᱮᱱᱟᱜ ᱫᱟᱲᱮ ᱫᱚ ᱵᱟᱹᱧ ᱞᱟᱹᱭ ᱦᱚᱪᱚᱭᱮᱫᱟ᱾ ᱱᱚᱣᱟ ᱫᱟᱲᱮ ᱫᱚ ᱢᱮᱱᱫᱚ ᱟᱵᱚᱣᱟᱜ ᱵᱷᱤᱛᱟᱹᱨ ᱫᱟᱲᱮ, ᱢᱮᱱᱫᱚ ᱡᱤᱣᱤ ᱨᱮᱱᱟᱜ ᱫᱟᱲᱮ ᱜᱤᱧ ᱞᱟᱹᱭ ᱥᱚᱫᱚᱨ ᱦᱚᱪᱚᱭᱮᱫᱟ ᱤᱧᱟᱹᱜ ᱚᱱᱚᱬᱦᱮ ᱛᱟᱞᱟᱛᱮ᱾ ᱟᱫᱚ ᱮᱱᱠᱷᱟᱱ ᱤᱧᱟᱹᱜ ᱚᱱᱚᱬᱦᱮ ᱯᱟᱲᱦᱟᱣ ᱤᱧ ᱮᱛᱚᱦᱚᱵ ᱮᱫᱟ᱾ ᱟᱵᱚ ᱥᱟᱱᱛᱟᱲᱟᱜ ᱠᱷᱚᱱ ᱢᱟᱨᱟᱝ ᱫᱟᱲᱮ ᱠᱟᱱ ᱛᱟᱵᱚᱱᱟ ᱥᱤᱨᱡᱚᱱ ᱫᱟᱲᱮ᱾ ᱟᱨ ᱥᱤᱨᱡᱚᱱ ᱫᱟᱲᱮ ᱨᱮ ᱧᱟᱢ ᱟᱵᱚᱱ ᱥᱤᱥᱤᱨᱡᱟᱹᱣᱟᱜ ᱜᱚᱲᱚ ᱫᱟᱲᱮ᱾ ᱥᱤᱥᱤᱨᱡᱟᱹᱣᱟᱜ ᱫᱟᱲᱮᱛᱮ ᱟᱨᱡᱟᱣᱟᱵᱚᱱ ᱢᱚᱱ ᱥᱟᱶᱛᱮ ᱟᱹᱠᱤᱞ᱾ ᱤᱧᱟᱹᱜ ᱥᱮ ᱥᱟᱶᱛᱟ ᱨᱮᱱᱟᱜ ᱦᱚᱭ ᱵᱷᱟᱨᱰᱚ ᱞᱮᱠᱟ ᱪᱟᱞᱟᱜ ᱠᱟᱱ ᱵᱟᱹᱲᱤᱡ ᱩᱭᱦᱟᱹᱨ ᱛᱮ ᱵᱟᱝᱜᱤᱧ ᱠᱟᱹᱢᱤ ᱱᱟᱥᱟᱣᱟ ᱵᱟ ᱱᱟᱥᱟᱣ ᱠᱟᱹᱢᱤ᱾ ᱥᱟᱱᱛᱟᱲ ᱥᱟᱶᱛᱟ, ᱫᱷᱚᱨᱚᱢ, ᱯᱟᱹᱨᱥᱤ, ᱞᱟᱠᱪᱟᱨ ᱠᱚᱣᱟᱜ ᱯᱟᱞᱟᱣ ᱨᱮ, ᱯᱟᱞᱟᱣ ᱠᱟᱹᱢᱤ ᱠᱚᱨᱮ ᱤᱧ ᱮᱢᱟ, ᱜᱚᱲᱚ ᱵᱚᱱ ᱮᱢᱟ᱾ ᱥᱤᱥᱤᱨᱡᱟᱹᱣᱤᱡᱟᱜ ᱥᱤᱨᱡᱚᱱ ᱫᱟᱲᱮᱛᱮ ᱥᱤᱨᱡᱟᱹᱣᱟᱵᱚᱱ ᱥᱚᱱᱮᱨ ᱥᱤᱠᱷᱱᱟᱹᱛ ᱥᱟᱶᱛᱟ ᱟᱨ ᱥᱚᱱᱮᱨ ᱥᱤᱠᱷᱱᱟᱹᱛ ᱜᱟᱶᱛᱟ ᱫᱚ ᱫᱮᱫᱮᱞᱟᱵᱚᱱ ᱟᱹᱨᱩ ᱯᱷᱮᱨᱟᱣᱟ᱾ ᱢᱟ ᱮᱱᱠᱷᱟᱱ ᱱᱤᱭᱟᱹ ᱤᱧᱟᱹᱜ ᱚᱱᱚᱬᱦᱮ ᱯᱟᱲᱦᱟᱣ ᱠᱟᱛᱮ ᱜᱮ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱫᱚ ᱤᱧᱟᱹᱜ ᱚᱱᱚᱬᱦᱮ ᱛᱮᱧ ᱢᱩᱪᱟᱹᱫ ᱠᱮᱫ ᱛᱤᱧᱟᱹ᱾ ᱟᱸᱡᱚᱢ ᱠᱮᱫᱟ ᱵᱚᱱ ᱨᱟᱡᱮᱱ ᱦᱟᱸᱥᱫᱟ ᱜᱚᱢᱠᱮᱭᱟᱜ ᱚᱱᱚᱬᱦᱮ ᱫᱟᱲᱮ᱾ ᱟᱹᱰᱤ ᱢᱚᱡᱽ ᱢᱤᱫᱴᱟᱝ ᱚᱱᱚᱬᱦᱮ, ᱟᱹᱰᱤ ᱱᱟᱯᱟᱭ ᱠᱟᱛᱷᱟ ᱜᱟᱞᱟᱝ, ᱟᱹᱰᱤ ᱢᱚᱡᱽ ᱚᱱᱚᱬᱦᱮ ᱯᱟᱲᱦᱟᱣ ᱠᱟᱛᱮ ᱟᱸᱡᱚᱢᱟᱫ ᱵᱚᱱᱟᱭ᱾ ᱚᱱᱟ ᱠᱷᱟᱹᱛᱤᱨ ᱨᱟᱡᱮᱱ ᱦᱟᱸᱥᱫᱟ ᱜᱚᱢᱠᱮ, ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭ ᱠᱟᱱᱟ᱾ ᱟᱨ ᱛᱟᱭᱚᱢ ᱫᱟᱨᱟᱢ ᱱᱚᱝᱠᱟ ᱟᱨᱦᱚᱸ ᱱᱟᱯᱟᱭ ᱱᱟᱯᱟᱭ ᱚᱱᱚᱬᱦᱮ ᱟᱛᱮ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱞᱟᱹᱜᱤᱫ ᱱᱮᱣᱛᱟᱭ ᱠᱟᱹᱱᱟᱹᱧ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ᱾ ᱱᱩᱭ ᱫᱚ ᱥᱮᱴᱮᱨᱚᱜ ᱠᱟᱱᱟ ᱡᱷᱟᱲᱜᱨᱟᱢ ᱠᱷᱚᱱᱟᱜ᱾ ᱚᱱᱚᱬᱦᱮ ᱫᱚ ᱠᱩᱦᱩ ᱠᱩᱭᱞᱤ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱢᱟ ᱟᱢ ᱚᱱᱚᱬᱦᱮ ᱵᱟᱠᱷᱮᱲ ᱠᱟᱛᱮ ᱟᱸᱡᱚᱢ ᱟᱵᱚᱱ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱛᱮᱦᱮᱧ ᱡᱟᱦᱟᱸ ᱟᱠᱷᱲᱟᱭ ᱪᱟᱪᱞᱟᱣᱤᱡ ᱢᱟᱱᱚᱛᱟᱱᱤ ᱥᱩᱪᱤᱛᱨᱟ ᱦᱟᱸᱥᱫᱟ, ᱥᱟᱶ ᱥᱟᱶᱛᱮ ᱥᱮᱞᱮᱫ ᱟᱠᱟᱱ ᱱᱚᱣᱟ ᱚᱱᱚᱬᱦᱮ ᱟᱠᱷᱲᱟ ᱨᱮ ᱚᱱᱚᱬᱦᱤᱭᱟᱹ, ᱥᱮᱨᱮᱧ ᱨᱩᱥᱤᱠᱟ ᱟᱨ ᱡᱟᱦᱟᱸᱭ ᱠᱚᱠᱚ ᱧᱮᱞ ᱥᱟᱸᱜᱮᱭᱮᱫᱟ, ᱩᱱᱠᱩ ᱠᱚ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱜᱮ ᱤᱧᱟᱹᱝ ᱠᱷᱟᱴᱚ ᱢᱟᱪᱷᱟ ᱢᱤᱫᱴᱟᱝ ᱚᱱᱚᱬᱦᱮ ᱟᱵᱚ ᱛᱟᱞᱟᱨᱤᱧ ᱥᱚᱫᱚᱨ ᱮᱫᱟ᱾ ᱟᱫᱚ ᱚᱱᱚᱬᱦᱮ ᱨᱮᱱᱟᱜ ᱧᱩᱛᱩᱢ ᱫᱚ, ᱱᱚᱣᱟ ᱫᱚ ᱠᱩᱦᱩ ᱠᱩᱭᱞᱤ ᱫᱚ ᱵᱟᱝᱟ, ᱤᱧᱟᱹᱝ ᱫᱚ ᱚᱱᱟ ᱫᱚ ᱯᱷᱟᱹᱜᱩᱱ ᱠᱩᱭᱞᱤ᱾ ᱤᱧᱟᱹᱝ ᱦᱩᱰᱤᱧ ᱢᱟᱪᱷᱟ ᱚᱱᱚᱬᱦᱮ ᱯᱷᱟᱹᱜᱩᱱ ᱠᱩᱭᱞᱤ, ᱡᱟᱱᱚᱠᱤᱱᱟᱛᱷ ᱦᱟᱸᱥᱫᱟ᱾ ᱯᱷᱟᱹᱜᱩᱱ ᱠᱩᱭᱞᱤ ᱠᱩᱦᱩ ᱟᱲᱟᱝ, ᱵᱤᱨ ᱵᱩᱨᱩ ᱜᱟᱡᱟᱲ ᱫᱟᱱᱟᱝ, ᱟᱸᱡᱚᱢ ᱦᱤᱡᱩᱜ ᱴᱟᱲᱟᱝ ᱴᱟᱲᱟᱝ, ᱟᱸᱫᱳᱲ ᱠᱚᱜᱼᱟ ᱥᱟᱦᱟᱨ ᱱᱟᱜᱟᱨ ᱟᱛᱳ ᱜᱟᱡᱟᱲ ᱫᱟᱱᱟᱝ᱾ ᱨᱩᱯ ᱛᱟᱢ ᱢᱟ ᱪᱚᱨᱚᱠ ᱪᱤᱠᱟᱹᱲ, ᱠᱟᱹᱢᱤ ᱨᱮᱢᱟ ᱟᱹᱰᱤᱢ ᱞᱤᱪᱟᱹᱲ᱾ ᱚᱲᱟᱜ ᱫᱩᱣᱟᱹᱨ ᱵᱟᱹᱱᱩᱜ ᱴᱷᱤᱠᱟᱹᱲ, ᱮᱱᱦᱚᱸ ᱜᱟᱛᱮᱢ ᱯᱟᱸᱡᱟ ᱠᱚᱣᱟ ᱥᱮᱛᱟᱜ ᱥᱤᱸᱜᱟᱹᱲ᱾ ᱜᱤᱫᱽᱨᱟᱹ ᱦᱟᱨᱟ ᱪᱷᱚᱞ ᱪᱟᱛᱩᱨᱤ, ᱵᱟᱹᱱᱩᱜ ᱛᱟᱢᱟ ᱫᱟᱲᱮ᱾ ᱰᱟᱹᱨ ᱪᱮᱛᱟᱱ ᱰᱟᱹᱨᱮᱢ ᱫᱚᱱᱟ, ᱟᱢ ᱫᱚ ᱟᱲᱮ ᱛᱷᱟᱲᱮ᱾ ᱡᱚᱢᱟᱢ ᱟᱢ ᱫᱚ ᱵᱮᱞᱮ ᱦᱮᱸᱥᱟᱜ ᱵᱟᱲᱮ, ᱚᱱᱟ ᱥᱟᱶᱛᱮ ᱩᱞ ᱠᱩᱸᱫᱽᱨᱤ ᱵᱮᱞᱮ ᱟᱨ ᱯᱟᱠᱟᱲᱮ᱾ ᱵᱟᱜᱟᱱ ᱨᱮᱱᱟᱜ ᱡᱚ ᱵᱮᱞᱮ ᱨᱟᱥᱟ, ᱪᱟᱠᱷᱟ ᱪᱩᱸᱰᱩᱡ ᱟᱢ ᱫᱚ ᱦᱮᱲᱮᱢ ᱠᱟᱥᱟ, ᱛᱚᱵᱟᱜ ᱛᱮᱜᱮᱢ ᱥᱤᱞᱢᱤ ᱥᱤᱛᱤᱡ, ᱡᱚᱢ ᱞᱟᱹᱜᱤᱫ ᱟᱥᱟ, ᱟᱥᱟ ᱢᱚᱱᱮ ᱠᱟᱥᱟᱜ ᱛᱟᱢᱟ, ᱟᱞᱚᱢ ᱫᱚᱦᱚᱭ ᱞᱟᱞᱥᱟ᱾ ᱢᱟ ᱥᱟᱱᱟᱢ ᱠᱚᱜᱮ ᱡᱚᱦᱟᱨ᱾ ᱤᱧᱟᱝ ᱠᱷᱟᱴᱚ ᱢᱟᱪᱷᱟ ᱚᱱᱚᱬᱦᱮ ᱱᱚᱰᱮ ᱜᱮᱧ ᱢᱩᱪᱟᱹᱫ ᱠᱮᱫᱟ᱾ ᱟᱨ ᱢᱤᱫ ᱫᱷᱟᱣ ᱥᱟᱱᱟᱢ ᱠᱚ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱦᱤᱲᱤᱡ ᱠᱷᱟᱹᱛᱤᱨ ᱤᱠᱟᱹᱧ ᱠᱷᱚᱡᱚᱜ ᱠᱟᱱᱟ᱾ ᱟᱸᱡᱚᱢ ᱠᱮᱫᱟ ᱵᱚᱱ ᱚᱱᱚᱬᱦᱮ ᱯᱷᱟᱹᱜᱩᱱ ᱠᱩᱭᱞᱤ, ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮᱭᱟᱜ᱾ ᱟᱹᱰᱤ ᱢᱚᱡᱽ ᱢᱤᱫᱴᱟᱝ ᱱᱟᱯᱟᱭ ᱚᱱᱚᱬᱦᱮ, ᱱᱟᱯᱟᱭ ᱜᱟᱵᱟᱱ, ᱟᱭᱟᱜ ᱥᱚᱨᱮᱥ ᱚᱱᱚᱬᱦᱮ ᱵᱟᱠᱷᱮᱲ ᱠᱟᱛᱮ ᱟᱸᱡᱚᱢᱟᱫ ᱵᱚᱱᱟᱭ᱾ ᱚᱱᱟ ᱠᱷᱟᱹᱛᱤᱨ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱜᱚᱰ ᱡᱚᱦᱟᱨᱤᱧ ᱪᱟᱞᱟᱭ ᱠᱟᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱣᱛᱟᱭᱮᱭᱟ ᱢᱟᱱᱚᱛᱟᱱᱤ ᱥᱤᱠᱷᱟ ᱦᱮᱢᱵᱽᱨᱚᱢ᱾ ᱱᱩᱭ ᱫᱚᱭ ᱥᱮᱞᱮᱫᱚᱜ ᱠᱟᱱᱟ ᱨᱟᱭᱯᱩᱨ ᱵᱟᱸᱠᱩᱲᱟ ᱠᱷᱚᱱ᱾ ᱥᱤᱠᱷᱟ ᱦᱮᱢᱵᱽᱨᱚᱢ ᱦᱮ ᱟᱹᱫᱤᱢ ᱜᱤᱨᱟᱹᱵᱟᱹᱥᱤ᱾ ᱢᱟᱱᱚᱛᱟᱱᱤ ᱥᱤᱠᱷᱟ ᱦᱮᱢᱵᱽᱨᱚᱢ, ᱫᱮ ᱟᱢ ᱟᱢᱟᱜ ᱚᱱᱚᱬᱦᱮ ᱵᱟᱠᱷᱮᱲ ᱠᱟᱛᱮ ᱟᱸᱡᱚᱢ ᱟᱵᱚᱱ ᱢᱮ᱾ ᱡᱚᱦᱟᱨ ᱜᱮ᱾ ᱛᱮᱦᱮᱧ 25 ᱟᱱᱟᱜ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱥᱩᱛᱨᱮᱛ ᱥᱟᱶᱛᱮ ᱥᱩᱪᱤᱛᱨᱟ ᱫᱟᱹᱭ, ᱥᱩᱨᱩᱡᱽᱢᱚᱱᱤ ᱫᱟᱹᱭ, ᱥᱟᱱᱟᱢ ᱥᱚᱦᱮᱫ ᱠᱚᱴᱷᱮᱱ ᱤᱧᱟᱹᱜ ᱞᱟᱥᱟᱲᱦᱮᱫ ᱚᱛ ᱡᱟᱯᱟᱜ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱟᱹᱫᱤᱢ ᱜᱤᱨᱟᱹᱵᱟᱹᱥᱤ᱾ ᱟᱵᱚ ᱜᱮᱛᱚ ᱟᱹᱫᱤᱢ ᱜᱤᱨᱟᱹᱵᱟᱹᱥᱤ, ᱡᱷᱚᱛᱚ ᱠᱷᱚᱱ ᱢᱟᱨᱮᱱ ᱢᱤᱫ ᱡᱟᱹᱛᱤ᱾ ᱫᱮᱥ ᱫᱤᱥᱚᱢ ᱨᱮᱱᱟᱜ ᱠᱚᱲᱮ ᱠᱚᱲ ᱢᱮᱱᱟᱜ ᱵᱚᱱᱟ ᱟᱹᱰᱤ ᱥᱟᱸᱜᱮ ᱦᱚᱲ᱾ ᱵᱷᱟᱨᱚᱛ, ᱵᱟᱝᱜᱟᱞ, ᱟᱥᱟᱢ ᱠᱚᱛᱮ ᱱᱮᱯᱟᱞ, ᱵᱷᱩᱴᱟᱱ ᱥᱮᱫ ᱛᱮ ᱥᱟᱸᱜᱮ ᱵᱚᱭᱦᱟ ᱛᱤᱱᱟᱹᱜ ᱯᱨᱚᱡᱟᱛᱤ᱾ ᱟᱵᱚ ᱜᱮᱛᱚ ᱟᱹᱫᱤᱢ ᱜᱤᱨᱟᱹᱵᱟᱹᱥᱤ᱾ ᱠᱳᱞ, ᱢᱩᱱᱰᱟ, ᱥᱟᱱᱛᱟᱞ, ᱢᱟᱦᱟᱞᱤ, ᱟᱨᱦᱚᱸ ᱞᱳᱫᱷᱟ ᱦᱳ, ᱥᱚᱵᱚᱨ, ᱠᱩᱨᱢᱟᱞᱤ᱾ ᱯᱟᱹᱨᱥᱤ ᱛᱟᱵᱚ ᱱᱟᱱᱟ ᱦᱩᱱᱟᱹᱨ, ᱨᱚᱲ ᱡᱚᱝ ᱨᱮ ᱟᱹᱰᱤ ᱥᱩᱜᱩᱲ᱾ ᱳᱨᱟᱣ, ᱦᱳ, ᱠᱷᱟᱲᱤᱭᱟ, ᱢᱩᱱᱰᱟᱨᱤ, ᱥᱟᱱᱛᱟᱲᱤ, ᱠᱳᱨᱢᱟᱞᱤ, ᱠᱳᱨᱴᱷᱟ ᱟᱨ ᱱᱟᱜᱽᱯᱩᱨᱤ᱾ ᱥᱟᱱᱟᱢ ᱯᱟᱹᱨᱥᱤ ᱟᱲᱟᱝ ᱢᱤᱫ ᱠᱚᱞᱮ ᱨᱮ, ᱛᱤᱱᱟᱹᱜ ᱨᱟᱹᱥᱠᱟᱹ ᱞᱟᱥᱟᱲᱦᱮᱫ ᱜᱮ ᱡᱤᱣᱤ ᱨᱮ᱾ ᱠᱚᱞᱠᱚᱞᱮᱭᱚ ᱞᱩᱠᱩ ᱦᱟᱲᱟᱢ ᱞᱩᱠᱩ ᱵᱩᱰᱷᱤ, ᱥᱟᱱᱛᱟᱲ ᱠᱚ ᱨᱟᱹᱥᱠᱟᱹ ᱥᱟᱞᱟᱜ ᱟᱞᱮᱨᱮᱱ ᱫᱚ ᱯᱤᱞᱪᱩ ᱦᱟᱲᱟᱢ ᱯᱤᱞᱪᱩ ᱵᱩᱰᱷᱤ᱾ ᱵᱤᱨ ᱵᱩᱨᱩ ᱴᱟᱺᱰᱤ ᱠᱟᱛᱮ ᱵᱤᱦᱟᱨ ᱵᱮᱝᱜᱚᱞ ᱥᱮᱫ ᱛᱮ ᱡᱤᱣᱤ ᱠᱚ ᱵᱤᱛᱟᱹᱣ ᱮᱫᱟ ᱫᱩᱠ ᱦᱟᱨᱠᱮᱛ ᱥᱟᱶᱛᱮ᱾ ᱥᱤᱧ ᱵᱚᱸᱜᱟ ᱟᱸᱫᱮ ᱛᱮ ᱥᱚᱛ ᱟᱨ ᱫᱷᱚᱨᱚᱢ ᱰᱟᱦᱟᱨ ᱛᱮ ᱚᱠᱚᱭ ᱠᱚᱫᱚ ᱥᱮᱸᱫᱽᱨᱟ ᱠᱟᱨᱠᱟ ᱢᱮᱲᱦᱮᱫ ᱨᱮᱭᱟᱜ ᱠᱟᱹᱢᱤ, ᱚᱠᱚᱭ ᱠᱚᱫᱚ ᱡᱟᱫᱚᱵ ᱯᱟᱹᱴᱠᱟᱹ ᱥᱤᱠᱟᱹᱨ ᱟᱨ ᱪᱟᱥ ᱠᱟᱹᱢᱤ᱾ ᱢᱮᱱᱟᱜ ᱛᱟᱠᱚ ᱢᱟᱜᱷᱮ, ᱥᱚᱨᱦᱟᱭ, ᱥᱚᱨᱦᱩᱞ ᱟᱨ ᱠᱟᱨᱟᱢ᱾ ᱚᱠᱚᱭ ᱠᱚᱫᱚ ᱵᱤᱥᱦᱚᱨᱤ, ᱱᱚᱵᱟᱱᱱᱚ ᱟᱨ ᱛᱟᱠᱚ ᱜᱚᱨᱟᱢ᱾ ᱟᱵᱚ ᱜᱮᱛᱚ ᱢᱟᱨᱮᱱ ᱢᱤᱫ ᱡᱟᱹᱛᱤ, ᱜᱚᱨᱚᱵ ᱠᱟᱛᱮ ᱞᱟᱹᱭᱚᱜ ᱟᱵᱚᱱ, ᱟᱵᱚ ᱜᱮᱛᱚ ᱟᱹᱫᱤᱢ ᱜᱤᱨᱟᱹᱵᱟᱹᱥᱤ᱾ ᱡᱚᱦᱟᱨ ᱜᱮ᱾ ᱟᱭᱢᱟ ᱥᱟᱨᱦᱟᱣ ᱢᱟᱹᱭ ᱥᱤᱠᱷᱟ ᱦᱮᱢᱵᱨᱚᱢ᱾ ᱟᱭᱟᱜ ᱚᱱᱚᱬᱦᱮ ᱟᱹᱫᱤᱢ ᱜᱤᱨᱟᱹᱵᱟᱹᱥᱤ ᱟᱹᱰᱤ ᱢᱚᱡᱽ ᱱᱟᱯᱟᱭ ᱵᱚᱨᱱᱚᱱ ᱟᱵᱚ ᱠᱚ ᱥᱟᱢᱟᱝ ᱨᱮ ᱟᱭᱟᱜ ᱢᱤᱫ ᱥᱚᱨᱮᱥ ᱚᱱᱚᱬᱦᱮ ᱜᱮ ᱟᱵᱚ ᱠᱷᱮᱛ ᱛᱮ ᱟᱸᱡᱚᱢᱟᱫ ᱵᱚᱱᱟᱭ᱾ ᱚᱱᱟ ᱠᱷᱟᱹᱛᱤᱨ ᱢᱟᱹᱭ ᱥᱤᱠᱷᱟ ᱦᱮᱢᱵᱨᱚᱢ ᱟᱹᱰᱤ ᱟᱹᱰᱤ ᱥᱟᱨᱦᱟᱣ ᱟᱨ ᱛᱷᱩᱢᱤᱧ ᱵᱟᱲᱟᱭ ᱦᱚᱪᱚᱭᱮᱭᱟ᱾ ᱚᱱᱟ ᱥᱟᱶᱛᱮᱧ ᱱᱮᱣᱛᱟᱭᱮᱭᱟ ᱛᱟᱭᱚᱢ ᱫᱟᱨᱟᱢ ᱟᱨᱦᱚᱸ ᱱᱚᱝᱠᱟ ᱞᱮᱠᱟᱛᱮ ᱟᱭᱟᱜ ᱚᱱᱚᱬᱦᱮ ᱟᱵᱚ ᱠᱚᱭ ᱟᱸᱡᱚᱢ ᱟᱵᱚᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱱᱚᱛᱟᱱ ᱪᱟᱸᱫᱽᱨᱟᱭ ᱠᱤᱥᱠᱩ᱾ ᱪᱟᱸᱫᱽᱨᱟᱭ ᱠᱤᱥᱠᱩ ᱫᱚᱭ ᱥᱮᱞᱮᱫᱚᱜ ᱠᱟᱱᱟ ᱨᱚᱜᱷᱩᱱᱟᱛᱷ ᱰᱤᱦᱤ, ᱵᱚᱦᱚᱲᱫᱟ, ᱩᱲᱤᱥᱥᱟ ᱠᱷᱚᱱ᱾ ᱢᱟᱱᱚᱛᱟᱱ ᱪᱟᱸᱫᱽᱨᱟᱭ ᱠᱤᱥᱠᱩᱣᱟᱜ ᱚᱱᱚᱬᱦᱮ ᱫᱚ ᱯᱟᱞᱮ ᱱᱮᱥ ᱦᱚᱸᱭ ᱟᱠᱟᱞ ᱜᱮᱭᱟ᱾ ᱢᱟᱱᱚᱛᱟᱱ ᱪᱟᱸᱫᱽᱨᱟᱭ ᱠᱤᱥᱠᱩ ᱜᱚᱢᱠᱮ, ᱢᱟ ᱟᱢ ᱟᱢᱟᱜ ᱚᱱᱚᱬᱦᱮ ᱵᱟᱠᱷᱮᱲ ᱠᱟᱛᱮ ᱟᱸᱡᱚᱢ ᱟᱵᱚᱱ ᱢᱮ᱾ ᱡᱚᱛᱚ ᱠᱚᱜᱮ ᱥᱟᱹᱜᱩᱱ ᱡᱚᱦᱟᱨ᱾ ᱤᱧ ᱜᱮ ᱪᱟᱸᱫᱽᱨᱟᱭ ᱠᱤᱥᱠᱩ, ᱵᱷᱚᱸᱡᱽ ᱫᱤᱥᱚᱢ ᱵᱩᱨᱩ ᱠᱚᱪᱟ, ᱵᱟᱵᱚᱱ ᱜᱷᱟᱹᱴᱤ, ᱩᱲᱤᱥᱥᱟ᱾ ᱚᱱᱮ ᱵᱟᱝ ᱠᱚ ᱢᱮᱱ, ᱫᱮᱭᱟ ᱥᱮᱫ ᱠᱷᱚᱱ ᱡᱷᱟᱹᱞᱩᱢ ᱧᱮᱞᱛᱮ ᱠᱚᱲᱟ, ᱟᱞᱚᱢ ᱦᱚᱨᱚᱵᱚᱨᱚᱜ, ᱯᱟᱪᱷᱮ ᱵᱟᱝ ᱠᱩᱲᱤ᱾ ᱨᱤᱢᱤᱞ ᱧᱮᱞᱛᱮ ᱨᱚᱴᱮ, ᱟᱞᱚᱢ ᱴᱮᱨᱚ ᱴᱮᱨᱚᱜ, ᱯᱟᱪᱷᱮ ᱫᱟᱜ ᱵᱟᱭ ᱡᱟᱹᱲᱤ᱾ ᱱᱟᱥᱮ ᱥᱤᱵᱤᱞ ᱥᱚᱲᱚᱝ ᱨᱚᱲᱛᱮ ᱠᱩᱲᱤ, ᱟᱞᱚᱢ ᱵᱷᱟᱹᱵᱤ ᱜᱚᱫᱟ, ᱱᱩᱭ ᱜᱮ ᱤᱧ ᱡᱟᱶᱟᱭ᱾ ᱱᱟᱥᱮ ᱡᱷᱤᱯᱤᱨ ᱡᱟᱹᱲᱤ ᱧᱮᱞᱛᱮ ᱪᱟᱹᱥᱤ, ᱟᱞᱚᱢ ᱵᱷᱟᱹᱵᱤ ᱜᱚᱫᱟ, ᱯᱟᱞᱮ ᱱᱮᱥ ᱫᱚᱭ ᱥᱟᱶᱟᱭ᱾ ᱢᱟ ᱛᱚᱵᱮ, ᱤᱧᱟᱹᱜ ᱜᱟᱞᱟᱝ ᱚᱱᱚᱬᱦᱮ ᱯᱟᱞᱮ ᱱᱮᱥ ᱦᱚᱸᱭ ᱟᱠᱟᱞ ᱜᱮᱭᱟ, ᱡᱚᱛᱚ ᱠᱚᱛᱮ ᱜᱮᱵᱚᱱ ᱟᱸᱡᱚᱢ ᱥᱟᱢᱜᱮᱭᱟ᱾ ᱟᱹᱰᱤ ᱢᱤᱫᱴᱟᱝ ᱢᱚᱡᱽ ᱚᱱᱚᱬᱦᱮ, ᱟᱹᱰᱤ ᱦᱩᱰᱤᱧ ᱦᱩᱰᱤᱧ ᱚᱱᱚᱬᱦᱮ ᱟᱸᱡᱚᱢᱟᱫ ᱵᱚᱱᱟᱭ᱾ ᱟᱹᱰᱤ ᱢᱚᱡᱽ, ᱱᱟᱯᱟᱭ ᱠᱟᱛᱷᱟ ᱜᱟᱞᱟᱝ᱾ ᱜᱚᱢᱠᱮ, ᱵᱟᱭ ᱪᱟᱵᱟ ᱟᱠᱟᱱᱟ, ᱚᱱᱚᱬᱦᱮ ᱞᱤᱧ ᱮᱦᱚᱵᱮᱜᱼᱟ᱾ ᱤᱠᱟᱹ ᱞᱤᱧ ᱠᱷᱚᱡᱚᱜᱼᱟ᱾ ᱱᱚᱣᱟ ᱫᱚ ᱠᱷᱟᱹᱞᱤ ᱤᱱᱴᱨᱳᱰᱟᱠᱥᱚᱱ ᱛᱟᱦᱮᱸ ᱠᱟᱱᱟ ᱛᱟᱦᱮᱸᱱ᱾ ᱚᱱᱚᱬᱦᱮ ᱨᱮᱱᱟᱝ ᱵᱟᱭᱱᱟ ᱛᱟᱹᱞᱤᱧ ᱫᱚ ᱦᱩᱭᱩᱜ ᱠᱟᱱᱟ ᱯᱟᱞᱮ ᱱᱮᱥ ᱦᱚᱸᱭ ᱟᱠᱟᱞ ᱜᱮᱭᱟ᱾ ᱥᱟᱯᱲᱟᱣ ᱟᱠᱟᱫ ᱞᱤᱧ ᱟᱹᱞᱤᱧ ᱜᱮ ᱪᱟᱸᱫᱽᱨᱟᱭ ᱠᱤᱥᱠᱩ᱾ ᱵᱟᱹᱫᱽ ᱵᱟᱹᱭᱦᱟᱹᱲ ᱱᱤᱛ ᱦᱚᱸ ᱢᱮᱱᱟᱜ ᱯᱩᱲᱤᱭᱟᱹ, ᱠᱟᱹᱢᱤ ᱵᱟᱝᱛᱮ ᱡᱚᱛᱚ ᱢᱮᱱᱟᱜ ᱠᱚ ᱜᱟᱹᱲᱤᱭᱟᱹ᱾ ᱵᱟᱹᱫᱽ ᱵᱟᱹᱭᱦᱟᱹᱲ ᱱᱤᱛ ᱦᱚᱸ ᱢᱮᱱᱟᱜ ᱯᱩᱲᱤᱭᱟᱹ, ᱠᱟᱹᱢᱤ ᱵᱟᱝᱛᱮ ᱡᱚᱛᱚ ᱢᱮᱱᱟᱜ ᱠᱚ ᱜᱟᱹᱲᱤᱭᱟᱹ᱾ ᱵᱚᱸᱜᱟ ᱵᱩᱨᱩᱣᱟᱜ ᱱᱤᱛ ᱦᱚᱸ ᱵᱟᱹᱱᱩᱜ ᱫᱟᱭᱟ, ᱯᱟᱞᱮ ᱱᱮᱥ ᱦᱚᱸᱭ ᱟᱠᱟᱞ ᱜᱮᱭᱟ᱾ ᱥᱮᱨᱢᱟ ᱡᱟᱹᱲᱤ ᱨᱮᱱᱟᱝ ᱴᱷᱤᱠᱟᱹᱬ ᱵᱟᱹᱱᱩᱜ, ᱪᱟᱹᱥᱤ ᱡᱤᱣᱤ ᱨᱮ ᱱᱮᱥ ᱦᱚᱸ ᱟᱜᱷᱟᱬ ᱵᱟᱹᱱᱩᱜ᱾ ᱪᱟᱹᱥᱤ ᱦᱚᱯᱚᱱᱟᱜ ᱵᱷᱚᱨᱥᱟ ᱥᱮᱨᱢᱟ ᱡᱟᱹᱲᱤ ᱨᱮ, ᱪᱟᱥ ᱵᱟᱝᱠᱷᱟᱱ ᱪᱟᱹᱥᱤ ᱟᱹᱰᱤ ᱡᱷᱟᱢᱞᱟ ᱨᱮ᱾ ᱞᱚᱥᱚᱫ ᱛᱷᱚᱨᱚ ᱛᱚᱯᱚ ᱫᱷᱩᱲᱤ ᱞᱩᱴᱩ ᱯᱩᱸᱰᱩ, ᱪᱟᱥ ᱠᱟᱹᱢᱤ ᱫᱚ ᱫᱤᱱᱟᱹᱢ ᱜᱮ ᱟᱹᱰᱤ ᱠᱩᱨᱩᱢᱩᱴᱩ᱾ ᱠᱟᱹᱢᱤ ᱦᱩᱭᱩᱜᱼᱟ 12 ᱵᱚᱸᱜᱟ, ᱟᱹᱰᱤ ᱜᱮ ᱞᱟᱸᱜᱟ ᱵᱩᱡᱷᱟᱹᱜ ᱦᱚᱲᱢᱚ ᱛᱤ ᱡᱟᱸᱜᱟ᱾ ᱠᱟᱹᱢᱤ ᱦᱩᱭᱩᱜᱼᱟ 12 ᱵᱚᱸᱜᱟ, ᱟᱹᱰᱤ ᱜᱮ ᱞᱟᱸᱜᱟ ᱵᱩᱡᱷᱟᱹᱜ ᱦᱚᱲᱢᱚ ᱛᱤ ᱡᱟᱸᱜᱟ᱾ ᱟᱢ ᱫᱚ ᱦᱚᱯᱚᱱ ᱵᱟᱹᱵᱩ ᱥᱠᱩᱞ ᱪᱟᱞᱟᱜ ᱢᱮ, ᱚᱞ ᱯᱟᱲᱦᱟᱣ ᱠᱟᱛᱮ ᱢᱟᱨᱟᱝ ᱦᱚᱲᱚᱜ ᱢᱮ᱾ ᱟᱞᱚᱣᱟᱜ ᱢᱮ ᱟᱢ ᱫᱚ ᱱᱚᱝᱠᱟᱱ ᱠᱟᱹᱢᱤ, ᱵᱮᱱᱟᱜ ᱢᱮ ᱟᱢ ᱫᱚ ᱱᱟᱯᱟᱭ ᱢᱟᱹᱱᱢᱤ᱾ ᱟᱞᱚᱣᱟᱜ ᱢᱮ ᱟᱢ ᱫᱚ ᱱᱚᱝᱠᱟᱱ ᱠᱟᱹᱢᱤ, ᱵᱮᱱᱟᱜ ᱢᱮ ᱟᱢ ᱫᱚ ᱱᱟᱯᱟᱭ ᱢᱟᱹᱱᱢᱤ᱾ ᱦᱟᱹᱠᱩ ᱠᱟᱴᱠᱚᱢ ᱥᱮᱸᱫᱽᱨᱟ ᱟᱢ ᱫᱚ ᱵᱟᱹᱜᱤ ᱢᱮ, ᱦᱟᱹᱠᱩ ᱠᱟᱴᱠᱚᱢ ᱥᱮᱸᱫᱽᱨᱟ ᱟᱢ ᱫᱚ ᱵᱟᱹᱜᱤ ᱢᱮ, ᱥᱤᱞᱚᱴ ᱠᱷᱩᱲᱤᱭᱟᱛᱮ ᱟᱢ ᱫᱚ ᱥᱠᱩᱞ ᱪᱟᱞᱟᱜ ᱢᱮ᱾ ᱱᱤᱛᱮᱢ ᱚᱞ ᱞᱮᱠᱷᱟᱱ ᱟᱜᱟᱢ ᱢᱟᱨᱥᱟᱞᱚᱜ, ᱦᱮᱢᱟᱞ ᱟᱢᱮᱢ ᱟᱹᱥᱩᱞᱚᱜ᱾ ᱱᱤᱛᱮᱢ ᱚᱞ ᱞᱮᱠᱷᱟᱱ ᱟᱜᱟᱢ ᱢᱟᱨᱥᱟᱞᱚᱜ, ᱦᱮᱢᱟᱞ ᱯᱟᱱᱠᱷᱟ ᱞᱟᱛᱟᱨ ᱟᱢᱮᱢ ᱟᱹᱥᱩᱞᱚᱜ᱾ ᱥᱩᱴ ᱵᱩᱴ ᱦᱚᱨᱚᱜ ᱠᱟᱛᱮ ᱟᱢ ᱫᱚ ᱚᱯᱷᱤᱥᱮᱢ ᱥᱮᱱᱚᱜ, ᱫᱤᱠᱩ ᱞᱮᱠᱟ ᱜᱮᱛᱚ ᱟᱢ ᱦᱚᱸᱢ ᱧᱮᱞᱚᱜ᱾ ᱥᱩᱴ ᱵᱩᱴ ᱦᱚᱨᱚᱜ ᱠᱟᱛᱮ ᱚᱯᱷᱤᱥᱮᱢ ᱥᱮᱱᱚᱜ, ᱫᱤᱠᱩ ᱞᱮᱠᱟ ᱜᱮᱛᱚ ᱟᱢ ᱦᱚᱸᱢ ᱧᱮᱞᱚᱜ᱾ ᱢᱟᱹᱡᱷᱤ ᱜᱮᱥᱮ ᱢᱟᱹᱱᱮ ᱧᱟᱢᱟ ᱵᱤᱪᱟᱹᱨ ᱟᱠᱷᱲᱟ ᱨᱮ, ᱢᱟᱹᱡᱷᱤ ᱜᱮᱥᱮ ᱢᱟᱹᱱᱮ ᱧᱟᱢᱟ ᱵᱤᱪᱟᱹᱨ ᱟᱠᱷᱲᱟ ᱨᱮ᱾ ᱟᱹᱠᱤᱞ ᱜᱮᱭᱟᱱ ᱦᱚᱲ ᱠᱚ ᱢᱟᱹᱱᱩᱜ ᱜᱚᱴᱟ ᱫᱤᱥᱚᱢ ᱨᱮ, ᱟᱹᱠᱤᱞ ᱜᱮᱭᱟᱱ ᱦᱚᱲ ᱠᱚ ᱢᱟᱹᱱᱩᱜ ᱜᱚᱴᱟ ᱫᱤᱥᱚᱢ ᱨᱮ᱾ ᱢᱟ ᱛᱚᱵᱮ ᱟᱹᱞᱤᱧᱟᱜ ᱚᱱᱚᱬᱦᱮ ᱫᱚ ᱱᱚᱰᱮ ᱜᱮᱞᱤᱧ ᱢᱩᱪᱟᱹᱫ᱾ ᱡᱚᱛᱚ ᱠᱚᱜᱮ ᱫᱚᱦᱲᱟ ᱛᱮ ᱡᱚᱦᱟᱨ᱾ ᱟᱸᱡᱚᱢ ᱠᱮᱫᱟ ᱵᱚ ᱚᱱᱚᱬᱦᱮ, ᱢᱟᱱᱚᱛᱟᱱ ᱪᱟᱸᱫᱽᱨᱟᱭ ᱠᱤᱥᱠᱩ ᱜᱚᱢᱠᱮᱭᱟᱜ ᱚᱱᱚᱬᱦᱮ, ᱯᱟᱞᱮ ᱱᱮᱥ ᱦᱚᱸᱭ ᱟᱠᱟᱞ ᱜᱮᱭᱟ᱾ ᱢᱤᱫᱴᱟᱝ ᱱᱟᱯᱟᱭ ᱚᱱᱚᱬᱦᱮ, ᱟᱹᱰᱤ ᱢᱚᱡᱽ ᱜᱟᱵᱟᱱ, ᱟᱭᱟᱜ ᱥᱚᱨᱮᱥ ᱥᱤᱨᱡᱚᱱ ᱚᱱᱚᱬᱦᱮ ᱟᱵᱚ ᱠᱚ ᱵᱚᱱᱟᱭ᱾ ᱚᱱᱟ ᱠᱷᱟᱹᱛᱤᱨ ᱪᱟᱸᱫᱽᱨᱟᱭ ᱠᱤᱥᱠᱩ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱟᱨᱤᱧ ᱱᱮᱣᱛᱟᱭᱮᱭᱟ ᱛᱟᱭᱚᱢ ᱫᱟᱨᱟᱢ ᱫᱤᱱ ᱨᱮ ᱟᱨᱦᱚᱸ ᱟᱡ ᱱᱚᱝᱠᱟ ᱜᱮ ᱟᱭᱟᱜ ᱱᱟᱯᱟᱭ ᱱᱟᱯᱟᱭ ᱚᱱᱚᱬᱦᱮ ᱟᱛᱮ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱟᱭ᱾ ᱱᱤᱛ ᱫᱚᱧ ᱱᱮᱦᱚᱨᱟᱭᱟ ᱚᱱᱚᱬᱦᱮ ᱯᱟᱲᱦᱟᱣ ᱞᱟᱹᱜᱤᱫ ᱢᱟᱱᱚᱛᱟᱱ ᱥᱩᱨᱟᱹᱭ ᱦᱮᱢᱵᱨᱚᱢ᱾ ᱢᱟᱱᱚᱛᱟᱱ ᱥᱩᱨᱟᱹᱭ ᱦᱮᱢᱵᱨᱚᱢ ᱫᱚ ᱥᱮᱞᱮᱫᱚᱜ ᱠᱟᱱᱟᱭ ᱫᱷᱚᱞᱵᱷᱩᱢᱜᱚᱲ, ᱯᱩᱨᱵᱤ ᱥᱤᱝᱵᱷᱩᱢ, ᱡᱷᱟᱲᱠᱷᱚᱸᱰ ᱠᱷᱚᱱ᱾ ᱢᱟᱱᱚᱛᱟᱱ ᱥᱩᱨᱟᱹᱭ ᱦᱮᱢᱵᱨᱚᱢ ᱜᱚᱢᱠᱮᱭᱟᱜ ᱚᱱᱚᱬᱦᱮ ᱟᱢ ᱫᱚᱢ ᱚᱠᱚᱭ ᱠᱟᱱᱟ? ᱢᱟ, ᱥᱩᱨᱟᱹᱭ ᱦᱮᱢᱵᱨᱚᱢ ᱜᱚᱢᱠᱮ, ᱟᱢ ᱟᱢᱟᱜ ᱚᱱᱚᱬᱦᱮ ᱵᱟᱠᱷᱮᱬ ᱠᱟᱛᱮ ᱟᱸᱡᱚᱢ ᱟᱵᱚᱱ ᱢᱮ᱾ ᱡᱚᱦᱟᱨ ᱜᱮ, ᱤᱧ ᱜᱮ ᱥᱩᱨᱟᱹᱭ ᱦᱮᱢᱵᱨᱚᱢ᱾ ᱟᱨ ᱱᱚᱣᱟ ᱚᱱᱚᱬᱦᱮ ᱫᱚ ᱤᱧᱟᱹᱜ ᱫᱚ ᱥᱤᱝᱜᱟᱨ ᱨᱟᱥᱟ ᱨᱤᱧ ᱜᱟᱵᱟᱱ ᱟᱠᱟᱫᱟ᱾ ᱚᱱᱟ ᱫᱚ ᱚᱱᱛᱚᱨ ᱢᱚᱱ ᱨᱮᱭᱟᱜ ᱠᱟᱛᱷᱟ ᱠᱟᱱᱟ ᱟᱨ ᱚᱱᱚᱬᱦᱮ ᱨᱮᱭᱟᱜ ᱧᱩᱛᱩᱢ ᱫᱚ ᱟᱢ ᱫᱚᱢ ᱚᱠᱚᱭ ᱠᱟᱱᱟ᱾ ᱮᱱᱠᱷᱟᱱ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱚᱱᱚᱬᱦᱮ ᱜᱮᱵᱚᱱ ᱟᱸᱡᱚᱢ ᱞᱟᱦᱟ ᱨᱮᱜᱮ᱾ ᱟᱢ ᱫᱚᱢ ᱚᱠᱚᱭ ᱠᱟᱱᱟ? ᱦᱟᱨᱟ ᱛᱚᱣᱟ ᱡᱩᱣᱟᱹᱱ ᱵᱮᱲᱟ ᱨᱮ ᱯᱚᱲᱚᱭ ᱯᱚᱲᱚᱭ ᱱᱤᱨᱞᱟᱹ ᱢᱚᱱᱮ ᱨᱮ, ᱵᱟᱝ ᱫᱚᱢ ᱵᱚᱸᱜᱟ ᱠᱟᱱ, ᱵᱟᱝ ᱫᱚᱢ ᱪᱤᱞᱤ ᱠᱟᱱ, ᱪᱮᱫᱟᱜ ᱤᱧᱟᱹᱜ ᱚᱱᱛᱚᱨ ᱨᱮᱫᱚᱢ ᱛᱷᱟᱯᱚᱱᱚᱜ ᱠᱟᱱ? ᱡᱚᱠᱷᱚᱱ ᱮᱥᱠᱟᱨ ᱡᱟᱦᱟᱸ ᱨᱤᱧ ᱫᱩᱲᱩᱵ ᱠᱚᱜ, ᱟᱢ ᱫᱚᱢ ᱚᱨ ᱵᱮᱨᱮᱫ ᱤᱧ, ᱡᱚᱢ ᱡᱚᱠᱷᱚᱱ ᱰᱩᱸᱵᱩᱜ ᱫᱟᱠᱟ ᱦᱚᱸ, ᱪᱮᱫᱟᱜ ᱟᱢ ᱫᱚᱢ ᱨᱮᱡᱤᱧ? ᱤᱧᱟᱹᱜ ᱱᱤᱪᱚᱨᱟ ᱢᱮᱫ ᱨᱮ ᱴᱷᱟᱶ ᱠᱟᱛᱮ, ᱟᱢ ᱫᱚᱢ ᱨᱤᱯᱤᱫ ᱡᱟᱹᱯᱤᱫᱚᱜ ᱠᱟᱱ, ᱦᱨᱤᱫᱚᱭ ᱨᱮ ᱜᱟᱹᱰᱭᱟᱹᱣ ᱠᱟᱛᱮ, ᱪᱮᱫᱟᱜ ᱱᱟᱹᱴᱠᱟᱹ ᱨᱩᱯ ᱛᱮᱢ ᱞᱟᱲᱟᱜ ᱠᱟᱱ? ᱩᱠᱩ ᱫᱟᱱᱟᱝ ᱠᱷᱚᱱ ᱦᱮᱡ ᱠᱟᱛᱮ, ᱟᱢ ᱫᱚᱢ ᱠᱷᱮᱞᱰᱩ ᱪᱮᱨᱮᱡ ᱤᱧ, ᱵᱟᱹᱭ ᱵᱟᱹᱭ ᱛᱮ ᱫᱩᱞᱟᱹᱲ ᱛᱮᱛᱟᱝ, ᱪᱮᱫᱟᱜ ᱤᱧᱟᱹᱜ ᱢᱚᱱᱮ ᱨᱮᱢ ᱥᱟᱨᱥᱟᱣ ᱛᱤᱧ? ᱛᱟᱞᱟ ᱧᱤᱫᱟᱹ ᱡᱟᱹᱯᱤᱫ ᱠᱩᱠᱢᱩ ᱛᱮ ᱤᱧ ᱥᱟᱞᱟᱜ ᱮᱢ ᱠᱷᱮᱞᱰᱩ ᱮᱱᱮᱡ, ᱥᱟᱲ ᱥᱟᱛᱤᱧ ᱡᱟᱹᱯᱤᱫ ᱵᱮᱲᱟ ᱨᱮ ᱪᱮᱫᱟᱜ ᱟᱢ ᱫᱚᱢ ᱵᱩᱠᱩ ᱵᱮᱨᱮᱫ ᱤᱧ? ᱟᱢ ᱩᱭᱦᱟᱹᱨ ᱛᱤᱧ ᱢᱚᱞᱤᱱ ᱟᱠᱟᱱ, ᱟᱵᱷᱨᱟᱱ ᱵᱷᱟᱹᱵᱤ ᱛᱤᱧ ᱜᱷᱩᱨᱩᱜ ᱠᱟᱱ, ᱥᱚ ᱥᱚᱸᱫᱷᱟᱲ ᱛᱤᱧ ᱛᱚᱦᱮᱞ ᱟᱠᱟᱱ, ᱪᱮᱫᱟᱜ ᱟᱢᱟᱜ ᱫᱩᱞᱟᱹᱲ ᱛᱮᱢ ᱜᱷᱟᱹᱞᱤᱧ ᱠᱟᱱ? ᱫᱩᱠ ᱡᱟᱞᱟᱛᱮ ᱡᱚᱠᱷᱚᱱᱤᱧ ᱥᱮᱨᱮᱧ, ᱟᱢᱟᱜ ᱟᱲᱟᱝ ᱜᱮ ᱟᱸᱡᱚᱢᱚᱜᱼᱟ, ᱟᱹᱠᱩᱛ ᱵᱮᱲᱟ ᱨᱮ ᱵᱟᱱᱟᱢᱤᱧ ᱨᱮᱛᱟᱭ, ᱪᱮᱫᱟᱜ ᱟᱢᱟᱜ ᱨᱟᱦᱟ ᱜᱮ ᱛᱟᱨᱠᱚᱜᱼᱟ? ᱪᱮᱫ ᱟᱢ ᱫᱚᱢ ᱠᱷᱚᱡᱚᱜ ᱠᱟᱱᱟ? ᱪᱮᱫᱟᱜ ᱵᱟᱢ ᱥᱚᱫᱚᱨᱚᱜ ᱠᱟᱱᱟ? ᱚᱠᱚᱭ ᱵᱟᱪᱷᱟᱧ ᱠᱩᱞᱤᱭᱮᱭᱟ? ᱥᱟᱹᱨᱤᱜᱮ ᱟᱢ ᱫᱚᱢ ᱚᱠᱚᱭ ᱠᱟᱱᱟ? ᱡᱚᱦᱟᱨ ᱜᱮ᱾ ᱟᱸᱡᱚᱢ ᱠᱮᱫᱟ ᱵᱚᱱ ᱢᱟᱱᱚᱛᱟᱱ ᱥᱩᱨᱟᱹᱭ ᱦᱮᱢᱵᱨᱚᱢ ᱜᱚᱢᱠᱮᱭᱟᱜ ᱚᱱᱚᱬᱦᱮ ᱟᱢ ᱫᱚᱢ ᱚᱠᱚᱭ ᱠᱟᱱᱟ? ᱟᱹᱰᱤ ᱢᱚᱡᱽ ᱢᱤᱫᱴᱟᱝ ᱚᱱᱚᱬᱦᱮ ᱟᱵᱚ ᱠᱚ ᱯᱟᱲᱦᱟᱣ ᱠᱟᱛᱮ ᱟᱸᱡᱚᱢᱟᱫ ᱵᱚᱱᱟᱭ᱾ ᱟᱹᱰᱤ ᱱᱟᱯᱟᱭ ᱚᱱᱚᱬᱦᱮ᱾ ᱚᱱᱟ ᱠᱷᱟᱹᱛᱤᱨ ᱢᱟᱱᱚᱛᱟᱱ ᱥᱩᱨᱟᱹᱭ ᱦᱮᱢᱵᱨᱚᱢ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱟᱨᱤᱧ ᱱᱮᱣᱛᱟᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱟᱸᱡᱚᱢ ᱟᱵᱚᱱᱟᱭ᱾ ᱟᱭᱢᱟ ᱚᱱᱚᱬᱦᱮ ᱵᱚ ᱟᱸᱡᱚᱢ ᱠᱮᱜᱼᱟ᱾ ᱱᱤᱛ ᱫᱚ ᱱᱟᱥᱮ ᱨᱟᱦᱟ ᱨᱟᱥᱟ ᱵᱚ ᱪᱮᱯᱮᱡ ᱪᱟᱠᱷᱟ ᱧᱚᱜᱟ᱾ ᱚᱱᱟ ᱠᱷᱟᱹᱛᱤᱨ ᱱᱤᱛ ᱫᱚ ᱥᱮᱨᱮᱧ ᱞᱟᱹᱜᱤᱫ ᱤᱧ ᱱᱮᱦᱚᱨᱟᱭᱟ ᱥᱮᱨᱮᱧ ᱨᱩᱥᱤᱠᱤᱭᱟᱹ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱢᱟ ᱟᱢ ᱟᱢᱟᱜ ᱨᱟᱦᱟ ᱨᱟᱥᱟ ᱛᱮ ᱟᱸᱡᱚᱢ ᱟᱵᱚᱱ ᱢᱮ᱾ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱡᱚᱦᱟᱨ ᱢᱟᱨᱟᱝ ᱵᱩᱨᱩ ᱦᱤᱨᱞᱟᱹ, ᱥᱟᱱᱟᱢ ᱠᱚᱜᱮ ᱡᱚᱦᱟᱨ᱾ ᱢᱟᱱᱚᱛᱟᱱ ᱯᱟᱨᱥᱮᱛ ᱜᱚᱢᱠᱮ, ᱥᱟᱹᱨᱤ ᱫᱷᱚᱨᱚᱢ ᱦᱟᱸᱥᱫᱟ ᱜᱚᱢᱠᱮ ᱟᱨ ᱥᱩᱛᱨᱮᱛ ᱜᱚᱢᱠᱮ, ᱢᱟᱱᱚᱛᱟᱱ ᱜᱚᱢᱠᱮ ᱟᱨ ᱚᱱᱟ ᱥᱟᱶᱛᱮ ᱱᱚᱣᱟ ᱛᱮᱦᱮᱧᱟᱜ 25 ᱥᱟᱱᱛᱟᱲᱤ ᱚᱱᱚᱬᱦᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱵᱚᱱ ᱥᱮᱞᱮᱫ ᱟᱠᱟᱱ ᱟᱨ ᱟᱸᱡᱚᱢ ᱟᱠᱟᱱ ᱟᱸᱡᱚᱢᱤᱭᱟᱹ ᱥᱟᱱᱟᱢ ᱠᱚᱜᱮ ᱡᱚᱦᱟᱨ᱾ ᱟᱫᱚ ᱦᱳᱭ, ᱯᱟᱹᱦᱤᱞ ᱟᱛᱳ ᱠᱚᱨᱮ ᱫᱚᱧ ᱟᱸᱡᱚᱢ ᱵᱟᱲᱟ ᱞᱮᱫ ᱛᱟᱦᱮᱸᱫ ᱡᱮ ᱟᱛᱳ ᱟᱛᱳ ᱢᱟᱱᱛᱟᱨ ᱠᱚ ᱫᱩᱲᱩᱵᱼᱟ᱾ ᱟᱫᱚ ᱦᱳᱭ, ᱟᱫᱚ ᱱᱤᱛᱚᱜ ᱫᱚ ᱱᱚᱜᱼᱚᱭ ᱡᱮ ᱟᱵᱚᱣᱟᱜ ᱥᱟᱹᱨᱤ ᱫᱷᱚᱨᱚᱢ ᱜᱚᱢᱠᱮ ᱡᱟᱦᱟᱸ ᱥᱟᱶᱦᱮᱫ ᱪᱟᱨᱪᱟ ᱟᱠᱷᱲᱟᱭ ᱥᱤᱨᱡᱟᱹᱣ ᱦᱚᱴᱚ ᱟᱠᱟᱫ ᱵᱚᱱᱟ, ᱟᱫᱚ ᱱᱚᱣᱟ ᱫᱚ ᱢᱟᱱᱛᱟᱨ ᱟᱠᱷᱲᱟ ᱞᱮᱠᱟ ᱦᱚᱸᱧ ᱢᱚᱱᱮ ᱜᱚᱫ ᱜᱮᱭᱟ᱾ ᱟᱫᱚ ᱚᱱᱟ ᱫᱚ ᱪᱟᱦᱮ ᱚᱱᱚᱬᱦᱮ ᱦᱩᱭᱩᱜ ᱟᱨ ᱥᱮᱨᱮᱧ ᱦᱩᱭᱩᱜ, ᱡᱟᱭᱦᱳᱠ, ᱟᱫᱚ ᱱᱚᱣᱟ ᱫᱚ ᱡᱮᱢᱚᱱ ᱟᱵᱚ ᱥᱟᱱᱟᱢ ᱠᱚᱛᱮ ᱜᱮ ᱡᱤᱭᱟᱹᱲ ᱫᱚᱦᱚ ᱨᱮᱱᱟᱜ ᱵᱚᱱ ᱨᱤᱠᱟᱹᱭ ᱢᱟ ᱟᱨ ᱯᱤᱲᱦᱤ ᱠᱮ ᱯᱤᱲᱦᱤ ᱪᱟᱞᱟᱣ ᱤᱫᱤᱜ ᱛᱟᱵᱚᱱ ᱢᱟ᱾ ᱦᱳᱭ, ᱟᱫᱚ ᱤᱧᱦᱚᱸ ᱚᱱᱟ ᱟᱠᱷᱲᱟ ᱨᱮ ᱥᱮᱨᱮᱧ ᱞᱟᱹᱜᱤᱫ ᱛᱮ ᱫᱟᱣ ᱤᱧ ᱧᱟᱢ ᱟᱠᱟᱫ ᱛᱮ ᱟᱹᱰᱤ ᱨᱟᱹᱥᱠᱟᱹ ᱟᱨ ᱜᱚᱨᱚᱵᱽ ᱦᱚᱸᱧ ᱟᱴᱠᱟᱨᱮᱫ ᱠᱟᱱ ᱜᱮᱭᱟ᱾ ᱢᱟ ᱮᱱᱠᱷᱟᱱ ᱛᱮᱦᱮᱧ ᱫᱚ ᱫᱚᱝ ᱨᱟᱦᱟ ᱛᱮᱜᱮ ᱛᱮᱦᱮᱧᱟᱜ ᱥᱮᱨᱮᱧ ᱫᱚᱵᱚᱱ ᱟᱸᱡᱚᱢ ᱥᱟᱸᱜᱮ ᱞᱮᱜᱮ᱾ ᱟᱵᱚ ᱠᱷᱮᱨᱣᱟᱞ ᱡᱟᱹᱛᱤ ᱟᱹᱰᱤ ᱟᱹᱫᱤᱢ ᱡᱟᱹᱛᱤ, ᱪᱤᱠᱟᱹ ᱞᱮᱠᱟᱛᱮ ᱵᱚᱱ ᱛᱟᱭᱚᱢ ᱟᱠᱟᱱ? ᱢᱟᱥᱮ ᱵᱚᱭᱦᱟ ᱫᱤᱥᱟᱹᱭᱟᱵᱚᱱ, ᱪᱤᱠᱟᱹ ᱞᱮᱠᱟᱛᱮ ᱵᱚᱱ ᱛᱟᱭᱚᱢ ᱚᱞᱚᱜ ᱯᱟᱲᱦᱟᱣ ᱵᱟᱵᱚᱱ ᱵᱟᱰᱟᱭ, ᱵᱟᱹᱱᱤᱡ ᱵᱮᱯᱟᱨ ᱵᱟᱵᱚᱱ ᱵᱟᱰᱟᱭ, ᱢᱟᱥᱮ ᱡᱤᱣᱤ ᱫᱤᱥᱟᱹᱭᱟᱵᱚᱱ, ᱚᱱᱟ ᱛᱮᱜᱮ ᱛᱚᱵᱚᱱ ᱛᱟᱭᱚᱢ ᱟᱠᱟᱱ᱾ ᱢᱟᱥᱮ ᱡᱤᱣᱤ ᱫᱤᱥᱟᱹᱭᱟᱵᱚᱱ, ᱚᱱᱟ ᱛᱮᱜᱮ ᱛᱚᱵᱚᱱ ᱛᱟᱭᱚᱢ ᱟᱠᱟᱱ᱾ ᱦᱟᱺᱰᱤ ᱯᱟᱹᱣᱨᱟᱹ ᱨᱮᱵᱚᱱ ᱡᱚᱵᱮ ᱟᱠᱟᱱ, ᱦᱤᱸᱥᱟᱹ ᱥᱩᱭᱟᱹ ᱛᱮᱵᱚᱱ ᱯᱮᱨᱮᱡ ᱟᱠᱟᱱ᱾ ᱢᱟᱥᱮ ᱵᱚᱭᱦᱟ ᱫᱤᱥᱟᱹᱭᱟᱵᱚᱱ, ᱚᱱᱟ ᱛᱮᱜᱮ ᱛᱚᱵᱚᱱ ᱛᱟᱭᱚᱢ ᱟᱠᱟᱱ᱾ ᱢᱟᱥᱮ ᱵᱚᱭᱦᱟ ᱫᱤᱥᱟᱹᱭᱟᱵᱚᱱ, ᱚᱱᱟ ᱛᱮᱜᱮ ᱛᱚᱵᱚᱱ ᱛᱟᱭᱚᱢ ᱟᱠᱟᱱ᱾ ᱟᱵᱚ ᱠᱷᱮᱨᱣᱟᱞ ᱡᱟᱹᱛᱤ ᱟᱹᱰᱤ ᱟᱹᱫᱤᱢ ᱡᱟᱹᱛᱤ, ᱪᱤᱠᱟᱹ ᱞᱮᱠᱟ ᱛᱮᱵᱚᱱ ᱛᱟᱭᱚᱢ ᱟᱠᱟᱱ? ᱢᱟᱥᱮ ᱵᱚᱭᱦᱟ ᱫᱤᱥᱟᱹᱭᱟᱵᱚᱱ, ᱪᱤᱠᱟᱹ ᱞᱮᱠᱟ ᱛᱮᱵᱚᱱ ᱛᱟᱭᱚᱢ ᱟᱠᱟᱱ? ᱚᱞᱚᱜ ᱯᱟᱲᱦᱟᱣ ᱵᱟᱵᱚᱱ ᱵᱟᱰᱟᱭ, ᱵᱟᱹᱱᱤᱡᱽ ᱵᱮᱯᱟᱨ ᱵᱟᱵᱚᱱ ᱵᱟᱰᱟᱭ, ᱢᱟᱥᱮ ᱟᱹᱫᱤᱢ ᱫᱤᱥᱟᱹᱭᱟᱵᱚᱱ, ᱚᱱᱟ ᱛᱮᱜᱮ ᱛᱚᱵᱚᱱ ᱛᱟᱭᱚᱢ ᱟᱠᱟᱱ᱾ ᱢᱟᱥᱮ ᱟᱹᱫᱤᱢ ᱫᱤᱥᱟᱹᱭᱟᱵᱚᱱ, ᱚᱱᱟ ᱛᱮᱜᱮ ᱛᱚᱵᱚᱱ ᱛᱟᱭᱚᱢ ᱟᱠᱟᱱ᱾ ᱦᱟᱺᱰᱤ ᱯᱟᱹᱣᱨᱟᱹ ᱨᱮᱵᱚᱱ ᱡᱚᱵᱮ ᱟᱠᱟᱱ, ᱦᱤᱸᱥᱟᱹ ᱥᱩᱭᱟᱹ ᱛᱮᱵᱚᱱ ᱯᱮᱨᱮᱡ ᱟᱠᱟᱱ᱾ ᱢᱟᱥᱮ ᱵᱚᱭᱦᱟ ᱫᱤᱥᱟᱹᱭᱟᱵᱚᱱ, ᱚᱱᱟ ᱛᱮᱜᱮ ᱛᱚᱵᱚᱱ ᱛᱟᱭᱚᱢ ᱟᱠᱟᱱ᱾ ᱢᱟᱥᱮ ᱵᱚᱭᱦᱟ ᱫᱤᱥᱟᱹᱭᱟᱵᱚᱱ, ᱚᱱᱟ ᱛᱮᱜᱮ ᱛᱚᱵᱚᱱ ᱛᱟᱭᱚᱢ ᱟᱠᱟᱱ᱾ ᱚᱱᱟ ᱛᱮᱜᱮ ᱛᱚᱵᱚᱱ ᱛᱟᱭᱚᱢ ᱟᱠᱟᱱ᱾ ᱡᱚᱦᱟᱨ᱾ ᱟᱹᱰᱤ ᱢᱚᱡᱽ ᱢᱤᱫᱴᱟᱝ ᱥᱮᱨᱮᱧ ᱢᱟᱱᱚᱛᱟᱱ ᱢᱟᱱ ᱜᱚᱢᱠᱮ ᱟᱸᱡᱚᱢᱟᱫ ᱵᱚᱱᱟᱭ᱾ ᱥᱟᱹᱨᱤᱜᱮ ᱟᱵᱚ ᱦᱟᱱᱮ ᱟᱵᱚ ᱠᱷᱮᱨᱣᱟᱞ, ᱟᱵᱚ ᱜᱮ ᱥᱮᱫᱟᱭ ᱠᱷᱚᱱ ᱢᱮᱱᱟᱜ ᱵᱚᱱᱟ, ᱮᱱᱛᱮ ᱨᱮᱦᱚᱸ ᱪᱮᱫ ᱞᱮᱠᱟᱨᱮ ᱛᱟᱭᱚᱢ ᱨᱮᱜᱮ ᱢᱮᱱᱟᱜ ᱵᱚᱱᱟ? ᱚᱱᱟ ᱨᱮᱱᱟᱜ ᱥᱟᱱᱟᱢ ᱞᱮᱠᱟᱱ ᱚᱡᱮ ᱠᱚ ᱞᱟᱹᱭ ᱥᱚᱫᱚᱨᱟᱫ ᱵᱚᱱᱟ᱾ ᱟᱹᱰᱤ ᱱᱟᱯᱟᱭ ᱥᱮᱨᱮᱧ ᱢᱤᱫᱴᱟᱝ ᱟᱸᱡᱚᱢᱟᱫ ᱵᱚᱱ ᱠᱷᱟᱹᱛᱤᱨ ᱢᱟᱱᱚᱛᱟᱱ ᱢᱟᱱᱥᱤᱝ ᱥᱚᱨᱮᱱ ᱜᱚᱢᱠᱮ, ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱜᱚᱰ ᱡᱚᱦᱟᱨᱤᱧ ᱪᱟᱞᱟᱭᱟ᱾ ᱟᱨ ᱚᱱᱟ ᱥᱟᱶᱛᱮ ᱟᱥᱚᱜ ᱟᱹᱧ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱱᱟᱯᱟᱭ ᱱᱟᱯᱟᱭ ᱥᱮᱨᱮᱧᱮ ᱟᱹᱲᱛᱤ ᱟᱵᱚᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭᱟ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ᱾ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ ᱫᱚ ᱢᱟᱱᱵᱟᱡᱟᱨ ᱯᱩᱨᱩᱞᱤᱭᱟᱹ ᱠᱷᱚᱱᱮ ᱥᱮᱞᱮᱫᱚᱜ ᱠᱟᱱᱟ᱾ ᱟᱭᱟᱜ ᱚᱱᱚᱬᱦᱮ ᱯᱷᱟᱹᱠᱲᱟᱹᱜ᱾ ᱢᱟ, ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱢᱮ᱾ ᱥᱟᱱᱟᱢ ᱠᱚ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱯᱷᱟᱹᱠᱲᱟᱹᱜ᱾ ᱟᱢ ᱫᱚ ᱪᱮᱬᱮᱢ ᱩᱰᱟᱹᱜ ᱠᱟᱱᱟ ᱯᱟᱥᱱᱟᱣ ᱠᱟᱛᱮ ᱟᱢᱟᱜ ᱵᱟᱱᱟᱨ ᱯᱷᱟᱹᱠᱲᱟᱹᱜ᱾ ᱟᱹᱰᱤ ᱪᱚᱴᱛᱮᱢ ᱩᱰᱟᱹᱣ ᱨᱟᱠᱟᱵ ᱠᱚᱭᱚᱜ ᱞᱮᱠᱷᱟᱱ ᱟᱹᱰᱤ ᱨᱟᱹᱥᱠᱟᱹ ᱜᱮ ᱟᱹᱭᱠᱟᱹᱜ᱾ ᱟᱢᱟᱜ ᱢᱤᱫᱴᱟᱝ ᱯᱷᱟᱹᱠᱲᱟᱹᱜ ᱠᱚᱢᱡᱩᱨᱤ ᱞᱮᱱ ᱨᱮ ᱟᱢ ᱫᱚ ᱪᱮᱬᱮ ᱴᱷᱤᱠ ᱞᱮᱠᱟ ᱵᱟᱢ ᱩᱰᱟᱹᱣ ᱠᱚᱜ᱾ ᱱᱟᱯᱟᱭ ᱛᱮ ᱨᱤᱯᱤ ᱨᱤᱯᱤ ᱩᱰᱟᱹᱜ ᱞᱟᱹᱜᱤᱫ, ᱥᱮᱨᱢᱟ ᱞᱟᱯᱷᱟᱝ ᱨᱟᱠᱟᱵ ᱞᱟᱹᱜᱤᱫ᱾ ᱟᱨ ᱵᱟᱝ ᱯᱷᱟᱹᱠᱲᱟᱹᱜ ᱟᱱ ᱪᱮᱬᱮ ᱡᱟᱢ ᱦᱟᱛᱟᱣ ᱛᱮ ᱦᱚᱛᱚ ᱠᱚ ᱥᱮᱨᱢᱟ ᱞᱟᱯᱷᱟᱝ ᱪᱚᱴ ᱨᱮ ᱩᱰᱟᱹᱜ ᱠᱟᱱ ᱪᱮᱬᱮ ᱜᱮᱥᱮ ᱞᱟᱦᱟᱛᱮ ᱥᱮᱨᱢᱟ ᱫᱟᱜ ᱫᱚᱠᱚ ᱟᱛᱟᱝ᱾ ᱯᱷᱟᱹᱠᱲᱟᱹᱜ ᱠᱤᱱ ᱠᱚᱢᱡᱩᱨᱤᱭᱟᱱ ᱪᱮᱬᱮ ᱠᱚᱫᱚ ᱚᱛ ᱨᱮᱜᱮ ᱠᱚ ᱫᱟᱹᱲᱟᱜᱼᱟ ᱨᱤᱫᱚ ᱨᱚᱫᱚ, ᱛᱟᱹᱣ ᱨᱮᱦᱚᱸ ᱡᱚᱢᱟᱜ ᱧᱩᱣᱟᱜ ᱠᱚᱦᱚᱸ ᱵᱟᱠᱚ ᱟᱱᱴᱟᱣ, ᱟᱹᱰᱤ ᱛᱮᱫ ᱜᱮ ᱨᱮᱸᱜᱮᱡ ᱛᱮᱜᱮ ᱫᱤᱱ ᱠᱚ ᱠᱟᱴᱟᱣ᱾ ᱵᱟᱱᱟᱨ ᱯᱷᱟᱹᱠᱲᱟᱹᱜ ᱱᱟᱯᱟᱭᱟᱱ ᱪᱮᱬᱮ ᱠᱚᱫᱚ ᱩᱰᱟᱹᱣ ᱨᱟᱠᱟᱵ ᱠᱟᱛᱮ ᱥᱮᱨᱢᱟ ᱞᱟᱯᱷᱟᱝ ᱛᱮᱫᱚ ᱡᱚᱢᱟᱜ ᱧᱩᱣᱟᱜ ᱠᱟᱛᱮ ᱠᱚ ᱯᱟᱸᱡᱟᱢᱟ᱾ ᱪᱮᱬᱮ, ᱟᱢ ᱫᱚ ᱟᱢᱟᱜ ᱯᱷᱟᱹᱠᱲᱟᱹᱜ ᱠᱤᱱ ᱞᱟᱣᱟᱜ ᱞᱟᱣᱟᱜ ᱯᱟᱥᱱᱟᱣ ᱛᱟᱢ᱾ ᱢᱤᱫᱴᱟᱝ ᱯᱷᱟᱹᱠᱲᱟᱹᱜ ᱢᱚᱛᱚ ᱨᱮᱫᱚ ᱟᱢᱟᱜ ᱵᱷᱚᱨᱥᱟ ᱟᱞᱚᱢ ᱫᱚᱦᱚ ᱠᱟᱛᱟᱢ᱾ ᱵᱟᱱᱟᱨ ᱯᱷᱟᱹᱠᱲᱟᱹᱜ ᱪᱮᱛᱟᱱ ᱨᱮᱜᱮ ᱟᱢᱟᱜ ᱥᱚᱢᱟᱱ ᱜᱚᱨᱚᱡᱽ ᱫᱚᱦᱚ ᱠᱟᱛᱟᱢ, ᱛᱚᱵᱮ ᱟᱹᱱᱤᱡ ᱡᱤᱛᱠᱟᱹᱨᱟᱢ ᱥᱟᱱᱟᱢ ᱥᱟᱛᱟᱢ᱾ ᱪᱮᱬᱮ, ᱟᱢ ᱫᱚ ᱟᱢᱟᱜ ᱯᱷᱟᱹᱠᱲᱟᱹᱜ ᱠᱤᱱ ᱯᱟᱥᱱᱟᱣ ᱠᱟᱛᱮ ᱩᱰᱟᱹᱜ ᱢᱮ, ᱩᱰᱟᱹᱣ ᱩᱰᱟᱹᱣ ᱥᱮᱨᱢᱟ ᱞᱟᱯᱷᱟᱝ ᱛᱮ ᱩᱰᱟᱹᱣ ᱨᱟᱠᱟᱵ ᱢᱮ, ᱛᱚᱵᱮ ᱟᱹᱱᱤᱡ ᱮᱴᱟᱜ ᱮᱸᱜᱮᱞ ᱛᱮ ᱪᱟᱞᱟᱜ ᱨᱮᱱᱟᱜ ᱦᱚᱨᱮᱢ ᱯᱟᱸᱡᱟ ᱧᱟᱢᱟ᱾ ᱵᱟᱝ ᱫᱤᱯᱤᱞ ᱟᱢᱟ, ᱞᱟᱜᱟᱣ ᱟᱢᱟ ᱥᱮᱴᱮᱞ ᱜᱮᱸᱡᱮᱞ ᱵᱚᱦᱚᱜ ᱨᱮ ᱫᱷᱟᱢᱟ᱾ ᱥᱚᱥᱱᱚᱜ ᱨᱮᱭᱟᱜ ᱥᱤᱲᱤ ᱨᱮᱱᱟᱜ ᱪᱮᱛᱟᱱ ᱫᱚᱨᱮ ᱟᱹᱰᱤ ᱜᱮᱪᱚ ᱰᱷᱚᱡᱟᱝᱟ᱾ ᱛᱟᱲᱟᱢ ᱛᱟᱲᱟᱢ ᱛᱮ ᱛᱷᱟᱠᱟᱣ ᱩᱛᱟᱹᱨᱚᱜ ᱛᱟᱢᱟ ᱵᱟᱱᱟᱨ ᱡᱟᱸᱜᱟ᱾ ᱩᱰᱟᱹᱜ ᱮᱢ ᱵᱟᱲᱟᱭ ᱠᱷᱟᱱ ᱫᱚ ᱟᱞᱜᱟ ᱛᱮᱜᱮᱢ ᱩᱰᱟᱹᱣ ᱨᱟᱠᱟᱵᱚᱜᱼᱟ᱾ ᱚᱱᱟ ᱞᱟᱹᱜᱤᱫ ᱟᱢᱟᱜ ᱵᱟᱱᱟᱨ ᱯᱷᱟᱹᱠᱲᱟᱹᱜ ᱜᱮ ᱞᱟᱹᱠᱛᱤᱜᱼᱟ᱾ ᱡᱚᱦᱟᱨ ᱜᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱸᱡᱚᱢ ᱠᱮᱫᱟ ᱵᱚᱱ ᱢᱟᱱᱚᱛᱟᱱ ᱥᱩᱠᱫᱮᱵ ᱦᱮᱢᱵᱨᱚᱢᱟᱜ ᱚᱱᱚᱬᱦᱮ ᱯᱷᱟᱹᱠᱲᱟᱹᱜ᱾ ᱟᱭᱟᱜ ᱥᱚᱨᱮᱥ ᱥᱤᱨᱡᱚᱱ ᱚᱱᱚᱬᱦᱮ ᱟᱵᱚ ᱠᱚ ᱛᱟᱞᱟᱨᱮ ᱵᱟᱠᱷᱮᱲ ᱠᱟᱛᱮ ᱟᱸᱡᱚᱢᱟᱫ ᱵᱚᱱᱟᱭ᱾ ᱟᱹᱰᱤ ᱢᱚᱡᱽ, ᱟᱹᱰᱤ ᱱᱟᱯᱟᱭ ᱢᱤᱫᱴᱟᱝ ᱚᱱᱚᱬᱦᱮ᱾ ᱚᱱᱟ ᱠᱷᱟᱹᱛᱤᱨ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱟᱭᱟ᱾ ᱚᱱᱟ ᱥᱟᱶᱛᱮ ᱢᱟᱱᱚᱛ ᱜᱚᱰ ᱡᱚᱦᱟᱨ ᱤᱧ ᱵᱟᱰᱟᱭ ᱦᱚᱪᱚᱭᱮᱭᱟ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱱᱚᱛᱟᱱᱤ ᱚᱨᱪᱚᱱᱟ ᱦᱮᱢᱵᱨᱚᱢ, ᱠᱩᱭᱰᱤ ᱢᱤᱨᱩ᱾ ᱢᱟᱱᱤᱡ ᱚᱨᱪᱚᱱᱟ ᱦᱮᱢᱵᱨᱚᱢ ᱫᱚ ᱠᱟᱥᱤᱯᱩᱨ, ᱯᱩᱨᱩᱞᱤᱭᱟᱹ ᱠᱷᱚᱱᱮ ᱥᱮᱞᱮᱫᱚᱜ ᱠᱟᱱᱟ᱾ ᱟᱭᱟᱜ ᱚᱱᱚᱬᱦᱮ ᱫᱚ ᱮᱱᱦᱚᱸ ᱪᱮᱫᱟᱜ᱾ ᱢᱟᱱᱚᱛᱟᱱᱤ ᱚᱨᱪᱚᱱᱟ ᱦᱮᱢᱵᱨᱚᱢ, ᱢᱟ ᱟᱢᱟᱜ ᱚᱱᱚᱬᱦᱮ ᱵᱟᱠᱷᱮᱲ ᱠᱟᱛᱮ ᱟᱸᱡᱚᱢ ᱟᱵᱚᱱ ᱢᱮ᱾ ᱥᱟᱱᱟᱢ ᱠᱚᱜᱮ ᱡᱚᱦᱟᱨ᱾ ᱤᱧ ᱠᱷᱚᱱ ᱢᱟᱨᱟᱝ ᱠᱚᱫᱚ ᱤᱧᱟᱹᱜ ᱚᱨᱡᱚ ᱠᱚ ᱜᱚᱰ ᱡᱚᱦᱟᱨ, ᱟᱨ ᱤᱧᱟᱹᱜ ᱩᱢᱮᱨ ᱵᱟᱨᱟᱵᱟᱨᱤ ᱟᱨ ᱤᱧ ᱠᱷᱚᱱ ᱦᱩᱰᱤᱧ ᱠᱚᱫᱚ ᱤᱧᱟᱹᱜ ᱪᱚᱴ ᱨᱮ ᱥᱚᱦᱟᱜ ᱫᱩᱞᱟᱹᱲ ᱵᱟᱲᱟᱭ ᱦᱚᱪᱚ ᱠᱟᱛᱮ ᱤᱧᱟᱹᱜ ᱜᱮ ᱚᱞ ᱢᱤᱫᱴᱮᱱ ᱚᱱᱚᱬᱦᱮᱧ ᱞᱟᱹᱭ ᱟᱸᱡᱚᱢ ᱟᱵᱚᱱᱟ, ᱮᱱᱦᱚᱸ ᱪᱮᱫᱟᱜ᱾ ᱟᱢ ᱨᱮ ᱢᱮᱱᱟᱜ ᱫᱤᱞ ᱫᱚ ᱟᱹᱰᱤ, ᱟᱢ ᱨᱮ ᱢᱮᱱᱟᱜ ᱫᱟᱲᱮ, ᱮᱱᱦᱚᱸ ᱪᱮᱫᱟᱜ ᱟᱢ ᱛᱟᱞᱟᱨᱮ ᱵᱮᱱᱟᱜ ᱢᱟᱨᱟᱝ ᱟᱲᱮ? ᱞᱮᱠᱷᱟ ᱡᱚᱠᱷᱟ ᱛᱟᱭᱚᱢ ᱨᱮᱜᱮ ᱮᱦᱚ ᱟᱹᱫᱤᱢ ᱥᱟᱱᱛᱟᱲ, ᱫᱤᱥᱚᱢ ᱛᱟᱞᱟ ᱮᱴᱟᱜ ᱡᱟᱹᱛ ᱨᱮ ᱟᱢ ᱫᱚ ᱪᱮᱫᱟᱜ ᱵᱟᱨ? ᱟᱢᱟᱜ ᱠᱟᱹᱢᱤ, ᱟᱢᱟᱜ ᱵᱮᱣᱦᱟᱨ ᱡᱚᱛᱚ ᱠᱷᱚᱱᱟᱜ ᱥᱚᱨᱮᱥ, ᱟᱢᱟᱜ ᱢᱟᱭᱟᱢ, ᱟᱢᱟᱜ ᱥᱟᱶᱛᱟ ᱟᱹᱫᱤᱢ ᱮᱴᱟᱜ ᱠᱷᱚᱱ ᱦᱚᱸ ᱵᱮᱥ᱾ ᱦᱚᱨ ᱵᱤᱨ, ᱚᱯᱷᱤᱥ, ᱤᱛᱩᱱ ᱟᱥᱲᱟ ᱨᱮ ᱱᱤᱫᱷᱟᱹᱱ ᱞᱟᱪᱟᱨ ᱠᱚ ᱨᱚᱲ ᱢᱟᱜᱟᱲ ᱢᱮ᱾ ᱢᱟᱱᱣᱟ ᱦᱚᱯᱚᱱ ᱟᱹᱫᱤᱢ ᱟᱢ ᱫᱚ ᱢᱚᱱᱮ ᱠᱮᱴᱮᱡ ᱢᱮ᱾ ᱵᱤᱱ ᱠᱟᱹᱭᱛᱮ ᱟᱞᱚᱢ ᱵᱚᱛᱚᱨᱚᱜ, ᱟᱞᱚᱢ ᱵᱷᱟᱹᱵᱤᱜ ᱵᱟᱹᱫᱤ, ᱟᱢᱟᱜ ᱥᱟᱶᱛᱟ ᱥᱚᱢᱟᱡᱽ ᱟᱹᱱ ᱟᱹᱨᱤ ᱱᱟᱜᱟᱢ ᱨᱮᱭᱟᱜ ᱟᱹᱫᱤ᱾ ᱢᱮᱱᱟᱜ ᱛᱟᱢᱟ ᱥᱟᱶᱛᱟ ᱱᱤᱨᱚᱲ, ᱞᱟᱭ ᱞᱟᱠᱪᱟᱨ ᱵᱤᱪᱟᱹᱨ ᱟᱪᱟᱨ, ᱮᱱᱦᱚᱸ ᱪᱮᱫᱟᱜ ᱟᱹᱫᱤᱢ ᱟᱢᱨᱮ ᱱᱤᱛ ᱦᱚᱸ ᱢᱮᱱᱟᱜ ᱵᱚᱛᱚᱨ? ᱟᱢᱟᱜ ᱫᱷᱚᱨᱚᱢ ᱟᱹᱨᱤ ᱟᱲᱟᱝ ᱪᱤᱠᱤ ᱡᱚᱛᱚᱱ ᱡᱚᱜᱟᱣ ᱢᱮ, ᱫᱷᱟᱹᱨᱛᱤ ᱪᱮᱛᱟᱱ ᱢᱟᱹᱱᱢᱤ ᱢᱚᱦᱚᱛ ᱦᱚᱠ ᱫᱚ ᱟᱹᱫᱟᱹᱭ ᱢᱮ᱾ ᱥᱟᱶᱛᱟ ᱛᱟᱞᱟ ᱡᱩᱢᱤᱫ ᱫᱟᱲᱮ ᱟᱢᱮ ᱨᱚᱯᱷᱟ ᱢᱮ, ᱟᱹᱠᱤᱞ ᱥᱤᱠᱷᱱᱟᱹᱛ ᱡᱤᱭᱚᱱ ᱰᱟᱦᱟᱨ ᱨᱮ ᱟᱢᱮ ᱡᱤᱛᱠᱟᱹᱨ ᱢᱮ᱾ ᱡᱚᱦᱟᱨ᱾ ᱟᱸᱡᱚᱢ ᱠᱮᱫᱟ ᱵᱚ ᱢᱟᱱᱚᱛᱟᱱᱤ ᱚᱨᱪᱚᱱᱟ ᱦᱮᱢᱵᱨᱚᱢᱟᱜ ᱮᱱᱦᱚᱸ ᱪᱮᱫᱟᱜ᱾ ᱢᱟᱱᱮ ᱚᱨᱪᱚᱱᱟ ᱦᱮᱢᱵᱨᱚᱢ ᱢᱤᱫᱴᱟᱝ ᱟᱹᱰᱤ ᱢᱚᱡᱽ ᱱᱟᱯᱟᱭ ᱚᱱᱚᱬᱦᱮ ᱟᱵᱚ ᱠᱚ ᱥᱟᱢᱟᱝ ᱨᱮ ᱵᱟᱠᱷᱮᱲ ᱠᱟᱛᱮ ᱟᱸᱡᱚᱢᱟᱫ ᱵᱚᱱᱟᱭ, ᱟᱭᱟᱜ ᱥᱚᱨᱮᱥ ᱥᱤᱨᱡᱚᱱ ᱚᱱᱚᱬᱦᱮ᱾ ᱚᱱᱟ ᱠᱷᱟᱹᱛᱤᱨ ᱢᱟᱹᱱᱤᱡ ᱚᱨᱪᱚᱱᱟ ᱦᱮᱢᱵᱨᱚᱢ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ ᱟᱨ ᱱᱮᱣᱛᱟᱭᱮᱭᱟᱹᱧ ᱚᱱᱟ ᱥᱟᱶᱛᱮ ᱡᱮ ᱛᱟᱭᱚᱢ ᱨᱮ ᱟᱨᱦᱚᱸ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱟᱵᱚ ᱠᱚᱭ ᱟᱸᱡᱚᱢ ᱟᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱱᱚᱛᱟᱱ ᱨᱟᱢᱞᱟᱞ ᱴᱩᱰᱩ ᱜᱚᱢᱠᱮ᱾ ᱢᱟᱱᱚᱛᱟᱱ ᱨᱟᱢᱞᱟᱞ ᱴᱩᱰᱩ ᱜᱚᱢᱠᱮ ᱫᱚ ᱥᱮᱞᱮᱫᱚᱜ ᱠᱟᱱᱟ ᱵᱟᱸᱠᱩᱲᱟ ᱠᱷᱚᱱᱟᱜ᱾ ᱟᱭᱟᱜ ᱚᱱᱚᱬᱦᱮ ᱵᱟᱡᱟᱨ ᱠᱟᱹᱢᱤ ᱠᱩᱲᱤ᱾ ᱢᱟᱱᱚᱛᱟᱱ ᱨᱟᱢᱞᱟᱞ ᱴᱩᱰᱩ ᱜᱚᱢᱠᱮ, ᱢᱟ ᱟᱢ ᱟᱢᱟᱜ ᱚᱱᱚᱬᱦᱮ ᱵᱟᱠᱷᱮᱲ ᱠᱟᱛᱮ ᱟᱸᱡᱚᱢ ᱟᱵᱚᱱ ᱢᱮ᱾ ᱡᱚᱦᱟᱨ᱾ ᱛᱮᱦᱮᱧᱟᱜ 25ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱤᱭᱟᱹ ᱥᱩᱪᱤᱫᱽᱨᱟ ᱦᱟᱸᱥᱫᱟ, ᱟᱠᱷᱲᱟ ᱨᱮᱱ ᱥᱟᱸᱜᱮ ᱠᱟᱹᱢᱤᱭᱟᱹ ᱠᱩᱢᱩᱴ ᱟᱨ ᱥᱚᱦᱮᱫ ᱠᱚ, ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱸᱜᱮ ᱜᱟᱹᱠᱷᱩᱲᱟᱱ ᱡᱟᱸᱡᱤᱞᱢᱟᱱ ᱚᱱᱚᱞᱤᱭᱟᱹ ᱚᱱᱚᱬᱦᱤᱭᱟᱹ ᱠᱚ, ᱥᱟᱶᱛᱮ ᱦᱮᱢᱟᱞ ᱟᱲᱟᱝᱤᱭᱟᱹ ᱥᱮᱨᱮᱧ ᱨᱩᱥᱤᱠᱤᱭᱟᱹ ᱠᱚ, ᱟᱨ ᱩᱠᱩ ᱫᱟᱱᱟᱝ ᱯᱟᱹᱨᱥᱤ ᱥᱟᱶᱦᱮᱫ ᱫᱩᱞᱟᱹᱲᱤᱭᱟᱹ ᱟᱸᱡᱚᱢ ᱛᱮᱱ ᱠᱚ, ᱢᱟᱨᱟᱝ ᱠᱚᱫᱚ ᱥᱟᱺᱜᱤᱧ ᱠᱷᱚᱱ ᱜᱮ ᱤᱧᱟᱹᱜ ᱢᱟᱹᱱ ᱢᱟᱱᱚᱛ ᱰᱚᱵᱚᱜ ᱡᱚᱦᱟᱨ᱾ ᱟᱨ ᱦᱩᱰᱤᱧ ᱠᱚᱫᱚ ᱨᱮᱭᱟᱲ ᱩᱨᱜᱩᱢ ᱫᱩᱞᱟᱹᱲ ᱛᱷᱩᱢ ᱪᱟᱯᱟᱞ ᱠᱟᱛᱮ ᱟᱹᱲᱛᱤᱭᱮᱫᱟᱹᱧ ᱛᱮᱦᱮᱧᱟᱜ ᱤᱧᱟᱹᱜ ᱚᱱᱚᱬᱦᱮ ᱵᱟᱡᱟᱨ ᱠᱟᱹᱢᱤ ᱠᱩᱲᱤ᱾ ᱤᱧ ᱫᱚ ᱵᱟᱡᱟᱨ ᱠᱟᱹᱢᱤ ᱠᱩᱲᱤ᱾ ᱚᱠᱚᱭ ᱠᱚᱨᱮᱱ ᱫᱚ ᱵᱤᱡᱽᱞᱤ, ᱚᱠᱚᱭ ᱨᱮᱱ ᱫᱚ ᱢᱟᱹᱭ ᱵᱩᱲᱤ, ᱚᱠᱚᱭ ᱨᱮᱱ ᱫᱚ ᱠᱩᱭᱞᱤ᱾ ᱪᱟᱞᱟᱣ ᱦᱤᱡᱩᱜ ᱠᱚᱨᱮ ᱜᱟᱹᱰᱤ ᱛᱮ ᱩᱨᱩᱢᱤᱧ ᱯᱮ ᱟᱭᱢᱟ ᱦᱚᱲ, ᱚᱠᱚᱭ ᱠᱚᱫᱚ ᱵᱟᱸᱫᱮ ᱧᱮᱞᱛᱮ, ᱚᱠᱚᱭ ᱠᱚᱫᱚ ᱪᱩᱲᱤ ᱵᱮᱡᱚᱲ᱾ ᱟᱨᱦᱚᱸ ᱛᱚ ᱧᱮᱞ ᱵᱩᱡᱷᱟᱹᱣ ᱯᱮ ᱱᱟᱥᱮ ᱮᱥᱮᱫ ᱟᱭᱢᱟ ᱠᱤᱪᱷᱩ, ᱚᱠᱚᱭ ᱠᱚᱫᱚ ᱨᱚᱲ ᱵᱩᱡᱷᱟᱹᱣ ᱯᱮ ᱵᱷᱤᱲ ᱜᱟᱹᱰᱤ ᱨᱮ ᱛᱟᱹᱠᱤᱡ ᱯᱤᱪᱷᱩ᱾ ᱨᱮᱸᱜᱮᱡ ᱡᱟᱞᱟᱧ ᱠᱟᱹᱢᱤ ᱠᱟᱱᱟ, ᱜᱷᱟᱨᱚᱸᱡᱽ ᱜᱟᱹᱰᱤᱧ ᱚᱨ ᱠᱟᱱᱟ, ᱟᱯᱮ ᱠᱚᱫᱚ ᱯᱮ ᱢᱤᱛᱟᱹᱧ ᱠᱟᱱᱟ ᱥᱚᱢᱟᱡᱽ ᱛᱟᱵᱚᱱ ᱵᱚᱰᱮᱜ ᱠᱟᱱᱟ᱾ ᱥᱚᱢᱟᱡᱽ ᱡᱩᱫᱤᱧ ᱵᱚᱰᱮ ᱛᱟᱯᱮ, ᱤᱧ ᱛᱚᱵᱮ ᱠᱤᱧ ᱪᱷᱩᱣᱟᱹᱛ ᱮᱱ? ᱟᱭᱢᱟ ᱦᱚᱲ ᱜᱮ ᱨᱚᱲᱮᱧᱟ ᱯᱮ, ᱛᱚᱵᱮ ᱠᱷᱟᱱ ᱠᱤᱧ ᱵᱟᱹᱲᱤᱡ ᱮᱱ? ᱧᱩᱛ ᱧᱤᱫᱟᱹ ᱱᱤᱥᱩᱱ ᱦᱚᱨ ᱨᱮ ᱢᱤᱛᱟᱹᱧᱟ ᱯᱮ ᱥᱟᱭᱠᱮᱞ ᱫᱮᱡᱚᱜ, ᱠᱮᱲᱮ ᱢᱮᱴᱮᱧ ᱮᱠᱞᱟ ᱠᱚᱨᱮ ᱨᱳᱦᱮᱫᱤᱧᱟᱹ ᱯᱮ ᱟᱞᱚᱢ ᱛᱮᱡᱚᱜ᱾ ᱪᱟᱠᱚᱞᱛᱟᱹᱲᱤ ᱪᱷᱟᱛᱟ ᱮᱱᱮᱡ ᱤᱧ ᱴᱷᱮᱱ ᱜᱮᱯᱮ ᱥᱚᱜᱮ ᱵᱚᱞᱚᱜ, ᱯᱟᱴᱟᱵᱤᱸᱫᱟᱹ ᱯᱚᱨᱚᱵᱽ ᱮᱱᱮᱡ ᱪᱮᱫᱟᱜ ᱛᱚᱯᱮ ᱯᱮ ᱥᱚᱫᱲᱮ ᱵᱚᱞᱚᱜ? ᱡᱚᱠᱷᱚᱱ ᱟᱯᱮ ᱯᱮ ᱡᱚᱴᱮᱫᱤᱧ, ᱩᱱᱫᱚ ᱤᱧᱤᱧ ᱥᱚᱱᱟᱜ ᱠᱟᱱᱟ᱾ ᱜᱷᱟᱨᱚᱸᱡᱽ ᱡᱚᱠᱷᱚᱱ ᱵᱟᱧᱪᱟᱜ ᱛᱤᱧ ᱠᱟᱹᱢᱤ, ᱩᱱ ᱯᱮ ᱢᱟᱱᱟᱧ ᱠᱟᱱᱟ᱾ ᱟᱹᱯᱩᱧ ᱵᱟᱝᱛᱮ ᱜᱷᱟᱨᱚᱸᱡᱽ ᱨᱮ ᱞᱟᱹᱣᱲᱤᱭᱟᱹ ᱠᱟᱹᱱᱟᱹᱧ ᱤᱧ ᱜᱮ᱾ ᱥᱚᱠᱛᱚ ᱠᱟᱛᱮᱧ ᱥᱟᱵ ᱡᱳᱨ ᱨᱮ ᱵᱚᱰᱮᱜ ᱠᱟᱱ ᱛᱟᱯᱮ ᱥᱚᱢᱟᱡᱽ ᱜᱮ᱾ ᱠᱟᱹᱢᱤ ᱦᱚᱨ ᱠᱚᱨᱮ ᱪᱟᱞᱟᱜ ᱦᱤᱡᱩᱜ ᱥᱟᱦᱟᱣ ᱠᱟᱛᱮ ᱟᱹᱲᱤᱥ ᱨᱚᱲ, ᱛᱤᱱᱟᱹᱜ ᱛᱤᱨᱞᱟᱹ ᱠᱚ ᱛᱟᱹᱯᱤᱧ ᱜᱩᱡᱩᱜ ᱵᱚᱛᱚᱨ ᱡᱟᱞᱟᱛᱮ ᱵᱟᱠᱚ ᱨᱚᱲ᱾ ᱫᱟᱜ ᱚᱠᱛᱮ ᱡᱷᱚᱢᱚᱨ ᱡᱷᱚᱢᱚᱨ ᱞᱚᱦᱚᱫᱚᱜ ᱟᱹᱧ ᱦᱚᱲᱢᱚ ᱜᱚᱴᱟ, ᱚᱲᱟᱜ ᱨᱮᱢᱟ ᱮᱸᱜᱟᱧᱮ ᱦᱚᱢᱚᱨ, ᱪᱟᱛᱚᱢ ᱤᱫᱟᱹᱧ ᱜᱷᱟᱨᱚᱸᱡᱽ ᱜᱚᱴᱟ᱾ ᱤᱧ ᱨᱳᱡᱽᱜᱟᱨᱟᱜ ᱠᱟᱹᱣᱰᱤ ᱠᱚᱛᱮ ᱵᱚᱠᱚᱧ ᱛᱤᱧᱮ ᱯᱟᱲᱦᱟᱜ ᱠᱟᱱ, ᱮᱸᱜᱟᱧ ᱛᱤᱧ ᱨᱟᱱ ᱡᱳᱨ ᱛᱮ ᱱᱤᱛ ᱦᱚᱸᱛᱚᱭ ᱥᱟᱦᱮᱫ ᱠᱟᱱ᱾ ᱫᱤᱯᱤᱞ ᱠᱟᱛᱮ ᱜᱷᱟᱨᱚᱸᱡᱽ ᱤᱴᱟᱹ ᱛᱟᱲᱟᱢ ᱤᱫᱟᱹᱧ ᱛᱩᱲᱤ ᱜᱷᱩᱲᱤ, ᱵᱟᱦᱱᱟ ᱤᱱᱟᱹᱧ ᱥᱟᱶᱛᱟ ᱠᱷᱤᱴᱟᱹ, ᱤᱧ ᱫᱚ ᱵᱟᱡᱟᱨ ᱠᱟᱹᱢᱤ ᱠᱩᱲᱤ᱾ ᱫᱤᱯᱤᱞ ᱠᱟᱛᱮ ᱜᱷᱟᱨᱚᱸᱡᱽ ᱤᱴᱟᱹ ᱛᱟᱲᱟᱢ ᱤᱫᱟᱹᱧ ᱛᱩᱲᱤ ᱜᱷᱩᱲᱤ, ᱵᱟᱦᱱᱟ ᱤᱱᱟᱹᱧ ᱥᱟᱶᱛᱟ ᱠᱷᱤᱴᱟᱹ, ᱤᱧ ᱫᱚ ᱵᱟᱡᱟᱨ ᱠᱟᱹᱢᱤ ᱠᱩᱲᱤ᱾ ᱡᱚᱦᱟᱨ᱾ ᱟᱸᱡᱚᱢ ᱠᱮᱫᱟ ᱵᱚ ᱚᱱᱚᱬᱦᱮ ᱵᱟᱡᱟᱨ ᱠᱟᱹᱢᱤ ᱠᱩᱲᱤ᱾ ᱢᱟᱱᱚᱛᱟᱱ ᱨᱟᱢᱞᱟᱞ ᱴᱩᱰᱩ ᱜᱚᱢᱠᱮᱭᱟᱜ ᱟᱹᱰᱤ ᱢᱤᱫᱴᱟᱝ ᱥᱚᱨᱮᱥ ᱚᱱᱚᱬᱦᱮ, ᱫᱟᱢᱟᱱ ᱚᱱᱚᱬᱦᱮ, ᱱᱤᱛᱟᱜ ᱚᱠᱛᱚ ᱨᱮᱱᱟᱜ ᱢᱤᱫ ᱡᱤᱣᱤᱫ ᱪᱤᱛᱟᱹᱨ ᱟᱵᱚᱣᱟᱜ ᱢᱮᱫ ᱥᱟᱢᱟᱝ ᱨᱮ ᱡᱷᱟᱞᱠᱟᱣ ᱦᱚᱪᱚ ᱠᱮᱫᱟᱭ᱾ ᱢᱟᱱᱚᱛᱟᱱ ᱨᱟᱢᱞᱟᱞ ᱴᱩᱰᱩ ᱜᱚᱢᱠᱮ ᱟᱭᱟᱜ ᱥᱚᱨᱮᱥ ᱥᱤᱨᱡᱚᱱ ᱚᱱᱚᱬᱦᱮ ᱯᱟᱲᱦᱟᱣ ᱠᱟᱛᱮ ᱟᱸᱡᱚᱢᱟᱫ ᱵᱚᱱ ᱠᱷᱟᱹᱛᱤᱨ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱜᱚᱰ ᱡᱚᱦᱟᱨᱤᱧ ᱪᱟᱞ ᱟᱭᱟ ᱟᱨᱤᱧ ᱱᱮᱣᱛᱟᱭᱮᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱭᱟᱜ ᱥᱚᱨᱮᱥ ᱥᱚᱨᱮᱥ ᱥᱤᱨᱡᱚᱱ ᱟᱵᱚ ᱠᱚᱭ ᱟᱸᱡᱚᱢ ᱟᱵᱚᱱᱟ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱫᱮᱞᱟᱣᱟᱭᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ᱾ ᱱᱩᱭ ᱫᱚ ᱥᱮᱞᱮᱫᱚᱜ ᱠᱟᱱ ᱛᱟᱵᱚᱱᱟ ᱡᱷᱟᱲᱜᱨᱟᱢ ᱠᱷᱚᱱᱟᱜ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮᱭᱟᱜ ᱚᱱᱚᱬᱦᱮ ᱠᱟᱹᱯᱩᱨᱢᱩᱱᱤ᱾ ᱡᱚᱦᱟᱨ ᱥᱟᱱᱟᱢ ᱠᱚᱜᱮ, ᱤᱧ ᱯᱟᱦᱴᱟ ᱠᱷᱚᱱᱟᱜ ᱞᱟᱥᱟᱲᱦᱮᱫ ᱢᱟᱱᱚᱛ ᱡᱚᱦᱟᱨ ᱪᱟᱞ ᱠᱟᱛᱮ, ᱤᱧᱟᱹᱜ ᱜᱮ ᱥᱤᱨᱡᱚᱱ ᱦᱩᱰᱤᱧ ᱢᱟᱪᱷᱟ ᱚᱱᱚᱬᱦᱮ, ᱧᱩᱛᱩᱢ ᱫᱚ ᱠᱟᱹᱯᱩᱨᱢᱩᱱᱤ, ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱠᱟᱹᱯᱩᱨᱢᱩᱱᱤ᱾ ᱠᱟᱹᱯᱩᱨᱢᱩᱱᱤ, ᱱᱤᱛᱦᱚᱸ ᱟᱹᱣᱨᱤᱢ ᱪᱟᱞᱟᱜᱼᱟ? ᱯᱟᱛᱟ ᱴᱟᱺᱰᱤ ᱢᱟ ᱱᱤᱥᱩᱱ ᱮᱱᱟ, ᱦᱚᱲ ᱠᱚ ᱩᱰᱟᱹᱨ ᱮᱱᱟ, ᱜᱟᱛᱮ ᱠᱚᱢᱟ ᱡᱚᱛᱚ ᱦᱟᱱᱛᱮ ᱱᱟᱛᱮ, ᱦᱟᱱᱟ ᱱᱚᱣᱟ ᱦᱟᱴ ᱛᱮ, ᱨᱚᱝ ᱵᱮᱨᱚᱝ ᱞᱟᱹᱣᱠᱟᱹ ᱪᱮᱛᱟᱱ ᱰᱚᱵᱚᱞ ᱰᱚᱵᱚᱞ ᱠᱚ ᱯᱟᱨᱚᱢ ᱪᱟᱞᱟᱣᱮᱱ᱾ ᱥᱟᱺᱜᱤᱧ ᱨᱮ ᱧᱮᱞᱚᱜ ᱡᱟᱞᱟᱫ ᱡᱩᱞᱩᱫ ᱦᱟᱱᱮ ᱱᱟᱹᱭ ᱯᱟᱨᱚᱢ ᱥᱚᱱᱟᱜᱟᱲᱟ ᱟᱹᱛᱩ᱾ ᱟᱢ ᱫᱚ ᱚᱠᱟᱢ ᱪᱟᱞᱟᱜᱼᱟ? ᱪᱮᱦᱮᱞ ᱪᱮᱯᱮᱞ ᱵᱟᱱ ᱫᱟᱜ, ᱩᱰᱩᱞ ᱰᱩᱵᱩᱞ ᱞᱟᱹᱣᱠᱟᱹ ᱟᱢᱟᱜ, ᱛᱟᱞᱟ ᱱᱟᱹᱭ ᱨᱮ ᱵᱷᱟᱱᱰᱚ ᱦᱚᱭ, ᱟᱞᱚᱢ ᱰᱩᱵᱩᱡ ᱦᱚᱪᱚᱭ᱾ ᱪᱟᱹᱣᱲᱤᱭᱟᱹ ᱰᱟᱝ ᱞᱟᱹᱣᱲᱤᱭᱟᱹ, ᱟᱞᱚᱢ ᱞᱟᱲᱟᱣ ᱟᱹᱣᱲᱤᱭᱟᱹ, ᱥᱟᱵ ᱠᱮᱴᱮᱡ ᱢᱮ ᱛᱤᱨᱮ, ᱠᱟᱲᱟᱝ ᱧᱩᱛᱟᱹᱛ ᱱᱟᱹᱭ ᱨᱮ᱾ ᱟᱞᱚᱢ ᱵᱚᱛᱚᱨᱚᱜ ᱰᱷᱟᱹᱣ ᱛᱮ, ᱢᱚᱱᱮ ᱟᱞᱚᱢ ᱠᱟᱛᱚᱨᱟ ᱧᱮᱞ ᱛᱮ᱾ ᱡᱩᱫᱤ ᱵᱚᱦᱮᱞᱚᱜ ᱛᱟᱢᱟ ᱜᱮᱸᱫᱟᱜ, ᱢᱮᱫ ᱫᱚ ᱟᱞᱚᱢ ᱵᱮᱸᱜᱮᱫᱟ᱾ ᱦᱟᱦᱟᱲᱟ ᱱᱚᱣᱟ ᱱᱟᱹᱭ, ᱥᱮᱫᱟᱭ ᱠᱷᱚᱱ ᱠᱚ ᱞᱟᱹᱭ, ᱧᱮᱞᱟᱢ ᱜᱷᱩᱴᱩ ᱨᱟᱠᱟᱵ ᱛᱮᱜᱮ ᱟᱢᱟᱜ ᱞᱟᱡᱟᱣ ᱫᱟᱯᱟᱞᱚᱜᱼᱟ᱾ ᱠᱟᱹᱯᱩᱨᱢᱩᱱᱤ, ᱵᱟᱢ ᱛᱟᱦᱮᱸ ᱞᱮᱱᱟ᱾ ᱠᱚᱲᱟᱢ ᱛᱟᱞᱟ ᱪᱮᱫᱟᱜ ᱪᱚ ᱵᱷᱟᱞᱟ ᱛᱷᱟᱨ ᱛᱷᱟᱨᱟᱜ ᱦᱟᱹᱥᱩ ᱵᱩᱴᱩᱧ ᱵᱩᱴᱩᱧ ᱦᱚᱦᱚ ᱥᱟᱱᱟᱧ, ᱠᱟᱹᱯᱩᱨᱢᱩᱱᱤ, ᱠᱟᱹᱯᱩᱨᱢᱩᱱᱤ, ᱟᱞᱚᱢ ᱪᱟᱞᱟᱜᱼᱟ, ᱟᱞᱚᱢ ᱪᱟᱞᱟᱜᱼᱟ᱾ ᱱᱟᱹᱭ ᱠᱟᱛᱟᱨᱮ ᱦᱚᱦᱚ ᱤᱧᱟᱜ ᱛᱟᱠᱮᱨᱚᱜ, ᱱᱟᱹᱭ ᱫᱟᱜ ᱰᱷᱟᱹᱣ ᱞᱮᱠᱟ ᱥᱟᱹᱠᱤ ᱫᱚ, ᱵᱚᱦᱚᱜ ᱪᱟᱯᱚ ᱪᱟᱯᱚ ᱫᱩᱲᱩᱵ ᱠᱟᱛᱮ ᱱᱟᱹᱭ ᱫᱷᱟᱨᱮ ᱨᱮ ᱜᱤᱛᱤᱞ ᱵᱟᱹᱞᱤ ᱨᱮ ᱪᱤᱛᱟᱹᱨᱤᱧ ᱵᱮᱱᱟᱣᱟ᱾ ᱩᱭᱦᱟᱹᱨᱟᱹᱧ ᱟᱢᱟᱜ ᱢᱩᱴᱷᱟᱹᱱ, ᱟᱢᱟᱜ ᱨᱚᱲ, ᱟᱢᱟᱜ ᱢᱩᱞᱩᱡ ᱞᱟᱸᱫᱟ, ᱫᱤᱥᱟᱹᱭᱟᱹᱧ ᱮᱛᱟᱝ ᱞᱩᱴᱤ, ᱪᱟᱨᱮᱡ ᱢᱩᱨᱮ ᱢᱤᱫ ᱯᱩᱛᱤ ᱥᱚᱥᱨᱚᱡ ᱠᱷᱚᱫᱟ, ᱥᱚᱥᱨᱚᱡ ᱠᱷᱚᱫᱟ᱾ ᱡᱚᱦᱟᱨ᱾ ᱟᱸᱡᱚᱢ ᱠᱮᱫᱟ ᱵᱚ ᱚᱱᱚᱬᱦᱮ ᱠᱟᱹᱯᱩᱨᱢᱩᱱᱤ᱾ ᱵᱟᱠᱷᱮᱲ ᱠᱟᱛᱮ ᱟᱸᱡᱚᱢᱟᱫ ᱵᱚᱱᱟᱭ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ᱾ ᱟᱹᱰᱤ ᱢᱚᱡᱽ ᱢᱤᱫᱴᱟᱝ ᱥᱤᱵᱤᱞ ᱚᱱᱚᱬᱦᱮ᱾ ᱟᱵᱚ ᱠᱚᱭ ᱟᱸᱡᱚᱢᱟᱫ ᱵᱚᱱᱟ᱾ ᱚᱱᱟ ᱠᱷᱟᱹᱛᱤᱨ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱭᱟ᱾ ᱟᱨᱤᱧ ᱟᱥᱚᱜᱼᱟ ᱛᱟᱭᱚᱢ ᱫᱟᱨᱟᱢ ᱟᱨᱦᱚᱸ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱠᱚ ᱟᱵᱚ ᱠᱚᱭ ᱟᱹᱲᱛᱤ ᱟᱵᱚᱱᱟ᱾ ᱚᱱᱟ ᱠᱷᱟᱹᱛᱤᱨ ᱱᱮᱣᱛᱟᱭ ᱛᱟᱦᱮᱸᱭᱮᱱᱟ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱱᱚᱛᱟᱱ ᱨᱟᱢ ᱢᱟᱱᱰᱤ᱾ ᱢᱟᱱᱚᱛᱟᱱ ᱨᱟᱢ ᱢᱟᱱᱰᱤ ᱫᱚ ᱥᱮᱴᱮᱨᱚᱜ ᱠᱟᱱᱟ ᱥᱟᱜᱚᱨ ᱫᱤᱜᱷᱤ, ᱢᱩᱨᱥᱤᱫᱟᱵᱟᱫᱽ ᱠᱷᱚᱱ᱾ ᱢᱟᱱᱚᱛᱟᱱ ᱨᱟᱢ ᱢᱟᱱᱰᱤᱭᱟᱜ ᱚᱱᱚᱬᱦᱮ ᱡᱟᱹᱯᱩᱫ᱾ ᱡᱚᱦᱟᱨ, ᱤᱧ ᱜᱮ ᱨᱟᱢ ᱢᱟᱨᱰᱤ᱾ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱜᱩᱱᱢᱟᱱ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱯᱟᱲᱦᱟᱣ ᱠᱟᱛᱮ ᱤᱧ ᱟᱸᱡᱚᱢ ᱵᱚᱱ ᱠᱟᱱᱟ᱾ ᱤᱧᱟᱹᱜ ᱯᱟᱲᱦᱟᱣ ᱨᱮᱭᱟᱜ, ᱚᱱᱚᱬᱦᱮ ᱨᱮᱭᱟᱜ ᱧᱩᱛᱩᱢ ᱡᱟᱹᱯᱩᱫ᱾ ᱩᱪᱟᱹᱲ ᱵᱚᱸᱜᱟ ᱨᱮ 7 ᱢᱟᱦᱟᱭ ᱡᱟᱹᱯᱩᱫ ᱠᱮᱫ, ᱟᱞᱮ ᱟᱛᱳ ᱨᱮ 10 ᱜᱚᱴᱟᱝ ᱦᱟᱥᱟ ᱚᱲᱟᱜ ᱮ ᱨᱟᱹᱯᱩᱫ ᱠᱮᱫ᱾ ᱡᱟᱹᱯᱩᱫ ᱨᱮᱫᱚ ᱨᱚᱰᱚ ᱦᱩᱲᱩ ᱨᱮᱫᱚ ᱠᱚᱵᱚᱱ ᱦᱟᱹᱠᱩ ᱜᱤᱫᱟᱹᱨ ᱯᱤᱫᱟᱹᱨ ᱠᱷᱮᱞ ᱵᱮᱜᱚᱨ ᱛᱮ ᱟᱹᱰᱤ ᱜᱮᱠᱚ ᱟᱠᱚ ᱯᱟᱠᱚ᱾ ᱥᱤᱛᱩᱝ ᱵᱟᱹᱱᱩᱜ, ᱢᱟᱨᱥᱟᱞ ᱵᱟᱹᱱᱩᱜ, ᱵᱟᱹᱱᱩᱜ ᱟᱠᱚ ᱠᱟᱹᱢᱤ᱾ ᱠᱚᱵᱚᱜ ᱠᱚᱵᱚᱜ ᱠᱤᱱ ᱫᱩᱫᱽᱲᱩᱢ ᱠᱟᱱᱟ ᱢᱟᱨᱟᱝ ᱜᱚ ᱟᱨ ᱢᱟᱹᱢᱤ᱾ ᱢᱟᱢᱟ ᱵᱟᱢᱟ ᱰᱷᱮᱨᱟᱭ ᱟᱹᱪᱩᱨ ᱰᱷᱮᱨ ᱰᱷᱮᱨ ᱟᱨᱮ ᱫᱤᱥᱟᱹᱭ ᱦᱩᱲᱩ᱾ ᱞᱟᱹᱭᱟᱭ ᱠᱷᱟᱹᱞᱤ ᱰᱩᱵᱟᱹᱭᱟᱭ ᱥᱮᱪᱮᱫ ᱭᱟ ᱜᱟᱹᱲᱩ᱾ ᱡᱟᱹᱯᱩᱫ ᱨᱮᱫᱚ ᱟᱸᱡᱚᱢᱚᱜ ᱠᱟᱱ ᱴᱤᱯᱩᱜ ᱴᱟᱲᱟᱜ ᱴᱤᱯ ᱴᱤᱯ ᱜᱩᱲᱩ ᱜᱩᱲᱩ᱾ ᱫᱟᱨᱮ ᱱᱟᱹᱲᱤ ᱛᱷᱤᱨ ᱛᱟᱨ ᱟᱨ ᱟᱸᱡᱚᱢᱚᱜ ᱠᱟᱱ ᱥᱤᱢ ᱦᱚᱯᱚᱱ ᱪᱤᱭᱟᱹᱜ ᱪᱤᱭᱟᱹᱜ᱾ ᱢᱟᱢᱟ ᱵᱟᱢᱟ ᱠᱷᱮᱛᱮ ᱥᱤ ᱵᱟᱭᱮ ᱵᱟᱭᱮ ᱰᱟᱭᱱᱮ ᱰᱟᱭᱱᱮ ᱦᱩᱲᱩ ᱯᱚᱦᱟ ᱩᱪᱟᱹᱲ ᱟᱭ ᱢᱮᱱᱛᱮ᱾ ᱡᱟᱹᱯᱩᱫ ᱫᱚ ᱢᱟᱨᱮᱭᱟᱜ ᱮ ᱨᱟᱹᱯᱩᱫ, ᱱᱟᱣᱟᱱᱟᱜ ᱮ ᱚᱯᱟᱛ᱾ ᱡᱚᱦᱟᱨ᱾ ᱟᱸᱡᱚᱢ ᱠᱮᱫᱟ ᱵᱚ ᱚᱱᱚᱬᱦᱮ ᱡᱟᱹᱯᱩᱫ᱾ ᱵᱟᱠᱷᱮᱲ ᱠᱟᱛᱮ ᱟᱸᱡᱚᱢᱟᱫ ᱵᱚᱱᱟᱭ ᱢᱟᱱᱚᱛᱟᱱ ᱨᱟᱢ ᱢᱟᱱᱰᱤ ᱟᱭᱟᱜ ᱢᱤᱫᱴᱟᱝ ᱱᱟᱯᱟᱭ ᱚᱱᱚᱬᱦᱮ, ᱱᱟᱯᱟᱭ ᱜᱟᱵᱟᱱ ᱟᱵᱚ ᱠᱚ ᱥᱟᱢᱟᱝ ᱨᱮ ᱵᱟᱠᱷᱮᱲ ᱠᱟᱛᱮ ᱟᱸᱡᱚᱢᱟᱫ ᱵᱚᱱᱟᱭ᱾ ᱚᱱᱟ ᱠᱷᱟᱹᱛᱤᱨ ᱢᱟᱱᱚᱛᱟᱱ ᱨᱟᱢ ᱢᱟᱱᱰᱤ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱰᱟᱭ ᱦᱚᱪᱚᱭᱮᱭᱟ᱾ ᱟᱨ ᱱᱮᱣᱛᱟᱭᱮᱭᱟᱹᱧ ᱛᱟᱭᱚᱢ ᱫᱟᱨᱟᱢ ᱟᱠᱷᱲᱟ ᱠᱚᱨᱮ ᱟᱨᱦᱚᱸ ᱱᱚᱝᱠᱟ ᱜᱮ ᱟᱭᱟᱜ ᱥᱤᱨᱡᱚᱱ ᱚᱱᱚᱬᱦᱮ ᱟᱠᱚ ᱥᱟᱢᱟᱝ ᱨᱮ ᱥᱮᱴᱮᱨ ᱮ ᱛᱟᱦᱮᱱᱟ᱾ ᱱᱤᱛᱚᱜ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱟᱨ ᱢᱤᱫ ᱜᱟᱹᱠᱷᱩᱲ ᱚᱱᱚᱬᱦᱤᱭᱟᱹ, ᱯᱩᱨᱩᱫᱷᱩᱞ ᱚᱱᱚᱬᱦᱤᱭᱟᱹ, ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ ᱫᱚ ᱠᱷᱟᱛᱲᱟ ᱵᱟᱸᱠᱩᱲᱟ ᱠᱷᱚᱱᱮ ᱥᱮᱞᱮᱫᱚᱜ ᱠᱟᱱᱟ᱾ ᱟᱭᱟᱜ ᱚᱱᱚᱬᱦᱮ ᱱᱟᱜᱟᱢ᱾ ᱥᱟᱱᱟᱢ ᱠᱚ ᱡᱚᱦᱟᱨ᱾ ᱱᱤᱛᱚᱜ ᱡᱟᱦᱟᱸ ᱚᱱᱚᱬᱦᱮᱧ ᱯᱟᱲᱦᱟᱣ ᱟᱸᱡᱚᱢ ᱟᱵᱚᱱᱟ, ᱚᱱᱟ ᱫᱚ ᱨᱮᱱᱟᱜ ᱧᱩᱛᱩᱢ ᱫᱚ ᱱᱟᱜᱟᱢ᱾ ᱦᱚᱲ ᱛᱚᱯᱟ ᱨᱮᱱᱟᱜ ᱥᱟᱱᱟᱢ ᱯᱟᱦᱴᱟ ᱨᱮ ᱰᱚᱸᱰᱮᱠ ᱞᱟᱹᱜᱤᱫ ᱧᱩᱛᱟᱹᱛ ᱧᱤᱫᱟᱹ ᱛᱟᱞᱟᱨᱮ ᱟᱹᱪᱩᱨᱚᱜᱼᱟ ᱜᱩᱱᱦᱟᱹ ᱛᱩᱭᱩ ᱵᱟᱨᱟᱠ ᱵᱟᱛᱟᱨᱮ ᱯᱟᱸᱡᱟᱭ᱾ ᱩᱭᱩᱝ ᱪᱩᱸᱰᱩᱜ ᱧᱩᱛᱟᱹᱛ ᱨᱮᱜᱮ ᱠᱟᱹᱭᱮ ᱠᱚᱴᱟᱭ᱾ ᱛᱚᱞᱟᱥ ᱛᱚᱞᱟᱥ ᱛᱮ ᱛᱩᱱᱠᱷᱤ ᱧᱩᱛᱟᱹᱛᱮ ᱥᱟᱦᱟᱭ, ᱚᱠᱛᱚ ᱨᱮᱱᱟᱜ ᱠᱩᱭᱟᱹᱭ ᱡᱚᱫ ᱯᱷᱟᱨᱪᱟᱭ᱾ ᱢᱟᱹᱱᱢᱤ ᱫᱚ ᱜᱩᱡᱩᱜ ᱟᱭ, ᱜᱩᱡᱩᱜ ᱜᱮᱭᱟᱭ᱾ ᱩᱱᱤᱭᱟᱜ ᱠᱟᱹᱢᱤ ᱠᱟᱹᱥᱱᱤ ᱜᱮ ᱚᱠᱛᱚᱭ ᱡᱚᱠᱷᱟᱭ᱾ ᱜᱚᱡ ᱦᱚᱲ ᱠᱚ ᱛᱚᱯᱟ ᱠᱚᱣᱟ, ᱛᱚᱯᱟ ᱦᱚᱲ ᱦᱚᱸᱠᱚ ᱛᱟᱲᱟᱣ ᱠᱚᱜᱮᱭᱟ᱾ ᱛᱚᱯᱟ ᱦᱚᱲ ᱛᱟᱲᱟᱣ ᱩᱰᱩᱠ ᱛᱟᱭᱱᱚᱢ ᱛᱮᱭᱟᱨᱟᱠᱚ ᱢᱟᱹᱱᱢᱤ ᱱᱟᱣᱟ ᱱᱟᱜᱟᱢ᱾ ᱡᱚᱦᱟᱨ ᱜᱮ᱾ ᱟᱸᱡᱚᱢ ᱠᱮᱫᱟ ᱵᱚ ᱚᱱᱚᱬᱦᱮ ᱱᱟᱜᱟᱢ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ ᱟᱹᱰᱤ ᱢᱤᱫᱴᱟᱝ ᱫᱟᱢᱟᱱ ᱚᱱᱚᱬᱦᱮ ᱟᱵᱚ ᱠᱚ ᱥᱟᱢᱟᱝ ᱨᱮ ᱯᱟᱲᱦᱟᱣ ᱠᱟᱛᱮ ᱟᱸᱡᱚᱢᱟᱫ ᱵᱚᱱᱟᱭ᱾ ᱟᱹᱰᱤ ᱱᱟᱯᱟᱭ ᱢᱤᱫ ᱫᱟᱢᱟᱱ ᱚᱱᱚᱬᱦᱮ ᱟᱵᱚ ᱠᱚ ᱟᱸᱡᱚᱢᱟᱫ ᱵᱚᱱ ᱠᱷᱟᱹᱛᱤᱨ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ ᱫᱚ ᱟᱹᱰᱤ ᱟᱹᱰᱤ ᱢᱟᱹᱱ ᱢᱟᱱᱚᱛ ᱡᱚᱦᱟᱨᱤᱧ ᱵᱟᱲᱟᱭ ᱦᱚᱪᱚᱭᱮᱭᱟ ᱟᱨ ᱚᱱᱟ ᱥᱟᱶᱛᱮ ᱟᱭᱢᱟ ᱥᱟᱨᱦᱟᱣᱤᱧ ᱪᱟᱞᱟᱭᱟ᱾ ᱟᱨᱤᱧ ᱱᱮᱣᱛᱟᱭᱮᱭᱟ ᱟᱨᱦᱚᱸ ᱱᱚᱝᱠᱟ ᱜᱮ ᱟᱨᱦᱚᱸ ᱟᱠᱷᱲᱟ ᱠᱚᱨᱮ ᱥᱮᱞᱮᱫᱚᱜᱼᱟᱭ ᱟᱨ ᱟᱭᱟᱜ ᱫᱟᱢᱟᱱ ᱟᱨ ᱥᱚᱨᱮᱥ ᱥᱤᱨᱡᱚᱱ ᱚᱱᱚᱬᱦᱮ ᱠᱚ ᱟᱵᱚ ᱠᱚ ᱥᱟᱢᱟᱝ ᱨᱮ ᱯᱟᱲᱦᱟᱣ ᱠᱟᱛᱮ ᱟᱸᱡᱚᱢ ᱟᱵᱚᱱᱟᱭ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱜᱚᱰ ᱡᱚᱦᱟᱨᱤᱧ ᱪᱟᱞᱟᱢ ᱠᱟᱱᱟ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱱᱚᱛᱟᱱ ᱫᱤᱞᱤᱯ ᱠᱤᱥᱠᱩ ᱜᱚᱢᱠᱮ᱾ ᱢᱟᱱᱚᱛᱟᱱ ᱫᱤᱞᱤᱯ ᱠᱤᱥᱠᱩ ᱫᱚᱭ ᱥᱮᱞᱮᱫᱚᱜ ᱠᱟᱱᱟ ᱢᱟᱞᱫᱟ ᱠᱷᱚᱱᱟᱜ᱾ ᱢᱟᱱᱚᱛᱟᱱ ᱫᱤᱞᱤᱯ ᱠᱤᱥᱠᱩ ᱜᱚᱢᱠᱮᱭᱟᱜ ᱚᱱᱚᱬᱦᱮ 18 ᱟᱜᱚᱥᱴ᱾ ᱢᱟᱱᱚᱛᱟᱱ ᱫᱤᱞᱤᱯ ᱠᱤᱥᱠᱩ ᱜᱚᱢᱠᱮ, ᱢᱟ ᱟᱢᱟᱜ ᱚᱱᱚᱬᱦᱮ ᱵᱟᱠᱷᱮᱲ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱫᱤᱞᱤᱯ ᱠᱤᱥᱠᱩ ᱜᱚᱢᱠᱮ, ᱟᱢ ᱡᱩᱫᱤ ᱥᱮᱴᱮᱨ ᱢᱮᱱᱟᱢᱟ, ᱟᱵᱚ ᱠᱚ ᱥᱟᱶ ᱡᱩᱲᱟᱹᱣ ᱨᱮ ᱢᱮᱱᱟᱢᱟ, ᱛᱟᱦᱞᱮ ᱫᱮ ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱫᱚ ᱞᱮᱯᱷᱴ ᱠᱟᱫᱟᱭ, ᱵᱟᱹᱱᱩᱜ ᱠᱟᱫᱮᱭᱟ᱾ ᱟᱪᱪᱷᱟ, ᱢᱤᱫ ᱜᱷᱟᱹᱲᱤᱡ ᱵᱚᱱ ᱧᱮᱞᱮᱭᱟ᱾ ᱱᱤᱛ ᱫᱚ ᱢᱩᱪᱟᱹᱫ ᱥᱮᱫ ᱜᱮᱵᱚᱱ ᱥᱮᱴᱮᱨ ᱜᱚᱫ ᱟᱠᱟᱱᱟ᱾ ᱱᱤᱛ ᱫᱚ ᱛᱟᱦᱞᱮ ᱥᱮᱨᱮᱧ ᱵᱚ ᱟᱸᱡᱚᱢᱟ᱾ ᱥᱮᱨᱮᱧ ᱞᱟᱹᱜᱤᱫ ᱤᱧ ᱱᱮᱦᱚᱨᱟᱭᱟ ᱢᱟᱹᱱᱤᱡ ᱥᱚᱢᱚᱞᱟ ᱦᱮᱢᱵᱨᱚᱢ᱾ ᱢᱟᱹᱱᱤᱡ ᱥᱚᱢᱚᱞᱟ ᱦᱮᱢᱵᱨᱚᱢ ᱫᱚ ᱡᱷᱟᱲᱜᱨᱟᱢ ᱠᱷᱚᱱᱮ ᱥᱮᱞᱮᱫᱚᱜ ᱠᱟᱱᱟ᱾ ᱢᱟᱹᱱᱤᱡ ᱥᱚᱢᱚᱞᱟ ᱦᱮᱢᱵᱨᱚᱢ, ᱟᱢ ᱡᱩᱫᱤ ᱢᱮᱱᱟᱢ ᱛᱟᱵᱚᱱ ᱠᱷᱟᱱ, ᱫᱮ ᱟᱢ ᱨᱟᱦᱟ ᱨᱟᱥᱟ ᱟᱹᱲᱛᱤᱭᱟᱵᱚᱱ ᱢᱮ᱾ ᱢᱟᱹᱱᱤᱡ ᱥᱚᱢᱚᱞᱟ ᱦᱮᱢᱵᱨᱚᱢ, ᱟᱢ ᱠᱤ ᱢᱮᱱᱟᱢ ᱛᱟᱵᱚᱱᱟ? ᱦᱮᱸ, ᱟᱸᱡᱚᱢᱚᱜ ᱠᱟᱱᱟ ᱢᱟᱹᱭ? ᱦᱮᱸ, ᱟᱸᱡᱚᱢᱚᱜ ᱠᱟᱱᱟ ᱫᱮ᱾ ᱢᱟ᱾ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱤᱱ ᱥᱟᱱᱟᱢ ᱥᱚᱦᱮᱫ ᱠᱚᱴᱷᱮᱱ ᱤᱧᱟᱹᱜ ᱚᱛ ᱡᱟᱯᱟᱜ ᱜᱚᱰ ᱡᱚᱦᱟᱨᱤᱧ ᱪᱟᱞ ᱟᱠᱚ ᱠᱟᱱᱟ᱾ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱞ ᱟᱠᱟᱫ ᱱᱚᱣᱟ ᱥᱮᱨᱮᱧ ᱜᱤᱧ ᱥᱮᱨᱮᱧ ᱟᱸᱡᱚᱢ ᱟᱵᱚᱱ ᱠᱟᱱᱟ᱾ ᱱᱚᱣᱟ ᱫᱷᱟᱨᱛᱤ ᱥᱟᱡᱟᱣ ᱟᱠᱟᱱ ᱵᱤᱨ ᱵᱩᱨᱩ ᱫᱟᱨᱮ ᱱᱟᱹᱲᱤ ᱛᱮ᱾ ᱢᱟᱹᱱᱢᱤ ᱫᱚᱵᱚᱱ ᱥᱟᱡᱟᱣ ᱟᱠᱟᱱ ᱡᱚᱦᱟᱨ, ᱱᱚᱣᱟ ᱥᱮᱨᱮᱧ ᱫᱚ ᱱᱚᱰᱮ ᱜᱤᱧ ᱢᱩᱪᱟᱹᱫ ᱠᱮᱫᱟ᱾ ᱟᱭᱢᱟ ᱥᱟᱨᱦᱟᱣ ᱢᱟᱱᱚᱛᱟᱱᱤ ᱥᱚᱢᱚᱞᱟ ᱦᱮᱢᱵᱨᱚᱢ, ᱟᱭᱟᱜ ᱱᱤᱴᱷᱩᱨ ᱟᱲᱟᱝ ᱛᱮ ᱟᱹᱰᱤ ᱢᱚᱡᱽ, ᱟᱹᱰᱤ ᱱᱟᱯᱟᱭ ᱢᱤᱫᱴᱟᱝ ᱥᱮᱨᱮᱧ ᱮ ᱟᱹᱲᱛᱤᱭᱟᱫ ᱵᱚᱱᱟ ᱟᱨ ᱟᱵᱚ ᱠᱚ ᱨᱟᱦᱟ ᱨᱟᱥᱟᱭ ᱥᱮᱱᱟᱫ ᱵᱚᱱᱟ᱾ ᱟᱹᱰᱤ ᱠᱩᱥᱤ, ᱟᱹᱰᱤ ᱨᱟᱹᱥᱠᱟᱹ ᱵᱚ ᱵᱩᱡᱷᱟᱹᱣ ᱠᱮᱜᱼᱟ ᱥᱟᱱᱟᱢ ᱠᱚᱜᱮ᱾ ᱚᱱᱟ ᱠᱷᱟᱹᱛᱤᱨ ᱢᱟᱹᱱᱤᱡ ᱥᱚᱢᱚᱞᱟ ᱦᱮᱢᱵᱨᱚᱢ ᱜᱚᱢᱠᱮ, ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚᱭᱮᱭᱟ ᱟᱨ ᱚᱱᱟ ᱥᱟᱶᱛᱮ ᱢᱟᱹᱱ ᱢᱟᱱᱚᱛ ᱡᱚᱦᱟᱨ ᱤᱧ ᱪᱟᱞᱟᱭᱟ᱾ ᱟᱨᱤᱧ ᱱᱮᱣᱛᱟᱭᱮᱭᱟ ᱟᱨᱦᱚᱸ ᱛᱟᱭᱚᱢ ᱫᱟᱨᱟᱢ ᱫᱤᱱ ᱨᱮ ᱱᱚᱝᱠᱟ ᱜᱮ ᱟᱭᱟᱜ ᱱᱤᱴᱷᱩᱨ ᱟᱲᱟᱝ ᱛᱮ ᱟᱹᱰᱤ ᱢᱚᱡᱽ, ᱟᱹᱰᱤ ᱱᱟᱯᱟᱭ ᱱᱟᱯᱟᱭ ᱥᱮᱨᱮᱧ ᱠᱚᱭ ᱟᱸᱡᱚᱢ ᱟᱵᱚᱱ ᱢᱟ᱾ ᱱᱤᱛ ᱫᱚ ᱮᱠᱟᱞ ᱟᱠᱷᱲᱟ ᱨᱮᱱᱟᱜ ᱢᱩᱪᱟᱹᱫ ᱥᱮᱫ ᱜᱮᱵᱚᱱ ᱦᱮᱡ ᱥᱮᱴᱮᱨ ᱟᱠᱟᱱᱟ᱾ ᱟᱨ ᱢᱤᱫ ᱫᱷᱟᱣ ᱤᱧ ᱦᱚᱦᱚᱭᱟ ᱢᱟᱱᱚᱛᱟᱱ ᱫᱤᱞᱤᱯ ᱠᱤᱥᱠᱩ ᱜᱚᱢᱠᱮ, ᱟᱢ ᱡᱩᱫᱤ ᱥᱮᱴᱮᱨ ᱢᱮᱱᱟᱢ ᱛᱟᱵᱚᱱᱟ, ᱛᱟᱦᱚᱞᱮ ᱠᱷᱟᱱ ᱟᱢᱟᱜ ᱚᱱᱚᱬᱦᱮ ᱵᱟᱠᱷᱮᱲ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱫᱤᱞᱤᱯ ᱠᱤᱥᱠᱩ ᱜᱚᱢᱠᱮ᱾ ᱢᱟᱱᱚᱛᱟᱱ ᱫᱤᱞᱤᱯ ᱠᱤᱥᱠᱩ ᱜᱚᱢᱠᱮ, ᱟᱢ ᱡᱩᱫᱤ ᱡᱩᱲᱟᱹᱣ ᱨᱮ ᱢᱮᱱᱟᱢ ᱠᱷᱟᱱ, ᱛᱟᱦᱚᱞᱮ ᱫᱮ ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱵᱟᱹᱱᱩᱜ ᱟᱠᱟᱫᱮᱭᱟ ᱡᱟᱹᱱᱤᱡ᱾ ᱛᱟᱦᱚᱞᱮ ᱱᱤᱛᱚᱜ ᱫᱚ ᱟᱠᱷᱲᱟ ᱵᱚᱱ ᱞᱟᱦᱟ ᱤᱫᱤᱭᱟ᱾ ᱱᱤᱛᱚᱜ ᱟᱭᱢᱟ ᱚᱱᱚᱬᱦᱮ ᱵᱚ ᱟᱸᱡᱚᱢ ᱠᱮᱜᱼᱟ, ᱟᱹᱰᱤ ᱱᱟᱯᱟᱭ ᱱᱟᱯᱟᱭ ᱚᱱᱚᱬᱦᱮ᱾ ᱟᱨ ᱱᱩᱠᱩ ᱚᱱᱚᱬᱦᱤᱭᱟᱹ ᱠᱚ ᱥᱟᱨᱦᱟᱣᱱᱟ ᱪᱟᱞ ᱞᱟᱹᱜᱤᱫ ᱱᱤᱛ ᱫᱚᱧ ᱱᱮᱦᱚᱨᱟᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱤᱫ ᱜᱟᱹᱠᱷᱩᱲ ᱥᱚᱦᱮᱫ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱟᱵᱚ ᱥᱟᱱᱟᱢ ᱠᱚ ᱥᱟᱨᱦᱟᱣᱱᱟᱭ ᱪᱟᱞ ᱟᱵᱚᱱᱟ᱾ ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱠᱩᱢᱩᱴ ᱠᱚ, ᱛᱮᱦᱮᱧ ᱤᱧ ᱥᱟᱨᱦᱟᱣᱱᱟ ᱵᱟᱠᱷᱨᱟᱛᱮ ᱢᱤᱫ ᱵᱟᱨ ᱠᱟᱛᱷᱟ ᱞᱟᱹᱭ ᱨᱮᱱᱟᱜ ᱫᱟᱣ ᱠᱚ ᱮᱢ ᱟᱠᱟᱫᱤᱧ ᱛᱮ ᱟᱹᱰᱤ ᱠᱩᱥᱤ ᱨᱟᱹᱥᱠᱟᱹ ᱜᱤᱧ ᱵᱩᱡᱷᱟᱹᱣ ᱮᱫᱟ᱾ ᱟᱫᱚ ᱛᱮᱦᱮᱧᱟᱜ ᱟᱠᱷᱲᱟ ᱥᱟᱨᱦᱟᱣᱱᱟ ᱞᱟᱹᱜᱤᱫ ᱛᱮ ᱤᱧᱟᱹᱜ ᱠᱟᱛᱷᱟᱧ ᱮᱦᱚᱵ ᱮᱫᱟ᱾ ᱥᱟᱨᱦᱟᱣᱱᱟ ᱟᱠᱷᱲᱟ ᱫᱚ ᱢᱤᱫ ᱢᱩᱪᱟᱹᱫ ᱨᱮᱜᱮ ᱦᱩᱭᱩᱜᱼᱟ ᱟᱨ ᱢᱤᱫᱴᱮᱱ ᱢᱟᱨᱟᱝ ᱦᱤᱸᱥ ᱠᱟᱱ ᱜᱮᱭᱟ᱾ ᱛᱮᱦᱮᱧᱟᱜ 25 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱪᱟᱪᱞᱟᱣ ᱨᱮ ᱢᱟᱱᱚᱛᱤᱭᱟᱹ ᱥᱩᱪᱤᱛᱨᱟ ᱦᱟᱸᱥᱫᱟ ᱟᱹᱰᱤ ᱱᱟᱯᱟᱭ ᱟᱨ ᱢᱚᱸᱡᱽ ᱛᱮ ᱟᱠᱷᱲᱟᱭ ᱪᱟᱞᱟᱣ ᱢᱩᱪᱟᱹᱫ ᱠᱮᱫ ᱛᱟᱵᱚᱱᱟ᱾ ᱮᱛᱚᱦᱚᱵ ᱥᱮᱨᱮᱧ ᱢᱟᱹᱭ ᱥᱩᱨᱩᱡᱽᱢᱩᱱᱤ ᱢᱩᱨᱢᱩ ᱟᱹᱰᱤ ᱞᱤᱴᱷᱩᱨ ᱨᱟᱦᱟᱛᱮ ᱥᱟᱹᱫᱷᱩ ᱨᱟᱢᱪᱟᱸᱫᱽ ᱢᱩᱨᱢᱩᱣᱟᱜ ᱧᱩᱢᱟᱱ ᱥᱮᱨᱮᱧ ᱥᱚᱦᱚᱫᱮ ᱢᱤᱞᱚᱱᱮ ᱥᱮᱨᱮᱧ ᱟᱸᱡᱚᱢᱟᱫ ᱵᱚᱱᱟᱭ᱾ ᱚᱱᱟ ᱛᱟᱭᱚᱢ ᱥᱩᱨᱚᱡᱟᱱᱚᱱᱫᱚ ᱦᱟᱸᱥᱫᱟ ᱯᱩᱨᱩᱫᱷᱩᱞ ᱜᱚᱢᱠᱮ ᱟᱭᱟᱜ ᱮᱛᱚᱦᱚᱵ ᱠᱟᱛᱷᱟ ᱨᱮ ᱚᱱᱚᱬᱦᱮ ᱛᱚᱡᱽᱵᱤᱡ ᱠᱟᱛᱮ ᱟᱹᱰᱤ ᱱᱟᱯᱟᱭ ᱛᱮ ᱟᱵᱚ ᱥᱟᱢᱟᱝ ᱨᱮ ᱞᱟᱹᱭ ᱥᱚᱫᱚᱨᱟᱫ ᱵᱚᱱᱟᱭ᱾ ᱚᱱᱟ ᱛᱟᱭᱚᱢ ᱚᱱᱚᱬᱦᱮ ᱢᱟᱱᱟ ᱠᱟᱛᱷᱟ ᱟᱸᱡᱚᱢ ᱢᱮ, ᱥᱩᱵᱳᱫᱷ ᱢᱟᱨᱰᱤ, ᱡᱟᱦᱟᱸᱭ ᱫᱚ ᱱᱚᱵᱚᱜᱨᱟᱢ ᱠᱷᱚᱱ ᱦᱮᱡ ᱞᱮᱱ ᱛᱟᱵᱚᱱᱟᱭ᱾ ᱛᱤᱨᱞᱟᱹ ᱪᱮᱛᱟᱣᱱᱟ ᱠᱟᱛᱷᱟ ᱜᱮ ᱢᱮᱱ ᱦᱚᱪᱚ ᱟᱠᱟᱫᱟ ᱟᱭᱟᱜ ᱫᱟᱢᱟᱱ ᱜᱟᱵᱟᱱ ᱚᱱᱚᱬᱦᱮ ᱛᱟᱞᱟᱛᱮ᱾ ᱟᱨ ᱛᱤᱨᱞᱟᱹ ᱠᱚ ᱢᱟᱱᱟ ᱠᱟᱛᱷᱟ ᱟᱸᱡᱚᱢ ᱢᱟᱠᱚ, ᱱᱚᱣᱟ ᱜᱮ ᱱᱮᱦᱚᱨᱮ ᱫᱚᱦᱚ ᱟᱠᱟᱫᱟ᱾ ᱟᱹᱰᱤ ᱱᱟᱯᱟᱭ᱾ ᱥᱟᱹᱨᱤ ᱫᱷᱚᱨᱚᱢ ᱦᱟᱸᱥᱫᱟ, ᱧᱩᱢ ᱩᱨᱩᱢ ᱜᱟᱹᱠᱷᱩᱲ ᱚᱱᱚᱞᱤᱭᱟᱹ, ᱚᱱᱚᱬᱦᱤᱭᱟᱹ, ᱟᱭᱟᱜ ᱫᱟᱢᱟᱱ ᱚᱱᱚᱬᱦᱮ ᱠᱟᱹᱭᱫᱷᱤ, ᱠᱟᱹᱭᱫᱷᱤ ᱛᱟᱞᱟᱛᱮ ᱟᱵᱚᱣᱟᱜ ᱱᱤᱛᱚᱜᱟᱜ ᱡᱟᱦᱟᱸ ᱪᱟᱞᱟᱜ ᱠᱟᱱ ᱫᱚ, ᱢᱮᱫ ᱥᱟᱢᱟᱝ ᱨᱮ ᱚᱱᱟ ᱪᱤᱛᱟᱹᱨ ᱮ ᱡᱷᱟᱞᱠᱟᱣ ᱦᱚᱪᱚ ᱠᱮᱫ ᱵᱚᱱᱟ᱾ ᱟᱵᱚ ᱫᱚ ᱡᱚᱛᱚ ᱨᱮᱜᱮ ᱠᱟᱹᱢᱤᱭᱟᱵᱚᱱ, ᱠᱟᱹᱥᱱᱤᱭᱟᱵᱚᱱ, ᱢᱮᱱᱠᱷᱟᱱ ᱚᱱᱟ ᱠᱚ ᱵᱷᱳᱜᱽ ᱨᱮᱱᱟᱜ ᱟᱹᱭᱫᱟᱹᱨ ᱫᱚ ᱟᱵᱚᱣᱟᱜ ᱫᱚ ᱵᱟᱹᱱᱩᱜ ᱛᱟᱵᱚᱱᱟ᱾ ᱡᱟᱹᱛ ᱯᱟᱹᱛ ᱨᱮᱱᱟᱜ ᱱᱤᱛ ᱨᱮᱦᱚᱸ ᱱᱚᱜᱼᱚ ᱱᱚᱝᱠᱟ ᱵᱮᱵᱟᱹᱲᱤᱡ ᱜᱷᱚᱴᱚᱱᱟ ᱵᱚᱱ ᱧᱮᱞ ᱟᱹᱜᱩᱭᱮᱫ ᱜᱮᱭᱟ᱾ ᱥᱩᱨ ᱫᱤᱱ ᱡᱟᱦᱟᱸᱭ ᱢᱤᱫ ᱯᱟᱹᱴᱷᱩᱣᱟᱹ ᱤᱱᱫᱨᱚ ᱥᱠᱩᱞ ᱨᱮᱱᱟᱜ ᱠᱩᱧ, ᱴᱷᱤᱞᱤ ᱠᱷᱚᱱ ᱫᱟᱜ ᱮ ᱧᱩ ᱞᱮᱫ ᱛᱮ ᱩᱱᱤ ᱠᱚ ᱫᱟᱞ ᱠᱮᱫᱮᱭᱟ ᱫᱚᱢᱮ᱾ ᱟᱫᱚ ᱚᱱᱠᱟᱱᱟᱜ ᱢᱤᱫᱴᱮᱱ ᱪᱤᱛᱟᱹᱨ ᱜᱮ ᱟᱵᱚ ᱥᱟᱢᱟᱝ ᱨᱮ ᱠᱟᱹᱭᱫᱷᱤ ᱚᱱᱚᱬᱦᱮ ᱛᱟᱞᱟᱛᱮ ᱥᱚᱫᱚᱨᱟᱜ ᱵᱚᱱᱟ᱾ ᱱᱚᱣᱟ ᱛᱟᱭᱚᱢ ᱠᱩᱢᱟᱨᱤ ᱥᱱᱮᱦᱚᱞᱚᱛᱟ ᱴᱩᱰᱩ, ᱛᱤᱨᱞᱟᱹ ᱚᱱᱚᱬᱦᱤᱭᱟᱹ, ᱛᱤᱨᱞᱟᱹ ᱧᱩᱛᱩᱢᱟᱱ ᱚᱱᱚᱬᱦᱮ ᱜᱟᱵᱟᱱ ᱠᱟᱛᱮ ᱛᱤᱨᱞᱟᱹ ᱥᱚᱨᱚᱞ ᱡᱤᱭᱚᱱ, ᱚᱲᱟᱜ ᱨᱮ, ᱥᱟᱶᱛᱟ ᱨᱮ ᱚᱠᱟ ᱞᱮᱠᱟ ᱠᱚ ᱱᱟᱦᱟᱪᱟᱨᱚᱜ ᱠᱟᱱᱟ, ᱚᱱᱟ ᱟᱵᱚ ᱥᱟᱢᱟᱝ ᱨᱮ ᱥᱟᱵ ᱨᱟᱠᱟᱵ ᱟᱠᱟᱫᱟ᱾ ᱱᱤᱭᱟᱹ ᱦᱚᱸ ᱜᱚᱨᱚᱵ ᱠᱟᱛᱮ ᱢᱩᱪᱟᱹᱫ ᱨᱮᱫᱚ ᱢᱮᱱ ᱟᱠᱟᱫᱟᱭ ᱟᱡᱟᱜ ᱜᱟᱵᱟᱱ ᱨᱮ, ᱩᱱᱠᱩᱣᱟᱜ ᱢᱟᱹᱱ ᱢᱚᱦᱚᱛ ᱢᱮᱱᱟᱜᱼᱟ, ᱚᱱᱟ ᱫᱚ ᱡᱤᱭᱟᱹᱣ ᱫᱚᱦᱚᱭᱟᱵᱚᱱ ᱥᱟᱱᱟᱢ ᱠᱚ ᱠᱩᱨᱩᱢᱩᱴᱩ ᱠᱟᱛᱮ᱾ ᱱᱚᱣᱟ ᱛᱟᱭᱚᱢ ᱰᱚᱠᱴᱚᱨ ᱥᱚᱨᱮᱱ ᱟᱭᱟᱜ ᱡᱟᱞᱟ ᱚᱱᱚᱬᱦᱮ ᱛᱟᱞᱟᱛᱮ ᱢᱟᱹᱱᱢᱤ ᱡᱤᱭᱚᱱ ᱨᱮᱱᱟᱜ ᱡᱟᱞᱟ, ᱚᱱᱟ ᱟᱵᱚ ᱥᱟᱢᱟᱝ ᱨᱮ ᱥᱟᱵ ᱫᱚᱦᱚ ᱨᱟᱠᱟᱵ ᱟᱠᱟᱫᱟᱭ᱾ ᱟᱛᱳ ᱚᱲᱟᱜ ᱨᱮ ᱛᱟᱦᱮᱱ ᱞᱮᱱᱠᱷᱟᱱ ᱦᱟᱱᱟ ᱱᱟᱣᱟ ᱤᱫᱤᱛᱮ ᱨᱚᱲ ᱥᱤᱬᱤᱡ ᱦᱩᱭᱩᱜᱼᱟ, ᱠᱟᱹᱭᱡᱟᱹ ᱠᱷᱟᱹᱯᱟᱹᱨᱤ ᱦᱚᱸ ᱦᱩᱭᱩᱜᱼᱟ, ᱟᱭᱢᱟ ᱨᱚᱠᱚᱢ ᱟᱱᱟᱴ ᱛᱟᱞᱟᱛᱮ ᱡᱟᱞᱟ ᱠᱮᱫᱟᱭ᱾ ᱢᱩᱪᱟᱹᱫ ᱨᱮ ᱦᱚᱲ ᱫᱚ ᱡᱟᱦᱟᱸ ᱜᱮᱠᱚ ᱢᱮᱱ ᱦᱚᱪᱚ, ᱟᱢ ᱫᱚ ᱠᱟᱹᱢᱤ ᱯᱩᱨᱟᱹᱣ ᱢᱮ, ᱡᱟᱞᱟ ᱠᱟᱛᱮ ᱨᱮᱦᱚᱸ᱾ ᱱᱚᱣᱟ ᱛᱟᱭᱚᱢ ᱨᱟᱡᱮᱱ ᱦᱟᱸᱥᱫᱟ ᱨᱟᱢᱯᱩᱨ, ᱫᱚᱠᱠᱷᱤᱱ ᱫᱤᱱᱟᱡᱽᱯᱩᱨ ᱠᱷᱚᱱᱮ ᱥᱮᱴᱮᱨ ᱞᱮᱱ ᱟᱭᱟᱜ ᱫᱟᱢᱟᱱ ᱚᱱᱚᱬᱦᱮ ᱫᱟᱲᱮ᱾ ᱱᱚᱣᱟ ᱫᱟᱲᱮ ᱫᱚ ᱥᱤᱨᱡᱚᱱ ᱨᱮᱱᱟᱜ ᱫᱟᱲᱮ, ᱫᱷᱤ ᱫᱟᱲᱮ, ᱵᱳᱜᱮ ᱥᱩᱥᱟᱹᱨ ᱨᱮᱱᱟᱜ ᱡᱟᱦᱟᱱ ᱠᱟᱹᱢᱤ ᱦᱚᱨᱟ, ᱚᱱᱟ ᱫᱟᱲᱮ ᱨᱮᱱᱟᱜ ᱠᱟᱛᱷᱟ ᱜᱮ ᱢᱮᱱ ᱟᱠᱟᱫᱟᱭ᱾ ᱥᱤᱨᱡᱚᱱ ᱠᱟᱹᱢᱤ ᱨᱮᱫᱚ ᱟᱵᱚ ᱥᱟᱱᱛᱟᱲ ᱠᱚᱫᱚ ᱡᱟᱣᱜᱮ ᱵᱚᱱ ᱨᱚᱛᱚ ᱢᱮᱱᱟᱜ ᱵᱚᱱᱟ᱾ ᱟᱵᱚᱣᱟᱜ ᱫᱚ ᱤᱱᱟᱹᱜᱮ ᱛᱟᱵᱚᱱ ᱫᱷᱚᱨᱢᱚ᱾ ᱟᱨ ᱚᱱᱟ ᱱᱟᱯᱟᱭ ᱚᱱᱚᱬᱦᱮ ᱜᱟᱵᱟᱱ ᱟᱵᱚ ᱥᱟᱢᱟᱝ ᱨᱮ ᱥᱚᱫᱚᱨᱟᱫ ᱵᱚᱱᱟ᱾ ᱡᱟᱱᱚᱠᱤᱱᱟᱛᱷ ᱦᱟᱸᱥᱫᱟ, ᱡᱷᱟᱲᱜᱨᱟᱢ, ᱟᱭᱟᱜ ᱚᱱᱚᱬᱦᱮ ᱯᱷᱟᱹᱜᱩᱱ ᱠᱩᱭᱞᱤ᱾ ᱯᱷᱟᱹᱜᱩᱱ ᱠᱩᱭᱞᱤ ᱫᱚ ᱯᱷᱟᱹᱜᱩᱱ ᱵᱚᱸᱜᱟ ᱨᱮ ᱠᱩᱭᱞᱤᱭᱟᱜ ᱡᱟᱦᱟᱸ ᱢᱚᱱᱮ ᱨᱮᱱᱟᱜ ᱚᱵᱚᱥᱛᱷᱟ ᱥᱮ ᱟᱭᱟᱜ ᱪᱚᱧᱪᱚᱞᱚᱛᱟ ᱥᱮ ᱟᱭᱟᱜ ᱢᱚᱱᱮ ᱨᱮᱱᱟᱜ ᱦᱟᱹᱞᱵᱟᱹᱞᱤᱭᱟᱹ ᱪᱤᱛᱟᱹᱨ ᱜᱮᱭ ᱥᱟᱵ ᱨᱟᱠᱟᱵ ᱟᱠᱟᱫᱟ᱾ ᱟᱹᱰᱤ ᱱᱟᱯᱟᱭ᱾ ᱠᱩᱢᱟᱨᱤ ᱥᱤᱠᱷᱟ ᱦᱮᱢᱵᱨᱚᱢ, ᱨᱟᱭᱯᱩᱨ, ᱵᱟᱸᱠᱩᱲᱟ ᱠᱷᱚᱱ ᱥᱮᱴᱮᱨ ᱞᱮᱱ ᱟᱭᱟᱜ ᱟᱹᱫᱤᱢ ᱜᱤᱨᱟᱹᱵᱟᱹᱥᱤ ᱱᱚᱣᱟ ᱚᱱᱚᱬᱦᱮ ᱟᱵᱚᱭ ᱚᱬᱦᱮ ᱟᱸᱡᱚᱢᱟᱫ ᱵᱚᱱᱟᱭ᱾ ᱟᱵᱚ ᱟᱹᱫᱤᱢ ᱠᱚ ᱜᱚᱴᱟ ᱜᱮ, ᱡᱮᱞᱮᱠ ᱟᱥᱟᱢ, ᱱᱮᱯᱟᱞ, ᱵᱷᱩᱴᱟᱱ ᱥᱮ ᱩᱲᱤᱥᱥᱟ, ᱵᱮᱝᱜᱚᱞ, ᱡᱷᱟᱲᱠᱷᱚᱸᱰ, ᱜᱚᱴᱟ ᱜᱮ ᱢᱮᱱᱟᱜ ᱵᱚᱱᱟ᱾ ᱟᱵᱚᱣᱟᱜ ᱥᱟᱶᱛᱟ ᱨᱮᱱᱟᱜ ᱠᱟᱹᱢᱤ, ᱨᱚᱲ, ᱞᱟᱠᱪᱟᱨ ᱟᱹᱰᱤ ᱱᱟᱯᱟᱭ᱾ ᱟᱵᱚ ᱟᱹᱫᱤᱵᱟᱹᱥᱤ ᱫᱚ ᱟᱭᱢᱟ ᱜᱟᱛᱟᱠ ᱨᱮᱱ ᱠᱟᱱᱟ ᱵᱚᱱ, ᱦᱳ, ᱢᱩᱱᱰᱟ, ᱞᱟᱲᱠᱟ ᱥᱮ ᱠᱚᱰᱟ ᱮᱢᱟᱱ ᱠᱚ, ᱡᱷᱚᱛᱚ ᱜᱮ ᱡᱮᱡᱟᱨ ᱡᱮᱡᱟᱨ ᱨᱚᱲ ᱞᱟᱠᱪᱟᱨ ᱢᱮᱱᱟᱜᱼᱟ᱾ ᱮᱱ ᱨᱮᱦᱚᱸ ᱱᱟᱯᱟᱭ ᱛᱮ ᱥᱩᱞᱩᱠ ᱛᱮ ᱢᱮᱱᱟᱜ ᱵᱚᱱᱟ ᱟᱨ ᱟᱵᱚ ᱡᱷᱚᱛᱚ ᱦᱚᱲ ᱛᱟᱞᱟ ᱨᱮᱜᱮ ᱢᱤᱫᱴᱮᱱ ᱥᱟᱹᱜᱟᱹᱭ ᱢᱮᱱᱟᱜᱼᱟ᱾ ᱟᱫᱚ ᱱᱤᱛᱚᱜ ᱟᱵᱚ ᱟᱹᱫᱤᱢ ᱜᱤᱨᱟᱹᱵᱟᱹᱥᱤ ᱠᱟᱱ ᱨᱮᱦᱚᱸ ᱵᱚᱱ, ᱟᱵᱚᱣᱟᱜ ᱡᱟᱦᱟᱸ ᱟᱹᱭᱫᱟᱹᱨ ᱥᱮ ᱟᱵᱚ ᱪᱮᱫᱟᱜ ᱢᱮᱱᱟᱜ ᱵᱚᱱᱟ ᱛᱟᱭᱚᱢ ᱨᱮ, ᱚᱱᱟ ᱠᱟᱛᱷᱟ ᱜᱮ ᱞᱟᱹᱭ ᱥᱚᱫᱚᱨ ᱟᱠᱟᱫ ᱵᱚᱱᱟ᱾ ᱱᱚᱣᱟ ᱛᱟᱭᱚᱢ ᱯᱟᱞᱮ ᱱᱮᱥ ᱦᱚᱸᱭ ᱟᱠᱟᱞ ᱜᱮᱭᱟ᱾ ᱪᱟᱸᱫᱽᱨᱟᱭ ᱠᱤᱥᱠᱩ ᱨᱚᱜᱷᱩᱱᱟᱛᱷᱫᱤ ᱵᱚᱦᱚᱲᱫᱟ, ᱩᱲᱤᱥᱥᱟ ᱠᱷᱚᱱᱮ ᱥᱮᱴᱮᱨ ᱞᱮᱱ᱾ ᱯᱟᱞᱮ ᱱᱮᱥ ᱦᱚᱸᱭ ᱟᱠᱟᱞ ᱜᱮᱭᱟ ᱟᱭᱟᱜ ᱫᱟᱢᱟᱱ ᱚᱱᱚᱬᱦᱮ ᱟᱵᱚ ᱥᱟᱢᱟᱝ ᱨᱮ ᱥᱚᱫᱚᱨ ᱠᱮᱫᱟᱭ᱾ ᱟᱠᱟᱞ ᱫᱚ ᱪᱟᱹᱥᱤ ᱦᱚᱲ ᱜᱮᱠᱚ ᱵᱩᱡᱷᱟᱹᱣᱟ, ᱪᱮᱫᱟᱜ ᱵᱟᱝᱢᱟ ᱩᱱᱠᱩ ᱫᱚ ᱯᱨᱚᱠᱤᱛᱤ ᱪᱮᱛᱟᱱ ᱨᱮ ᱱᱤᱨᱵᱷᱚᱨ ᱦᱚᱲ᱾ ᱵᱟᱭ ᱫᱟᱜ ᱞᱮᱠᱷᱟᱱ ᱠᱟᱹᱢᱤ ᱪᱟᱥ ᱨᱮ ᱵᱟᱝ ᱜᱟᱱᱚᱜᱼᱟ᱾ ᱟᱫᱚ ᱚᱱᱟ ᱛᱟᱠ ᱨᱮ ᱢᱤᱫ ᱵᱟᱹᱵᱩᱭ ᱢᱮᱛᱟᱭ ᱠᱟᱱᱟ, ᱟᱢ ᱫᱚ ᱚᱞᱚᱜ ᱯᱟᱲᱦᱟᱣ ᱨᱮᱱᱟᱜ ᱨᱤᱠᱟᱹᱭ ᱢᱮ᱾ ᱚᱞᱚᱜ ᱯᱟᱲᱦᱟᱣ ᱨᱮᱱᱟᱜ ᱜᱚᱱᱚᱝ ᱫᱚ ᱫᱮᱥ ᱨᱮ ᱫᱤᱥᱚᱢ ᱨᱮ ᱡᱟᱣᱜᱮ ᱛᱟᱦᱮᱱᱟ, ᱚᱱᱟᱜᱮ ᱠᱟᱹᱢᱤ ᱛᱟᱵᱚᱱ ᱢᱮ᱾ ᱟᱢ ᱫᱚᱢ ᱚᱠᱚᱭ ᱠᱟᱱᱟ? ᱥᱩᱨᱟᱹᱭ ᱦᱮᱢᱵᱨᱚᱢ, ᱢᱩᱥᱟᱵᱚᱱᱤ, ᱯᱩᱨᱵᱚ ᱥᱤᱝᱵᱷᱩᱢ, ᱡᱷᱟᱲᱠᱷᱚᱸᱰ ᱠᱷᱚᱱᱮ ᱥᱮᱴᱮᱨ ᱞᱮᱱ᱾ ᱩᱱᱤᱭᱟᱜ ᱟᱢ ᱫᱚᱢ ᱚᱠᱚᱭ ᱠᱟᱱᱟ? ᱟᱡ ᱟᱡ ᱛᱮᱜᱮ ᱚᱱᱟ ᱫᱚ ᱠᱩᱠᱞᱤ ᱫᱚᱦᱚ ᱟᱠᱟᱫᱟ ᱚᱱᱚᱬᱦᱮ ᱛᱟᱞᱟᱛᱮ᱾ ᱫᱤᱱᱟᱹᱢ ᱨᱮᱱᱟᱜ ᱠᱟᱹᱢᱤ ᱠᱟᱹᱥᱱᱤ, ᱩᱭᱦᱟᱹᱨ ᱨᱮ, ᱜᱤᱛᱤᱡ ᱨᱮ, ᱫᱩᱲᱩᱵ ᱨᱮ, ᱚᱠᱚᱭ ᱪᱚ ᱟᱡ ᱥᱩᱨ ᱨᱮ ᱦᱤᱡᱩᱜ ᱟᱭ, ᱟᱡ ᱮ ᱵᱮᱨᱮᱫ ᱮᱭᱟᱭ, ᱩᱭᱦᱟᱹᱨᱟᱭᱟᱭ, ᱵᱩᱠᱲᱩᱭᱟᱭ, ᱵᱟᱱᱟᱢ ᱛᱟᱨᱟᱭᱟᱭ, ᱫᱩᱠ ᱛᱟᱨᱠᱚᱣᱟᱭᱟ᱾ ᱡᱚᱛᱚ ᱨᱮᱜᱮ ᱱᱚᱝᱠᱟ ᱢᱤᱫ ᱦᱚᱲ ᱚᱠᱚᱭ ᱪᱚᱭ ᱟᱹᱭᱠᱟᱹᱣᱮᱭᱟᱭ, ᱟᱫᱚ ᱠᱩᱠᱞᱤ ᱛᱟᱭ, "ᱟᱢ ᱫᱚᱢ ᱚᱠᱚᱭ ᱠᱟᱱᱟᱢ?" ᱥᱮᱨᱮᱧ, ᱢᱟᱱᱥᱤᱝ ᱥᱚᱨᱮᱱ᱾ ᱢᱟᱱᱥᱤᱝ ᱥᱚᱨᱮᱱ ᱫᱚ ᱡᱟᱣ ᱫᱤᱱ ᱜᱮ ᱱᱟᱯᱟᱭ ᱱᱟᱯᱟᱭ ᱥᱮᱨᱮᱧᱮ ᱟᱬᱛᱤ ᱟᱹᱜᱩᱣᱟᱵᱚᱱ ᱠᱟᱱᱟ᱾ ᱫᱚᱝ ᱥᱮᱨᱮᱧ ᱟᱵᱚᱭ ᱩᱭᱦᱟᱹᱨ ᱦᱚᱪᱚ ᱠᱮᱫ ᱵᱚᱱᱟ᱾ ᱟᱵᱚ ᱠᱷᱮᱨᱣᱟᱞ ᱟᱹᱫᱤᱢ ᱡᱟᱹᱛᱤ ᱦᱩᱭ ᱠᱟᱛᱮ ᱦᱚᱸ ᱪᱤᱠᱟᱹ ᱞᱮᱠᱟᱛᱮᱵᱚᱱ ᱛᱟᱭᱚᱢ ᱟᱠᱟᱱᱟ? ᱚᱞᱚᱜ ᱯᱟᱲᱦᱟᱣ ᱵᱟᱝᱛᱮ, ᱵᱟᱹᱱᱤᱡᱽ ᱵᱮᱯᱟᱨ ᱵᱟᱝᱛᱮ ᱟᱵᱚ ᱵᱚᱱ ᱛᱟᱭᱚᱢ ᱟᱠᱟᱱᱟ᱾ ᱦᱟᱺᱰᱤ ᱯᱟᱹᱣᱨᱟᱹ ᱱᱤᱥᱟᱹ ᱟᱨ ᱦᱤᱸᱥᱟᱹ ᱥᱩᱭᱟᱹ ᱛᱮᱵᱚᱱ ᱛᱟᱭᱚᱢ ᱟᱠᱟᱱᱟ᱾ ᱦᱤᱸᱥᱟᱹ ᱥᱩᱭᱟᱹ ᱛᱮᱵᱚᱱ ᱯᱮᱨᱮᱡ ᱟᱠᱟᱱ ᱛᱮ ᱟᱵᱚᱣᱟᱜ ᱞᱟᱦᱟᱱᱛᱤ ᱵᱟᱝ ᱦᱩᱭᱩᱜ ᱠᱟᱱᱟ᱾ ᱟᱹᱰᱤ ᱱᱟᱯᱟᱭ ᱥᱮᱨᱮᱧ᱾ ᱚᱱᱟ ᱛᱟᱭᱚᱢ ᱥᱩᱠᱫᱮᱵ ᱦᱮᱢᱵᱨᱚᱢ ᱢᱟᱱᱵᱟᱡᱟᱨ ᱯᱩᱨᱩᱞᱤᱭᱟᱹ ᱠᱷᱚᱱ ᱥᱮᱴᱮᱨ ᱞᱮᱱ ᱛᱟᱵᱚᱱᱟ᱾ ᱟᱭᱟᱜ ᱫᱟᱢᱟᱱ ᱚᱱᱚᱬᱦᱮ ᱯᱷᱟᱹᱠᱲᱟᱹᱜ᱾ ᱯᱷᱟᱹᱠᱲᱟᱹᱜ ᱥᱟᱹᱨᱤᱜᱮ, ᱯᱷᱟᱹᱠᱲᱟᱹᱜ ᱨᱮᱱᱟᱜ ᱡᱟᱦᱟᱸ ᱠᱟᱹᱢᱤ ᱠᱟᱹᱥᱱᱤ, ᱚᱱᱟ ᱟᱭᱟᱜ ᱚᱱᱚᱬᱦᱮ ᱛᱟᱞᱟᱛᱮ ᱟᱹᱰᱤ ᱱᱟᱯᱟᱭᱮ ᱜᱟᱵᱟᱱ ᱟᱠᱟᱫᱟ᱾ ᱯᱷᱟᱹᱠᱲᱟᱹᱜ ᱡᱮᱢᱚᱱ ᱱᱟᱯᱟᱭ ᱛᱮ ᱫᱚᱦᱚ ᱥᱮ ᱵᱤᱠᱚᱞ ᱞᱮᱱᱠᱷᱟᱱ ᱵᱟᱝ ᱜᱟᱱᱚᱜᱼᱟ᱾ ᱯᱷᱟᱹᱠᱲᱟᱹᱜ ᱫᱚ ᱵᱟᱨᱭᱟ ᱢᱤᱫ ᱥᱟᱶᱛᱮ ᱞᱟᱲᱟᱣ ᱠᱟᱛᱮ ᱛᱚᱵᱮᱭᱟᱱᱟ ᱥᱮᱨᱢᱟ ᱥᱚᱨ ᱪᱚᱴ ᱨᱮᱢ ᱩᱰᱟᱹᱣ ᱫᱟᱲᱮᱭᱟᱜᱼᱟ᱾ ᱯᱷᱟᱹᱠᱲᱟᱹᱜ ᱛᱟᱦᱮᱸ ᱞᱮᱱᱠᱷᱟᱱ ᱟᱞᱜᱟ ᱛᱮᱜᱮ ᱟᱢ ᱥᱮᱨᱢᱟ ᱞᱟᱯᱷᱟᱝ ᱨᱮᱢ ᱢᱤᱫ ᱪᱟᱞᱟᱣ ᱫᱟᱲᱮᱭᱟᱜᱼᱟ ᱟᱨ ᱱᱟᱯᱟᱭ ᱛᱮᱢ ᱛᱟᱦᱮᱸ ᱫᱟᱲᱮᱭᱟᱜᱼᱟ᱾ ᱟᱫᱚ ᱚᱱᱟ ᱯᱷᱟᱹᱠᱲᱟᱹᱜ ᱤᱫᱤ ᱠᱟᱛᱮ ᱜᱮ ᱟᱭᱟᱜ ᱜᱟᱵᱟᱱ ᱟᱹᱰᱤ ᱥᱚᱨᱮᱥ ᱜᱟᱵᱟᱱ᱾ ᱮᱱᱦᱚᱸ ᱪᱮᱫᱟᱜ ᱚᱨᱪᱚᱱᱟ ᱦᱮᱢᱵᱨᱚᱢ, ᱠᱩᱸᱭᱰᱤ ᱢᱤᱨᱩ, ᱠᱟᱥᱤᱯᱩᱨ, ᱯᱩᱨᱩᱞᱤᱭᱟᱹ ᱠᱷᱚᱱᱮ ᱥᱮᱴᱮᱨ ᱞᱮᱱ ᱛᱟᱵᱚᱱᱟ᱾ ᱠᱩᱠᱞᱤ ᱛᱟᱭ, ᱮᱱᱦᱚᱸ ᱪᱮᱫᱟᱜ ᱟᱹᱫᱤᱢ ᱟᱵᱚ ᱦᱚᱨ ᱵᱤᱨ ᱟᱨ ᱟᱵᱚᱣᱟᱜ ᱥᱟᱶᱛᱟ ᱞᱟᱭ ᱞᱟᱠᱪᱟᱨ ᱢᱮᱱᱟᱜ ᱛᱟᱵᱚᱱᱟ, ᱮᱱᱦᱚᱸ ᱪᱮᱫᱟᱜ ᱟᱵᱚ ᱫᱚ ᱛᱟᱭᱚᱢ ᱨᱮ? ᱛᱚᱵᱮ ᱟᱵᱚ ᱡᱩᱢᱤᱫ ᱡᱤᱜᱤᱫ ᱨᱮ ᱫᱚᱦᱚᱭᱟᱵᱚᱱ᱾ ᱟᱵᱚᱣᱟᱜ ᱱᱚᱣᱟ ᱥᱟᱶᱛᱟ ᱞᱟᱭᱼᱞᱟᱠᱪᱟᱨ ᱵᱟᱧᱪᱟᱣ ᱞᱟᱹᱜᱤᱫ ᱟᱨ ᱞᱟᱦᱟ ᱤᱫᱤ ᱞᱟᱹᱜᱤᱫ᱾ ᱵᱟᱡᱟᱨ ᱠᱟᱹᱢᱤ ᱠᱩᱲᱤ ᱨᱟᱢᱞᱟᱞ ᱴᱩᱰᱩ ᱵᱟᱸᱠᱩᱲᱟ ᱠᱷᱚᱱᱮ ᱥᱮᱴᱮᱨᱮᱱ ᱛᱟᱵᱚᱱᱟ᱾ ᱟᱭᱟᱜ ᱫᱟᱢᱟᱱ ᱚᱱᱚᱬᱦᱮ ᱵᱟᱡᱟᱨ ᱠᱟᱹᱢᱤ ᱠᱩᱲᱤ ᱥᱟᱹᱨᱤᱜᱮ ᱮᱠᱫᱚᱢ ᱱᱤᱪᱷᱚᱨᱟ ᱱᱤᱛ ᱨᱮᱱ ᱵᱟᱡᱟᱨ ᱠᱟᱹᱢᱤ ᱠᱩᱲᱤ ᱠᱚᱣᱟᱜ ᱪᱤᱛᱟᱹᱨ ᱜᱮ ᱥᱚᱫᱚᱨ ᱟᱠᱟᱫᱟᱭ᱾ ᱵᱟᱡᱟᱨ ᱠᱟᱹᱢᱤ ᱠᱩᱲᱤ ᱠᱚᱫᱚ ᱵᱷᱟᱜᱮ ᱢᱮᱫ ᱛᱮ ᱡᱮᱢᱚᱱ ᱵᱟᱠᱚ ᱧᱮᱞ ᱠᱚᱣᱟ, ᱢᱮᱱᱠᱷᱟᱱ ᱩᱱᱠᱩ ᱦᱚᱸ ᱜᱷᱟᱨᱚᱸᱡᱽ ᱠᱚ ᱵᱟᱜᱟᱣ ᱤᱫᱤᱭᱮᱫᱟ, ᱥᱮ ᱢᱤᱫᱴᱮᱱ ᱜᱷᱟᱨᱚᱸᱡᱽ ᱨᱮᱱ ᱥᱚᱢᱯᱚᱫ ᱠᱟᱱᱟ ᱠᱚ᱾ ᱵᱚᱠᱚ ᱵᱚᱭᱦᱟ ᱠᱚ ᱯᱟᱲᱦᱟᱣᱮᱫ ᱠᱚᱣᱟ, ᱮᱸᱜᱟᱛ ᱟᱯᱟᱛ ᱠᱚ ᱧᱮᱞᱮᱫ ᱠᱚᱣᱟ, ᱮᱱ ᱨᱮᱦᱚᱸ ᱩᱱᱠᱩ ᱫᱚ ᱵᱟᱡᱟᱨ ᱠᱟᱹᱢᱤ ᱠᱩᱲᱤ ᱢᱮᱱᱛᱮ ᱟᱵᱚ ᱡᱷᱚᱛᱚ ᱜᱮᱵᱚᱱ ᱧᱮᱞ ᱠᱚᱣᱟ᱾ ᱱᱚᱣᱟ ᱫᱚ ᱢᱮᱱᱠᱷᱟᱱ ᱴᱷᱤᱠ ᱫᱚ ᱵᱟᱝ ᱠᱟᱱᱟ᱾ ᱚᱱᱟ ᱛᱟᱭᱚᱢ ᱠᱟᱯᱩᱨ ᱢᱩᱱᱤ ᱧᱩᱛᱩᱢᱟᱱ ᱚᱱᱚᱬᱦᱮ ᱢᱟᱱᱚᱛᱟᱱ ᱵᱳᱭᱫᱚᱱᱟᱛᱷ ᱦᱟᱸᱥᱫᱟ ᱥᱤᱨᱤᱡᱟᱞᱟ ᱡᱷᱟᱲᱜᱨᱟᱢ ᱠᱷᱚᱱᱮ ᱥᱮᱴᱮᱨ ᱞᱮᱱ ᱛᱟᱵᱚᱱᱟ᱾ ᱟᱹᱰᱤ ᱫᱟᱢᱟᱱ ᱚᱱᱚᱬᱦᱮ ᱠᱟᱯᱩᱨ ᱢᱩᱱᱤ ᱱᱤᱪᱷᱚᱨᱟ ᱛᱤᱨᱞᱟᱹ ᱯᱟᱛᱟ ᱯᱚᱨᱚᱵᱽ ᱪᱟᱞᱟᱣ ᱨᱮᱱᱟᱜ ᱠᱟᱛᱷᱟᱭ ᱞᱟᱹᱭ ᱟᱠᱟᱫ ᱨᱮᱦᱚᱸᱭ, ᱟᱭᱟᱜ ᱚᱱᱛᱚᱨ ᱨᱮ ᱟᱨᱦᱚᱸ ᱢᱤᱫ ᱩᱭᱦᱟᱹᱨ ᱢᱚᱱᱮᱨᱮ ᱟᱸᱠᱟᱣ ᱠᱟᱫᱟᱭ᱾ ᱫᱩᱞᱟᱹᱲᱤᱭᱟᱜ ᱱᱟᱱᱟ ᱦᱩᱱᱟᱹᱨ ᱪᱚᱨᱚᱠ ᱪᱤᱛᱟᱹᱨ᱾ ᱢᱟᱱᱚᱛᱟᱱ ᱵᱳᱭᱫᱚᱱᱟᱛᱷ ᱦᱟᱸᱥᱫᱟ, ᱥᱤᱨᱤᱡᱟᱞᱟ, ᱟᱹᱰᱤ ᱱᱟᱯᱟᱭ ᱚᱱᱚᱬᱦᱮ ᱠᱟᱯᱩᱨ ᱢᱩᱱᱤ ᱟᱵᱚᱭ ᱥᱚᱫᱚᱨᱟᱜ ᱵᱚᱱᱟ᱾ ᱨᱟᱢᱯᱚᱫᱚ ᱢᱟᱱᱰᱤ, ᱥᱟᱜᱚᱨ ᱫᱤᱜᱷᱤ, ᱢᱩᱨᱥᱤᱫᱟᱵᱟᱫᱽ᱾ ᱟᱡᱟᱜ ᱚᱱᱚᱬᱦᱮ ᱡᱟᱹᱯᱩᱫ᱾ ᱡᱟᱹᱯᱩᱫ ᱫᱤᱱ ᱨᱮᱱᱟᱜ ᱪᱤᱛᱟᱹᱨ ᱟᱹᱰᱤ ᱱᱟᱯᱟᱭ ᱜᱮ ᱞᱟᱹᱭ ᱥᱚᱫᱚᱨᱟᱜ ᱵᱚᱱᱟ᱾ ᱡᱟᱹᱯᱩᱫ ᱫᱤᱱ ᱨᱮᱱᱟᱜ ᱡᱟᱦᱟᱸ ᱫᱟᱜ ᱡᱟᱹᱲᱤ ᱦᱩᱭᱩᱜᱼᱟ ᱟᱨ ᱦᱚᱭ ᱦᱤᱸᱥᱤᱫ ᱚᱠᱟ ᱞᱮᱠᱟ ᱛᱟᱦᱮᱱᱟ, ᱚᱱᱟ ᱟᱭᱟᱜ ᱚᱱᱚᱬᱦᱮ ᱛᱟᱞᱟᱛᱮ ᱥᱚᱫᱚᱨ ᱟᱠᱟᱫᱟ᱾ ᱚᱱᱟ ᱛᱟᱭᱚᱢ ᱡᱚᱜᱚᱱᱱᱟᱛᱷ ᱥᱚᱨᱮᱱ, ᱯᱩᱨᱩᱫᱷᱩᱞ ᱚᱱᱚᱲᱦᱤᱭᱟᱹ, ᱠᱷᱟᱛᱲᱟ ᱵᱟᱸᱠᱩᱲᱟ ᱠᱷᱚᱱᱮ ᱥᱮᱴᱮᱨ ᱞᱮᱱ ᱛᱟᱵᱚᱱᱟ ᱟᱭᱟᱜ ᱫᱟᱢᱟᱱ ᱚᱱᱚᱬᱦᱮ ᱱᱟᱜᱟᱢ᱾ ᱱᱟᱜᱟᱢ ᱢᱟᱹᱱᱢᱤ ᱡᱤᱭᱚᱱ ᱨᱮ ᱟᱵᱚᱣᱟᱜ ᱚᱠᱟ ᱞᱮᱠᱟ ᱡᱟᱱᱟᱢ ᱞᱮᱠᱷᱟᱱ ᱜᱩᱡᱩᱜ ᱟᱵᱚᱱ, ᱛᱚᱯᱟ ᱵᱚᱱᱟ ᱠᱚ, ᱟᱨᱚ ᱛᱚᱯᱟ ᱠᱟᱛᱮᱫ ᱚᱠᱟ ᱥᱚᱢᱚᱭ ᱫᱚ ᱠᱚ ᱛᱟᱲᱟᱣ ᱩᱰᱩᱝ ᱠᱟᱛᱮᱫ ᱡᱟᱦᱟᱱᱟᱜ ᱜᱮ ᱟᱫᱚ ᱠᱚ ᱱᱟᱜᱟᱢ ᱠᱚ ᱛᱮᱭᱟᱨᱟ, ᱚᱱᱟ ᱠᱟᱛᱷᱟ ᱜᱮᱭ ᱞᱟᱹᱭ ᱦᱚᱪᱚ ᱠᱟᱫᱟ᱾ ᱱᱚᱣᱟ ᱫᱚ ᱚᱱᱛᱚᱨᱱᱤᱦᱤᱛᱚ ᱢᱤᱫᱴᱮᱱ ᱮᱴᱟᱜ ᱟᱭᱟᱜ ᱢᱚᱱᱮ ᱨᱮᱱᱟᱜ ᱠᱟᱛᱷᱟ ᱞᱟᱹᱭ ᱥᱟᱱᱟ ᱟᱠᱟᱫᱮᱭᱟ᱾ ᱥᱚᱢᱚᱞᱟ ᱦᱮᱢᱵᱨᱚᱢ, ᱨᱮᱰᱤᱭᱳ ᱟᱨᱴᱤᱥᱴ, ᱢᱩᱪᱟᱹᱫ ᱨᱮ ᱟᱹᱰᱤ ᱱᱟᱯᱟᱭ ᱥᱮᱨᱮᱧᱟᱜ ᱵᱚᱱᱟᱭ᱾ ᱟᱭᱟᱜ ᱞᱤᱴᱷᱩᱨ ᱨᱟᱦᱟᱛᱮ ᱟᱵᱚ ᱴᱷᱮᱱ ᱥᱮᱨᱮᱧ ᱮ ᱟᱬᱛᱤ ᱠᱮᱫᱟᱭ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ 25 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱠᱚ ᱥᱮᱞᱮᱫ ᱞᱮᱱ ᱛᱟᱵᱚᱱᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨᱤᱧ ᱪᱟᱞ ᱟᱠᱚ ᱠᱟᱱᱟ᱾ ᱟᱠᱚᱣᱟᱜ ᱱᱚᱣᱟ ᱟᱠᱷᱲᱟ ᱨᱮ ᱥᱮᱞᱮᱫ, ᱱᱚᱣᱟ ᱟᱠᱷᱲᱟ ᱨᱮᱱᱟᱜ ᱢᱟᱹᱱ ᱢᱚᱨᱡᱟᱫᱟ ᱟᱹᱰᱤ ᱨᱟᱠᱟᱵ ᱟᱠᱟᱫᱟ᱾ ᱟᱨ ᱱᱚᱰᱮᱱᱟᱜ ᱡᱟᱦᱟᱸ ᱠᱟᱹᱢᱤ ᱠᱟᱹᱥᱱᱤ ᱟᱨᱚ ᱠᱤᱥᱟᱹᱲ ᱟᱠᱟᱱᱟ᱾ ᱚᱱᱟ ᱤᱫᱤ ᱠᱟᱛᱮ ᱥᱟᱱᱟᱢ ᱠᱚᱜᱮ ᱡᱟᱦᱟᱸᱭ ᱠᱚ ᱥᱮᱞᱮᱫ ᱞᱮᱱ ᱛᱟᱵᱚᱱᱟ, ᱟᱠᱷᱲᱟ ᱪᱟᱪᱞᱟᱣ ᱠᱷᱚᱱ ᱮᱦᱚᱵ ᱠᱟᱛᱮ ᱮᱛᱚᱦᱚᱵ ᱠᱟᱛᱷᱟ, ᱮᱱᱮᱡ ᱥᱮᱨᱮᱧ ᱨᱮ, ᱚᱱᱚᱬᱦᱮ ᱨᱮ, ᱥᱟᱱᱟᱢ ᱠᱚᱜᱮ ᱟᱨᱚ ᱤᱧ ᱯᱟᱦᱴᱟ ᱥᱮᱫ ᱠᱷᱚᱱ ᱫᱚᱥᱟᱨ ᱠᱟᱨᱛᱮ ᱟᱭᱢᱟ ᱟᱭᱢᱟ ᱥᱟᱨᱦᱟᱣ᱾ ᱥᱟᱶᱛᱮ ᱱᱮᱦᱚᱨ ᱛᱟᱦᱮᱱ ᱠᱟᱱᱟ, ᱛᱟᱭᱚᱢ ᱞᱮᱠᱟᱱ ᱫᱤᱱ ᱨᱮᱦᱚᱸ ᱟᱨᱚ ᱱᱚᱝᱠᱟ ᱜᱮᱠᱚ ᱥᱮᱞᱮᱫᱚᱜᱼᱟ ᱟᱨ ᱟᱵᱚᱣᱟᱜ ᱱᱚᱣᱟ ᱟᱠᱷᱲᱟ ᱠᱚ ᱥᱟᱹᱠᱷᱤ ᱥᱚᱵᱷᱟᱭ ᱛᱟᱵᱚᱱᱟ᱾ ᱥᱟᱶᱛᱮ ᱛᱮᱦᱮᱧ ᱡᱟᱦᱟᱸ ᱱᱚᱣᱟ ᱟᱠᱷᱲᱟ ᱠᱚ ᱟᱸᱡᱚᱢ ᱠᱮᱫ ᱛᱟᱵᱚᱱᱟ ᱜᱩᱜᱩᱞ ᱢᱤᱴ ᱛᱟᱞᱟᱛᱮ, ᱩᱱᱠᱩ ᱦᱚᱸ ᱱᱚᱣᱟ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱨ ᱱᱚᱣᱟ ᱟᱠᱷᱲᱟ ᱡᱟᱦᱟᱸ ᱫᱤᱥᱚᱢ ᱦᱚᱲ ᱛᱟᱞᱟ ᱨᱮᱠᱤᱱ ᱯᱟᱥᱱᱟᱣᱮᱫ ᱛᱟᱵᱚᱱ ᱫᱚ ᱴᱮᱠᱱᱤᱥᱤᱭᱟᱱ, ᱩᱱᱠᱤᱱ ᱜᱚᱢᱠᱮ ᱛᱟᱹᱠᱤᱱ ᱦᱚᱸ ᱟᱭᱢᱟ ᱟᱭᱢᱟ ᱥᱟᱨᱦᱟᱣ᱾ ᱱᱚᱝᱠᱟ ᱜᱮ ᱟᱵᱚ ᱥᱟᱶᱛᱮ ᱡᱚᱯᱲᱟᱣ ᱠᱤᱱ ᱛᱟᱦᱮᱱᱟ ᱟᱨ ᱜᱚᱲᱚ ᱠᱤᱱ ᱮᱢ ᱤᱫᱤᱭᱟ, ᱱᱚᱣᱟ ᱟᱸᱥ ᱫᱚ ᱦᱩᱭᱩᱜ ᱠᱟᱱᱟ᱾ ᱢᱩᱪᱟᱹᱫ ᱨᱮ ᱱᱤᱭᱟᱹᱜᱤᱧ ᱢᱮᱱᱟ, ᱛᱮᱦᱮᱧᱟᱜ ᱟᱠᱷᱲᱟ ᱡᱮᱢᱚᱱ ᱦᱩᱭᱮᱱ ᱛᱟᱵᱚᱱᱟ, ᱜᱟᱯᱟ ᱦᱚᱸ ᱱᱚᱝᱠᱟ ᱜᱮ ᱦᱩᱭᱩᱜ ᱛᱟᱵᱚᱱᱟ᱾ ᱚᱱᱟ ᱨᱮᱦᱚᱸ ᱚᱱᱠᱟ ᱜᱮᱵᱚᱱ ᱥᱮᱞᱮᱫᱚᱜᱼᱟ, ᱟᱸᱡᱚᱢ ᱥᱟᱸᱜᱮᱭᱟᱵᱚᱱ ᱟᱨ ᱟᱵᱚᱣᱟᱜ ᱚᱱᱚᱬᱦᱮ ᱱᱚᱣᱟ ᱟᱠᱷᱲᱟ ᱫᱚᱵᱚᱱ ᱡᱚᱢᱠᱟᱣ ᱫᱚᱦᱚᱭ ᱛᱟᱵᱚᱱᱟ᱾ ᱢᱟ ᱮᱱᱠᱷᱟᱱ ᱟᱫᱚ ᱵᱟᱝ ᱵᱮᱥᱤ ᱡᱮᱞᱮᱧ ᱠᱟᱛᱮ ᱥᱟᱱᱟᱢ ᱠᱚ ᱟᱨᱦᱚᱸ ᱥᱟᱨᱦᱟᱣ ᱵᱟᱲᱟᱭ ᱦᱚᱪᱚ ᱠᱟᱛᱮ ᱠᱷᱟᱴᱚ ᱢᱟᱪᱷᱟ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ ᱜᱮ᱾ ᱟᱸᱡᱚᱢ ᱠᱮᱫᱟ ᱵᱚᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱤᱫ ᱜᱟᱹᱠᱷᱩᱲ ᱥᱚᱦᱮᱫ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮᱭᱟᱜ ᱥᱟᱨᱦᱟᱣᱱᱟ ᱠᱟᱛᱷᱟ᱾ ᱟᱹᱰᱤ ᱢᱚᱸᱡᱽ ᱛᱮ, ᱟᱹᱰᱤ ᱱᱟᱯᱟᱭ ᱛᱮ ᱥᱟᱱᱟᱢ ᱠᱚ ᱥᱟᱨᱦᱟᱣᱱᱟᱭ ᱪᱟᱞᱟᱫ ᱵᱚᱱᱟ᱾ ᱟᱨ ᱥᱟᱱᱟᱢ ᱚᱱᱚᱬᱦᱤᱭᱟᱹ ᱠᱚᱣᱟᱜ ᱚᱱᱚᱞ ᱟᱹᱰᱤ ᱢᱚᱸᱡᱽ ᱛᱮ ᱥᱟᱵ ᱟᱨ ᱟᱹᱰᱤ ᱢᱚᱸᱡᱽ ᱛᱮ ᱥᱟᱱᱟᱢ ᱠᱚᱭ ᱥᱟᱨᱦᱟᱣ ᱯᱩᱨᱟᱹᱣ ᱠᱮᱫ ᱵᱚᱱᱟ᱾ ᱚᱱᱟ ᱠᱷᱟᱹᱛᱤᱨ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱫᱚ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨ ᱚᱱᱟ ᱥᱟᱶᱛᱮ ᱢᱟᱹᱱ ᱢᱟᱱᱚᱛ ᱜᱚᱰ ᱡᱚᱦᱟᱨᱤᱧ ᱪᱟᱞᱟᱭᱟ᱾ ᱟᱠᱷᱲᱟ ᱫᱚ ᱢᱩᱪᱟᱹᱫ ᱨᱮᱜᱮ ᱵᱚᱱ ᱦᱮᱡ ᱥᱮᱴᱮᱨ ᱟᱠᱟᱱᱟ᱾ ᱮᱱᱦᱚᱸ ᱢᱩᱪᱟᱹᱫ ᱢᱟᱲᱟᱝ ᱨᱮ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ᱾ ᱛᱚ ᱛᱮᱦᱮᱧ ᱫᱚ ᱟᱹᱰᱤ ᱠᱚᱡ ᱥᱚᱢᱚᱭ ᱫᱚ ᱵᱤᱞᱚᱢ ᱪᱟᱞᱟᱣ ᱤᱫᱤ ᱠᱟᱱᱟ᱾ ᱟᱫᱚ ᱩᱱᱟᱹᱜ ᱫᱚ ᱜᱟᱞᱢᱟᱨᱟᱣ ᱨᱮᱱᱟᱜ ᱚᱠᱛᱚ ᱦᱚᱸ ᱡᱟᱹᱱᱤᱡ ᱠᱷᱟᱱ ᱟᱵᱚᱱ ᱨᱮᱱ ᱟᱸᱡᱚᱢᱤᱭᱟᱹ ᱠᱚᱦᱚᱸ ᱫᱷᱳᱨᱡᱚ ᱵᱟᱝ ᱛᱟᱦᱮᱱ ᱠᱟᱱ ᱛᱟᱠᱚᱣᱟ᱾ ᱚᱱᱟ ᱦᱚᱸ ᱢᱤᱫᱴᱟᱝ ᱠᱟᱛᱷᱟ ᱫᱚ ᱠᱟᱱ ᱜᱮᱭᱟ ᱱᱟᱝ᱾ ᱛᱚᱵᱮ ᱛᱮᱦᱮᱧ ᱡᱟᱦᱟᱸ ᱚᱱᱚᱬᱦᱮ ᱯᱟᱲᱦᱟᱣ ᱨᱮ ᱟᱵᱚᱱ ᱩᱛᱛᱚᱨ ᱵᱚᱝᱜᱚ ᱠᱷᱚᱱ ᱥᱮ ᱮᱴᱟᱜ ᱮᱴᱟᱜ ᱤᱭᱟᱹ ᱠᱷᱚᱱ, ᱢᱟᱱᱮ ᱨᱟᱡᱽᱡᱚ ᱨᱮᱱ ᱦᱚᱲ ᱠᱚ ᱟᱵᱚᱱ ᱵᱚᱱ ᱧᱟᱢ ᱟᱠᱟᱫ ᱠᱚᱣᱟ, ᱚᱱᱟᱜᱮ ᱨᱟᱹᱥᱠᱟᱹ ᱨᱮᱱᱟᱜ ᱠᱟᱛᱷᱟ᱾ ᱯᱩᱱ ᱦᱚᱲ, ᱢᱚᱬᱮ ᱦᱚᱲ ᱵᱚᱱ ᱧᱟᱢ ᱟᱠᱟᱫ ᱠᱚᱣᱟ, ᱡᱟᱦᱟᱸ ᱫᱚ ᱩᱛᱛᱚᱨ ᱵᱚᱝᱜᱚ ᱥᱮᱫ ᱠᱷᱚᱱ᱾ ᱮᱱᱟᱝ ᱠᱷᱚᱱ ᱩᱛᱛᱚᱨ ᱵᱚᱝᱜᱚ ᱨᱮᱱ ᱚᱱᱚᱬᱦᱤᱭᱟᱹ ᱠᱚᱫᱚ ᱟᱵᱚᱱ ᱠᱚ ᱜᱚᱲᱚ ᱟᱹᱜᱩᱣᱟᱵᱚᱱ ᱠᱟᱱᱟ, ᱟᱨ ᱛᱮᱦᱮᱧ ᱦᱚᱸᱠᱚ ᱜᱚᱲᱚ ᱤᱫᱤᱭᱟᱵᱚᱱ ᱠᱟᱱ ᱜᱮᱭᱟ ᱱᱟᱝ, ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱚᱱᱟ ᱥᱟᱶᱛᱮ ᱢᱤᱫᱴᱟᱝ ᱠᱟᱛᱷᱟᱧ ᱞᱟᱹᱭᱟ ᱱᱟᱝ, ᱱᱚᱣᱟ ᱚᱱᱚᱬᱦᱮ ᱯᱟᱲᱦᱟᱣ ᱟᱠᱷᱲᱟ ᱡᱚᱠᱷᱚᱱ ᱵᱮᱨᱮᱫ ᱮᱱᱟ, ᱩᱱ ᱠᱤᱱᱛᱩ ᱩᱱ ᱚᱠᱛᱚ ᱫᱚ ᱩᱱᱟᱹᱜ ᱫᱚ ᱱᱚᱝᱠᱟ ᱵᱟᱝ ᱛᱟᱦᱮᱸ ᱠᱟᱱᱟ᱾ ᱚᱱᱟ ᱫᱚ ᱵᱟᱨ ᱵᱟᱨᱤᱧ ᱞᱟᱹᱭ ᱮᱫᱟ ᱱᱟᱝ, ᱪᱮᱫᱟᱜ ᱵᱟᱝᱢᱟ ᱱᱚᱣᱟ ᱠᱟᱛᱷᱟ ᱫᱚ ᱵᱟᱨ ᱵᱟᱨ ᱤᱧᱟᱹᱜ ᱚᱱᱛᱚᱨ ᱢᱚᱱᱮ ᱡᱤᱣᱤ ᱨᱮ ᱩᱭᱦᱟᱹᱨ ᱨᱮ ᱟᱹᱜᱩᱭᱟᱭ᱾ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱡᱮ ᱱᱩᱱ ᱢᱟᱨᱟᱝ ᱡᱟᱭᱜᱟ ᱨᱮ ᱪᱟᱯᱷᱮᱲ ᱨᱟᱠᱟᱵ ᱦᱟᱨᱟ ᱵᱩᱨᱩᱜᱼᱟ, ᱱᱚᱜᱼᱚ ᱱᱚᱣᱟ ᱠᱷᱟᱹᱛᱤᱨ ᱜᱮ ᱟᱯᱮ ᱠᱚ ᱫᱟᱨᱟᱭ ᱛᱮ ᱱᱚᱜᱼᱚ ᱱᱚᱣᱟ ᱠᱚ ᱡᱤᱱᱤᱥ ᱤᱧ ᱫᱚᱧ ᱠᱩᱥᱤᱭᱟᱫᱟ, ᱨᱟᱹᱥᱠᱟᱹ ᱟᱹᱫᱟᱹᱧ᱾ ᱟᱨ ᱦᱟᱯᱮᱱ ᱫᱤᱱ ᱨᱮ ᱱᱚᱝᱠᱟ ᱜᱮ ᱨᱟᱹᱥᱠᱟᱹ ᱛᱮ ᱡᱮᱢᱚᱱ ᱟᱵᱚᱱ ᱚᱱᱚᱬᱦᱮ ᱵᱚᱱ ᱪᱚᱨᱪᱟᱭ ᱢᱟ᱾ ᱚᱱᱚᱬᱦᱮ ᱪᱚᱨᱪᱟ ᱨᱮᱱᱟᱜ ᱠᱟᱨᱚᱱ ᱫᱚ ᱪᱮᱫ? ᱱᱚᱣᱟ ᱫᱚ ᱪᱮᱫ? ᱱᱟᱱᱟ ᱚᱱᱚᱬᱦᱮ ᱫᱚ ᱪᱮᱫ? ᱚᱱᱟ ᱫᱚ ᱵᱟᱨ ᱵᱟᱨ ᱦᱟᱱᱮ ᱮᱱᱟᱝ ᱠᱷᱚᱱ ᱜᱤᱧ ᱞᱟᱹᱭ ᱠᱟᱫᱟ᱾ ᱟᱨᱦᱚᱸ ᱛᱮᱦᱮᱧ ᱥᱚᱭᱞᱮᱱᱫᱨᱚ ᱦᱟᱸᱥᱫᱟ, ᱩᱱᱤ ᱚᱱᱟ ᱚᱱᱚᱬᱦᱮ ᱵᱟᱠᱷᱨᱟ ᱛᱮ ᱟᱹᱰᱤ ᱱᱟᱯᱟᱭᱮ ᱜᱟᱞᱢᱟᱨᱟᱣ ᱟᱫᱟ᱾ ᱛᱚ ᱚᱱᱟ ᱜᱟᱞᱢᱟᱨᱟᱣ ᱛᱟᱞᱟᱨᱮ ᱤᱧ ᱮᱱᱟᱝ ᱠᱷᱚᱱ ᱜᱤᱧ ᱞᱟᱹᱭᱮᱫ ᱛᱟᱦᱮᱸᱫ, ᱱᱩᱭ ᱴᱷᱮᱱ ᱟᱵᱚᱱ ᱟᱢᱫᱟ ᱠᱷᱚᱡ ᱚᱱᱚᱬᱦᱮ ᱵᱟᱠᱷᱨᱟ ᱛᱮᱵᱚᱱ ᱰᱚᱠᱩᱢᱮᱱᱴᱥ ᱵᱚᱱ ᱧᱟᱢᱟ, ᱨᱮᱯᱷᱟᱨ ᱵᱚᱱ ᱧᱟᱢᱟ᱾ ᱛᱚ ᱱᱚᱣᱟ ᱫᱚ ᱟᱵᱚᱱ ᱚᱱᱠᱟᱱ ᱜᱮ ᱢᱤᱫᱴᱟᱝ ᱟᱵᱚᱱᱤᱡ ᱥᱚᱦᱮᱫ ᱞᱮᱠᱟᱛᱮ ᱛᱮᱦᱮᱧ ᱢᱮᱱᱟᱭ ᱛᱟᱵᱚᱱᱟ᱾ ᱟᱵᱚᱱᱤᱡ ᱮᱰᱵᱷᱟᱭᱥᱟᱨᱤ ᱵᱳᱨᱰ ᱨᱮᱵᱚᱱ ᱱᱩᱭ ᱫᱚᱵᱚᱱ ᱟᱹᱜᱩᱭᱮᱭᱟ ᱦᱟᱯᱮᱱ ᱫᱤᱱ ᱨᱮ, ᱮᱵᱚᱝ ᱱᱩᱭ ᱫᱚ ᱛᱟᱦᱮᱱ ᱛᱟᱵᱚᱱᱟ ᱟᱵᱚᱱᱤᱡ ᱯᱩᱨᱩᱫᱷᱩᱞ ᱞᱮᱠᱟᱜᱮ ᱱᱚᱣᱟ ᱚᱱᱚᱬᱦᱮ ᱯᱟᱲᱦᱟᱣ ᱵᱟᱠᱷᱨᱟ ᱛᱮ᱾ ᱛᱚ ᱡᱟᱠ ᱜᱮ, ᱮᱱᱛᱮ ᱨᱮᱦᱚᱸ ᱢᱤᱫᱴᱟᱝ ᱠᱟᱛᱷᱟᱧ ᱞᱟᱹᱭᱟ ᱱᱟᱝ, ᱛᱮᱦᱮᱧ ᱱᱚᱜᱼᱚᱭ ᱡᱮ ᱡᱷᱟᱲᱠᱷᱚᱸᱰ ᱠᱷᱚᱱ ᱠᱚ ᱟᱵᱚᱱ ᱨᱮᱱ ᱠᱚ ᱜᱟᱛᱮ ᱢᱮᱥᱟ ᱟᱠᱟᱱᱟ, ᱩᱲᱤᱥᱥᱟ ᱠᱷᱚᱱ ᱠᱚ ᱜᱟᱛᱮ ᱢᱮᱥᱟᱜ ᱠᱟᱱᱟ, ᱟᱨ ᱟᱵᱚᱱ ᱩᱛᱛᱚᱨ ᱵᱚᱝᱜᱚ, ᱫᱚᱠᱠᱷᱤᱱ ᱵᱚᱝᱜᱚ, ᱱᱚᱜᱼᱚᱭ ᱡᱮ ᱱᱩᱱ ᱢᱟᱨᱟᱝ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ, ᱱᱤᱱᱟᱹᱜ ᱢᱟᱨᱟᱝ ᱮ ᱰᱟᱹᱨ ᱮ ᱯᱟᱲᱦᱟᱣ, ᱰᱟᱹᱨ ᱮᱱᱛᱮ ᱤᱭᱟᱹᱭᱟᱭ, ᱪᱟᱢᱯᱷᱮᱲᱟᱭ, ᱱᱚᱣᱟ ᱫᱚ ᱠᱤᱱᱛᱩ ᱮᱱᱟᱝ ᱫᱚ ᱵᱟᱝ ᱵᱟᱲᱟᱭ ᱛᱟᱦᱮᱸ ᱠᱟᱱᱟ᱾ ᱛᱚ ᱛᱮᱦᱮᱧ ᱵᱟᱲᱟᱭᱮᱱᱟ, ᱟᱵᱚᱱ ᱚᱱᱚᱬᱦᱮ ᱵᱟᱠᱷᱨᱟ ᱛᱮ ᱟᱵᱚᱱ ᱵᱚᱱ ᱵᱩᱡᱷᱟᱹᱣ ᱦᱚᱪᱚ ᱫᱟᱲᱮ ᱜᱚᱫ ᱠᱟᱜ ᱠᱚᱣᱟ ᱱᱟᱝ᱾ ᱟᱵᱚᱱ ᱨᱮᱱ ᱢᱩᱞ ᱡᱟᱭᱜᱟ ᱨᱮᱱᱟᱜ ᱥᱟᱶᱦᱮᱫ ᱪᱚᱨᱪᱟ ᱨᱮᱱᱟᱜ ᱢᱩᱞ ᱡᱟᱭᱜᱟ ᱫᱚ ᱦᱩᱭᱩᱜ ᱠᱟᱱᱟ ᱚᱱᱚᱬᱦᱮ᱾ ᱚᱱᱚᱬᱦᱮ ᱠᱷᱚᱱ ᱜᱮ ᱠᱤᱱᱛᱩ ᱟᱵᱚ ᱫᱚᱵᱚᱱ ᱦᱟᱨᱟ ᱵᱩᱨᱩᱜᱼᱟ᱾ ᱦᱟᱨᱟ ᱵᱩᱨᱩᱭᱟᱵᱚᱱ ᱥᱟᱶᱦᱮᱫ, ᱦᱟᱨᱟ ᱵᱩᱨᱩᱭᱟᱵᱚᱱ ᱯᱟᱹᱨᱥᱤ, ᱦᱟᱨᱟ ᱵᱩᱨᱩᱜᱼᱟ ᱢᱤᱫᱴᱟᱝ ᱡᱟᱭᱜᱟ ᱨᱮ ᱡᱚᱛᱚ ᱦᱚᱲ ᱜᱮᱵᱚᱱ ᱢᱤᱫ ᱛᱷᱚᱨ ᱫᱟᱲᱮᱭᱟᱜᱼᱟ᱾ ᱢᱟᱱᱮ ᱱᱚᱰᱮ ᱫᱚ ᱦᱤᱸᱥᱟᱹ ᱥᱩᱭᱟᱹ ᱟᱹᱲᱤᱥ ᱱᱚᱣᱟ ᱠᱚ ᱠᱤᱱᱛᱩ ᱚᱱᱚᱬᱦᱮ ᱫᱚ ᱡᱚᱛᱚᱭ ᱢᱤᱫ ᱫᱷᱟᱨᱮ ᱨᱮ ᱫᱚᱦᱚ ᱫᱟᱲᱮᱭᱟᱜᱼᱟᱭ᱾ ᱢᱟᱱᱮ ᱢᱤᱫᱴᱟᱝ ᱡᱟᱭᱜᱟ ᱨᱮ ᱩᱱᱤ ᱫᱚ ᱟᱡ ᱵᱤᱥᱚᱨᱡᱚᱱ ᱡᱟᱦᱟᱸ ᱠᱚ ᱢᱮᱛᱟᱜ ᱠᱟᱱᱟ, ᱚᱱᱟ ᱦᱟᱹᱥᱩ ᱡᱟᱞᱟ ᱡᱚᱱᱛᱨᱚᱱᱟ ᱦᱤᱸᱥᱟᱹ ᱥᱩᱭᱟᱹ ᱱᱚᱣᱟ ᱡᱟᱭᱜᱟ ᱫᱚ ᱠᱤᱱᱛᱩ ᱩᱱᱤ ᱮᱛᱚᱢ ᱠᱟᱛᱮ ᱮ ᱪᱟᱞᱟᱣ ᱤᱫᱤ ᱫᱟᱲᱮᱭᱟᱜᱼᱟ᱾ ᱱᱩᱭ ᱫᱚ ᱚᱱᱚᱬᱦᱮ ᱠᱟᱱᱟᱭ᱾ ᱛᱚ ᱱᱚᱰᱮ ᱚᱱᱚᱬᱦᱮ ᱪᱚᱨᱪᱟ ᱨᱮᱱᱟᱜ ᱠᱟᱛᱷᱟ ᱫᱚ ᱤᱧ ᱦᱚᱸ ᱚᱱᱟᱛᱤᱧ ᱢᱚᱱᱮ ᱞᱮᱫᱟ ᱡᱮ ᱚᱱᱚᱬᱦᱮ ᱫᱚᱵᱚᱱ ᱪᱚᱨᱪᱟᱭᱟ᱾ ᱠᱟᱨᱚᱱ ᱦᱩᱭᱩᱜ ᱠᱟᱱᱟ ᱟᱵᱚᱱᱟᱜ ᱫᱤᱥᱚᱢ ᱨᱮ ᱡᱟᱦᱟᱸ ᱦᱤᱸᱥᱟᱹ ᱥᱩᱭᱟᱹ ᱮᱵᱚᱝ ᱟᱹᱲᱤᱥ ᱠᱚ, ᱱᱚᱣᱟ ᱠᱚ ᱡᱤᱱᱤᱥ ᱛᱮ ᱯᱮᱨᱮᱡ ᱪᱟᱵᱟᱭᱮᱱᱟ᱾ ᱯᱨᱚᱛᱛᱮᱠᱴᱤ ᱥᱚᱦᱚᱨ ᱵᱟᱡᱟᱨ ᱥᱮᱫ ᱠᱚᱭᱚᱜ ᱞᱮᱠᱷᱟᱱ ᱜᱮ, ᱟᱛᱳ ᱚᱲᱟᱜ ᱵᱟᱫ ᱠᱟᱛᱮ ᱥᱚᱦᱚᱨ ᱵᱟᱡᱟᱨ ᱥᱮᱫ ᱪᱟᱞᱟᱣ ᱞᱮᱠᱷᱟᱱ ᱜᱮ ᱠᱟᱹᱡ ᱪᱟᱞᱟᱝ ᱠᱟᱛᱷᱟ ᱨᱮ ᱠᱷᱟᱹᱯᱟᱹᱨᱤ ᱥᱟᱶᱛᱮ ᱠᱤᱱᱛᱩ ᱚᱸᱰᱮᱱ ᱦᱚᱲ ᱪᱮᱫ ᱠᱚ ᱪᱤᱠᱟᱹᱭᱮᱫᱟ? ᱠᱟᱛᱷᱟ ᱠᱟᱛᱷᱟ ᱛᱮ ᱠᱟᱛᱷᱟ ᱵᱟᱠᱚ ᱥᱚᱢᱟᱫᱷᱟᱱ ᱫᱟᱲᱮᱭᱟᱜ ᱠᱟᱱ ᱠᱷᱟᱱ ᱩᱱᱠᱩ ᱫᱚᱠᱚ ᱨᱟᱹᱜᱤ ᱪᱚᱲᱟᱝ ᱛᱮ ᱢᱤᱫᱴᱟᱝ ᱵᱳᱢᱟ ᱠᱚ ᱯᱷᱟᱴᱟᱣ ᱠᱮᱫᱟ, ᱠᱤᱝᱵᱟ ᱯᱤᱥᱛᱚᱞ ᱵᱟᱱᱫᱩᱠ ᱠᱚ ᱵᱮᱵᱚᱦᱟᱨ ᱠᱮᱫᱟ᱾ ᱠᱤᱱᱛᱩ ᱟᱛᱳ ᱚᱲᱟᱜ ᱨᱮᱫᱚ ᱚᱱᱟ ᱡᱤᱱᱤᱥ ᱫᱚ ᱵᱟᱹᱱᱩᱜᱼᱟ᱾ ᱱᱚᱜᱼᱚᱭ ᱡᱮ ᱫᱷᱳᱨᱡᱚ ᱥᱚᱡᱽᱡᱚ ᱟᱫ ᱟᱠᱟᱱ, ᱡᱟᱦᱟᱸ ᱫᱚ ᱦᱩᱭᱩᱜ ᱠᱟᱱᱟ, ᱡᱟᱦᱟᱸ ᱱᱩᱠᱩ ᱟᱹᱫᱤᱵᱟᱹᱥᱤ ᱥᱚᱢᱟᱡᱽ ᱵᱮᱵᱚᱥᱛᱷᱟ ᱨᱮᱱ ᱡᱟᱦᱟᱸᱭ ᱦᱚᱲ ᱠᱟᱱᱟ ᱵᱚᱱ, ᱟᱵᱚᱱ ᱫᱚ ᱠᱤᱱᱛᱩ ᱢᱤᱫᱴᱟᱝ ᱡᱤᱱᱤᱥ ᱢᱮᱱᱟᱜᱼᱟ, ᱚᱠᱟ ᱡᱤᱱᱤᱥ ᱵᱟᱢ ᱛᱮᱭᱟᱨ ᱫᱟᱲᱮᱭᱟᱜᱼᱟ, ᱚᱱᱟ ᱡᱤᱱᱤᱥ ᱫᱚ ᱵᱟᱢ ᱱᱚᱥᱴᱚ ᱫᱟᱲᱮᱭᱟᱜᱼᱟ, ᱢᱟᱱᱮ ᱪᱮᱫ, ᱵᱟᱢ ᱫᱷᱚᱝᱥᱚ ᱫᱟᱲᱮᱭᱟᱜᱼᱟ᱾ ᱱᱚᱜᱼᱚ ᱱᱚᱣᱟ ᱫᱚ ᱥᱟᱱᱛᱟᱲ ᱥᱚᱢᱟᱡᱽ ᱨᱮᱱᱟᱜ ᱢᱤᱫᱴᱟᱝ ᱡᱟᱭᱜᱟ, ᱱᱚᱣᱟ ᱫᱚ ᱟᱭᱟᱜ ᱯᱟᱹᱛᱭᱟᱹᱣ, ᱟᱭᱟᱜ ᱫᱷᱚᱨᱢᱚ, ᱟᱭᱟᱜ ᱫᱷᱚᱨᱢᱚ ᱪᱮᱛᱟᱱ ᱛᱮ ᱟᱭᱟᱜ ᱯᱟᱹᱛᱭᱟᱹᱣ ᱢᱮᱱᱟᱜᱼᱟ ᱡᱮ ᱚᱠᱟ ᱡᱤᱱᱤᱥ ᱤᱧ ᱵᱟᱹᱧ ᱥᱤᱨᱡᱚᱱ ᱫᱟᱲᱮᱭᱟᱜᱼᱟ, ᱵᱟᱹᱧ ᱥᱤᱨᱡᱚᱱ ᱫᱟᱲᱮᱭᱟᱜᱼᱟ, ᱚᱱᱟ ᱡᱤᱱᱤᱥ ᱫᱚ ᱵᱟᱹᱧ ᱱᱟᱥᱟᱣᱟ᱾ ᱱᱟᱥᱟᱣ ᱨᱮᱱᱟᱜ ᱤᱧᱟᱹᱜ ᱫᱟᱲᱮ ᱵᱟᱹᱱᱩᱜᱼᱟ, ᱤᱧ ᱫᱚ ᱵᱟᱹᱧ ᱱᱟᱥᱟᱣᱟ᱾ ᱚᱱᱟ ᱫᱚ ᱡᱚᱛᱱᱚ ᱠᱟᱛᱮᱧ ᱦᱟᱨᱟᱭᱟ, ᱡᱚᱛᱱᱚ ᱠᱟᱛᱮᱧ ᱥᱮᱵᱟᱭᱟ, ᱥᱮᱵᱟ ᱠᱟᱛᱮ ᱠᱤᱱᱛᱩ ᱚᱱᱟ ᱡᱤᱱᱤᱥ ᱫᱚ ᱤᱧᱟᱹᱜ ᱠᱚᱞᱮ ᱨᱤᱧ ᱟᱹᱜᱩᱭᱟ, ᱮᱵᱚᱝ ᱛᱚᱵᱮᱭᱮᱱᱟ ᱱᱚᱣᱟ ᱡᱤᱱᱤᱥ ᱫᱚ ᱟᱵᱚᱱ ᱵᱚᱱ ᱛᱮᱭᱟᱨᱟ᱾ ᱚᱱᱚᱬᱦᱮ ᱫᱚᱭ ᱟᱹᱜᱩ ᱫᱟᱲᱮᱭᱟᱜᱼᱟ ᱚᱱᱟ ᱠᱚ ᱠᱟᱛᱷᱟ ᱠᱚ, ᱚᱱᱟ ᱠᱚᱞᱮ ᱨᱮ, ᱟᱭᱟᱜ ᱠᱚᱞᱮ ᱨᱮ᱾ ᱱᱩᱭ ᱫᱚ ᱦᱤᱝᱥᱟᱹ ᱥᱩᱭᱟᱹ ᱵᱟᱭ ᱠᱷᱚᱡᱟ, ᱱᱩᱭ ᱫᱚ ᱥᱟᱱᱛᱤ ᱠᱷᱚᱡᱟᱭ᱾ ᱱᱩᱭ ᱫᱚ ᱠᱷᱚᱡᱚᱜᱼᱟ ᱡᱮ ᱱᱚᱣᱟ ᱫᱷᱟᱹᱨᱛᱤ ᱯᱩᱨᱤ ᱨᱮ ᱡᱮᱢᱚᱱ ᱤᱧ ᱦᱚᱧ ᱛᱤᱸᱜᱩ ᱠᱮᱴᱮᱡ ᱫᱟᱲᱮᱭᱟᱜ ᱢᱟ, ᱦᱤᱝᱥᱟᱹ ᱥᱩᱭᱟᱹ ᱛᱮ ᱯᱮᱨᱮᱡ ᱪᱟᱵᱟ ᱟᱠᱟᱱ ᱫᱷᱟᱹᱨᱛᱤ ᱱᱩᱛᱚᱱ ᱵᱷᱟᱵᱽᱛᱮ ᱡᱮᱢᱚᱱ ᱢᱤᱫᱴᱟᱝ ᱡᱟᱭᱜᱟᱧ ᱟᱹᱜᱩ ᱫᱟᱲᱮᱭᱟᱜ ᱢᱟ᱾ ᱱᱩᱭ ᱜᱮ ᱚᱱᱚᱬᱦᱤᱭᱟᱹ᱾ ᱚᱱᱚᱬᱦᱤᱭᱟᱹ ᱫᱚ ᱩᱱᱤ ᱜᱮᱵᱚᱱ ᱢᱮᱛᱟᱭ ᱠᱟᱱᱟ᱾ ᱚᱱᱚᱬᱦᱤᱭᱟᱹ ᱫᱚ ᱟᱨᱦᱚᱸ ᱟᱢᱫᱟ ᱵᱮᱠᱠᱷᱟ ᱠᱚ ᱢᱮᱱᱟᱜᱼᱟ, ᱟᱹᱰᱤ ᱨᱚᱠᱚᱢ ᱠᱟᱛᱷᱟ ᱠᱚ ᱛᱟᱦᱮᱱᱟ᱾ ᱟᱫᱚ ᱛᱮᱦᱮᱧ ᱨᱮᱱ ᱡᱟᱦᱟᱸ ᱠᱚ ᱜᱟᱛᱮ ᱞᱮᱱ ᱛᱟᱵᱚᱱᱟ, ᱱᱩᱠᱩ ᱵᱷᱟᱜᱮ ᱵᱷᱟᱜᱮ ᱚᱱᱚᱬᱦᱤᱭᱟᱹ ᱠᱚ ᱚᱱᱚᱬᱦᱮ ᱠᱚ ᱛᱮᱭᱟᱨ ᱟᱠᱟᱫᱟ᱾ ᱟᱨ ᱱᱚᱣᱟ ᱚᱱᱚᱬᱦᱮ ᱠᱚ ᱟᱸᱡᱚᱢ ᱠᱟᱛᱮ ᱜᱮ ᱠᱤᱱᱛᱩ ᱦᱟᱱᱮ ᱮᱱᱟᱝ ᱠᱷᱚᱱ ᱤᱧ ᱫᱚ ᱱᱚᱣᱟ ᱚᱥᱩᱥᱛᱷᱚ ᱦᱚᱲᱢᱚ ᱛᱮ ᱨᱮᱦᱚᱸ ᱫᱩᱲᱩᱵ ᱨᱮ ᱢᱤᱱᱟᱹᱧᱟ᱾ ᱤᱧ ᱨᱮᱱ ᱵᱚᱭᱦᱟ ᱠᱚ, ᱤᱧ ᱨᱮᱱ ᱡᱟᱦᱟᱸᱭ ᱚᱱᱚᱬᱦᱤᱭᱟᱹ ᱠᱚ, ᱤᱧ ᱨᱮᱱ ᱯᱟᱹᱨᱥᱤ ᱢᱟᱱᱮ ᱫᱩᱞᱟᱹᱲᱤᱭᱟᱹ ᱠᱚ ᱪᱮᱫ ᱠᱚ ᱪᱤᱠᱟᱹᱭᱮᱫᱟ? ᱪᱮᱫᱟᱜ ᱯᱟᱹᱨᱥᱤ ᱵᱟᱝ ᱦᱟᱨᱟ ᱵᱩᱨᱩ ᱞᱮᱱᱠᱷᱟᱱ ᱟᱵᱚ ᱫᱚ ᱟᱵᱚᱱᱟᱜ ᱡᱟᱹᱛ ᱫᱷᱚᱨᱚᱢ ᱫᱚ ᱵᱟᱝ ᱛᱟᱦᱮᱱᱟ᱾ ᱛᱚᱵᱮ ᱯᱟᱹᱨᱥᱤ ᱞᱟᱹᱜᱤᱫ ᱛᱮ ᱩᱱᱠᱩ ᱪᱮᱫ ᱠᱚ ᱪᱤᱠᱟᱹ ᱟᱵᱚᱱ ᱠᱟᱱᱟ, ᱪᱮᱫ ᱠᱚ ᱞᱟᱹᱭᱫᱟ, ᱟᱠᱚᱣᱟᱜ ᱢᱚᱱᱮ ᱨᱮᱱᱟᱜ ᱵᱷᱟᱵᱽ, ᱚᱱᱟ ᱞᱟᱹᱜᱤᱫ ᱛᱮ ᱟᱛᱮᱱ ᱞᱟᱹᱜᱤᱫ ᱛᱮᱜᱮ ᱠᱤᱱᱛᱩ ᱛᱮᱦᱮᱧ ᱫᱷᱟᱹᱨᱤᱡ ᱤᱧ ᱱᱤᱛᱚᱜ ᱫᱷᱟᱹᱨᱤᱡ ᱢᱤᱱᱟᱹᱧᱟ ᱟᱨ ᱛᱟᱦᱮᱸ ᱠᱟᱹᱱᱟᱹᱧ᱾ ᱢᱟ ᱮᱱᱠᱷᱟᱱ ᱛᱮᱦᱮᱧᱟᱜ ᱠᱟᱛᱷᱟ ᱫᱚ ᱟᱢᱫᱟ ᱠᱚᱡ ᱛᱟᱦᱮᱸ ᱫᱟᱲᱮᱭᱟᱜᱼᱟ ᱟᱨ ᱛᱟᱦᱮᱱᱟ, ᱛᱟᱦᱮᱱ ᱜᱮᱭᱟ ᱱᱚᱝᱠᱟ ᱜᱮ᱾ ᱟᱫᱚ ᱦᱟᱯᱮᱱ ᱫᱤᱱ ᱨᱮᱱᱟᱜ ᱠᱟᱛᱷᱟ ᱠᱚ, ᱚᱱᱚᱬᱦᱮ ᱨᱮᱱᱟᱜ ᱵᱷᱤᱛᱨᱤ ᱜᱟᱵᱟᱱ, ᱜᱟᱹᱦᱤᱨ ᱠᱟᱛᱷᱟ ᱠᱚ, ᱱᱚᱣᱟ ᱠᱚ ᱤᱫᱤ ᱠᱟᱛᱮ ᱟᱢᱫᱟ ᱠᱟᱛᱷᱟ ᱠᱚᱵᱚᱱ ᱜᱟᱞᱢᱟᱨᱟᱣᱟ᱾ ᱚᱱᱚᱬᱦᱮ ᱨᱮᱱᱟᱜ ᱱᱚᱣᱟ ᱥᱟᱛᱟᱢ, ᱱᱚᱣᱟ ᱵᱟᱵᱚᱱ ᱢᱩᱪᱟᱹᱫ ᱞᱮᱠᱷᱟᱱ ᱮᱴᱟᱜ ᱥᱮᱫ ᱫᱚ ᱵᱟᱵᱚᱱ ᱥᱟᱵᱟ, ᱮᱴᱟᱜ ᱦᱚᱨᱟ ᱫᱚ ᱵᱟᱵᱚᱱ ᱥᱟᱵᱟ᱾ ᱢᱤᱫᱴᱟᱝ ᱡᱤᱱᱤᱥ ᱫᱚ ᱡᱩᱫᱤ ᱱᱟᱛᱮ ᱠᱷᱚᱱ ᱦᱟᱱᱛᱮ, ᱦᱟᱱᱛᱮ ᱠᱷᱚᱱ ᱱᱟᱛᱮ, ᱢᱟᱱᱮ ᱠᱟᱹᱦᱱᱤ, ᱜᱚᱞᱯᱚ, ᱱᱚᱜᱼᱚ ᱱᱟ ᱥᱮᱫ ᱵᱚᱱ ᱪᱟᱞᱟᱣ ᱤᱫᱤᱭᱟ, ᱯᱨᱚᱵᱚᱱᱫᱷᱚ, ᱛᱟᱦᱚᱞᱮ ᱠᱤᱱᱛᱩ ᱡᱷᱚᱛᱚ ᱡᱤᱱᱤᱥ ᱵᱚᱱ ᱛᱟᱞᱚᱢ ᱯᱟᱨᱚᱢᱟ᱾ ᱟᱵᱚ ᱫᱚ ᱢᱤᱫᱴᱟᱝ ᱚᱱᱚᱬᱦᱮ ᱨᱮᱱᱟᱜ ᱢᱩᱞ ᱵᱤᱥᱚᱭ ᱪᱮᱛᱟᱱ ᱨᱮ ᱡᱷᱚᱛᱚ ᱦᱚᱲ ᱵᱚᱱ ᱢᱤᱫᱴᱟᱝ ᱡᱟᱭᱜᱟ ᱨᱮᱵᱚᱱ ᱦᱮᱡ ᱥᱮᱴᱮᱨᱚᱜ ᱢᱟ, ᱢᱤᱫᱴᱟᱝ ᱚᱱᱟ ᱨᱮᱱᱟᱜ ᱟᱞᱦᱟ ᱨᱮ ᱟᱵᱚ ᱵᱚᱱ ᱫᱚᱲᱚᱢᱚᱜ ᱢᱟ, ᱥᱟᱱᱟᱢ ᱵᱚᱱ ᱞᱟᱹᱭ ᱢᱟ ᱡᱮ ᱚᱱᱚᱬᱦᱮ ᱤᱫᱤ ᱠᱟᱛᱮ ᱫᱚ ᱤᱧᱤᱧ ᱥᱮᱬᱟ ᱜᱚᱫ ᱟᱠᱟᱫᱟ, ᱚᱱᱚᱬᱦᱮ ᱫᱚ ᱤᱧᱮ ᱵᱟᱧᱪᱟᱣᱤᱧ ᱠᱟᱱᱟ, ᱚᱱᱚᱬᱦᱮ ᱫᱚ ᱤᱧᱟᱹᱜ ᱯᱚᱨᱤᱵᱟᱨ ᱨᱮ, ᱜᱷᱟᱨᱚᱸᱡᱽ ᱨᱮ ᱨᱟᱹᱥᱠᱟᱹ ᱢᱤᱫᱴᱟᱝ ᱮ ᱟᱹᱜᱩᱭᱮᱫᱟ, ᱮᱵᱚᱝ ᱱᱚᱣᱟ ᱨᱟᱹᱥᱠᱟᱹ ᱪᱮᱛᱟᱱ ᱛᱮᱜᱮ ᱤᱧ ᱱᱚᱣᱟ ᱚᱲᱟᱜ ᱥᱚᱝᱥᱟᱨ, ᱫᱤᱥᱚᱢ, ᱫᱷᱟᱹᱨᱛᱤ ᱯᱩᱨᱤᱧ ᱧᱮᱞ ᱧᱟᱢ ᱮᱫᱟ᱾ ᱮᱵᱚᱝ ᱚᱱᱟ ᱫᱷᱟᱹᱨᱛᱤ ᱯᱩᱨᱤ ᱧᱮᱞ ᱧᱟᱢ ᱨᱮ ᱤᱧ ᱫᱚ ᱩᱱᱠᱩ ᱴᱷᱮᱱ ᱠᱷᱚᱱ ᱜᱮ ᱤᱭᱟᱹᱧ ᱧᱟᱢᱟ, ᱩᱯᱠᱟᱹᱨᱤᱧ ᱧᱟᱢᱟ᱾ ᱱᱚᱜᱼᱚ ᱱᱚᱣᱟ ᱡᱤᱱᱤᱥ ᱟᱵᱚᱱ ᱵᱚᱱ ᱟᱹᱜᱩᱭᱟ᱾ ᱠᱟᱨᱚᱱ ᱦᱩᱭᱩᱜ ᱠᱟᱱᱟ ᱵᱷᱟᱞᱚᱵᱟᱥᱟ, ᱵᱟᱝᱞᱟᱛᱮ ᱡᱟᱦᱟᱸ ᱠᱚ ᱞᱟᱹᱭ ᱠᱟᱫᱟ, ᱫᱩᱞᱟᱹᱲ ᱫᱩᱯᱩᱞᱟᱹᱲ᱾ ᱦᱮᱸ, ᱱᱚᱜᱼᱚ ᱱᱚᱣᱟ ᱡᱤᱱᱤᱥ ᱟᱵᱚᱱᱟᱜ ᱛᱟᱞᱟᱨᱮ ᱦᱤᱡᱩᱜ ᱢᱟ, ᱚᱱᱚᱬᱦᱮ ᱚᱱᱟ ᱫᱚᱭ ᱟᱹᱜᱩ ᱫᱟᱲᱮᱭᱟᱜᱼᱟ᱾ ᱮᱵᱚᱝ ᱚᱱᱟ ᱢᱚᱱᱮ ᱠᱟᱛᱮ ᱜᱮ ᱤᱧ ᱵᱟᱨ ᱠᱟᱛᱷᱟ ᱛᱮᱦᱮᱧ ᱡᱟᱜᱮᱧ ᱞᱟᱹᱭ ᱠᱮᱫᱟ, ᱛᱚ ᱩᱱᱟᱹᱜ ᱜᱮᱵᱚᱱ ᱠᱟᱛᱷᱟᱭᱟ᱾ ᱟᱫᱚ ᱛᱮᱦᱮᱧ ᱫᱚ ᱢᱟᱹᱭ ᱥᱩᱪᱤᱛᱨᱟ ᱦᱟᱸᱥᱫᱟ, ᱟᱹᱰᱤ ᱱᱟᱯᱟᱭ ᱯᱨᱳᱜᱨᱟᱢ ᱟᱢᱮᱢ ᱯᱟᱨᱚᱢ ᱟᱠᱟᱫ ᱛᱟᱵᱚᱱᱟ᱾ ᱥᱚᱧᱪᱟᱞᱚᱱᱟ ᱠᱷᱮᱛᱨᱮ ᱦᱚᱸ ᱟᱢᱟᱜ ᱟᱹᱰᱤ ᱜᱟᱹᱦᱤᱨ ᱠᱟᱛᱷᱟ ᱠᱚᱨᱮᱱᱟᱜ ᱤᱭᱟᱹ ᱢᱮᱱᱟᱜᱼᱟ, ᱜᱟᱹᱛᱷᱱᱤ ᱢᱮᱱᱟᱜᱼᱟ, ᱫᱟᱢ ᱢᱮᱱᱟᱜᱼᱟ᱾ ᱟᱨ ᱱᱚᱰᱮ ᱤᱭᱟᱹ ᱠᱤᱥᱠᱩ ᱜᱚᱢᱠᱮ, ᱡᱟᱦᱟᱸᱭ ᱫᱚ ᱱᱤᱨᱚᱧᱡᱚᱱ ᱠᱤᱥᱠᱩ ᱜᱚᱢᱠᱮ ᱦᱚᱸ ᱟᱢᱫᱟ ᱠᱚᱡ ᱠᱟᱛᱷᱟ ᱱᱚᱰᱮ ᱟᱡ ᱵᱮᱠᱠᱷᱟ ᱠᱟᱛᱮ ᱞᱟᱹᱭ ᱠᱮᱫᱟᱭ, ᱚᱱᱚᱬᱦᱮ ᱨᱮᱱᱟᱜ ᱚᱠᱚᱭ ᱪᱮᱫ ᱞᱮᱠᱟᱱᱟᱜ ᱚᱱᱚᱬᱦᱮ ᱠᱚ ᱵᱟᱠᱷᱮᱲ ᱠᱮᱫᱟ, ᱩᱱᱤ ᱦᱚᱸ ᱥᱟᱨᱦᱟᱣ ᱜᱮ᱾ ᱟᱨ ᱱᱚᱰᱮ ᱥᱳᱭᱞᱚᱡᱟᱱᱚᱱᱫᱚ ᱦᱟᱸᱥᱫᱟ ᱢᱚᱛᱚ ᱥᱟᱨᱦᱟᱣ ᱜᱮ᱾ ᱟᱨ ᱱᱚᱰᱮ ᱫᱤᱡᱚᱯᱚᱫᱚ, ᱟᱵᱚᱱᱤᱡ ᱡᱟᱦᱟᱸᱭ ᱥᱮᱠᱨᱮᱴᱟᱨᱤ ᱜᱚᱢᱠᱮ, ᱱᱩᱭ ᱦᱚᱸ ᱟᱹᱰᱤ ᱟᱭᱢᱟ ᱜᱮ ᱠᱤᱱᱛᱩ ᱟᱵᱚᱱ ᱫᱤᱥ ᱦᱩᱫᱤᱥ ᱮ ᱪᱟᱞ ᱟᱵᱚᱱ ᱠᱟᱱ ᱜᱮᱭᱟ᱾ ᱟᱨ ᱱᱩᱭᱟᱜ ᱫᱤᱥ ᱦᱩᱫᱤᱥ ᱛᱮᱜᱮ ᱛᱮᱦᱮᱧ ᱫᱷᱟᱹᱨᱤᱡ ᱪᱟᱞᱟᱜ ᱠᱟᱱᱟ ᱱᱚᱣᱟ ᱟᱠᱷᱲᱟ᱾ ᱩᱱᱤ ᱫᱚ ᱡᱟᱦᱟᱸ ᱵᱟᱝᱠᱷᱟᱱ ᱱᱚᱣᱟ ᱜᱩᱜᱩᱞ ᱢᱤᱴ ᱛᱮ ᱟᱵᱚᱱ ᱫᱚ ᱢᱤᱫ ᱠᱟᱛᱷᱟ ᱥᱮ ᱠᱟᱹᱢᱤ ᱦᱚᱸ ᱵᱟᱵᱚᱱ ᱞᱟᱦᱟ ᱠᱮᱭᱟ ᱱᱟᱝ᱾ ᱩᱱᱤ ᱛᱮᱦᱮᱧ ᱟᱵᱚᱱᱟᱜ ᱱᱩᱱᱟᱹᱜ ᱱᱚᱣᱟ ᱨᱮ ᱥᱚᱢᱚᱭᱮ ᱮᱢ ᱫᱟᱲᱮᱭᱟᱜ ᱠᱟᱱᱟ, ᱩᱱᱤ ᱴᱷᱮᱱ ᱦᱚᱸ ᱟᱹᱰᱤ ᱟᱭᱢᱟ ᱥᱟᱨᱦᱟᱣ᱾ ᱟᱨ ᱩᱱᱤ ᱦᱚᱸ ᱟᱹᱰᱤ ᱟᱭᱢᱟ ᱨᱤᱱᱤ ᱩᱱᱤ ᱴᱷᱮᱱ ᱛᱟᱦᱮᱱ ᱠᱟᱱᱟ᱾ ᱟᱨ ᱱᱚᱛᱮ ᱟᱵᱚᱱ ᱨᱮᱱ ᱡᱟᱦᱟᱸᱭ ᱠᱟᱱᱟ ᱠᱤᱱ, ᱱᱩᱠᱤᱱ ᱟᱵᱚᱱ ᱱᱚᱣᱟ ᱤᱭᱟᱹ ᱨᱮᱱᱟᱜ ᱯᱨᱳᱜᱨᱟᱢ ᱞᱟᱹᱜᱤᱫ ᱛᱮᱠᱤᱱ ᱩᱱᱠᱤᱱ ᱠᱤᱱ ᱫᱩᱲᱩᱵ ᱛᱷᱤᱨ ᱟᱠᱟᱱ ᱟᱵᱚᱱ ᱯᱨᱳᱜᱨᱟᱢ ᱨᱮᱱᱟᱜ ᱞᱟᱭᱤᱵᱷ ᱨᱮ᱾ ᱱᱩᱜᱼᱩ ᱱᱩᱠᱤᱱᱟᱜ ᱚᱠᱚᱭ, ᱱᱩᱠᱤᱱᱟᱜ ᱧᱩᱛᱩᱢ ᱵᱷᱟᱜᱮ ᱪᱮᱦᱨᱟ ᱵᱟᱹᱧ ᱩᱭᱦᱟᱹᱨ ᱫᱟ, ᱵᱟᱹᱧ ᱞᱟᱹᱭ ᱫᱟ, ᱚᱱᱟ ᱦᱚᱛᱮᱡ ᱛᱮ ᱱᱩᱠᱤᱱ ᱜᱚᱢᱠᱮ, ᱟᱫᱚ ᱟᱹᱵᱤᱱ ᱦᱚᱸ ᱥᱟᱨᱦᱟᱣ, ᱟᱹᱵᱤᱱ ᱦᱚᱸ ᱱᱚᱣᱟ ᱯᱨᱳᱜᱨᱟᱢ ᱟᱹᱵᱤᱱ ᱵᱤᱱ ᱞᱟᱭᱤᱵᱷ ᱯᱨᱳᱜᱨᱟᱢ ᱵᱤᱱ ᱥᱟᱯᱲᱟᱣ ᱟᱠᱟᱫ ᱛᱟᱵᱚᱱᱟ, ᱮᱵᱚᱝ ᱟᱹᱵᱤᱱ ᱦᱚᱸ ᱟᱹᱰᱤ ᱟᱭᱢᱟ ᱥᱟᱨᱦᱟᱣ ᱪᱟᱞ ᱦᱩᱭᱱᱟ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱫᱚ ᱢᱩᱪᱟᱹᱫᱚᱜ ᱠᱟᱱᱟ᱾ ᱟᱫᱚ ᱥᱟᱱᱟᱢ ᱠᱚᱜᱮ ᱡᱚᱦᱟᱨ᱾ ᱟᱸᱡᱚᱢ ᱠᱮᱫᱟ ᱵᱚᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮᱭᱟᱜ ᱫᱟᱢᱟᱱ ᱠᱟᱛᱷᱟ ᱠᱚ᱾ ᱟᱹᱰᱤ ᱱᱟᱯᱟᱭ, ᱟᱹᱰᱤ ᱫᱟᱢᱟᱱ ᱪᱟᱞᱟᱫ ᱵᱚᱱᱟ᱾ ᱚᱱᱟ ᱠᱷᱟᱹᱛᱤᱨ ᱥᱟᱱᱟᱢ ᱠᱚᱜᱮ ᱵᱚᱱ ᱯᱮᱨᱮᱡ ᱯᱩᱨᱟᱹᱣ ᱮᱱᱟ᱾ ᱛᱮᱦᱮᱧ ᱫᱚ ᱟᱠᱷᱲᱟ ᱨᱮᱱᱟᱜ ᱢᱩᱪᱟᱹᱫ ᱨᱮᱜᱮ ᱵᱚᱱ ᱦᱮᱡ ᱥᱮᱴᱮᱨ ᱟᱠᱟᱱᱟ᱾ ᱢᱩᱪᱟᱹᱫ ᱞᱟᱦᱟᱨᱮ ᱫᱚᱦᱲᱟ ᱛᱮ ᱥᱟᱱᱟᱢ ᱠᱚᱴᱷᱮᱱ ᱱᱮᱦᱚᱨ, ᱜᱟᱯᱟ ᱦᱚᱸ ᱱᱚᱣᱟ 25 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱜ ᱟᱠᱷᱲᱟ ᱨᱮᱱᱟᱜ ᱫᱚᱥᱟᱨ ᱫᱤᱱ ᱥᱮ ᱢᱩᱪᱟᱹᱫ ᱢᱟᱦᱟ᱾ ᱛᱮᱦᱮᱧ ᱪᱮᱫ ᱞᱮᱠᱟ ᱥᱟᱱᱟᱢ ᱠᱚᱵᱚᱱ ᱨᱟᱹᱥᱠᱟᱹ ᱨᱟᱹᱥᱠᱤ ᱵᱚᱱ ᱥᱚᱦᱚᱨ ᱥᱮᱴᱮᱨ ᱞᱮᱱᱟ, ᱟᱸᱡᱚᱢ ᱥᱟᱸᱜᱮ ᱠᱮᱫᱟ ᱵᱚᱱ ᱟᱨ ᱥᱟᱱᱟᱢ ᱠᱚ ᱩᱫᱽᱜᱟᱹᱣ ᱵᱚᱱ ᱪᱟᱞᱟᱫ ᱠᱚᱣᱟ᱾ ᱜᱟᱯᱟ ᱦᱚᱸ ᱚᱱᱠᱟ ᱜᱮ ᱥᱟᱱᱟᱢ ᱠᱚᱜᱮ ᱢᱚᱡᱽ ᱛᱮ, ᱟᱹᱰᱤ ᱨᱟᱹᱥᱠᱟᱹ ᱛᱮ ᱥᱮᱞᱮᱫᱚᱜ ᱛᱟᱵᱚᱱ ᱯᱮ, ᱥᱮᱴᱮᱨᱚᱜ ᱛᱟᱵᱚᱱ ᱯᱮ ᱟᱨ ᱟᱸᱡᱚᱢ ᱥᱟᱸᱜᱮ ᱛᱟᱵᱚᱱ ᱯᱮ ᱟᱨ ᱥᱟᱱᱟᱢ ᱚᱱᱚᱲᱦᱤᱭᱟᱹ ᱠᱚ ᱫᱤᱥ ᱩᱫᱽᱜᱟᱹᱣ ᱪᱟᱞ ᱟᱠᱚ ᱯᱮ᱾ ᱟᱨ ᱚᱱᱟ ᱥᱟᱶᱛᱮ ᱟᱯᱮ ᱠᱚᱣᱟᱜ ᱩᱫᱽᱜᱟᱹᱣ, ᱟᱯᱮ ᱠᱚᱣᱟᱜ ᱜᱚᱲᱚ ᱥᱚᱯᱚᱦᱚᱫ ᱛᱮᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱟᱹᱭ ᱵᱟᱹᱭᱛᱮ ᱞᱟᱦᱟ ᱥᱮᱫ ᱮ ᱞᱟᱦᱟ ᱤᱫᱤ ᱫᱟᱲᱮᱭᱟᱜᱼᱟ᱾ ᱟᱨ ᱛᱟᱭᱚᱢ ᱫᱟᱨᱟᱢ ᱫᱤᱱ ᱨᱮ ᱟᱵᱚᱣᱟᱜ ᱱᱚᱣᱟ ᱥᱟᱶᱦᱮᱫ ᱵᱟᱜᱽᱣᱟᱱ ᱨᱮ ᱱᱟᱣᱟ ᱱᱟᱣᱟ ᱚᱱᱚᱞᱤᱭᱟᱹᱭ ᱥᱤᱨᱡᱟᱹᱣ ᱠᱚᱣᱟ ᱟᱨ ᱟᱵᱚᱣᱟᱜ ᱥᱟᱶᱦᱮᱫ ᱢᱩᱨᱟᱹᱭ ᱦᱚᱸᱭ ᱠᱤᱥᱟᱹᱬ ᱦᱚᱪᱚᱭᱟ᱾ ᱢᱟ ᱛᱚᱵᱮ ᱥᱟᱱᱟᱢ ᱠᱚᱜᱮ ᱱᱟᱯᱟᱭ ᱨᱮ ᱛᱟᱦᱮᱱ ᱛᱟᱵᱚᱱ ᱯᱮ, ᱢᱚᱡᱽ ᱛᱮ ᱛᱟᱦᱮᱱ ᱛᱟᱵᱚᱱ ᱯᱮ ᱟᱨ ᱱᱚᱝᱠᱟ ᱜᱮ ᱟᱞᱮ ᱥᱟᱞᱟᱜ ᱡᱩᱲᱟᱹᱣ ᱛᱟᱦᱮᱱ ᱛᱟᱵᱚᱱ ᱯᱮ᱾ ᱢᱟ ᱥᱟᱱᱟᱢ ᱠᱚ ᱡᱚᱦᱟᱨ ᱪᱟᱞ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾